ᱟᱫᱚ ᱢᱤᱫᱴᱮᱱ ᱠᱚᱥᱪᱮᱱ, ᱤᱧ ᱠᱚᱥᱪᱮᱱ ᱢᱤᱫᱴᱮᱱ ᱫᱚᱦᱚ ᱠᱮᱭᱟ ᱜᱚᱝᱠᱮ, ᱠᱟᱹᱴᱤᱡ ᱪᱩᱞᱩᱝ ᱱᱟᱥᱮᱱᱟᱜ, ᱡᱟᱦᱟᱸᱭ ᱱᱤᱛᱚᱜ ᱜᱚᱝᱠᱮ ᱦᱟᱸᱜ ᱠᱟᱛᱷᱟᱭ ᱫᱚᱦᱚ ᱠᱮᱫ ᱛᱟᱵᱚᱱᱟ, ᱟᱹᱰᱤ ᱵᱮᱥ ᱠᱟᱛᱷᱟ ᱠᱚᱭ ᱫᱚᱦᱚᱭᱮᱫᱼᱟ᱾ ᱟᱫᱚ ᱱᱚᱣᱟ ᱤᱧ ᱱᱟᱥᱮᱱᱟᱜ ᱵᱟᱲᱟᱭ ᱥᱟᱱᱟᱭᱤᱧ ᱠᱟᱱᱟ, ᱠᱟᱨᱚᱱ ᱱᱚᱜᱼᱚᱭ ᱛᱚ ᱧᱮᱞᱚᱜ ᱠᱟᱱᱟ ᱥᱟᱱᱛᱟᱲ ᱥᱟᱶᱛᱟ ᱨᱮ ᱟᱵᱚ ᱡᱟᱦᱟᱸ ᱨᱮᱵᱚᱱ ᱵᱟᱲᱚᱜ ᱠᱟᱱᱟ ᱵᱚᱱ, ᱡᱟᱦᱟᱱᱟᱜ ᱦᱚᱭᱛᱳ ᱵᱟᱝ ᱡᱩᱛᱩᱜ ᱠᱟᱱᱟ, ᱚᱱᱟ ᱠᱷᱮᱛᱨᱮ ᱠᱚ ᱵᱟᱲ ᱠᱮᱫᱮᱭᱟ ᱠᱚ ᱥᱮ ᱱᱚᱝᱠᱟ᱾ ᱟᱫᱚ ᱱᱚᱣᱟ ᱠᱚ ᱠᱤ ᱟᱵᱚᱣᱟᱜ ᱥᱟᱹᱨᱤᱜᱮ ᱟᱵᱚᱣᱟᱜ ᱥᱟᱶᱛᱟ ᱞᱮᱠᱟᱛᱮ ᱱᱚᱣᱟ ᱨᱟᱭᱤᱴ ᱢᱮᱱᱟᱜ ᱛᱟᱵᱚᱱᱟ ᱡᱮ ᱢᱤᱫᱴᱮᱱ ᱦᱚᱲ ᱵᱚᱱ ᱵᱟᱲ ᱫᱟᱲᱮᱭᱟᱭᱟ? ᱟᱨ ᱛᱟᱦᱞᱮ ᱥᱚᱝᱵᱤᱫᱷᱟᱱ ᱢᱟᱭ ᱢᱮᱱᱮᱫᱼᱟ ᱡᱮ ᱱᱚᱣᱟ ᱨᱮᱢᱟ ᱚᱠᱚᱭ ᱦᱚᱸ ᱵᱟᱢ ᱵᱟᱲ ᱫᱟᱲᱮᱭᱟᱭᱟ, ᱡᱟᱦᱟᱸ ᱫᱚ ᱦᱤᱭᱩᱢᱮᱱ ᱨᱟᱭᱤᱴᱥ ᱡᱟᱦᱟᱸ ᱠᱟᱱ ᱛᱟᱭᱟ, ᱯᱷᱟᱱᱰᱟᱢᱮᱱᱴᱟᱞ ᱨᱟᱭᱤᱴᱥ ᱠᱟᱱ ᱛᱟᱭᱟ᱾ ᱛᱟᱦᱞᱮ ᱱᱤᱭᱟᱹ ᱫᱚ ᱟᱵᱚᱣᱟᱜ ᱤᱭᱟᱹ ᱠᱟᱱᱟ ᱥᱮ ᱵᱷᱟᱹᱭ? ᱥᱚᱝᱵᱤᱫᱷᱟᱱ ᱫᱚ ᱢᱤᱫᱴᱟᱝ ᱡᱤᱱᱤᱥ ᱵᱩᱡᱽ ᱢᱮ, ᱥᱚᱝᱵᱤᱫᱷᱟᱱ, ᱦᱟᱯᱮ, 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 1 ᱢᱤᱱᱤᱴ᱾ ᱥᱚᱝᱵᱤᱫᱷᱟᱱ ᱟᱵᱚ ᱱᱤᱭᱟᱹ ᱫᱚ ᱟᱵᱚᱣᱟᱜ ᱱᱤᱡᱚᱥᱥᱚ ᱥᱟᱥᱚᱱ ᱵᱮᱵᱚᱥᱛᱷᱟ ᱠᱟᱱᱟ ᱥᱮ, ᱱᱚᱰᱮ ᱫᱚ ᱥᱚᱝᱵᱤᱫᱷᱟᱱ ᱫᱚ ᱡᱟᱸᱜᱟ ᱫᱚ ᱵᱟᱭ ᱫᱚᱦᱚ ᱫᱟᱲᱮᱭᱟᱜᱼᱟ ᱥᱮ᱾ ᱟᱨᱮ ᱵᱟᱵᱟ, ᱥᱚᱝᱵᱤᱫᱷᱟᱱᱟᱜ ᱱᱤᱭᱚᱢ ᱜᱤᱧ ᱞᱟᱹᱭᱟᱭ ᱠᱟᱱᱟ, ᱟᱢ ᱫᱚ ᱢᱮᱱᱫᱟ ᱥᱟᱥᱚᱱ ᱵᱮᱵᱚᱥᱛᱷᱟ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱤᱧ ᱟᱸᱡᱚᱢ ᱢᱮ, ᱤᱧ ᱫᱚ ᱵᱟᱝ, ᱤᱧ ᱟᱸᱡᱚᱢ ᱢᱮ᱾ ᱦᱟᱯᱮ, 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 ᱤᱧ ᱟᱸᱡᱚᱢ ᱞᱮᱢ ᱥᱮ, ᱟᱢ ᱮᱴᱟᱜ ᱥᱮᱫ ᱮᱢ ᱢᱮᱱᱫᱟ᱾ ᱟᱸᱡᱚᱢ ᱞᱮᱢ, ᱤᱧᱟᱹᱜ ᱟᱸᱡᱚᱢ ᱢᱮ᱾ ᱥᱚᱝᱵᱤᱫᱷᱟᱱ ᱨᱮ ᱡᱮᱦᱮᱞ ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱨᱟᱢᱞᱟᱞ ᱵᱟᱹᱵᱩ᱾ ᱢᱮᱱᱟᱜᱼᱟ, ᱢᱮᱱᱟᱜᱼᱟ᱾ ᱛᱟᱦᱞᱮ ᱥᱚᱝᱵᱤᱫᱷᱟᱱ ᱨᱮ ᱡᱮᱦᱮᱞ ᱢᱮᱱᱟᱜᱼᱟ, ᱥᱚᱝᱵᱤᱫᱷᱟᱱ ᱨᱮ ᱯᱷᱟᱹᱥᱤ ᱢᱮᱱᱟᱜᱼᱟ ᱥᱮ ᱵᱟᱹᱱᱩᱜᱼᱟ? ᱯᱷᱟᱹᱥᱤ ᱛᱟᱦᱮᱸ ᱠᱟᱱᱟ, ᱮᱠᱷᱚᱱ ᱫᱚᱠᱚ ᱩᱴᱷᱟᱹᱣ ᱟᱠᱟᱫᱟ᱾ ᱩᱴᱷᱟᱹᱣ ᱟᱠᱟᱫᱟ ᱠᱚ, ᱛᱟᱦᱞᱮ ᱡᱮᱦᱮᱞ ᱢᱮᱱᱟᱜᱼᱟ? ᱛᱟᱦᱞᱮ ᱥᱚᱝᱵᱤᱫᱷᱟᱱ ᱨᱮᱭᱟᱜ ᱡᱮᱦᱮᱞ ᱞᱮᱠᱟ ᱛᱮᱫᱚ ᱚᱱᱟ ᱥᱚᱝᱵᱤᱫᱷᱟᱱ ᱫᱚ ᱚᱠᱚᱭᱟᱜ ᱤᱭᱟᱹ ᱠᱟᱛᱮ ᱠᱚ ᱤᱭᱟᱹ ᱠᱮᱫᱟ? ᱥᱟᱱᱛᱟᱲᱟᱜ ᱟᱹᱨᱤᱪᱟᱹᱞᱤ ᱧᱮᱞ ᱠᱟᱛᱮ ᱠᱚ ᱠᱚᱨᱟᱣ ᱠᱟᱫᱟ, ᱡᱮᱦᱮᱞ ᱞᱟᱜᱟᱜᱼᱟ, ᱡᱟᱦᱟᱸᱭ ᱫᱳᱥᱟ ᱩᱱᱤ ᱫᱚ ᱡᱮᱦᱮᱞ ᱞᱟᱜᱟᱜᱼᱟ᱾ ᱛᱟᱦᱞᱮ ᱥᱚᱝᱵᱤᱫᱷᱟᱱ ᱨᱮ ᱢᱮᱱᱟᱜᱼᱟ, ᱥᱟᱱᱛᱟᱲᱟᱜ ᱦᱚᱸ ᱢᱮᱱᱟᱜᱼᱟ, ᱡᱟᱦᱟᱸᱭ ᱥᱟᱶᱛᱟ ᱨᱮᱭᱟᱜ ᱠᱟᱛᱷᱟ ᱵᱟᱭ ᱟᱸᱡᱚᱢᱟ ᱩᱱᱤ ᱫᱚᱠᱚ ᱵᱟᱲᱟᱭ ᱜᱮᱭᱟ᱾ ᱟᱪᱪᱷᱟ᱾ ᱵᱟ, ᱤᱧ ᱫᱚ ᱱᱚᱣᱟᱧ ᱢᱮᱱᱮᱜᱼᱟ, ᱱᱚᱣᱟᱧ ᱵᱩᱡᱽ ᱠᱮᱜᱼᱟ, ᱱᱚᱣᱟᱧ ᱵᱩᱡᱽ ᱠᱮᱜᱼᱟ, ᱟᱫᱚ ᱱᱚᱣᱟᱧ ᱢᱮᱱᱮᱜᱼᱟ᱾ ᱦᱮᱸ, ᱟᱨ ᱡᱟᱦᱟᱸ ᱵᱚᱱ ᱢᱮᱱᱟ ᱯᱷᱩᱨᱟᱹᱱ ᱢᱮᱱᱟᱜᱼᱟ᱾ ᱦᱚᱸ, ᱱᱚᱣᱟᱧ ᱢᱮᱱᱮᱜᱼᱟ, ᱱᱚᱣᱟᱧ ᱢᱮᱱᱮᱜᱼᱟ᱾ ᱯᱷᱩᱨᱟᱹᱱ ᱫᱚ ᱟᱢ ᱫᱚᱢ ᱠᱷᱚᱛᱤᱭᱟ ᱡᱟᱦᱟᱸᱭᱟᱜ, ᱛᱚ ᱠᱷᱚᱛᱤ ᱯᱩᱨᱚᱱ ᱫᱚ ᱵᱟᱝ ᱞᱟᱜᱟᱣ ᱢᱮᱭᱟ? ᱚᱱᱟ ᱢᱟ ᱞᱟᱜᱟᱜ ᱜᱮᱭᱟ᱾ ᱟᱫᱚ ᱱᱚᱣᱟᱧ ᱢᱮᱱᱮᱜᱼᱟ, ᱡᱟᱦᱟᱸ ᱞᱮᱠᱟ ᱱᱤᱛᱚᱜ ᱢᱟ ᱦᱟᱸᱜ ᱠᱚ ᱞᱟᱹᱭ ᱮᱫᱟ, ᱡᱟᱦᱟᱸ ᱛᱤᱱᱟᱹᱜ ᱟᱢ ᱢᱚᱪᱟ ᱠᱟᱛᱷᱟ ᱨᱮ ᱢᱮᱱ ᱢᱮ, ᱢᱟᱱᱮ ᱩᱭᱫᱟᱣᱩᱴ ᱮᱵᱷᱤᱰᱮᱱᱥ ᱪᱷᱟᱲᱟ ᱟᱢ ᱫᱚ ᱦᱟᱸᱜ ᱪᱮᱫ ᱦᱚᱸ ᱠᱟᱹᱢᱤ ᱵᱟᱭ ᱞᱟᱦᱟᱜᱼᱟ᱾ ᱡᱟᱦᱟᱸ ᱛᱤᱱᱟᱹᱜ ᱢᱮᱱ ᱢᱮ ᱡᱮ ᱤᱧ ᱫᱚ ᱨᱟᱢᱞᱟᱞ ᱠᱟᱹᱱᱟᱹᱧ, ᱤᱧ ᱫᱚ ᱨᱟᱢᱞᱟᱞ ᱠᱟᱹᱱᱟᱹᱧ, ᱠᱤᱱᱛᱩ ᱤᱧ ᱠᱚ ᱩᱫᱩᱜ ᱦᱚᱪᱚᱧᱟ ᱡᱮ ᱟᱢᱟᱜ ᱟᱫᱷᱟᱨ ᱠᱟᱨᱰ ᱩᱠᱩᱨ ᱛᱟᱢ, ᱵᱷᱳᱴᱟᱨ ᱠᱟᱨᱰ ᱩᱠᱩᱨ ᱛᱟᱢ, ᱟᱢ ᱵᱟ ᱧᱩᱛᱩᱢ ᱚᱠᱚᱭ ᱠᱟᱱᱟᱭ, ᱛᱚᱵᱮ ᱟᱹᱱᱤᱡ ᱜᱮᱢ ᱯᱨᱚᱢᱟᱱᱚᱜᱼᱟ ᱟᱢ ᱨᱟᱢᱞᱟᱞ ᱠᱟᱱᱟᱢ᱾ ᱟᱫᱚ ᱚᱱᱟ ᱞᱮᱠᱟᱛᱤᱧ ᱢᱮᱱᱮᱫᱼᱟ, ᱡᱮᱢᱚᱱ ᱟᱵᱚ ᱠᱳᱨᱴ ᱨᱮ ᱦᱳᱭᱛᱳ ᱡᱚᱡᱽ ᱚᱨᱰᱟᱨᱮ ᱢᱮᱱ ᱠᱮᱜᱼᱟ, ᱩᱱᱤᱭᱟᱜ ᱢᱤᱫᱴᱮᱱ ᱞᱚ ᱵᱟᱭ ᱞᱚ ᱡᱟᱦᱟᱸ ᱞᱮᱠᱟᱭ ᱧᱮᱞᱟ, ᱟᱭᱟᱜ ᱚᱛᱷᱟᱨᱤᱴᱤ ᱢᱮᱱᱟᱜ ᱛᱟᱭᱟ ᱡᱮ ᱱᱩᱭ ᱦᱚᱲ ᱤᱧ ᱱᱤᱱᱟᱹᱜ ᱥᱟᱡᱟ ᱱᱤᱱᱟᱹᱜ ᱫᱷᱟᱨᱟ ᱚᱱᱩᱡᱟᱭᱤᱧ ᱮᱢ ᱫᱟᱲᱮᱭᱟᱭᱟ᱾ ᱟᱵᱚᱣᱟᱜ ᱚᱱᱟ ᱚᱛᱷᱟᱨᱤᱴᱤ ᱥᱚᱨᱠᱟᱨᱮ ᱮᱢ ᱟᱠᱟᱫ ᱵᱚᱱᱟ ᱡᱮ ᱱᱩᱭ ᱦᱚᱲ ᱤᱧ ᱵᱟᱲ ᱫᱟᱲᱮᱭᱟᱭᱟ ᱥᱮ ᱱᱚᱣᱟ ᱱᱚᱝᱠᱟᱧ ᱵᱟᱲ ᱫᱟᱲᱮᱭᱟᱜᱼᱟ ᱢᱮᱱᱛᱮ᱾ ᱟᱵᱚᱣᱟᱜ ᱱᱚᱝᱠᱟ ᱚᱛᱷᱟᱨᱤᱴᱤ ᱢᱮᱱᱟᱜᱼᱟ, ᱡᱟᱦᱟᱸ ᱯᱟᱨᱜᱟᱱᱟ ᱵᱟᱵᱟ ᱠᱚᱣᱟᱜ ᱥᱮ ᱟᱵᱚᱣᱟᱜ ᱥᱟᱶᱛᱟ ᱨᱮᱱᱟᱜ ᱢᱤᱫᱴᱮᱱ ᱚᱛᱷᱟᱨᱤᱴᱤ᱾ ᱟᱪᱪᱷᱟ, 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 ᱟᱪᱪᱷᱟ᱾ ᱟᱸᱡᱚᱢ ᱢᱮ, ᱟᱸᱡᱚᱢ ᱢᱮ, ᱨᱟᱢᱞᱟᱞ ᱵᱟᱹᱵᱩ᱾ ᱨᱟᱢᱞᱟᱞ ᱵᱟᱹᱵᱩ, ᱟᱸᱡᱚᱢ ᱢᱮ᱾ ᱦᱳᱭ, ᱦᱳᱭ, ᱟᱸᱡᱚᱢᱮᱫ ᱟᱹᱧ ᱜᱚᱢᱠᱮ᱾ ᱤᱧ ᱠᱮᱵᱚᱞ ᱱᱩᱠᱩ ᱞᱤᱧ ᱞᱟᱹᱭᱫᱟ᱾ ᱦᱳᱭ ᱢᱟ, ᱦᱳᱭ ᱢᱟ, ᱞᱟᱹᱭ ᱵᱮᱱ ᱢᱟ᱾ ᱞᱟᱹᱭ ᱢᱮ ᱢᱟ, ᱦᱳᱭ᱾ ᱢᱮᱱᱫᱟᱹᱧ, ᱱᱚᱜᱼᱚ ᱱᱚᱣᱟ ᱛᱮᱜᱮ ᱛᱚ ᱥᱟᱞᱠᱷᱟᱱ ᱢᱩᱨᱢᱩ ᱫᱚ ᱡᱚᱛᱚᱣᱟᱜ ᱮ ᱩᱞᱚᱴ ᱯᱟᱞᱚᱴ ᱮᱫᱟ᱾ ᱟᱪᱪᱷᱟ᱾ ᱵᱩᱡᱽ ᱠᱮᱫᱟᱢ? ᱦᱮᱸ, ᱥᱚᱝᱵᱤᱫᱷᱟᱱ ᱞᱟᱦᱟ ᱠᱟᱛᱮ ᱡᱚᱛᱚ ᱠᱤᱪᱷᱩᱭ ᱠᱚᱨᱟᱣ ᱮᱫᱟ᱾ ᱥᱚᱝᱵᱤᱫᱷᱟᱱ ᱟᱨ ᱟᱵᱚᱣᱟᱜ ᱥᱟᱢᱟᱡᱤᱠ ᱱᱤᱭᱚᱢ ᱫᱚ ᱥᱚᱢᱯᱩᱨᱱᱚ ᱟᱞᱟᱫᱟ ᱠᱟᱱᱟ᱾ ᱟᱢ ᱦᱚᱸᱛᱚ ᱟᱵᱚ ᱥᱟᱱᱛᱟᱲ ᱥᱚᱢᱟᱡᱽ ᱨᱮᱱ ᱜᱤᱫᱟᱹᱨ ᱠᱟᱱᱟ᱾ ᱥᱟᱱᱛᱟᱲ ᱥᱚᱢᱟᱡᱽ ᱨᱮᱱ ᱜᱤᱫᱟᱹᱨ ᱢᱤᱫ ᱦᱚᱲ, ᱢᱤᱫ ᱦᱚᱲ, ᱞᱟᱦᱟᱛᱮ ᱱᱩᱭ ᱜᱚᱝᱠᱮ ᱞᱟᱦᱟᱛᱮ ᱞᱟᱹᱭ ᱯᱩᱨᱟᱹᱣ ᱞᱮᱜᱮ᱾ ᱢᱟ ᱜᱚᱝᱠᱮ ᱞᱟᱹᱭ ᱵᱮᱱ, ᱞᱟᱹᱭ ᱢᱮ ᱢᱟ᱾ ᱥᱟᱱᱛᱟᱲ ᱥᱚᱢᱟᱡᱽ ᱨᱮᱭᱟᱜ ᱱᱤᱭᱚᱢ ᱟᱢᱮᱢ ᱵᱟᱲᱟᱭᱟ ᱥᱮ ᱵᱟᱝ? ᱥᱟᱱᱛᱟᱲ ᱚᱲᱟᱜ ᱨᱮᱱ ᱜᱤᱫᱟᱹᱨ ᱠᱟᱱᱟᱢ ᱥᱮ ᱵᱟᱝ? ᱠᱟᱹᱱᱟᱹᱧ, ᱠᱟᱹᱱᱟᱹᱧ᱾ ᱛᱟᱦᱚᱞᱮ? ᱵᱟ, ᱟᱫᱚ ᱱᱟᱥᱮᱱᱟᱜ ᱱᱚᱣᱟ ᱠᱚᱥᱪᱮᱱ ᱨᱮᱱᱟᱜ ᱮᱱᱥᱟᱨ, ᱠᱚᱥᱪᱮᱱ ᱨᱮᱱᱟᱜ ᱮᱱᱥᱟᱨ ᱤᱧ ᱠᱷᱚᱡᱚᱜ ᱠᱟᱱᱟ ᱱᱟᱥᱮᱱᱟᱜ᱾ ᱪᱮᱫ ᱠᱚᱵᱚᱱ ᱠᱟᱹᱢᱤᱭᱮᱫᱟ ᱟᱵᱚ? ᱵᱟᱯᱞᱟ ᱵᱤᱦᱟᱹᱜ ᱠᱟᱱᱟ ᱵᱚᱱ, ᱪᱷᱟᱹᱴᱭᱟᱹᱨᱚᱜ ᱠᱟᱱᱟ ᱵᱚᱱ᱾ ᱦᱮᱸ ᱜᱚᱝᱠᱮ, ᱢᱮᱱᱮᱫ ᱟᱹᱧ ᱠᱚᱥᱪᱮᱱ ᱨᱮᱱᱟᱜ ᱮᱱᱥᱟᱨ ᱠᱟᱹᱴᱤᱡ, ᱚᱱᱟ ᱮᱱᱥᱟᱨ ᱦᱤᱥᱟᱹᱵ ᱛᱮ, ᱢᱟᱱᱮ ᱠᱚᱥᱪᱮᱱ ᱡᱟᱦᱟᱸ ᱫᱚᱦᱚᱜᱼᱟ, ᱚᱱᱟ ᱨᱮᱱᱟᱜ ᱮᱱᱥᱟᱨ ᱨᱤᱯᱤᱴᱚᱜ ᱢᱮ, ᱤᱱᱟᱹᱠᱷᱟᱱ ᱵᱮᱥᱚᱜᱼᱟ᱾ ᱦᱮᱸ, ᱚᱱᱟ ᱨᱮᱭᱟᱜ ᱨᱤᱯᱤᱴ ᱜᱤᱧ ᱞᱟᱹᱭᱟᱢ ᱠᱟᱱᱟ, ᱚᱱᱟ ᱨᱮᱭᱟᱜ ᱜᱮ᱾ ᱥᱚᱵ ᱥᱚᱢᱚᱭ ᱱᱚᱰᱮ ᱫᱚ ᱥᱚᱝᱵᱤᱫᱷᱟᱱ ᱠᱟᱛᱷᱟ ᱫᱚ ᱟᱞᱚᱢ ᱟᱹᱜᱩᱭᱟ᱾ ᱟᱵᱚᱣᱟᱜ ᱥᱟᱱᱛᱟᱲ ᱥᱟᱶᱛᱟ ᱨᱮ ᱟᱫᱚ ᱢᱟᱱᱮ ᱱᱚᱰᱮ ᱪᱮᱫᱟᱜ, ᱱᱚᱰᱮ ᱢᱤᱫᱴᱮᱱ ᱠᱟᱛᱷᱟᱧ ᱞᱟᱹᱭᱟ, ᱢᱤᱫᱴᱮᱱ ᱞᱟᱹᱭ ᱞᱮᱜᱮ ᱱᱟᱥᱮᱱᱟᱜ᱾ ᱟᱫᱚ ᱥᱟᱵ ᱠᱟᱜ ᱢᱮ, ᱦᱳᱭᱛᱳ ᱟᱵᱚ ᱥᱟᱶᱛᱟ ᱢᱚᱫᱽᱫᱷᱮ ᱟᱵᱚᱣᱟᱜ ᱡᱩᱫᱤ ᱵᱟᱲ ᱢᱮᱱᱟᱜ ᱛᱟᱵᱚᱱᱟ, ᱯᱷᱩᱨᱟᱹᱱ ᱢᱮᱱᱟᱜ ᱛᱟᱵᱚᱱᱟ, ᱰᱟᱸᱰᱚᱢ ᱢᱮᱱᱟᱜ ᱛᱟᱵᱚᱱᱟ, ᱡᱟᱦᱟᱸ ᱜᱮ ᱟᱵᱚᱣᱟᱜ ᱥᱟᱶᱛᱟ ᱞᱮᱠᱟᱛᱮ ᱢᱮᱱᱟᱜᱼᱟ, ᱴᱷᱤᱠ ᱜᱮᱭᱟ᱾ ᱠᱤᱱᱛᱩ ᱡᱚᱠᱷᱚᱱ ᱟᱵᱚ ᱢᱟ ᱱᱚᱣᱟ ᱵᱷᱟᱨᱚᱛ ᱫᱤᱥᱚᱢ ᱨᱮ ᱟᱹᱰᱤ ᱜᱟᱱ, ᱦᱳᱭᱛᱳ ᱤᱧ, ᱟᱞᱮᱭᱟᱜ ᱡᱟᱦᱟᱸ ᱟᱹᱛᱩ ᱠᱟᱱᱟ, ᱟᱞᱮ ᱯᱟᱥᱮ ᱨᱮᱜᱮ ᱦᱳᱭᱛᱳ ᱟᱞᱮ ᱟᱹᱛᱩ ᱥᱟᱭᱤᱰ ᱨᱮᱜᱮ ᱢᱤᱫᱴᱮᱱ ᱫᱤᱠᱩ ᱟᱹᱛᱩ ᱢᱮᱱᱟᱜᱼᱟ, ᱪᱷᱟᱹᱛᱤᱠ ᱡᱟᱹᱛ᱾ ᱟᱫᱚ ᱩᱱᱠᱩ ᱨᱮᱱ ᱦᱚᱲ ᱦᱳᱭᱛᱳ ᱤᱧ ᱠᱟᱹᱭᱡᱟᱹ ᱠᱟᱹᱯᱷᱟᱹᱨᱤᱭᱮᱱᱟ ᱠᱤᱢᱵᱟᱧ ᱜᱚᱡ ᱠᱮᱫᱮᱭᱟ, ᱫᱟᱞ ᱠᱮᱫᱮᱭᱟ᱾ ᱟᱫᱚ ᱩᱱᱤ ᱢᱟ ᱦᱟᱸᱜ ᱥᱚᱝᱵᱤᱫᱷᱟᱱ ᱛᱮᱭ ᱛᱟᱲᱟᱢᱟ ᱟᱨ ᱤᱧ ᱢᱟ ᱦᱟᱸᱜ ᱟᱵᱚᱣᱟᱜ ᱥᱟᱶᱛᱟ ᱛᱤᱧ ᱛᱟᱲᱟᱢᱟ᱾ ᱢᱮᱱᱠᱷᱟᱱ ᱟᱵᱚᱣᱟᱜ ᱥᱟᱶᱛᱟ ᱨᱮᱱᱟᱜ ᱢᱟ ᱤᱧ ᱡᱩᱫᱤ ᱟᱵᱚᱣᱟᱜ ᱥᱟᱶᱛᱟ ᱞᱮᱠᱟᱛᱮ ᱩᱱᱤ ᱫᱚ ᱪᱤᱠᱟᱹᱛᱤᱧ ᱵᱟᱲᱟᱭᱟ? ᱛᱟᱦᱞᱮ ᱩᱱᱤ ᱥᱟᱞᱟᱜ ᱪᱮᱫ ᱞᱮᱠᱟᱧ ᱪᱤᱠᱟᱹᱭᱟ? ᱩᱱᱤ ᱢᱟ ᱟᱡ ᱦᱟᱸᱜ ᱯᱨᱚᱥᱟᱥᱚᱱ ᱦᱮᱡ ᱠᱟᱛᱮ ᱤᱧ ᱠᱚ ᱩᱴᱷᱟᱹᱣ ᱤᱫᱤᱧᱟ ᱟᱨ ᱠᱚ ᱯᱷᱟᱸᱥᱤ ᱠᱚ ᱤᱢᱟᱹᱧᱟ ᱠᱤᱢᱵᱟ ᱠᱚ ᱜᱚᱡᱮᱧᱟ ᱠᱤᱢᱵᱟ ᱠᱚ ᱡᱟᱦᱟᱸ ᱞᱮᱠᱟᱧ ᱥᱟᱥᱛᱤ ᱠᱚ ᱤᱢᱟᱹᱧᱟ, ᱠᱤᱱᱛᱩ ᱟᱵᱚᱣᱟᱜ ᱢᱟ ᱥᱟᱶᱛᱟ ᱞᱮᱠᱟᱛᱮ ᱢᱟ ᱚᱱᱠᱟ ᱢᱟ ᱦᱟᱸᱜ ᱵᱟᱭ ᱵᱮᱱᱟᱣ ᱟᱠᱟᱱ ᱛᱟᱵᱚᱱᱟ᱾ ᱚᱱᱟ ᱫᱚ ᱟᱞᱟᱫᱟ ᱢᱮᱴᱟᱨ ᱠᱟᱱᱟ, ᱚᱱᱟ ᱫᱚ ᱟᱞᱟᱫᱟ ᱢᱮᱴᱟᱨ ᱠᱟᱱᱟ᱾ ᱚᱱᱟ ᱥᱚᱸᱜᱮ ᱫᱚ ᱪᱮᱫ ᱞᱟᱹᱜᱤᱫ ᱛᱩᱞᱩᱡ ᱮᱫᱟ? ᱚᱱᱟ ᱥᱚᱸᱜᱮ ᱪᱮᱫ ᱞᱟᱹᱜᱤᱫ ᱛᱩᱞᱩᱡ ᱮᱫᱟ? ᱦᱟᱯᱮ ᱥᱮ, ᱱᱩᱠᱩᱞ, ᱱᱩᱠᱩᱞ, ᱦᱟᱯᱮ, ᱦᱟᱯᱮ, ᱦᱟᱯᱮ᱾ ᱢᱟᱱᱮ ᱟᱵᱚ ᱛᱚ ᱢᱟᱱᱣᱟ ᱫᱚ ᱡᱚᱛᱚ ᱦᱚᱲ ᱵᱚᱱ ᱵᱷᱩᱞ ᱜᱮᱭᱟ, ᱪᱷᱟᱹᱛᱤᱠ ᱦᱚᱸᱭ ᱵᱷᱩᱞᱟ, ᱟᱵᱚ ᱥᱟᱱᱛᱟᱲ ᱦᱚᱸᱵᱚᱱ ᱵᱷᱩᱞᱟ᱾ ᱛᱟᱦᱞᱮ ᱢᱟᱱᱣᱟ, ᱪᱷᱟᱹᱛᱤᱠ ᱟᱨ ᱥᱟᱱᱛᱟᱲ ᱢᱚᱫᱽᱫᱷᱮ ᱡᱩᱫᱤ ᱱᱚᱣᱟ ᱦᱩᱭᱩᱜᱼᱟ, ᱛᱟᱦᱞᱮ ᱟᱢ ᱫᱚ ᱚᱠᱟ ᱞᱮᱠᱟ ᱩᱱᱤᱢ ᱵᱟᱲ ᱠᱟᱭᱟ ᱥᱮ ᱪᱮᱠᱟᱛᱮ ᱥᱚᱢᱟᱫᱷᱟᱱᱮᱢ ᱠᱷᱚᱡᱚᱜᱼᱟ ᱩᱱᱤ ᱴᱷᱮᱡ ᱠᱷᱚᱡ ᱫᱚ? ᱩᱱᱤ ᱫᱚ ᱠᱳᱨᱴ ᱟᱨᱮ, ᱚᱱᱟ ᱥᱟᱶᱛᱟ ᱛᱟᱞᱟᱛᱮ ᱠᱟᱹᱢᱤ ᱵᱚ ᱦᱟᱛᱟᱣᱟ, ᱥᱟᱶᱛᱟ ᱛᱟᱞᱟᱛᱮ ᱥᱴᱮᱯ ᱵᱚ ᱦᱟᱛᱟᱣᱟ, ᱟᱨ ᱥᱟᱶᱛᱟ ᱨᱮᱫᱚ ᱱᱚᱰᱮ ᱫᱚ ᱯᱨᱚᱥᱟᱥᱚᱱ ᱦᱚᱸ ᱵᱟᱭ ᱟᱨ ᱤᱧᱤᱧ ᱞᱟᱹᱭ ᱞᱮᱜᱮ, ᱤᱧᱤᱧ ᱞᱟᱹᱭ ᱞᱮᱜᱮ, ᱤᱧᱤᱧ ᱞᱟᱹᱭ ᱞᱮᱜᱮ, ᱤᱧ ᱦᱟᱸᱜ ᱟᱹᱰᱤ ᱞᱟᱹᱭ ᱞᱮᱜᱤᱧ ᱜᱚᱝᱠᱮ, ᱦᱟᱯᱮ ᱱᱟᱥᱮᱱᱟᱜ, ᱱᱟᱥᱮᱧ ᱞᱟᱹᱭ ᱞᱮᱜᱮ, ᱱᱟᱥᱮᱧ ᱞᱟᱹᱭ ᱞᱮᱜᱮ᱾ ᱢᱤᱫᱴᱮᱱ ᱱᱚᱝᱠᱟ ᱦᱚᱸᱠᱚ ᱞᱟᱹᱭᱮᱫ ᱛᱟᱦᱮᱱᱟ, ᱥᱮᱫᱟᱭ ᱟᱵᱚ ᱜᱚᱝᱠᱮ ᱠᱚᱠᱚ ᱞᱟᱹᱭ ᱟᱠᱟᱫᱼᱟ, ᱢᱤᱫ ᱵᱟᱨ ᱥᱴᱮᱴᱢᱮᱱᱴ ᱟᱸᱡᱚᱢ ᱟᱠᱟᱱᱟ, ᱮᱵᱷᱤᱰᱮᱱᱥ ᱢᱮᱱᱟᱜᱼᱟ, ᱡᱮ ᱥᱮᱫᱟᱭ ᱫᱚ ᱵᱟᱝᱢᱟ ᱵᱩᱨᱩ ᱨᱮᱠᱚ ᱨᱟᱠᱟᱵᱮᱫ ᱠᱚ ᱛᱟᱦᱮᱸ ᱠᱟᱱᱟ ᱥᱮᱠᱚ ᱜᱚᱡᱮᱫ ᱠᱚ ᱛᱟᱦᱮᱸ ᱠᱟᱱᱟ, ᱱᱚᱝᱠᱟ ᱢᱤᱫᱴᱮᱱ ᱨᱟᱹᱭ ᱛᱟᱦᱮᱸ ᱠᱟᱱᱟ, ᱦᱮᱸ ᱥᱮ? ᱚᱱᱠᱟ ᱠᱚ ᱞᱟᱹᱭᱟ, ᱟᱵᱚᱨᱮᱱ ᱯᱟᱨᱜᱟᱱᱟ ᱠᱚᱠᱚ ᱞᱟᱹᱭᱟ᱾ ᱢᱮᱱᱠᱷᱟᱱ ᱱᱤᱛᱚᱜ ᱡᱟᱦᱟᱸ ᱡᱩᱫᱤ ᱪᱷᱟᱹᱛᱤᱠ ᱦᱚᱲ ᱡᱩᱫᱤ ᱟᱵᱚ ᱛᱤᱨᱞᱟᱹ ᱪᱮᱛᱟᱱ ᱨᱮ ᱱᱟᱦᱟᱪᱟᱨ ᱠᱮᱫᱟᱭ ᱠᱤᱝᱵᱟᱭ ᱠᱷᱩᱱ ᱠᱷᱟᱨᱟᱯᱤ ᱠᱮᱫᱟ, ᱩᱱᱤ ᱡᱩᱫᱤ ᱟᱢ ᱚᱱᱠᱟᱱᱟᱜ ᱟᱵᱚᱣᱟᱜ ᱥᱟᱶᱛᱟ ᱞᱮᱠᱟᱛᱮ ᱥᱟᱹᱥᱛᱤᱢ ᱮᱢᱟᱭᱟ, ᱩᱱᱤ ᱢᱟ ᱥᱚᱝᱵᱤᱫᱷᱟᱱ ᱛᱮᱭ ᱛᱟᱲᱟᱢᱟ᱾ ᱛᱟᱦᱞᱮ ᱟᱵᱚ ᱫᱚᱵᱚᱱ ᱛᱟᱞ ᱜᱩᱴᱤᱭᱟᱹᱢ ᱦᱚᱪᱚᱜ ᱠᱟᱱᱟ, ᱛᱚᱞ ᱜᱩᱴᱤᱭᱟᱹᱢ ᱦᱚᱪᱚᱜ ᱠᱟᱱᱟ, ᱟᱨ ᱟᱵᱚᱣᱟᱜ ᱢᱟ ᱮᱢᱱᱤ ᱛᱮᱜᱮ ᱤᱭᱩᱱᱤᱴᱤ ᱵᱟᱹᱱᱩᱜᱼᱟ, ᱛᱟᱦᱞᱮ ᱩᱱ ᱥᱚᱢᱚᱭ ᱵᱚᱱ ᱪᱤᱠᱟᱹᱭᱟ? ᱟᱫᱚ ᱚᱱᱟ ᱡᱤᱱᱤᱥ ᱜᱮ, ᱦᱟᱯᱮ, ᱦᱟᱯᱮ, ᱦᱟᱯᱮ ᱥᱮ, ᱱᱮᱛᱟᱜᱚ᱾ ᱟᱫᱚ ᱚᱱᱟ ᱡᱤᱱᱤᱥ ᱜᱮ ᱱᱤᱛᱚᱜ ᱟᱵᱚ ᱛᱚ ᱤᱭᱩᱱᱤᱴᱤ ᱛᱚ ᱵᱮᱱᱟᱣ ᱦᱩᱭ ᱠᱟᱛᱮ ᱚᱱᱠᱟ ᱤᱭᱟᱹᱭ ᱢᱟᱵᱚ, ᱛᱚᱵᱮ ᱛᱚ ᱟᱵᱚᱣᱟᱜ ᱫᱟᱲᱮ ᱤᱭᱟᱹᱜᱼᱟ᱾ ᱚᱱᱟ ᱡᱤᱱᱤᱥ ᱜᱮᱛᱚ ᱚᱱᱠᱟ ᱫᱚ ᱵᱟᱝ ᱠᱟᱱᱟ, ᱟᱹᱭᱤᱱ ᱛᱮ ᱠᱟᱹᱱᱩᱱ ᱛᱮ ᱵᱟᱝ, ᱵᱟᱝ, ᱠᱟᱹᱱᱩᱱ ᱵᱟᱰᱟᱭ ᱚᱱᱟ ᱫᱚ ᱤᱭᱩᱱᱤᱴᱤ ᱫᱚ ᱫᱤᱠᱩ ᱥᱟᱶᱛᱮ ᱤᱭᱩᱱᱤᱴᱤ ᱵᱟᱝ ᱜᱟᱱᱚᱜᱼᱟ᱾ ᱫᱤᱠᱩ ᱥᱟᱶᱛᱮ ᱛᱟᱯᱟᱢᱟ, ᱫᱤᱠᱩ ᱥᱟᱶᱛᱮ ᱫᱚ ᱫᱤᱠᱩ ᱠᱳᱨᱴ ᱨᱮ ᱪᱟᱞᱟᱜ ᱞᱟᱜᱟᱜᱼᱟ᱾ ᱦᱟᱯᱮ ᱥᱮ, ᱟᱸᱡᱚᱢ ᱢᱮ, ᱟᱹᱭᱤᱱ ᱛᱮ ᱵᱩᱡᱽ ᱢᱮ, ᱟᱹᱭᱤᱱ ᱟᱨ ᱦᱟᱯᱮ ᱫᱚ ᱵᱟᱝ, ᱟᱹᱭᱤᱱ ᱛᱮ ᱵᱩᱡᱽ ᱢᱮ᱾ ᱤᱧ ᱟᱞᱚᱢ, ᱟᱢ ᱤᱧ ᱟᱞᱚᱢ ᱵᱟᱠᱮ ᱪᱚ ᱞᱟᱞᱴᱩ᱾ ᱢᱤᱫ ᱦᱚᱲ ᱞᱟᱹᱭ ᱵᱮᱱ ᱥᱮ, ᱞᱟᱦᱟᱛᱮ ᱢᱤᱫ ᱦᱚᱲ ᱞᱟᱹᱭ ᱞᱮᱜᱮ, ᱛᱟᱨᱯᱚᱨᱮ ᱩᱱᱤ ᱞᱟᱹᱭᱟ᱾ ᱛᱷᱤᱨᱚᱜ ᱢᱮ, ᱤᱧ ᱞᱟᱹᱭᱟ᱾ ᱞᱟᱞᱴᱩ ᱛᱷᱤᱨᱚᱜ ᱢᱮ, ᱟᱢ ᱫᱚ ᱵᱟᱢ ᱵᱩᱡᱽ ᱠᱟᱫᱟ, ᱤᱧ ᱵᱟᱝ, ᱵᱟᱝ, ᱵᱟᱝ᱾ ᱵᱟᱝ, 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 ᱟᱢ ᱵᱟᱢ ᱵᱟᱲᱟᱭᱟ, ᱤᱧ ᱴᱷᱮᱱ ᱟᱸᱡᱚᱢ ᱞᱮᱢ᱾ ᱛᱷᱤᱨᱚᱜ ᱢᱮ᱾ ᱟᱢ, ᱤᱧ ᱡᱩᱫᱤᱧ ᱢᱮᱱᱟ, ᱟᱢ ᱵᱟᱢ ᱵᱟᱲᱟᱭᱟ? ᱦᱮᱸ, ᱢᱟ ᱛᱟᱦᱞᱮ ᱢᱮᱱ ᱢᱮ᱾ ᱢᱮᱱ ᱞᱮᱜᱮ ᱥᱮ, ᱢᱤᱫ ᱦᱚᱲ ᱢᱮᱱ ᱞᱮᱜᱮ ᱥᱮ, ᱢᱟ, ᱵᱟᱝ ᱪᱤᱠᱟᱹᱜᱼᱟ᱾ ᱦᱳᱭ, ᱦᱳᱭ᱾ ᱩᱞᱴᱟᱹ ᱥᱮᱫ ᱠᱟᱛᱷᱟᱢ ᱤᱫᱤᱭᱟ ᱛᱚ᱾ ᱩᱞᱴᱟᱹ ᱥᱮᱫ ᱫᱚ ᱵᱟᱝ, ᱩᱞᱴᱟᱹ ᱥᱮᱫ ᱫᱚ ᱵᱟᱝ, ᱦᱟᱯᱮ᱾ ᱦᱮᱸ, ᱢᱟ᱾ ᱪᱮᱫ ᱮᱢ ᱢᱮᱱᱮᱫ ᱛᱟᱦᱮᱸ, ᱢᱟ ᱞᱟᱹᱭ ᱢᱮ᱾ ᱤᱧ ᱱᱚᱣᱟᱧ ᱞᱟᱹᱭ ᱠᱮᱜᱼᱟ, ᱠᱚᱥᱪᱮᱱ ᱤᱧ ᱨᱤᱯᱤᱴ ᱟᱨ ᱢᱤᱫ ᱫᱷᱟᱣ᱾ ᱦᱳᱭ, ᱨᱤᱯᱤᱴ᱾ ᱠᱚᱥᱪᱮᱱ ᱱᱚᱣᱟ ᱜᱤᱧ ᱨᱤᱯᱤᱴ ᱮᱫᱟ, ᱦᱳᱭᱛᱳ ᱟᱵᱚ ᱥᱟᱱᱛᱟᱲ ᱥᱟᱶᱛᱟ ᱵᱷᱤᱛᱤᱨ ᱨᱮᱜᱮ ᱡᱩᱫᱤ ᱵᱚᱱ ᱠᱟᱹᱭᱡᱟᱹ ᱠᱟᱹᱯᱷᱟᱹᱨᱤᱭᱮᱱᱟ, ᱠᱤᱝᱵᱟ ᱡᱟᱦᱟᱱᱟᱜ ᱜᱮ ᱩᱱᱤ ᱦᱚᱲ ᱵᱚᱱ ᱧᱮᱞᱮ ᱠᱟᱱᱟ ᱡᱮ ᱟᱡ ᱟᱵᱚᱣᱟᱜ ᱥᱟᱶᱛᱟ ᱞᱮᱠᱟᱛᱮ ᱥᱮ ᱢᱟᱹᱡᱷᱤ ᱟᱹᱨᱤ ᱞᱮᱠᱟᱛᱮ ᱥᱮ ᱟᱹᱛᱩ ᱢᱚᱬᱮ ᱦᱚᱲ ᱞᱮᱠᱟᱛᱮ ᱩᱱᱤ ᱵᱟᱭ ᱵᱚᱱᱚᱫᱚᱜ ᱠᱟᱱᱟ, ᱟᱡ ᱞᱮᱠᱟᱭ ᱠᱟᱹᱢᱤ ᱠᱟᱱᱟ, ᱡᱟᱪᱪᱷᱟ ᱛᱟᱭ, ᱛᱟᱦᱞᱮ ᱟᱵᱚᱣᱟᱜ ᱡᱩᱫᱤ ᱨᱟᱭᱤᱴ ᱢᱮᱱᱟᱜᱼᱟ, ᱟᱵᱚ ᱵᱚᱱ ᱵᱟᱲ ᱠᱟᱫᱮᱭᱟ, ᱴᱷᱤᱠ ᱜᱮᱭᱟ, ᱦᱮᱸ ᱥᱮ? ᱢᱮᱱᱠᱷᱟᱱ ᱡᱩᱫᱤ ᱢᱤᱫᱴᱮᱱ ᱮᱴᱟᱜ ᱪᱷᱟᱹᱛᱤᱠ ᱡᱟᱹᱛ ᱡᱩᱫᱤ ᱟᱞᱮ ᱟᱹᱛᱩ ᱥᱟᱭᱤᱰ ᱨᱮᱜᱮ ᱩᱱᱠᱩᱣᱟᱜ ᱦᱚᱸ ᱯᱟᱲᱟ ᱥᱮ ᱟᱹᱛᱩ ᱢᱮᱱᱟᱜ ᱛᱟᱠᱚᱣᱟ, ᱴᱚᱞᱟ ᱢᱮᱱᱟᱜᱼᱟ, ᱩᱱᱤ ᱡᱩᱫᱤ ᱟᱵᱚᱨᱮᱱ ᱛᱤᱨᱞᱟᱹ ᱠᱚ ᱥᱟᱞᱟᱜ ᱠᱤᱝᱵᱟ ᱟᱵᱚ ᱥᱟᱞᱟᱜ ᱚᱱᱠᱟᱱ ᱥᱩᱞᱩᱠᱮ ᱥᱩᱞᱩᱠ ᱠᱮᱫᱟ, ᱟᱫᱚ ᱩᱱᱤ ᱫᱚ ᱟᱢ ᱟᱵᱚᱣᱟᱜ ᱥᱟᱶᱛᱟ ᱞᱮᱠᱟ ᱛᱮᱫᱚ ᱚᱠᱟ ᱞᱮᱠᱟᱢ ᱥᱟᱥᱛᱤᱭᱮᱭᱟ? ᱩᱱᱤ ᱫᱚ ᱪᱤᱠᱟ ᱞᱮᱠᱟᱢ ᱵᱟᱲᱮᱭᱟ? ᱥᱮ ᱟᱢ ᱡᱩᱫᱤ ᱩᱱᱤ ᱦᱚᱭᱛᱳᱢ ᱡᱟᱦᱟᱱᱟᱜ ᱜᱮᱢ ᱥᱟᱥᱛᱤ ᱠᱮᱫᱮᱭᱟ, ᱡᱮᱢᱚᱱ ᱚᱱᱮᱧ ᱞᱟᱹᱭ ᱠᱮᱫ, ᱥᱮᱫᱟᱭ ᱯᱟᱨᱜᱟᱱᱟ ᱠᱚᱠᱚ ᱞᱟᱹᱭ ᱮᱫᱟ, ᱥᱮ ᱮᱵᱷᱤᱰᱮᱱᱥ ᱢᱮᱱᱟᱜᱼᱟ ᱡᱮ ᱵᱟᱝᱢᱟ ᱟᱵᱚᱣᱟᱜ ᱱᱚᱝᱠᱟ ᱛᱟᱦᱮᱸ ᱠᱟᱱ ᱛᱟᱵᱚᱱᱟ, ᱡᱟᱦᱟᱸ ᱫᱚ ᱞᱚ ᱢᱚᱦᱚᱞ, ᱞᱚ ᱵᱤᱨ, ᱡᱟᱦᱟᱸ ᱞᱟᱹᱴᱩ ᱞᱟᱹᱴᱩ ᱥᱩᱯᱨᱤᱢ ᱠᱳᱨᱴ ᱠᱷᱚᱱ ᱦᱚᱸ ᱪᱮᱛᱟᱱ ᱠᱚ ᱢᱮᱱᱟ, ᱡᱟᱦᱟᱸ ᱫᱚ ᱵᱩᱨᱩ ᱨᱮᱵᱚᱱ ᱨᱟᱠᱟᱵ ᱠᱚᱣᱟ ᱥᱮᱵᱚᱱ ᱜᱚᱡ ᱠᱚᱣᱟ᱾ ᱛᱟᱦᱞᱮ ᱟᱢ ᱡᱩᱫᱤ ᱩᱱᱤ ᱦᱚᱲᱮᱢ ᱜᱚᱡᱮᱭᱟ, ᱢᱮᱱᱠᱷᱟᱱ ᱩᱱᱤ ᱢᱟ ᱥᱚᱝᱵᱤᱫᱷᱟᱱ ᱛᱮᱭ ᱛᱟᱲᱟᱢᱟ᱾ ᱚᱱᱠᱟ ᱞᱮᱠᱟᱛᱮ ᱢᱟ ᱟᱭᱢᱟ ᱜᱟᱱ ᱠᱳᱨᱴ ᱠᱟᱪᱷᱟᱨᱤ, ᱦᱟᱯᱮᱧ ᱞᱟᱹᱭ ᱞᱮᱜᱮ, ᱠᱚᱥᱪᱮᱱ ᱤᱧ ᱞᱟᱹᱭ ᱞᱮᱜᱮ᱾ ᱦᱳᱭ, ᱦᱳᱭ, ᱴᱷᱤᱠ᱾ ᱟᱫᱚ ᱩᱱᱤ ᱢᱟ ᱦᱟᱸᱜ ᱚᱱᱠᱟ ᱞᱮᱠᱟᱛᱮ ᱟᱭᱢᱟ ᱜᱟᱱ ᱯᱨᱚᱥᱟᱥᱚᱱ ᱵᱤᱵᱷᱟᱜᱽ ᱢᱮᱱᱟᱜᱼᱟ, ᱵᱚᱦᱩ ᱠᱤᱪᱷᱩ ᱦᱟᱭ ᱠᱳᱨᱴ, ᱥᱩᱯᱨᱤᱢ ᱠᱳᱨᱴ ᱢᱮᱱᱟᱜᱼᱟ, ᱟᱹᱰᱤ ᱩᱛᱟᱹᱨ ᱵᱮᱯᱟᱨ ᱢᱮᱱᱟᱜᱼᱟ᱾ ᱦᱳᱭ᱾ ᱠᱳᱨᱴ ᱠᱟᱪᱷᱟᱨᱤ ᱠᱚᱠᱚ ᱵᱮᱱᱟᱣ ᱟᱠᱟᱫ, ᱛᱟᱦᱚᱞᱮ ᱟᱵᱚ ᱫᱚ ᱚᱠᱟ ᱞᱮᱠᱟᱛᱮ ᱩᱱᱤ ᱥᱟᱹᱥᱛᱤ ᱵᱚᱱ ᱮᱢᱟᱭᱟ? ᱟᱵᱚ ᱫᱚᱵᱚᱱ ᱵᱟᱲ ᱠᱟᱭᱟ ᱥᱮ ᱚᱠᱟ ᱞᱮᱠᱟᱛᱮ ᱩᱱᱤ ᱥᱟᱹᱥᱛᱤ ᱵᱚᱱ ᱮᱢᱟᱭᱟ? ᱮᱴᱟᱜ ᱪᱷᱟᱹᱛᱤᱠ ᱡᱟᱹᱛ ᱫᱚ, ᱢᱮᱱᱠᱷᱟᱱ ᱢᱤᱫᱴᱮᱡ ᱥᱩᱨ ᱥᱩᱯᱩᱨ ᱴᱚᱞᱟ ᱠᱟᱱ ᱛᱟᱵᱚᱱᱟ᱾ ᱛᱚ ᱟᱵᱚᱣᱟᱜ ᱦᱚᱸᱛᱚ ᱚᱱᱠᱟ ᱜᱮ ᱢᱟᱱᱮ ᱤᱭᱟᱹ ᱦᱩᱭᱩᱜ ᱛᱟᱵᱚᱱᱟ ᱥᱮ᱾ ᱟᱠᱚ ᱡᱟᱦᱟᱸ ᱛᱤᱨᱮ ᱚᱱᱠᱟ ᱵᱮᱵᱚᱥᱛᱷᱟ ᱠᱚ ᱦᱟᱛᱟᱣ ᱫᱟᱲᱮᱭᱟᱜᱼᱟ, ᱛᱚ ᱟᱵᱚᱣᱟᱜ ᱦᱚᱸ ᱚᱱᱠᱟ ᱵᱮᱵᱚᱥᱛᱷᱟ ᱦᱟᱛᱟᱣ ᱦᱩᱭᱩᱜᱼᱟ᱾ ᱞᱟᱞᱴᱩ ᱫᱟ᱾ ᱟᱫᱚ ᱚᱱᱟ ᱠᱩᱨ ᱨᱮ ᱟᱫᱚ ᱵᱟᱝ ᱮᱱᱥᱟᱨ ᱫᱚ ᱠᱚᱥᱪᱮᱱ ᱫᱚ ᱚᱱᱮᱠ ᱜᱩᱞᱟ ᱦᱩᱭᱩᱜᱼᱟ, ᱥᱟᱯᱳᱡ ᱠᱚᱥᱪᱮᱱ ᱫᱚ ᱚᱱᱮᱠ ᱜᱩᱞᱟ ᱦᱩᱭᱩᱜᱼᱟ᱾ ᱥᱟᱯᱳᱡ ᱫᱚ ᱵᱟᱝ, ᱮᱢᱱᱤ ᱛᱮᱜᱮ ᱛᱚ ᱦᱩᱭᱩᱜ ᱠᱟᱱᱟ, ᱪᱷᱟᱹᱛᱤᱠ ᱡᱟᱹᱛ ᱠᱚ ᱟᱵᱚ ᱪᱮᱛᱟᱱ ᱨᱮᱠᱚ ᱱᱟᱦᱟᱪᱟᱨ ᱮᱫᱟ ᱥᱮ ᱵᱟᱝ? ᱱᱟᱦᱟᱪᱟᱨ ᱮᱫᱟ ᱠᱚ᱾ ᱟᱢ ᱫᱚ ᱡᱟᱦᱟᱸᱴᱟᱜ ᱤᱭᱟᱹ ᱠᱟᱱᱟ, ᱚᱱᱟ ᱩᱫᱽᱫᱮᱥᱥᱚ ᱠᱟᱛᱮ ᱜᱟᱞᱢᱟᱨᱟᱣ ᱢᱮ᱾ ᱟᱢ ᱫᱚ ᱚᱱᱮᱠ ᱜᱩᱞᱟ ᱥᱟᱯᱳᱡ ᱥᱟᱯᱳᱡ ᱠᱟᱛᱮ ᱜᱟᱞᱢᱟᱨᱟᱣ ᱢᱮ᱾ ᱥᱟᱯᱳᱡ ᱫᱚ ᱵᱟᱝ ᱜᱚᱝᱠᱮ, ᱥᱟᱯᱳᱡ ᱫᱚ ᱵᱟᱹᱧ ᱜᱟᱞᱢᱟᱨᱟᱣ ᱮᱫᱟ᱾ ᱟᱵᱚᱣᱟᱜ ᱢᱳᱨ ᱡᱚᱝᱜᱚᱞᱯᱩᱨ ᱨᱮᱱᱟᱜ ᱵᱤᱥᱚᱭ ᱫᱚ ᱪᱮᱫ ᱠᱟᱱᱟ? ᱵᱟᱲ ᱵᱤᱥᱚᱭ ᱠᱟᱱᱟ, ᱦᱮᱸ ᱥᱮ ᱵᱟᱝ? ᱴᱷᱤᱠ ᱜᱮᱭᱟ, ᱴᱷᱤᱠ ᱜᱮᱭᱟ, ᱦᱟᱯᱮ, ᱦᱟᱯᱮ᱾ ᱥᱟᱱᱛᱟᱲ ᱥᱚᱢᱟᱡᱽ ᱞᱮᱠᱟ ᱠᱟᱛᱮ ᱜᱟᱞᱢᱟᱨᱟᱣ ᱢᱮ, ᱥᱟᱱᱛᱟᱲ ᱥᱚᱢᱟᱡᱽ ᱞᱮᱠᱟ ᱠᱟᱛᱮ᱾ ᱤᱧ ᱡᱟᱦᱟᱸ ᱠᱚᱥᱪᱮᱱ ᱤᱧ ᱫᱚᱦᱚ ᱠᱟᱜᱼᱟ ᱢᱤᱰᱤᱭᱟ ᱞᱮᱠᱟᱛᱮ᱾ ᱴᱷᱤᱠ ᱜᱮᱭᱟ᱾ ᱮ, ᱱᱚᱠᱚᱞ ᱵᱟᱹᱵᱩ, ᱴᱷᱤᱠ ᱜᱮᱭᱟ, ᱦᱟᱯᱮ ᱥᱮ ᱨᱚᱲ ᱦᱚᱪᱚᱣᱟᱹᱧ ᱢᱮ᱾ ᱤᱧ ᱞᱟᱹᱭ ᱞᱮᱜᱮ᱾ ᱞᱟᱹᱭ ᱢᱮ, ᱞᱟᱹᱭ ᱢᱮ᱾ ᱦᱳᱭ᱾ ᱦᱚᱸ, ᱢᱟ ᱠᱚᱥᱪᱮᱱ ᱤᱧ ᱞᱟᱹᱭ ᱠᱟᱜᱼᱟ, ᱢᱟ ᱚᱠᱚᱭ ᱮᱱᱥᱟᱨ ᱯᱮ ᱞᱟᱹᱭᱮᱜᱼᱟ? ᱦᱳᱭ᱾ ᱟᱨ ᱢᱤᱫ ᱫᱷᱟᱣ ᱨᱤᱯᱤᱴ ᱢᱮᱥᱮ ᱢᱟ᱾ ᱠᱚᱥᱪᱮᱱ ᱫᱚ ᱱᱚᱣᱟ ᱜᱮ, ᱟᱵᱚᱣᱟᱜ ᱥᱟᱱᱛᱟᱲ ᱥᱟᱶᱛᱟ ᱨᱮ ᱡᱩᱫᱤ, ᱡᱟᱦᱟᱸ ᱫᱚ ᱢᱳᱨ ᱡᱚᱝᱜᱚᱞᱯᱩᱨ ᱨᱮᱱᱟᱜ ᱠᱟᱛᱷᱟ ᱠᱷᱚᱡ ᱵᱚᱱ ᱟᱵᱚ ᱵᱚᱱ ᱦᱤᱡᱩᱜ ᱠᱟᱱᱟ, ᱢᱳᱨ ᱡᱚᱝᱜᱚᱞᱯᱩᱨ ᱟᱹᱛᱩ ᱡᱟᱦᱟᱸ ᱞᱮᱠᱟ ᱦᱚᱭᱛᱳ ᱮᱠ ᱚᱥᱥᱤᱱᱤ ᱠᱚ ᱵᱟᱲ ᱠᱮᱫᱮ, ᱱᱤᱥᱟᱠᱚᱨ ᱠᱚ ᱵᱟᱲ ᱠᱮᱫᱮ, ᱥᱮ 100 ᱯᱚᱨᱤᱵᱟᱨ ᱠᱚ ᱵᱟᱲ ᱠᱮᱫ ᱠᱮ, ᱢᱟᱱᱮ ᱡᱟᱦᱟᱸ ᱵᱟᱲ ᱡᱤᱱᱤᱥᱴᱟ, ᱱᱚᱣᱟ ᱡᱩᱫᱤ ᱟᱵᱚᱣᱟᱜ ᱥᱮ ᱢᱚᱦᱚᱞ ᱵᱟᱵᱟ ᱠᱚ ᱩᱱᱠᱩ 100 ᱡᱚᱱ ᱠᱚ ᱵᱟᱲ ᱠᱮᱫ ᱠᱚᱣᱟ, ᱡᱟᱭᱦᱳᱠ, ᱡᱟᱦᱟᱸ ᱞᱮᱠᱟ ᱜᱮ᱾ ᱟᱫᱚ ᱚᱱᱟ ᱵᱟᱲ ᱡᱩᱫᱤ ᱟᱵᱚᱣᱟᱜ ᱚᱛᱷᱚᱨᱤᱴᱤ ᱢᱮᱱᱟᱜᱼᱟ ᱟᱵᱚᱣᱟᱜ ᱥᱟᱶᱛᱟ ᱨᱮ, ᱡᱮ ᱟᱵᱚ ᱡᱟᱦᱟᱸᱭ ᱡᱩᱫᱤ ᱟᱵᱚᱣᱟᱜ ᱢᱟᱹᱡᱷᱤ ᱟᱹᱨᱤ ᱞᱮᱠᱟᱛᱮ ᱟᱹᱛᱩ ᱢᱚᱬᱮ ᱦᱚᱲ ᱥᱮ ᱥᱳᱞᱳ ᱟᱱᱟᱣᱟᱜ ᱠᱟᱛᱷᱟ ᱞᱮᱠᱟᱛᱮ ᱵᱟᱭ ᱟᱹᱪᱩᱨᱚᱜ ᱠᱟᱱᱟ, ᱵᱮᱵᱟᱹᱲᱤᱡ ᱟᱭ, ᱮᱢᱚᱱ ᱠᱤᱪᱷᱩᱭ ᱠᱟᱹᱢᱤᱭᱮᱫᱼᱟ ᱡᱟᱦᱟᱸ ᱫᱚ ᱱᱩᱭ ᱫᱚᱵᱚᱱ ᱵᱟᱲ ᱠᱟᱭᱟ, ᱴᱷᱤᱠ ᱜᱮᱭᱟ? ᱟᱫᱚ ᱟᱵᱚᱨᱮᱱ ᱦᱚᱲ ᱦᱚᱛᱮᱡ ᱛᱮ, ᱟᱵᱚᱨᱮᱱ ᱥᱟᱶᱛᱟ ᱨᱮᱱ ᱦᱚᱛᱮᱡ ᱛᱮ ᱩᱱᱤ ᱫᱚᱢ ᱵᱟᱲ ᱠᱟᱫᱮᱭᱟ᱾ ᱢᱮᱱᱠᱷᱟᱱ ᱟᱞᱮ ᱴᱚᱞᱟ ᱥᱟᱭᱤᱰ ᱨᱮᱜᱮ ᱟᱨᱚ ᱢᱤᱫᱴᱮᱱ ᱴᱚᱞᱟ ᱢᱮᱱᱟᱜᱼᱟ ᱡᱟᱦᱟᱸ ᱫᱚ ᱪᱷᱟᱹᱛᱤᱠ ᱡᱟᱹᱛ ᱠᱚᱣᱟᱜ ᱠᱟᱱᱟ, ᱫᱤᱠᱩ ᱯᱩᱥᱤᱭᱟᱜ ᱠᱟᱱᱟ᱾ ᱩᱱᱤ ᱡᱩᱫᱤ, ᱦᱟᱯᱮᱧ ᱞᱟᱹᱭ ᱞᱮᱜᱮ, ᱩᱱᱤ ᱡᱩᱫᱤ ᱚᱱᱟ ᱥᱩᱞᱩᱠ ᱜᱮᱭ ᱠᱚᱨᱟᱣᱟ, ᱛᱟᱦᱚᱞᱮ ᱫᱚ ᱩᱱᱤ ᱟᱢ ᱚᱠᱟ ᱞᱮᱠᱟᱨᱮᱢ ᱵᱟᱲ ᱠᱟᱭᱟ? ᱥᱮ ᱟᱢ ᱚᱠᱟᱴᱟᱜ ᱰᱟᱦᱟᱨ ᱛᱮᱢ ᱛᱟᱲᱟᱢᱟ? ᱟᱵᱚᱣᱟᱜ ᱥᱟᱶᱛᱟ ᱛᱮᱢ ᱛᱟᱲᱟᱢᱟ ᱥᱮ ᱥᱚᱝᱵᱤᱫᱷᱟᱱ ᱛᱮᱢ ᱛᱟᱲᱟᱢᱟ? ᱩᱱᱤ ᱢᱟ ᱟᱡ ᱞᱮᱠᱟᱛᱮᱭ ᱠᱟᱹᱢᱤᱭᱟ᱾ ᱟᱢ ᱡᱩᱫᱤ ᱱᱚᱛᱮᱢ, ᱟᱢ ᱞᱮᱠᱟ ᱡᱩᱫᱤ ᱡᱟᱦᱟᱱᱟᱜ ᱮᱢ ᱵᱤᱪᱟᱹᱨ ᱟᱪᱟᱨᱟᱭᱟ, ᱩᱱᱤ ᱟᱡ ᱞᱮᱠᱟᱛᱮ ᱚᱱᱛᱮᱭ ᱵᱤᱪᱟᱹᱨᱟ, ᱦᱟᱭ ᱠᱳᱨᱴᱟᱭ, ᱥᱩᱯᱨᱤᱢ ᱠᱳᱨᱴᱟᱭ, ᱟᱨ ᱟᱵᱚ ᱩᱱᱠᱩ ᱥᱟᱞᱟᱜ ᱵᱚᱱ ᱛᱚᱲ ᱠᱮᱭᱟ᱾ ᱦᱩᱭᱩᱜᱼᱟ᱾ ᱟᱡ ᱞᱮᱠᱟᱭ ᱵᱤᱪᱟᱹᱨᱟ, ᱟᱵᱚ ᱦᱚᱸ ᱟᱵᱚ ᱞᱮᱠᱟ ᱵᱚᱱ ᱵᱤᱪᱟᱹᱨᱟ᱾ ᱚᱱᱠᱟ ᱫᱚ ᱵᱟᱝ, ᱮ ᱞᱟᱞᱴᱩ, ᱜᱟᱞᱢᱟᱨᱟᱣ ᱟᱸᱡᱚᱢ ᱞᱮ᱾ ᱦᱟᱯᱮ, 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 ᱵᱟᱝ ᱜᱟᱞᱢᱟᱨᱟᱣ, ᱤᱧ ᱨᱚᱲ, ᱤᱧ ᱵᱟᱝ, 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 ᱛᱷᱤᱨᱚᱜ ᱢᱮ, ᱦᱟᱯᱮ, ᱛᱷᱤᱨᱚᱜ ᱢᱮ᱾ ᱦᱟᱯᱮ, ᱦᱟᱯᱮ ᱫᱚ ᱪᱮᱫ ᱞᱮᱠᱟ ᱯᱮ ᱮᱫᱟ? ᱦᱟᱯᱮ, ᱦᱟᱯᱮ᱾ ᱤᱧ ᱢᱮᱱ ᱦᱚᱪᱚᱭ ᱢᱮ, ᱟᱢ ᱛᱷᱤᱨ ᱞᱮᱱ ᱢᱮ᱾ ᱟᱢ ᱛᱷᱤᱨ ᱞᱮᱱ ᱢᱮ, ᱤᱧ ᱢᱮᱱ ᱦᱚᱪᱚᱭ ᱢᱮ᱾ ᱪᱮᱫ ᱮᱢ ᱢᱮᱱᱟ? ᱤᱧ ᱢᱮᱱ ᱦᱚᱪᱚᱧ ᱢᱮ, ᱤᱧ ᱢᱮᱱ ᱦᱚᱪᱚᱧ ᱢᱮ᱾ ᱱᱤᱥᱟᱜᱚᱨ ᱜᱚᱝᱠᱮ, ᱱᱤᱥᱟᱜᱚᱨ ᱜᱚᱝᱠᱮ, ᱢᱟ ᱟᱢ ᱠᱟᱹᱴᱤᱡ ᱨᱚᱲᱮᱢ, ᱛᱷᱚᱲᱟ ᱱᱟᱥᱮ ᱨᱚᱲᱮᱢ᱾ ᱢᱤᱫ ᱫᱷᱟᱣ ᱫᱟᱣ ᱮᱢ ᱦᱩᱭ ᱞᱮᱱ ᱜᱮ᱾ ᱟᱵᱚᱣᱟᱜ ᱥᱟᱶᱛᱟ ᱨᱮ ᱟᱨ ᱥᱚᱝᱵᱤᱫᱷᱟᱱ ᱨᱮᱭᱟᱜ ᱥᱮᱢ ᱠᱟᱛᱷᱟ ᱛᱩᱞᱚᱱᱟ ᱠᱟᱛᱮ ᱤᱧᱤᱧ ᱞᱟᱹᱭᱟᱢ᱾ ᱟᱢ ᱡᱟᱦᱟᱸᱢ ᱵᱟᱠᱷᱮᱲ ᱮᱫᱟ ᱟᱨ ᱤᱧ ᱦᱚᱸ ᱚᱱᱟᱜᱤᱧ ᱵᱟᱠᱷᱮᱲ ᱮᱫᱟ᱾ ᱠᱟᱛᱷᱟ ᱦᱩᱭᱩᱜ ᱠᱟᱱᱟ, ᱟᱵᱚᱣᱟᱜ ᱥᱚᱝᱵᱤᱫᱷᱟᱱ ᱨᱮ ᱢᱮᱱᱟᱜᱼᱟ, ᱡᱟᱦᱟᱸᱭ ᱦᱚᱲ ᱢᱟᱹᱡᱷᱤ, ᱱᱟᱭᱠᱮ ᱥᱮ ᱡᱚᱜᱽ ᱢᱟᱹᱡᱷᱤ ᱦᱚᱦᱚ ᱠᱟᱛᱮ ᱡᱟᱦᱟᱸᱭ ᱦᱚᱲ ᱵᱟᱭ ᱥᱩᱨᱩᱜᱼᱟ, ᱩᱱᱤ ᱫᱚ ᱵᱟᱫ ᱦᱩᱭᱩᱜᱼᱟ᱾ ᱥᱚᱝᱵᱤᱫᱷᱟᱱ ᱨᱮ ᱢᱮᱱᱟᱜᱼᱟ, ᱡᱟᱦᱟᱸᱭ ᱦᱚᱲ ᱠᱳᱨᱴ ᱨᱮ ᱵᱟᱭ ᱪᱟᱞᱟᱜᱼᱟ, ᱩᱱᱤ ᱫᱚ ᱡᱮᱦᱮᱞᱮ ᱦᱩᱭᱩᱜᱼᱟ᱾ ᱢᱮᱱᱟᱜᱼᱟ᱾ ᱟᱹᱭᱤᱱ ᱠᱟᱹᱱᱩᱱ ᱧᱮᱞ ᱢᱮ᱾ ᱟᱨ ᱡᱟᱦᱟᱸᱭ ᱡᱩᱫᱤ ᱵᱟᱨ ᱵᱟᱨ ᱡᱮ ᱠᱳᱨᱴ ᱨᱮ ᱰᱟᱠᱟᱣ ᱢᱮᱭᱟ, ᱰᱮᱴ ᱨᱮ ᱵᱟᱢ ᱥᱮᱴᱮᱨᱚᱜᱼᱟ, ᱛᱟᱦᱚᱞᱮ ᱠᱷᱟᱱ ᱟᱢ ᱫᱚ ᱡᱮᱞ ᱢᱮᱭᱟ᱾ ᱟᱪᱪᱷᱟ, ᱟᱵᱚᱣᱟᱜ ᱥᱚᱝᱵᱤᱫᱷᱟᱱ ᱨᱮᱦᱚᱸ ᱢᱮᱱᱟᱜᱼᱟ, ᱵᱟᱨ ᱵᱟᱨ ᱟᱢ ᱩᱱᱤ ᱢᱟᱹᱡᱷᱤ ᱦᱚᱦᱚ ᱠᱮᱫᱟ, ᱤᱭᱟᱹᱭ ᱦᱚᱦᱚ ᱠᱮᱫᱟ, ᱚᱸᱰᱮᱢ ᱪᱟᱞᱟᱣ ᱮᱱᱟ, ᱟᱨ ᱚᱸᱰᱮ ᱟᱢ ᱡᱩᱫᱤ ᱵᱟᱢ ᱪᱟᱞᱟᱜᱼᱟ, ᱛᱟᱦᱚᱞᱮ ᱠᱷᱟᱱ ᱟᱢ ᱫᱚ ᱵᱟᱫ ᱨᱮᱭᱟᱜ ᱜᱮ᱾ ᱠᱤᱱᱛᱩ ᱢᱤᱫᱴᱟᱝ ᱦᱚᱲ ᱦᱚᱦᱚ ᱤᱫᱤ ᱠᱟᱛᱮ ᱚᱸᱰᱮᱢ ᱫᱟᱞᱮᱭᱟ, ᱛᱚᱞᱮᱭᱟ, ᱱᱚᱣᱟ ᱫᱚ ᱚᱠᱟᱴᱟᱜ ᱨᱟᱭᱤᱴ ᱨᱮᱦᱚᱸ ᱵᱟᱹᱱᱩᱜᱼᱟ, ᱥᱚᱝᱵᱤᱫᱷᱟᱱ ᱨᱮᱦᱚᱸ ᱵᱟᱹᱱᱩᱜᱼᱟ ᱟᱨ ᱥᱟᱱᱛᱟᱲ ᱥᱟᱶᱛᱟ ᱨᱮᱦᱚᱸ ᱵᱟᱹᱱᱩᱜᱼᱟ᱾ ᱚᱸᱰᱮ ᱫᱚ ᱫᱟᱜ ᱟᱛᱮᱫ ᱠᱚ ᱫᱩᱲᱩᱵᱼᱟ ᱢᱟᱹᱡᱷᱤ ᱱᱟᱭᱠᱮ ᱫᱚ, ᱚᱸᱰᱮ ᱫᱚ ᱛᱤᱥ ᱜᱮ ᱥᱮᱸᱜᱮᱞ ᱟᱛᱮᱫ ᱫᱚ ᱵᱟᱠᱚ ᱫᱩᱲᱩᱵᱼᱟ᱾ ᱱᱚᱣᱟ ᱞᱟᱦᱟᱛᱮ ᱵᱟᱲᱟᱭ ᱞᱟᱜᱟᱣ ᱢᱮᱭᱟ ᱥᱟᱶᱛᱟ ᱨᱮᱱᱟᱜ, ᱛᱚᱵᱮ ᱟᱹᱱᱤᱡ ᱦᱳᱭ ᱚᱱᱟ ᱠᱚ ᱥᱤᱥᱴᱮᱢ ᱫᱚᱢ ᱫᱚᱦᱚ ᱫᱟᱲᱮᱭᱟᱜᱼᱟ᱾ ᱛᱚ ᱱᱚᱰᱮ ᱡᱟᱦᱟᱸ ᱢᱳᱨ ᱡᱚᱝᱜᱚᱞᱯᱩᱨ ᱨᱮᱱ ᱠᱚ ᱩᱫᱩᱜ ᱟᱠᱟᱫᱟ, ᱤᱱᱟᱹ ᱦᱤᱞᱳᱜ ᱜᱟᱞᱢᱟᱨᱟᱣ ᱢᱮᱱᱛᱮ ᱢᱟᱹᱡᱷᱤ ᱦᱚᱲᱮ ᱦᱚᱦᱚᱣᱟᱫᱤᱧᱟ, ᱡᱚᱜᱽ ᱢᱟᱹᱡᱷᱤ ᱦᱚᱦᱚᱣᱟᱫᱤᱧᱟ, ᱢᱟᱹᱡᱷᱤ ᱦᱚᱲᱮ ᱦᱚᱦᱚᱣᱟᱫᱤᱧᱟ, ᱥᱮᱱ ᱠᱟᱛᱮ ᱠᱚ ᱫᱟᱞ ᱠᱤᱫᱤᱧᱟ᱾ ᱚᱱᱟ ᱯᱚᱨᱮ ᱚᱱᱟ ᱤᱭᱟᱹ ᱠᱟᱛᱮ, ᱚᱸᱰᱮ ᱢᱟᱠᱚ ᱫᱟᱞ ᱠᱮᱫ ᱞᱮᱜᱮ, ᱜᱚᱜᱚ ᱦᱚᱲ ᱠᱚ ᱚᱨ ᱠᱮᱫᱮᱭᱟ, ᱤᱭᱟᱹ ᱠᱮᱫᱮᱭᱟ, ᱚᱱᱟ ᱠᱟᱛᱮ ᱛᱷᱟᱱᱟ ᱨᱮᱞᱮ ᱪᱟᱞᱟᱣ ᱮᱱᱟ, ᱛᱷᱟᱱᱟ ᱨᱮᱞᱮ ᱞᱟᱹᱭᱟᱫ ᱠᱚᱣᱟ ᱱᱚᱝᱠᱟ ᱚᱱᱠᱟ ᱠᱚ ᱚᱛᱛᱟᱪᱟᱨᱮᱫ ᱞᱮᱭᱟ᱾ ᱚᱱᱟ ᱯᱚᱨᱮ ᱟᱨᱚ ᱜᱷᱩᱨᱮ ᱠᱚ ᱦᱚᱦᱚᱣᱟᱫ ᱞᱮᱭᱟ, ᱟᱨᱚ ᱞᱮ ᱪᱟᱞᱟᱣ ᱮᱱᱟ, ᱢᱟᱹᱡᱷᱤ ᱦᱚᱲ ᱦᱚᱦᱚᱭᱮᱫᱟ ᱥᱮ ᱪᱟᱞᱟᱜ ᱞᱟᱜᱟᱜᱼᱟ᱾ ᱚᱸᱰᱮ ᱫᱚ ᱥᱮᱸᱜᱮᱞ ᱟᱛᱮᱫ ᱫᱚ ᱵᱟᱠᱚ ᱫᱩᱲᱩᱵᱼᱟ, ᱫᱟᱜ ᱟᱛᱮᱫ ᱠᱚ ᱫᱩᱲᱩᱵᱼᱟ᱾ ᱡᱟᱦᱟᱸᱭ ᱡᱟᱦᱟᱸᱭ ᱠᱚ ᱛᱟᱯᱟᱢᱟ ᱩᱱᱠᱩᱣᱟᱜ ᱜᱟᱞᱢᱟᱨᱟᱣ ᱞᱟᱹᱜᱤᱫ ᱠᱚ ᱫᱩᱲᱩᱵᱼᱟ᱾ ᱛᱟᱦᱚᱞᱮ ᱚᱸᱰᱮ ᱫᱚ ᱩᱱᱠᱩ ᱡᱟᱦᱟᱸᱭ ᱢᱟᱹᱡᱷᱤ ᱱᱟᱭᱠᱮ ᱠᱚ ᱛᱟᱦᱮᱸ ᱠᱟᱱᱟ, ᱩᱱᱠᱩ ᱫᱚ ᱩᱱᱤ ᱫᱟᱞ ᱞᱟᱹᱜᱤᱫ ᱚᱸᱰᱮ ᱠᱚ ᱦᱚᱦᱚ ᱠᱚᱣᱟ, ᱥᱮ ᱱᱚᱰᱮ ᱠᱳᱨᱴ ᱨᱮᱠᱚ ᱤᱫᱤ ᱠᱚᱣᱟ, ᱚᱸᱰᱮ ᱫᱚ ᱫᱟᱞ ᱞᱟᱹᱜᱤᱫ ᱠᱚ ᱦᱚᱦᱚ ᱠᱚᱣᱟ, ᱚᱸᱰᱮ ᱫᱚ ᱵᱤᱪᱟᱹᱨ ᱞᱟᱹᱜᱤᱫ ᱠᱚ ᱦᱚᱦᱚ ᱠᱚᱣᱟ᱾ ᱛᱟᱦᱚᱞᱮ ᱱᱚᱜᱼᱚ ᱱᱟ ᱠᱚ ᱟᱹᱭᱤᱱ ᱠᱟᱹᱱᱩᱱ ᱵᱟᱢ ᱵᱟᱲᱟᱭ ᱠᱷᱟᱡ ᱫᱚ ᱚᱠᱟᱛᱮ ᱥᱚᱝᱵᱤᱫᱷᱟᱱ ᱨᱮᱭᱟᱜ ᱠᱟᱛᱷᱟ ᱫᱚᱢ ᱵᱟᱠᱷᱮᱲ ᱮᱫᱟ? ᱢᱮᱱᱛᱮ ᱱᱚᱣᱟ ᱫᱚ ᱥᱚᱝᱵᱤᱫᱷᱟᱱ ᱨᱮ ᱵᱟᱹᱱᱩᱜᱼᱟ, ᱱᱚᱣᱟ ᱫᱚ ᱥᱚᱝᱵᱤᱫᱷᱟᱱ ᱨᱮ ᱵᱟᱹᱱᱩᱜᱼᱟ᱾ ᱥᱚᱝᱵᱤᱫᱷᱟᱱ ᱨᱮᱫᱚ ᱢᱮᱱᱟᱜᱼᱟ ᱛᱚ, ᱡᱚᱛᱚ ᱜᱮᱛᱚ ᱢᱮᱱᱟᱜᱼᱟ᱾ ᱟᱢ ᱫᱚ ᱥᱟᱱᱛᱟᱲ ᱥᱟᱶᱛᱟ ᱨᱮᱭᱟᱜ ᱱᱤᱭᱚᱢ ᱠᱟᱹᱱᱩᱱ ᱡᱚᱛᱚᱢ ᱵᱟᱲᱟᱭ ᱠᱷᱟᱡ ᱡᱚᱛᱚ ᱜᱮ ᱢᱮᱱᱟᱜᱼᱟ᱾ ᱟᱢ ᱢᱟᱹᱡᱷᱤ ᱱᱟᱭᱠᱮ ᱫᱚ ᱛᱤᱥ ᱜᱮ ᱥᱮᱸᱜᱮᱞ ᱟᱛᱮ ᱫᱚ ᱵᱟᱠᱚ ᱫᱩᱲᱩᱵᱼᱟ, ᱰᱟᱝ ᱴᱷᱮᱸᱜᱟ ᱟᱛᱮ ᱫᱚ ᱵᱟᱠᱚ ᱫᱩᱲᱩᱵᱼᱟ᱾ ᱩᱱᱠᱩ ᱫᱚ ᱫᱟᱜ ᱟᱛᱮ ᱠᱚ ᱫᱩᱲᱩᱵᱼᱟ᱾ ᱵᱟᱨ ᱦᱚᱲ ᱠᱤᱱ ᱛᱟᱯᱟᱢ ᱟᱠᱟᱱᱟ, ᱩᱱᱠᱤᱱ ᱪᱮᱫ ᱥᱚᱢᱚᱥᱥᱟ ᱦᱩᱭ ᱠᱟᱱ ᱛᱟᱹᱠᱤᱱᱟ ᱚᱱᱟ ᱠᱚ ᱵᱤᱪᱟᱹᱨᱟ᱾ ᱟᱨ ᱡᱟᱦᱟᱸ ᱨᱮᱫᱚ ᱚᱱᱠᱟ ᱵᱟᱝ ᱠᱚ ᱵᱤᱪᱟᱹᱨᱟ, ᱚᱸᱰᱮ ᱫᱚ ᱱᱚᱝᱠᱟ ᱢᱳᱨ ᱡᱚᱝᱜᱚᱞᱯᱩᱨ ᱞᱮᱠᱟ ᱦᱩᱭ ᱜᱮ᱾ ᱟᱫᱚ ᱚᱱᱟ ᱫᱚ ᱨᱟᱭᱤᱴ ᱮᱠᱫᱚᱢ᱾ ᱦᱚᱸᱜᱼᱚ ᱱᱟ ᱤᱧ ᱦᱟᱸᱜ ᱥᱚᱴᱷᱤᱠ ᱮᱱᱥᱟᱨ ᱵᱟᱹᱧ ᱧᱟᱢ ᱞᱮᱜᱼᱟ, ᱪᱮᱫ ᱞᱮᱠᱟ? ᱞᱟᱹᱭ ᱞᱮᱜᱤᱧ᱾ ᱟᱸᱡᱚᱢ ᱢᱮ, ᱮᱱᱥᱟᱨ ᱵᱟᱢ ᱤᱭᱟᱹᱜ ᱠᱟᱱᱟ, ᱟᱢ ᱫᱚᱢ ᱢᱮᱱᱫᱟ ᱵᱟᱝ, ᱵᱟᱝ ᱠᱚ ᱫᱟᱞ ᱟᱠᱟᱫᱮᱭᱟ ᱱᱚᱰᱮ᱾ ᱚᱱᱟ ᱫᱚ ᱵᱟᱝ ᱜᱚᱝᱠᱮ, ᱚᱱᱟ ᱫᱚ ᱵᱟᱹᱧ ᱢᱮᱱᱫᱟ᱾ ᱚᱱᱟ ᱫᱚ ᱵᱟᱹᱧ ᱢᱮᱱᱫᱟ᱾ ᱚᱱᱟ ᱫᱚ ᱵᱟᱹᱧ ᱢᱮᱱᱫᱟ ᱜᱚᱝᱠᱮ, ᱤᱧ ᱪᱮᱫ ᱤᱧ ᱢᱮᱱᱫᱟ, ᱢᱮᱱᱫᱟᱹᱧ ᱟᱵᱚᱣᱟᱜ ᱡᱮᱢᱚᱱ ᱢᱤᱫᱴᱮᱱ ᱵᱤᱪᱟᱹᱨ ᱢᱮᱱᱟᱜ ᱛᱟᱵᱚᱱᱟ, ᱦᱮᱸ ᱥᱮ? ᱡᱟᱦᱟᱸ ᱦᱚᱭᱛᱳ ᱟᱛᱳ 16 ᱟᱱᱟ ᱠᱚ ᱵᱤᱪᱟᱹᱨ ᱠᱮᱫᱟ, 16 ᱟᱱᱟ ᱵᱟᱭ ᱫᱟᱲᱮᱭᱟᱫᱟ, ᱦᱚᱭᱛᱳ ᱯᱤᱲ ᱠᱚ ᱤᱫᱤᱭᱟ, ᱯᱩᱲᱥᱤ ᱠᱚ ᱤᱫᱤᱭᱟ, ᱢᱚᱦᱚᱞ ᱟᱠᱚ, ᱞᱚ ᱢᱚᱦᱚᱞ ᱟᱠᱚ, ᱞᱚ ᱵᱤᱨ ᱟᱠᱚ, ᱱᱚᱣᱟ ᱡᱟᱦᱟᱸ ᱢᱤᱫᱴᱮᱱ ᱥᱤᱥᱴᱮᱢ ᱟᱵᱚ ᱢᱮᱱᱟᱜ ᱛᱟᱵᱚᱱᱟ, ᱵᱤᱪᱟᱹᱨ ᱥᱤᱥᱴᱮᱢ᱾ ᱟᱫᱚ ᱡᱟᱦᱟᱸ ᱪᱷᱟᱹᱛᱤᱠ ᱡᱟᱹᱛ ᱥᱟᱞᱟᱜ ᱡᱩᱫᱤ ᱟᱵᱚᱣᱟᱜ ᱦᱩᱭᱱᱟ, ᱩᱱ ᱥᱚᱢᱚᱭ ᱫᱚ ᱟᱵᱚᱣᱟᱜ ᱞᱚ ᱢᱚᱦᱚᱞ, ᱞᱚ ᱵᱤᱨ, ᱯᱩᱲᱥᱤ, ᱯᱤᱲ, ᱱᱚᱣᱟ ᱠᱚᱛᱮ ᱵᱚᱱ ᱵᱤᱪᱟᱹᱨ ᱤᱫᱤᱭ ᱛᱟᱭᱟ ᱥᱮ ᱥᱚᱝᱵᱤᱫᱷᱟᱱ ᱥᱮᱫ ᱛᱮᱵᱚᱱ ᱤᱫᱤᱭᱮᱭᱟ? ᱦᱚᱸᱜᱼᱚ ᱱᱟ ᱡᱤᱱᱤᱥᱴᱟ ᱤᱧ ᱠᱩᱠᱞᱤᱧ ᱠᱷᱚᱡᱚᱜ ᱠᱟᱱᱟ᱾ ᱢᱟᱱᱮ ᱟᱵᱚ ᱥᱟᱞᱟᱜ ᱡᱩᱫᱤ ᱚᱱᱠᱟᱱᱟᱜ ᱦᱩᱭᱱᱟ, ᱛᱟᱦᱞᱮ ᱩᱱᱤ ᱫᱚᱵᱚᱱ ᱪᱤᱠᱟᱹᱭᱮᱭᱟ? ᱩᱱᱤ ᱡᱮ ᱫᱚ ᱪᱷᱟᱹᱛᱤᱠ ᱥᱟᱶᱛᱮ ᱡᱩᱫᱤ ᱦᱩᱭᱩᱜᱼᱟ, ᱮᱱ ᱦᱤᱞᱳᱜ ᱫᱚ ᱛᱷᱟᱱᱟ ᱢᱮᱱᱟᱜᱼᱟ, ᱯᱚᱧᱪᱟᱭᱮᱛ ᱢᱮᱱᱟᱜᱼᱟ, ᱯᱚᱧᱪᱟᱭᱮᱛ ᱠᱷᱚᱱᱟᱜ ᱛᱷᱟᱱᱟ ᱢᱮᱱᱟᱜᱼᱟ, ᱛᱷᱟᱱᱟ ᱠᱷᱚᱱᱟᱜ ᱡᱚᱡᱽ ᱠᱳᱨᱴ ᱢᱮᱱᱟᱜᱼᱟ, ᱡᱚᱡᱽ ᱠᱳᱨᱴ ᱠᱷᱚᱱᱟᱜ ᱦᱟᱭ ᱠᱳᱨᱴ ᱢᱮᱱᱟᱜᱼᱟ, ᱦᱟᱭ ᱠᱳᱨᱴ ᱠᱷᱚᱱᱟᱜ ᱥᱩᱯᱨᱤᱢ ᱠᱳᱨᱴ ᱢᱮᱱᱟᱜᱼᱟ᱾ ᱢᱟᱱᱮ ᱩᱱ ᱥᱚᱢᱚᱭ ᱫᱚ ᱟᱵᱚᱣᱟᱜ ᱡᱟᱦᱟᱸ ᱵᱤᱪᱟᱹᱨ ᱥᱤᱥᱴᱮᱢ, ᱱᱚᱣᱟ ᱛᱮᱫᱚ ᱥᱟᱥᱛᱤ ᱫᱚ ᱵᱟᱵᱚᱱ ᱮᱢ ᱫᱟᱲᱮᱭᱟᱭ ᱠᱟᱱᱟ᱾ ᱪᱮᱫᱟᱜ ᱮ ᱦᱤᱡᱩᱜᱼᱟ ᱩᱱᱤ ᱫᱚ ᱟᱢᱟᱜ ᱥᱚᱢᱟᱡᱽ ᱨᱮᱫᱚ ᱜᱟᱞᱢᱟᱨᱟᱣ ᱫᱚ? ᱩᱱᱤ ᱫᱚ ᱮᱴᱟᱜ ᱥᱚᱢᱟᱡᱽ ᱨᱮ, ᱩᱱᱤ ᱫᱚ ᱟᱢᱟᱜ ᱥᱚᱢᱟᱡᱽ ᱨᱮᱫᱚ ᱪᱮᱫᱟᱜ ᱮ ᱦᱤᱡᱩᱜᱼᱟ? ᱢᱟᱱᱮ ᱟᱵᱚ ᱴᱷᱮᱡ ᱵᱷᱩᱞ ᱠᱷᱟᱡ, ᱟᱵᱚ ᱴᱷᱮᱡ ᱵᱷᱩᱞ ᱠᱷᱟᱡ᱾ ᱟᱵᱚ ᱴᱷᱮᱡ ᱵᱷᱩᱞ ᱨᱮᱦᱚᱸ ᱩᱱᱤ ᱫᱚ ᱟᱢᱟᱜ ᱥᱚᱢᱟᱡᱽ ᱨᱮᱫᱚ ᱪᱮᱫᱟᱜ ᱮ ᱦᱤᱡᱩᱜᱼᱟ? ᱩᱱᱤ ᱫᱚ ᱟᱢᱟᱜ ᱥᱚᱢᱟᱡᱽ ᱨᱮᱱ ᱵᱟᱝ ᱠᱟᱱᱟ, ᱩᱱᱤ ᱫᱚ ᱟᱢᱟᱜ ᱥᱚᱢᱟᱡᱽ ᱨᱮᱫᱚ ᱪᱮᱫᱟᱜ ᱮ ᱦᱤᱡᱩᱜᱼᱟ? ᱟᱢ ᱨᱮᱱ ᱢᱟᱹᱡᱷᱤ ᱯᱟᱨᱜᱟᱱᱟ ᱵᱟᱭ ᱤᱭᱟᱹ ᱠᱚᱣᱟ, ᱩᱱᱤ ᱫᱚ ᱟᱢᱟᱜ ᱢᱟᱹᱡᱷᱤ ᱯᱟᱨᱜᱟᱱᱟ ᱵᱤᱪᱟᱹᱨ ᱟᱪᱟᱨ ᱫᱚ ᱪᱮᱫᱟᱜ ᱮ ᱦᱟᱛᱟᱣᱟ? ᱱᱤᱥᱟᱠᱚᱨ ᱵᱟᱹᱵᱩ, ᱦᱮᱞᱳ, 1 ᱢᱤᱱᱤᱴ᱾ ᱟᱨᱮ, ᱩᱱᱤ ᱢᱟ ᱟᱭᱟᱜ ᱵᱮᱵᱚᱥᱛᱷᱟ ᱨᱮ ᱤᱫᱤ ᱵᱚᱱᱟ, ᱟᱵᱚᱣᱟᱜ ᱵᱮᱵᱚᱥᱛᱷᱟ ᱨᱮᱦᱚᱸ ᱛᱚ ᱢᱮᱱᱟᱜᱼᱟ ᱥᱮ ᱵᱷᱟᱹᱭ, ᱛᱚ ᱟᱵᱚ ᱟᱭᱟᱜ ᱵᱮᱵᱚᱥᱛᱷᱟ ᱨᱮᱵᱚ ᱠᱟᱹᱢᱤᱭᱟ᱾ ᱚᱱᱟᱜᱤᱧ ᱢᱮᱱᱟ, ᱡᱩᱫᱤ ᱩᱱᱤ ᱟᱵᱚᱣᱟᱜ ᱨᱮ ᱵᱟᱭ ᱦᱤᱡᱩᱜ, ᱛᱟᱦᱞᱮ ᱟᱵᱚ ᱩᱱᱤᱭᱟᱜ ᱨᱮ ᱪᱮᱫᱟᱜ ᱵᱚᱱ ᱪᱟᱞᱟᱜᱼᱟ? ᱟᱵᱚᱣᱟᱜ ᱵᱮᱵᱚᱥᱛᱷᱟ ᱛᱮᱫᱚ ᱵᱟᱭ ᱛᱟᱦᱮᱸ ᱦᱚᱪᱚ ᱟᱢᱟ ᱛᱚ᱾ ᱱᱤᱭᱟᱹ ᱜᱮ, ᱱᱤᱭᱟᱹ ᱜᱮ᱾ ᱵᱟᱭ ᱛᱟᱦᱮᱸ ᱦᱚᱪᱚ ᱟᱢᱟ ᱛᱚ ᱟᱵᱚᱣᱟᱜ ᱵᱮᱵᱚᱥᱛᱷᱟ ᱛᱮᱫᱚ᱾ ᱟᱢᱮᱢ ᱛᱟᱯᱟᱢᱟ, ᱟᱢ ᱱᱚᱰᱮᱢ ᱜᱟᱞᱢᱟᱨᱟᱣ ᱠᱮᱫᱟ, ᱟᱫᱚ ᱩᱱᱤ ᱫᱚ ᱵᱟᱭ ᱥᱮᱴᱮᱨ ᱞᱮᱱᱟ ᱛᱚ᱾ ᱟᱫᱚᱢ ᱪᱤᱠᱟᱹᱭᱮᱭᱟ? ᱩᱱᱤ ᱫᱚ ᱛᱟᱦᱞᱮ ᱚᱸᱰᱮ ᱵᱟᱢ ᱤᱫᱤ ᱞᱮᱠᱷᱟᱱ? ᱵᱟᱝ, ᱩᱱᱤ ᱫᱚ ᱵᱟᱭ ᱥᱮᱴᱮᱨᱚᱜᱼᱟ ᱛᱚ᱾ ᱟᱢ ᱨᱮᱱ ᱢᱟᱹᱡᱷᱤ ᱱᱟᱭᱠᱮ ᱫᱚ ᱵᱟᱭ ᱯᱟᱹᱛᱭᱟᱹᱣ ᱠᱚᱣᱟ᱾ ᱟᱫᱚ ᱚᱱᱟᱜᱮ, ᱡᱩᱫᱤ ᱩᱱᱠᱩ ᱡᱩᱫᱤ ᱟᱵᱚᱣᱟᱜ ᱛᱮ ᱵᱟᱠᱚ ᱦᱤᱡᱩᱜᱼᱟ, ᱛᱟᱦᱞᱮ ᱟᱵᱚᱣᱟᱜ ᱦᱚᱸᱛᱚ ᱩᱱᱠᱩᱣᱟᱜ ᱪᱮᱫᱟᱜ ᱵᱚᱱ ᱪᱟᱞᱟᱜᱼᱟ? ᱛᱟᱦᱞᱮ ᱟᱵᱚᱣᱟᱜ ᱦᱚᱸᱛᱚ ᱟᱵᱚᱣᱟᱜ ᱞᱮᱠᱟᱛᱮ ᱵᱤᱪᱟᱹᱨ ᱥᱤᱥᱴᱮᱢ ᱢᱮᱱᱟᱜ ᱛᱟᱵᱚᱱᱟ, ᱱᱚᱣᱟ ᱞᱤᱧ ᱢᱮᱱᱮᱫᱼᱟ, ᱱᱚᱣᱟᱧ ᱢᱮᱱᱮᱫᱼᱟ᱾ ᱦᱮᱸ ᱛᱚ, ᱟᱫᱚ ᱟᱵᱚᱣᱟᱜ ᱫᱚ ᱚᱠᱟ ᱞᱮᱠᱟ ᱢᱮᱱᱟᱜᱼᱟ ᱛᱚ? ᱟᱫᱚ ᱩᱱᱤ ᱫᱚ ᱥᱟᱥᱛᱤ ᱵᱟᱵᱚᱱ ᱮᱢ ᱫᱟᱲᱮᱭᱟᱭ ᱠᱟᱱᱟ᱾ ᱟᱵᱚ ᱢᱟ ᱦᱟᱸᱜ ᱠᱚ ᱡᱮᱞᱮᱫ ᱵᱚᱱᱟ, ᱱᱤᱛ ᱜᱮ ᱡᱟᱦᱟᱱᱟᱜ ᱟᱢ ᱦᱟᱸᱜ ᱫᱳᱥ ᱢᱮ, ᱟᱢ ᱠᱚ ᱡᱮᱞ ᱨᱮᱠᱚ ᱠᱷᱳᱲ ᱠᱟᱢᱟ᱾ ᱠᱤᱱᱛᱩ ᱩᱱᱤ ᱡᱩᱫᱤ ᱫᱳᱥᱟ, ᱛᱟᱦᱞᱮ ᱟᱵᱚ ᱞᱮᱠᱟ ᱛᱮᱫᱚ ᱵᱟᱵᱚᱱ ᱯᱩᱲᱥᱤ ᱫᱟᱲᱮᱭᱟᱭ ᱠᱟᱱᱟ, ᱵᱟᱵᱚᱱ ᱢᱚᱦᱚᱞ ᱫᱟᱲᱮᱭᱟᱭ ᱠᱟᱱᱟ, ᱵᱟᱵᱚᱱ ᱜᱚᱡ ᱫᱟᱲᱮᱭᱟᱭ ᱠᱟᱱᱟ᱾ ᱟᱫᱚ ᱟᱨᱮ, ᱚᱠᱚᱭ ᱡᱮᱞ ᱢᱮᱭᱟᱭ? ᱚᱠᱚᱭ ᱡᱮᱞ ᱢᱮᱭᱟ? ᱥᱚᱝᱵᱤᱫᱷᱟᱱ ᱢᱮᱱᱟᱜᱼᱟ ᱡᱩᱫᱟᱹ ᱞᱟᱭᱤᱱ ᱛᱮ, ᱟᱨ ᱦᱚᱲ ᱢᱮᱱᱟᱜ ᱠᱚᱣᱟ ᱡᱩᱫᱟᱹ ᱞᱟᱭᱤᱱ ᱛᱮ, ᱱᱚᱣᱟ ᱢᱤᱫᱴᱟᱝ ᱵᱩᱡᱷᱟᱹᱣ ᱠᱟᱱᱟ ᱥᱟᱶᱛᱟ᱾ ᱛᱟᱦᱞᱮ ᱚᱱᱟ ᱢᱟᱪᱤᱧ ᱵᱩᱡᱮᱫ, ᱚᱱᱟᱧ ᱵᱩᱡᱮᱫ, ᱡᱚᱛᱚ ᱜᱤᱧ ᱵᱩᱡ ᱮᱫᱟ᱾ ᱥᱚᱝᱵᱤᱫᱷᱟᱱ ᱨᱮ ᱚᱞ ᱜᱮ, ᱟᱢ ᱛᱚ ᱟᱛᱳ ᱨᱮᱱ ᱜᱤᱫᱽᱨᱟᱹ ᱠᱟᱱ ᱜᱮᱭᱟ᱾ ᱦᱳᱭ, ᱦᱳᱭ, ᱦᱳᱭ᱾ ᱥᱚᱝᱵᱤᱫᱷᱟᱱ ᱨᱮ ᱚᱞ ᱢᱮᱱᱟᱜᱼᱟ, ᱚᱠᱚᱭ ᱜᱮ 16 ᱟᱱᱟ ᱠᱩᱞᱦᱤ ᱫᱩᱲᱩᱵ ᱵᱟᱯᱮ ᱮᱢᱟ᱾ ᱥᱚᱝᱵᱤᱫᱷᱟᱱ ᱨᱮ ᱚᱞ ᱢᱮᱱᱟᱜᱼᱟ, ᱠᱳᱱᱳ ᱵᱤᱪᱟᱹᱨ ᱟᱪᱟᱨ ᱵᱟᱝ ᱜᱟᱱᱚᱜᱼᱟ ᱚᱠᱟ ᱨᱮᱜᱮ᱾ ᱛᱟᱦᱞᱮ ᱠᱤ ᱟᱵᱚ ᱫᱚ ᱥᱟᱱᱛᱟᱲ ᱨᱮ ᱵᱟᱵᱚᱱ ᱵᱤᱪᱟᱹᱨᱟ? ᱛᱟᱦᱞᱮ ᱚᱱᱟ ᱥᱚᱝᱵᱤᱫᱷᱟᱱ ᱞᱮᱠᱟ ᱛᱮᱫᱚ ᱪᱮᱫ ᱜᱮᱛᱚ ᱵᱟᱹᱱᱩᱜᱼᱟ᱾ ᱦᱳᱭ, ᱦᱳᱭ᱾ ᱱᱚᱣᱟ ᱢᱟ ᱵᱟᱲᱟᱭ ᱜᱮ ᱢᱮᱱᱟᱜᱼᱟ ᱡᱮ ᱟᱵᱚ ᱡᱟᱦᱟᱸ ᱞᱮᱠᱟ ᱟᱵᱚ ᱢᱮᱱᱟᱜ ᱵᱚᱱᱟ, ᱩᱱᱫᱤᱱ ᱫᱚ ᱦᱟᱸᱜ ᱛᱚ ᱵᱟᱝ ᱛᱟᱦᱮᱸ ᱠᱟᱱᱟ ᱥᱮ, ᱥᱚᱝᱵᱤᱫᱷᱟᱱ ᱢᱚᱝᱵᱤᱫᱷᱟᱱ ᱫᱚ ᱵᱟᱝ ᱛᱟᱦᱮᱸ ᱠᱟᱱᱟ᱾ ᱛᱟᱦᱞᱮ ᱟᱵᱚ ᱢᱤᱫ ᱛᱮ ᱡᱮᱦᱮᱛᱩ ᱵᱚᱱ ᱟᱹᱛᱩ ᱟᱠᱟᱫᱟ, ᱴᱚᱞᱟ ᱟᱠᱟᱫᱟ ᱵᱚᱱ, ᱟᱵᱚ ᱞᱮᱠᱟᱛᱮ ᱡᱟᱦᱟᱸᱭ ᱠᱚᱵᱚᱱ ᱢᱟᱱᱟᱣᱮᱫ ᱠᱚ ᱛᱟᱦᱮᱱᱟ, ᱜᱚᱱᱟᱣᱮᱫ ᱠᱚ ᱛᱟᱦᱮᱸ ᱠᱟᱱᱟ ᱡᱮ ᱵᱟᱝ ᱱᱩᱭ ᱫᱚ ᱵᱩᱫᱽᱫᱷᱤ ᱧᱚᱜ ᱦᱚᱲ ᱠᱟᱱ ᱛᱟᱵᱚᱱᱟ, ᱱᱩᱭ ᱫᱚᱵᱚᱱ ᱢᱟᱹᱡᱷᱤᱭᱮᱭᱟ, ᱥᱮ ᱡᱟᱦᱟᱸ ᱞᱮᱠᱟ ᱢᱤᱫᱴᱟᱝ ᱠᱚ ᱵᱮᱨᱮᱫ ᱟᱠᱟᱫ ᱠᱚᱣᱟ ᱥᱮ ᱡᱟᱦᱮᱨ ᱠᱚ ᱛᱤᱸᱜᱤᱱ ᱟᱠᱟᱫᱟ, ᱡᱟᱦᱟᱸ ᱞᱮᱠᱟ ᱟᱠᱟᱫᱟ ᱠᱚ᱾ ᱟᱫᱚ ᱚᱱᱟᱜᱮ ᱡᱩᱫᱤ ᱟᱵᱚᱣᱟᱜ ᱞᱮᱠᱟ ᱛᱮᱵᱚᱱ ᱠᱟᱹᱢᱤ ᱫᱟᱲᱮᱭᱟᱜᱼᱟ, ᱡᱟᱦᱟᱸ ᱞᱮᱠᱟ ᱠᱚ ᱞᱟᱹᱭ ᱛᱟᱵᱚᱱᱟ ᱡᱮ ᱥᱮᱫᱟᱭ ᱠᱚ ᱱᱚᱝᱠᱟ ᱠᱟᱛᱮᱫ ᱠᱚ ᱥᱟᱥᱛᱤ ᱠᱚ ᱮᱢᱟ ᱠᱚ ᱠᱟᱱ ᱛᱟᱦᱮᱸ ᱠᱟᱱᱟ, ᱚᱱᱟ ᱥᱟᱥᱛᱤ ᱱᱤᱛᱚᱜ ᱫᱚ ᱵᱟᱵᱚᱱ ᱯᱨᱚᱭᱳᱜᱽ ᱫᱟᱲᱮᱭᱟᱜ ᱠᱟᱱᱟ᱾ ᱦᱚᱸᱜᱼᱚ ᱱᱟ ᱠᱟᱛᱷᱟ ᱤᱧ ᱢᱮᱱ ᱦᱚᱪᱚᱭᱟ, ᱵᱟᱠᱤ ᱠᱤᱪᱷᱩ ᱫᱚ ᱪᱮᱫ ᱦᱚᱸ ᱵᱟᱝ᱾ ᱟᱫᱚ ᱚᱱᱟᱜᱮ ᱟᱵᱚ ᱦᱚᱲ ᱠᱚ ᱵᱚᱭᱦᱟ, ᱚᱱᱟ ᱫᱚ ᱯᱚᱨᱮᱨ ᱠᱟᱛᱷᱟ᱾ ᱵᱮᱨᱮᱫ ᱠᱚᱣᱟ ᱵᱚ᱾ ᱟᱢ ᱫᱚ ᱥᱚᱵ ᱥᱚᱢᱚᱭ ᱥᱚᱝᱵᱤᱫᱷᱟᱱ ᱥᱚᱸᱜᱮ ᱡᱚᱛᱚ ᱠᱟᱛᱷᱟᱢ ᱛᱩᱞᱩᱡ ᱮᱫᱟ, ᱚᱱᱟ ᱠᱟᱛᱷᱟ ᱵᱟᱝ ᱜᱟᱱᱚᱜ ᱠᱟᱱᱟ᱾ ᱟᱪᱪᱷᱟ, ᱟᱪᱪᱷᱟ, ᱚᱱᱟ ᱫᱚ ᱵᱟᱝ ᱜᱟᱱᱚᱜᱼᱟ ᱥᱚᱝᱵᱤᱫᱷᱟᱱ ᱥᱟᱶ ᱛᱮᱫᱚ᱾ ᱟᱪᱪᱷᱟ, ᱦᱚᱸᱜᱼᱚ ᱱᱟ ᱡᱤᱱᱤᱥ ᱜᱮ ᱤᱧ ᱢᱟᱱᱮᱧ ᱠᱞᱤᱭᱟᱨᱚᱜ ᱠᱟᱱ ᱛᱟᱦᱮᱸ ᱠᱟᱱᱟ, ᱱᱚᱣᱟ ᱪᱮᱫ ᱞᱮᱠᱟᱱ ᱡᱤᱱᱤᱥ ᱠᱟᱱᱟ, ᱠᱟᱨᱚᱱ ᱢᱳᱨ ᱡᱚᱝᱜᱚᱞ ᱯᱩᱨᱟᱹ ᱠᱚ ᱵᱟᱲ ᱟᱠᱟᱫᱟ ᱥᱮ᱾ ᱟᱨ ᱥᱟᱱᱛᱟᱲ ᱥᱟᱶᱛᱟ ᱫᱚ ᱡᱩᱫᱟᱹ ᱡᱩᱫᱟᱹ ᱜᱮᱭᱟ᱾ ᱠᱞᱤᱭᱟᱨ ᱛᱟᱢ, ᱟᱢ ᱥᱟᱱᱛᱟᱲ ᱚᱲᱟᱜ ᱨᱮᱱ ᱜᱤᱫᱟᱹᱨ ᱠᱟᱱᱟᱢ, ᱠᱞᱤᱭᱟᱨ ᱛᱟᱢ᱾ ᱦᱮᱸ, ᱟᱨ ᱵᱟᱝ, ᱵᱟᱝ, ᱟᱯᱮ, ᱦᱮᱞᱳ, ᱨᱟᱢᱞᱟᱞ ᱵᱟᱹᱵᱩ, ᱦᱮᱞᱳ᱾ ᱦᱳᱭ, ᱦᱳᱭ, ᱦᱳᱭ᱾ ᱮ, ᱱᱤᱥᱟᱠᱚᱨ ᱵᱟᱹᱵᱩ, 1 ᱢᱤᱱᱤᱴ, 1 ᱢᱤᱱᱤᱴ᱾ ᱟᱨ ᱱᱩᱠᱩᱞ ᱵᱟᱹᱵᱩ, 1 ᱢᱤᱱᱤᱴ᱾ ᱟᱢ ᱢᱮᱱ ᱥᱟᱱᱟᱭᱮᱫ ᱢᱮᱭᱟ ᱡᱮ ᱫᱤᱠᱩ ᱥᱟᱶ ᱡᱟᱦᱟᱸ ᱜᱮ ᱥᱚᱢᱚᱥᱥᱟ ᱦᱩᱭᱩᱜ ᱠᱷᱟᱡ ᱩᱱᱠᱩ ᱥᱟᱶ ᱫᱚ ᱪᱮᱫ ᱞᱮᱠᱟ ᱵᱚ ᱥᱚᱢᱟᱫᱷᱟᱱᱟ? ᱦᱳᱭ, ᱚᱱᱟ ᱜᱮ ᱠᱚᱥᱪᱮᱱ, ᱦᱳᱭ᱾ ᱟᱵᱚᱣᱟᱜ ᱛᱮ ᱵᱟᱵᱚᱱ ᱵᱤᱪᱟᱹᱨ ᱫᱟᱲᱮᱭᱟᱜᱼᱟ ᱥᱮ ᱪᱮᱫ? ᱦᱳᱭ᱾ ᱦᱳᱭ᱾ ᱪᱮᱫ ᱞᱟᱹᱜᱤᱫ ᱵᱟᱵᱚ ᱵᱤᱪᱟᱹᱨ ᱫᱟᱲᱮᱭᱟᱜᱼᱟ? ᱚᱱᱟ ᱡᱤᱱᱤᱥ ᱜᱮ ᱛᱮᱦᱮᱧ ᱟᱵᱚ ᱦᱚᱲ ᱠᱚ ᱱᱤᱭᱟᱹ ᱠᱚ ᱵᱟᱠᱚ ᱵᱩᱡᱽ ᱫᱟᱲᱮᱭᱟᱜ ᱠᱟᱱᱟ᱾ ᱱᱤᱭᱟᱹ ᱠᱚ ᱵᱩᱡᱽ ᱞᱮᱠᱷᱟᱡ ᱡᱚᱛᱚ ᱜᱮᱵᱚ ᱠᱚᱨᱟᱣ ᱫᱟᱲᱮᱭᱟᱜᱼᱟ᱾ ᱟᱫᱚ ᱚᱱᱟ ᱡᱤᱱᱤᱥ ᱜᱮ ᱠᱚᱨᱟᱣ ᱞᱟᱜᱟᱣ ᱦᱩᱭᱩᱜ ᱛᱟᱵᱚᱱᱟ ᱱᱤᱛᱚᱜ᱾ ᱛᱚᱵᱮ ᱛᱚ, ᱟᱨ ᱪᱮᱫ ᱞᱮᱠᱟ ᱠᱟᱛᱮᱢ ᱵᱤᱪᱟᱹᱨᱟ ᱞᱟᱞᱴᱩ ᱫᱟ? ᱞᱟᱞᱴᱩ ᱫᱟ, ᱪᱮᱫ ᱞᱮᱠᱟ ᱠᱟᱛᱮᱢ ᱵᱤᱪᱟᱹᱨᱟ? ᱤᱧ ᱚᱱᱟ ᱞᱟᱹᱭ ᱡᱩᱛᱤᱧ ᱞᱮᱢ᱾ ᱪᱮᱫ ᱞᱮᱠᱟ ᱠᱟᱛᱮᱢ ᱢᱟᱱᱮ ᱟᱵᱚᱣᱟᱜ ᱢᱳᱴ ᱠᱟᱛᱷᱟ ᱦᱩᱭᱩᱜ ᱠᱟᱱᱟ, ᱟᱵᱚᱣᱟᱜ ᱠᱳᱱᱳ ᱚᱛᱷᱟᱨᱤᱴᱤ ᱵᱟᱹᱱᱩᱜᱼᱟ᱾ ᱡᱮᱢᱚᱱ ᱪᱮᱫ ᱞᱮᱠᱟ ᱠᱟᱛᱮᱢ ᱵᱤᱪᱟᱹᱨᱟ? ᱩᱱᱤ ᱪᱮᱫ ᱞᱮᱠᱟ ᱠᱟᱛᱮᱢ ᱵᱤᱪᱟᱹᱨᱟᱭᱟ? ᱚᱱᱟ ᱤᱧ ᱞᱟᱹᱭᱟᱹᱧ ᱞᱮᱢ᱾ ᱤᱧ ᱞᱟᱹᱭ ᱞᱮᱜᱮ ᱱᱟᱥᱮᱱᱟᱜ, ᱟᱵᱚᱨᱮᱱ ᱡᱟᱦᱟᱸᱭ ᱢᱚᱬᱮ ᱮᱴᱟᱜ ᱡᱟᱹᱛᱤ ᱠᱟᱱᱟᱭ, ᱮᱴᱟᱜ ᱡᱟᱹᱛᱤ᱾ ᱩᱱᱤ ᱫᱚ ᱟᱵᱚᱨᱮᱱ ᱢᱟᱹᱡᱷᱤ ᱱᱟᱭᱠᱮ ᱵᱟᱭ ᱯᱟᱹᱛᱭᱟᱹᱣ ᱠᱚᱣᱟ, ᱵᱟᱭ ᱤᱭᱟᱹᱣ ᱠᱚᱣᱟ᱾ ᱟᱫᱚ ᱩᱱᱤ ᱪᱮᱫ ᱞᱮᱠᱟ ᱠᱟᱛᱮ ᱚᱸᱰᱮᱢ ᱟᱵᱚᱢ ᱟᱨᱮ ᱵᱷᱟᱹᱭ, ᱚᱱᱟ ᱫᱚ ᱟᱠᱚᱨᱮᱱ ᱯᱨᱚᱛᱤᱱᱤᱫᱷᱤ ᱠᱚ ᱦᱤᱡᱩᱜᱼᱟ ᱵᱷᱟᱹᱭ, ᱟᱵᱚ ᱥᱟᱶ ᱠᱚ ᱜᱟᱞᱢᱟᱨᱟᱣᱟ᱾ ᱟᱠᱚᱨᱮᱱ ᱯᱨᱚᱛᱤᱱᱤᱫᱷᱤ ᱦᱚᱸ ᱫᱚ ᱵᱟᱭ ᱯᱟᱹᱛᱭᱟᱹᱣ ᱟᱠᱚᱣᱟ᱾ ᱩᱱᱤ ᱫᱚ ᱮᱴᱟᱜ ᱡᱟᱹᱛᱤ ᱨᱮᱱ ᱠᱟᱱᱟᱭ᱾ ᱩᱱᱠᱩ ᱫᱚ ᱡᱚᱛᱚ ᱦᱚᱲ ᱥᱚᱝᱵᱤᱫᱷᱟᱱ ᱠᱚ ᱵᱟᱛᱟᱣᱟ, ᱥᱚᱝᱵᱤᱫᱷᱟᱱ ᱛᱮᱜᱮ ᱠᱚ ᱛᱟᱲᱟᱢᱟ᱾ ᱢᱟ ᱪᱮᱫ ᱮᱢ ᱪᱤᱠᱟᱹᱭᱟ ᱥᱟᱱᱛᱟᱲ ᱥᱟᱶᱛᱟ? ᱥᱚᱝᱵᱤᱫᱷᱟᱱ ᱛᱮᱜᱮ ᱠᱚ ᱛᱟᱲᱟᱢᱟ᱾ ᱟᱨ ᱥᱚᱝᱵᱤᱫᱷᱟᱱ ᱛᱚ ᱟᱵᱚ ᱦᱚᱸ ᱟᱵᱚᱣᱟᱜ ᱛᱮᱵᱚ ᱛᱟᱲᱟᱢᱟ᱾ ᱟᱫᱚ ᱚᱸᱰᱮ ᱫᱚ ᱠᱩᱨ ᱡᱩᱛᱩ ᱟᱢ ᱢᱟ ᱛᱚᱞ ᱜᱩᱴᱤᱭᱟᱹᱣ ᱠᱟᱛᱮ ᱤᱫᱤ ᱠᱮᱫ ᱢᱮᱭᱟᱭ, ᱟᱨ ᱟᱵᱚ ᱵᱟᱵᱚᱱ ᱫᱟᱲᱮᱭᱟᱜ ᱠᱟᱱ᱾ ᱪᱮᱠᱟᱛᱮ ᱛᱚᱞ ᱜᱩᱴᱤᱭᱟᱹᱣ ᱢᱮᱭᱟ? ᱟᱪᱪᱷᱟ, ᱢᱩᱥᱠᱤᱞ, ᱟᱵᱚᱣᱟᱜ ᱫᱚ ᱛᱚᱵᱮ ᱢᱟᱱᱮ ᱛᱤ ᱡᱟᱸᱜᱟ ᱠᱚᱫᱚ ᱵᱟᱹᱱᱩᱜ ᱟᱹᱱᱤᱡ ᱪᱮᱫ? ᱟᱫᱚ ᱚᱱᱟ ᱛᱮᱜᱮ ᱛᱚ ᱡᱚᱛ ᱫᱤᱱ ᱡᱟᱦᱟᱱᱟᱜ ᱱᱚᱝᱠᱟᱱᱟᱜ ᱠᱮᱥ ᱧᱮᱞ ᱟᱠᱟᱱᱟ, ᱢᱟᱨᱰᱟᱨ ᱦᱩᱭᱩᱜ, ᱡᱟᱦᱟᱱᱟᱜ ᱜᱮ ᱦᱩᱭᱩᱜ, ᱚᱠᱚᱭ ᱦᱚᱸ ᱟᱵᱚᱣᱟᱜ ᱢᱚᱪᱟ ᱛᱮᱜᱮᱧ ᱟᱸᱡᱚᱢ ᱟᱠᱟᱫᱟ ᱡᱮ ᱟᱵᱚᱣᱟᱜ ᱱᱚᱝᱠᱟᱱᱟᱜ ᱞᱚ ᱢᱚᱦᱚᱞ, ᱞᱚ ᱵᱤᱨ ᱥᱩᱯᱨᱤᱢ ᱠᱳᱨᱴ ᱠᱷᱚᱱ ᱦᱚᱸ ᱪᱮᱛᱟᱱ, ᱠᱤᱱᱛᱩ ᱢᱮᱫ ᱛᱮ ᱧᱮᱞ ᱠᱤᱝᱵᱟ ᱟᱸᱡᱚᱢ ᱦᱚᱸ ᱱᱚᱝᱠᱟ ᱫᱚ ᱵᱟᱝ ᱟᱸᱡᱚᱢ ᱟᱠᱟᱱᱟ ᱡᱮ ᱱᱚᱰᱮ ᱱᱚᱝᱠᱟ ᱦᱩᱭ ᱞᱮᱱᱟ, ᱱᱚᱰᱮ ᱢᱚᱦᱚᱞ, ᱱᱚᱰᱮ ᱢᱟᱱᱮ ᱞᱚ ᱵᱤᱨ ᱠᱚ ᱫᱩᱲᱩᱵ ᱞᱮᱱᱟ, ᱱᱚᱰᱮ ᱱᱚᱝᱠᱟ ᱠᱟᱛᱮ ᱠᱚ ᱥᱟᱡᱟ ᱞᱮᱫᱮᱭᱟ, ᱱᱚᱝᱠᱟ ᱫᱚ ᱦᱟᱸᱜ ᱵᱟᱝ ᱧᱮᱞ ᱟᱠᱟᱱᱟ ᱡᱟᱦᱟᱸ ᱮᱴᱟᱜ ᱥᱟᱶᱛᱟ ᱠᱚᱨᱮᱱ ᱠᱚ᱾ ᱦᱚᱸ ᱛᱚ ᱴᱷᱤᱠ ᱜᱮᱭᱟ, ᱚᱱᱟ ᱜᱮ ᱱᱤᱛᱚᱜ ᱟᱵᱚ ᱵᱚ ᱤᱭᱟᱹᱭᱟ, ᱡᱚᱛᱚ ᱵᱚ ᱜᱚᱴᱟᱭᱟ, ᱪᱮᱠᱟᱭᱮᱫᱟ? ᱨᱟᱢᱞᱟᱞ ᱵᱟᱹᱵᱩ᱾ ᱦᱳᱭ᱾ ᱞᱟᱞᱴᱩ ᱵᱟᱹᱵᱩ, ᱞᱟᱞᱴᱩ ᱵᱟᱹᱵᱩ, ᱟᱢ ᱫᱚ ᱛᱷᱤᱨᱚᱜ ᱛᱟᱵᱚᱱ ᱢᱮᱥᱮ᱾ ᱨᱟᱢᱞᱟᱞ ᱵᱟᱹᱵᱩ, ᱡᱟᱦᱟᱸ ᱱᱤᱥᱟᱠᱚᱨ ᱫᱟᱭ ᱞᱟᱹᱭ ᱠᱮᱫᱟ, ᱱᱚᱣᱟ ᱠᱚ ᱡᱟᱦᱟᱸ ᱠᱚᱭ ᱞᱟᱹᱭ ᱠᱮᱫᱟ, ᱚᱱᱟ ᱫᱚ ᱟᱵᱚ ᱥᱚᱢᱟᱡᱽ ᱨᱮᱭᱟᱜ, ᱟᱵᱚ ᱥᱟᱶᱛᱟ ᱨᱮᱭᱟᱜ᱾ ᱦᱮᱸ, ᱵᱩᱡᱽ ᱠᱤᱫᱟᱹᱧ, ᱵᱩᱡᱽ ᱠᱤᱫᱟᱹᱧ᱾ ᱦᱮᱸ, ᱚᱱᱟ ᱥᱚᱝᱵᱤᱫᱷᱟᱱ ᱥᱚᱸᱜᱮ ᱫᱚ ᱛᱩᱞᱩᱡ ᱵᱟᱝ ᱜᱟᱱᱚᱜᱼᱟ᱾ ᱥᱚᱝᱵᱤᱫᱷᱟᱱ ᱫᱚ ᱟᱵᱚᱭ ᱥᱟᱵ ᱵᱚᱱ ᱜᱮᱭᱟ᱾ ᱦᱳᱭ, ᱦᱳᱭ, ᱚᱱᱟ ᱜᱮ ᱠᱟᱛᱷᱟ ᱫᱚ᱾ ᱢᱟᱱᱮ, ᱩᱱᱤ ᱥᱟᱞᱟᱜ ᱯᱷᱟᱭᱴᱤᱝ ᱠᱟᱛᱮ ᱢᱟ ᱵᱟᱵᱚᱱ ᱫᱟᱲᱮᱭᱟᱜ ᱠᱟᱱ, ᱚᱱᱠᱟ ᱞᱮᱠᱟ᱾ ᱵᱟᱵᱚᱱ ᱫᱟᱲᱮᱭᱟᱜᱼᱟ᱾ ᱛᱚ, ᱚᱱᱟ ᱠᱷᱟᱹᱛᱤᱨ ᱜᱮ ᱤᱧ ᱢᱮᱛᱟᱢ ᱠᱟᱱᱟ᱾ ᱡᱟᱦᱟᱸᱭ ᱥᱟᱶᱛᱟ ᱨᱮᱭᱟᱜ ᱵᱟᱲᱟᱭᱟ, ᱩᱱᱤ ᱫᱚ ᱥᱟᱶᱛᱟ ᱨᱮᱭᱟᱜ ᱞᱮᱠᱟ ᱜᱮᱭ ᱠᱟᱹᱢᱤᱭᱟ᱾ ᱟᱨ ᱡᱟᱦᱟᱸᱭ ᱵᱟᱭ ᱵᱟᱲᱟᱭᱟ, ᱥᱟᱞᱠᱷᱟᱱ ᱢᱩᱨᱢᱩ ᱞᱮᱠᱟᱱ ᱠᱚ, ᱥᱮ ᱱᱩᱭ ᱵᱳᱭᱫᱚᱱᱟᱛᱷ ᱞᱮᱠᱟᱱ ᱠᱚ, ᱱᱩᱠᱩ ᱫᱚ ᱚᱱᱟ ᱥᱚᱝᱵᱤᱫᱷᱟᱱ ᱜᱮᱠᱚ ᱯᱟᱸᱡᱟᱭᱟ᱾ ᱥᱚᱝᱵᱤᱫᱷᱟᱱ, ᱥᱚᱝᱵᱤᱫᱷᱟᱱ ᱠᱟᱛᱮ ᱜᱮᱠᱚ ᱞᱟᱦᱟᱜᱼᱟ᱾ ᱦᱮᱸ᱾ ᱚᱱᱟᱛᱮ ᱟᱢ ᱦᱚᱸ ᱢᱚᱱᱮ ᱦᱚᱭ ᱩᱱᱠᱩᱣᱟᱜ ᱠᱟᱛᱷᱟ ᱜᱮ ᱵᱟᱹᱲᱛᱤᱢ ᱟᱸᱡᱚᱢ ᱟᱠᱟᱫ ᱛᱮ ᱥᱚᱝᱵᱤᱫᱷᱟᱱ, ᱥᱚᱝᱵᱤᱫᱷᱟᱱ ᱢᱟᱱᱮ ᱪᱮᱫ ᱠᱟᱱᱟ, ᱢᱟᱱᱮ ᱱᱤᱝᱠᱟᱱ ᱦᱚᱲᱟᱜ ᱜᱷᱚᱴᱚᱱᱟ ᱤᱫᱤ ᱠᱟᱛᱮ, ᱟᱸᱡᱚᱢ ᱞᱮ, ᱢᱳᱨ ᱡᱚᱝᱜᱚᱞᱯᱩᱨ ᱨᱮᱭᱟᱜ ᱜᱷᱚᱴᱚᱱᱟ ᱤᱫᱤ ᱠᱟᱛᱮ ᱚᱸᱰᱮ ᱥᱚᱨᱟᱥᱚᱨᱤ ᱩᱱᱤ ᱥᱤᱵᱩ ᱢᱩᱨᱢᱩ ᱟᱡ ᱯᱷᱳᱱ ᱠᱟᱛᱮ ᱢᱮᱛᱟᱭ ᱠᱟᱱᱟ, ᱥᱚᱨᱟᱥᱚᱨᱤ ᱩᱱᱤ ᱫᱚ ᱚᱱᱟ ᱵᱟᱝ ᱤᱭᱟᱹ ᱠᱟᱛᱮ ᱞᱟᱦᱟᱛᱮ ᱩᱱᱤ ᱚᱱᱟ ᱟᱞᱮ ᱱᱤᱥᱟᱠᱚᱨ ᱢᱩᱨᱢᱩ ᱟᱨ ᱩᱥᱤᱱᱤ ᱥᱚᱨᱮᱱ ᱥᱟᱶᱛᱮ ᱞᱟᱦᱟᱛᱮ ᱧᱟᱯᱟᱢ ᱠᱚᱜᱼᱟ᱾ ᱟᱞᱮ ᱛᱚ ᱥᱚᱛᱨᱩ ᱫᱚ ᱵᱟᱝ ᱠᱟᱱᱟᱞᱮ ᱩᱱᱤ ᱨᱮᱱ᱾ ᱟᱡ ᱡᱩᱫᱤ ᱱᱚᱣᱟ ᱵᱷᱟᱹᱜᱤ ᱵᱤᱪᱟᱹᱨᱮ ᱵᱟᱲᱟᱭ ᱠᱮᱭᱟ ᱥᱮ ᱵᱷᱟᱹᱜᱤ ᱢᱤᱫᱴᱟᱝ LMB ᱚᱞᱚᱜ ᱠᱟᱱᱟ, ᱛᱚ ᱱᱚᱣᱟ ᱠᱚ ᱡᱩᱫᱤ ᱟᱡ ᱮ ᱵᱟᱲᱟᱭ ᱠᱮᱭᱟ, ᱛᱟᱦᱚᱞᱮ ᱠᱷᱟᱱ ᱫᱚ ᱚᱱᱟ ᱫᱚ ᱥᱚᱢᱯᱩᱨᱱᱚᱭ ᱚᱸᱰᱮ ᱞᱟᱦᱟᱛᱮ ᱤᱭᱟᱹ ᱠᱮᱭᱟ᱾ ᱛᱟᱨᱯᱚᱨᱮ ᱥᱚᱢᱟᱡᱽ ᱨᱮ ᱵᱤᱪᱟᱹᱨ ᱠᱮᱭᱟ ᱛᱚ, ᱥᱚᱢᱟᱡᱽ ᱨᱮ ᱵᱤᱪᱟᱹᱨ ᱠᱮᱭᱟ᱾ ᱛᱟᱨᱯᱚᱨᱮ ᱱᱚᱣᱟ ᱥᱚᱢᱟᱡᱽ ᱨᱮ ᱱᱤᱛᱚᱜ ᱮᱠᱷᱚᱱᱳ ᱯᱚᱨᱡᱚᱱᱛᱚ ᱥᱚᱢᱟᱡᱽ ᱨᱮ ᱦᱚᱦᱚ ᱠᱟᱛᱮ ᱵᱤᱪᱟᱹᱨ ᱫᱟ᱾ ᱪᱮᱫᱟᱜ ᱱᱩᱠᱩ ᱢᱚᱦᱚᱞ ᱦᱚᱲ ᱫᱚ, ᱱᱚᱰᱮ ᱤᱭᱟᱹ ᱦᱚᱲ ᱫᱚ, ᱱᱩᱠᱩ ᱯᱩᱲᱥᱤ ᱦᱚᱲ ᱫᱚ ᱢᱚᱦᱚᱞ ᱠᱚ ᱰᱟᱠᱟ ᱫᱟᱲᱮᱭᱟᱫᱟ, ᱱᱩᱭ ᱥᱮᱸᱜᱮᱞ ᱚᱵᱷᱤᱡᱟᱱ ᱨᱮᱱ ᱫᱚ ᱵᱟᱭ ᱰᱟᱠᱟ ᱫᱟᱲᱮᱭᱟᱜ ᱠᱟᱱᱟ, ᱮᱠᱷᱚᱱᱳ ᱵᱟᱭ ᱰᱟᱠᱟ ᱫᱟᱲᱮᱭᱟᱜ ᱠᱟᱱᱟ᱾ ᱪᱮᱫᱟᱜ ᱵᱟᱭ ᱰᱟᱠᱟ? ᱫᱮᱠᱷᱚ, ᱟᱯᱮ ᱡᱟᱦᱟᱱᱟᱜ ᱢᱤᱫᱴᱟᱝ ᱥᱮ ᱤᱭᱟᱹ ᱥᱟᱞᱠᱷᱟᱱ ᱢᱩᱨᱢᱩ ᱠᱮᱱᱫᱨᱤᱠ ᱡᱟᱦᱟᱸ ᱯᱮ ᱞᱟᱹᱭᱫᱟ, ᱥᱟᱞᱠᱷᱟᱱ ᱢᱩᱨᱢᱩ ᱱᱚᱝᱠᱟᱱ ᱫᱨᱤᱥᱴᱟᱱᱛᱚ ᱵᱟᱭ ᱫᱚᱦᱚ ᱠᱟᱫᱟ᱾ ᱠᱟᱛᱷᱟ ᱜᱮ ᱩᱱᱤᱭᱟᱜ ᱫᱚ ᱵᱚᱲᱚ ᱵᱚᱲᱚ ᱠᱟᱛᱷᱟ, ᱥᱚᱢᱟᱡᱽ ᱨᱮ ᱱᱚᱝᱠᱟᱱ ᱫᱨᱤᱥᱴᱟᱱᱛᱚ ᱵᱟᱭ ᱫᱚᱦᱚ ᱠᱟᱫᱟ ᱡᱮ ᱱᱩᱭ ᱫᱚ ᱥᱚᱢᱟᱡᱽ ᱥᱩᱥᱟᱹᱨᱤᱭᱟᱹ, ᱱᱩᱭ ᱫᱚ ᱥᱚᱢᱟᱡᱽ ᱮ ᱵᱟᱧᱪᱟᱣ ᱫᱚᱦᱚᱭᱟ᱾ ᱠᱟᱨᱚᱱ ᱛᱮᱦᱮᱧ ᱥᱚᱢᱟᱡᱽ, ᱥᱟᱱᱛᱟᱲ ᱥᱚᱢᱟᱡᱽ ᱨᱮᱱᱟᱜ ᱚᱥᱛᱤᱛᱛᱚ ᱢᱮᱱᱟᱜᱼᱟ ᱡᱟᱦᱮᱨ ᱨᱮ᱾ ᱟᱵᱚ ᱫᱚ ᱢᱟ ᱢᱤᱫᱴᱟᱝ ᱛᱮᱦᱮᱧ ᱡᱟᱦᱮᱨ ᱨᱮᱵᱚᱱ ᱵᱚᱸᱜᱟ ᱵᱩᱨᱩᱜ ᱠᱟᱱ ᱛᱮᱜᱮ ᱥᱟᱱᱛᱟᱲ ᱡᱟᱹᱛᱤᱭᱟᱜ ᱥᱟᱱᱛᱟᱲ ᱛᱚ ᱥᱮ ᱥᱟᱱᱛᱟᱲᱟᱜ ᱢᱟᱱᱮ ᱫᱷᱚᱨᱚᱢ ᱠᱚᱨᱚᱢ ᱢᱮᱱᱟᱜᱼᱟ᱾ ᱛᱤᱦᱤᱧ ᱚᱱᱮ ᱚᱱᱟ ᱟᱥᱚᱞ ᱡᱟᱭᱜᱟ ᱩᱱᱤ ᱪᱟᱵᱟᱭᱮᱫᱟ, ᱡᱮ ᱡᱟᱦᱮᱨ ᱵᱚᱸᱜᱟ ᱵᱟᱝ ᱜᱟᱱᱚᱜᱼᱟ, ᱦᱟᱺᱰᱤ ᱵᱚᱸᱜᱟ ᱵᱟᱝ ᱜᱟᱱᱚᱜᱼᱟ᱾ ᱟᱨᱮ, ᱦᱟᱺᱰᱤ ᱵᱚᱸᱜᱟ ᱵᱟᱢ ᱵᱚᱸᱜᱟ ᱞᱮᱠᱷᱟᱱ ᱟᱢᱨᱮᱱ ᱵᱚᱸᱜᱟ ᱫᱚ ᱵᱟᱭ ᱵᱚᱫᱷᱟᱜ ᱫᱚ᱾ ᱮᱭ, ᱚᱠᱟᱨᱮ ᱥᱚᱢᱟᱡᱽ ᱵᱤᱪᱟᱹᱨ ᱵᱟᱝ ᱞᱟᱜᱟᱜᱼᱟ? ᱟᱫᱚ ᱠᱟᱡᱮ ᱚᱱᱟ ᱠᱚ ᱩᱱᱤ ᱫᱚᱭ ᱤᱭᱟᱹᱭᱮᱫᱟ᱾ ᱦᱳᱭ, ᱟᱫᱚ ᱚᱱᱟᱜᱤᱧ ᱞᱟᱹᱭᱫᱟ, ᱱᱩᱜᱼᱩ ᱱᱩᱭᱟᱜ ᱡᱟᱦᱟᱸ ᱫᱨᱤᱥᱴᱟᱱᱛᱚ, ᱟᱢ ᱡᱩᱫᱤ ᱢᱟᱥᱮ ᱡᱟᱦᱮᱨ ᱵᱚᱸᱜᱟ ᱵᱟᱹᱜᱤᱱ ᱢᱮ, ᱟᱢ ᱦᱟᱺᱰᱤ ᱪᱚᱰᱚᱨ ᱵᱟᱹᱜᱤᱱ ᱢᱮ, ᱩᱱᱤ ᱫᱚ ᱚᱱᱟ ᱜᱮᱛᱟᱭ ᱯᱨᱚᱥᱟᱫ᱾ ᱟᱥᱚᱞ ᱵᱷᱟᱹᱜᱤ ᱠᱟᱛᱷᱟ ᱵᱟᱰᱟᱭ ᱯᱮ᱾ ᱟᱢ ᱫᱚ ᱚᱱᱟ ᱜᱮᱛᱚᱧ ᱢᱮᱛᱟᱭ ᱠᱟᱱᱟ, ᱨᱟᱢᱞᱟᱞ ᱵᱟᱹᱵᱩ, ᱟᱢ ᱥᱩᱫᱷᱩ ᱥᱮᱸᱜᱮᱞ, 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 ᱥᱮᱸᱜᱮᱞ ᱮᱢ ᱵᱟᱲᱟᱭᱟ, ᱚᱱᱟᱛᱮ ᱟᱢ ᱦᱚᱸ ᱵᱮᱥᱤ ᱥᱚᱝᱵᱤᱫᱷᱟᱱ ᱮᱢ ᱟᱹᱜᱩᱭᱮᱫᱟ᱾ ᱦᱮᱸ, ᱟᱫᱚ ᱟᱢ ᱥᱮᱸᱜᱮᱞ, ᱥᱮᱸᱜᱮᱞ ᱫᱚ ᱵᱟᱝ ᱜᱚᱢᱠᱮ, ᱠᱟᱛᱷᱟ ᱦᱩᱭᱩᱜ ᱠᱟᱱᱟ, ᱤᱧ ᱡᱩᱫᱤ ᱱᱤᱛᱚᱜ ᱤᱧ ᱠᱟᱹᱭᱡᱟᱹᱜᱼᱟ, ᱟᱞᱮ ᱢᱟ ᱜᱟᱛᱮ ᱜᱟᱯᱟᱛᱮ ᱱᱤᱛᱚᱜ ᱦᱚᱸ ᱟᱞᱮ ᱥᱴᱩᱰᱮᱱᱴ ᱞᱟᱭᱤᱯᱷ ᱨᱮ ᱢᱚᱴᱟᱢᱩᱴᱤ ᱱᱚᱜᱼᱚᱭ ᱦᱟᱸᱜ ᱵᱟᱨ ᱠᱟᱛᱷᱟᱧ ᱨᱚᱲᱟ᱾ ᱤᱧ ᱞᱟᱹᱭᱟ? ᱦᱚᱸ, ᱢᱟ ᱚᱠᱚᱭ ᱞᱟᱹᱭᱟ, ᱢᱟ ᱦᱳᱭ ᱞᱟᱹᱭ ᱦᱚᱪᱚᱣᱟᱱ᱾ ᱟᱵᱚᱨᱮᱱ ᱜᱳᱨᱟᱪᱟᱸᱫ ᱵᱟᱹᱵᱩ ᱞᱟᱹᱭᱫᱟ, ᱞᱟᱹᱭ ᱦᱚᱪᱚᱣᱟᱭ ᱯᱮ ᱥᱮ, ᱜᱳᱨᱟᱪᱟᱸᱫ ᱵᱟᱹᱵᱩ ᱞᱟᱹᱭᱫᱟ, ᱞᱟᱹᱭ ᱦᱮᱸ, ᱞᱟᱹᱭ ᱦᱚᱪᱚᱱᱮ, ᱞᱟᱹᱭ ᱦᱚᱪᱚᱱᱮ᱾ ᱠᱮᱨᱮ ᱠᱮᱴᱮ ᱞᱮᱱᱠᱷᱟᱱ ᱫᱚ ᱵᱟᱝ ᱜᱟᱱᱚᱜᱼᱟ᱾ ᱡᱟᱦᱟᱸᱭ ᱢᱤᱫ ᱦᱚᱲᱮ ᱞᱟᱹᱭᱟ, ᱞᱟᱹᱭ ᱨᱮᱱᱟᱜ ᱢᱤᱫᱴᱟᱝ ᱤᱧ ᱵᱟᱨ ᱠᱟᱛᱷᱟᱧ ᱞᱟᱹᱭ ᱢᱮᱱᱮᱫᱼᱟ, ᱤᱧ ᱵᱟᱨ ᱠᱟᱛᱷᱟᱧ ᱢᱮᱱᱮᱫᱼᱟ, ᱵᱟᱨ ᱠᱟᱛᱷᱟ, ᱵᱟᱨ ᱥᱩᱡᱳᱜᱽ ᱮᱢᱟᱭ ᱯᱮ᱾ ᱞᱟᱞᱴᱩ ᱵᱟᱹᱵᱩ, ᱮ, ᱞᱟᱞᱴᱩ ᱫᱟ, ᱛᱷᱤᱨᱚᱜ ᱢᱮᱥᱮ᱾ ᱩᱱᱤ ᱡᱟᱦᱟᱸᱭ ᱞᱟᱞᱴᱩ ᱵᱟᱹᱵᱩ, ᱛᱷᱤᱨᱚᱜ ᱛᱟᱵᱚᱱ ᱯᱮ, ᱟᱵᱚᱨᱮᱱ ᱜᱳᱨᱟᱪᱟᱸᱫ ᱵᱟᱹᱵᱩ, ᱜᱳᱨᱟᱪᱟᱸᱫ ᱵᱟᱹᱵᱩᱭ ᱞᱟᱹᱭᱫᱟ᱾ ᱟᱢ, ᱤᱧ ᱟᱨ ᱱᱤᱥᱟᱹ ᱫᱟ ᱫᱚᱢᱮ ᱠᱟᱛᱷᱟ ᱵᱚᱱ ᱢᱮᱱ ᱠᱟᱫᱟ, ᱱᱤᱛᱚᱜ ᱜᱳᱨᱟᱪᱟᱸᱫ ᱵᱟᱹᱵᱩ ᱞᱟᱹᱭ ᱯᱮ᱾ ᱦᱳᱭ, ᱦᱳᱭ᱾ ᱵᱟᱨ ᱠᱟᱛᱷᱟ ᱞᱟᱹᱭ ᱦᱚᱪᱚᱭ ᱢᱮ, ᱛᱟᱨᱯᱚᱨᱮ ᱦᱟᱸᱜ ᱟᱨᱚ ᱥᱮ ᱟᱞᱮ ᱫᱚᱞᱮ ᱛᱷᱤᱨ ᱟᱨᱚ ᱠᱟᱱᱟ, ᱥᱮ ᱤᱱᱟᱹ ᱠᱟᱛᱷᱟ ᱜᱮᱢ ᱢᱮᱢᱮᱱ ᱠᱟᱱᱟ᱾ ᱟᱢ ᱛᱷᱤᱨᱚᱜ ᱞᱮ ᱢᱮᱛᱟᱢ ᱠᱟᱱᱟ, ᱟᱞᱮ ᱛᱚᱞᱮ ᱟᱸᱡᱚᱢ ᱮᱫᱟ ᱛᱚ᱾ ᱟᱞᱮ ᱞᱮ ᱟᱸᱡᱚᱢ ᱮᱫᱟ, ᱟᱢ ᱚᱱᱟᱛᱮ ᱛᱷᱤᱨᱚᱜ ᱞᱮ ᱢᱮᱛᱟᱢ ᱠᱟᱱᱟ, ᱛᱷᱤᱨᱚᱜ ᱢᱮ ᱟᱢ᱾ ᱦᱳᱭ, ᱦᱳᱭ, ᱠᱟᱛᱷᱟ ᱫᱚ ᱦᱩᱭᱩᱜ ᱠᱟᱱᱟ, ᱤᱧ ᱱᱚᱣᱟ ᱠᱟᱛᱷᱟᱧ ᱢᱮᱱ ᱦᱚᱪᱚᱭᱮᱫᱟ ᱡᱮ ᱥᱟᱞᱠᱷᱟᱱ ᱱᱚᱜᱼᱚᱭ ᱡᱮ ᱢᱳᱨ ᱡᱚᱝᱜᱚᱞᱯᱩᱨ ᱨᱮ ᱡᱟᱦᱟᱸ ᱱᱩᱱ ᱢᱟᱨᱟᱝ ᱥᱮᱸᱜᱮᱞ ᱡᱩᱞ ᱮᱱᱟ, ᱥᱚᱢᱟᱡᱽ ᱨᱮᱱᱟᱜ ᱱᱩᱱ ᱢᱟᱨᱟᱝ ᱵᱟᱹᱲᱤᱡ ᱠᱟᱹᱢᱤ ᱛᱤᱸᱜᱩᱭᱮᱱᱟ, ᱦᱮᱸ, ᱵᱟᱹᱲᱤᱡ ᱫᱨᱤᱥᱴᱟᱱᱛᱚ ᱢᱤᱫᱴᱟᱝ ᱟᱵᱚ ᱵᱮᱝᱜᱚᱞ ᱨᱮ ᱥᱮᱴᱮᱨᱮᱱᱟ᱾ ᱛᱚ ᱛᱮᱦᱮᱧ ᱩᱱᱤ ᱫᱚ ᱦᱟᱱᱟ ᱡᱷᱟᱲᱠᱷᱚᱸᱰ ᱠᱷᱚᱱ ᱦᱮᱡ ᱠᱟᱛᱮ ᱵᱮᱝᱜᱚᱞ ᱨᱮ ᱵᱚᱞᱚ ᱠᱟᱛᱮ ᱛᱮᱦᱮᱧ ᱟᱵᱚ ᱢᱟᱹᱡᱷᱤ ᱯᱟᱨᱜᱟᱱᱟ, ᱱᱚᱰᱮ ᱠᱤ ᱱᱚᱣᱟ ᱥᱟᱱᱛᱟᱲ ᱥᱚᱢᱟᱡᱽ ᱨᱮ ᱢᱟᱹᱡᱷᱤ ᱯᱟᱨᱜᱟᱱᱟ ᱵᱟᱹᱱᱩᱜ ᱠᱚᱣᱟ? ᱵᱤᱱ ᱢᱟᱹᱡᱷᱤ ᱯᱟᱨᱜᱟᱱᱟ ᱛᱮ ᱱᱚᱣᱟ ᱟᱹᱛᱩ ᱨᱮ, ᱱᱚᱣᱟ ᱫᱤᱥᱚᱢ, ᱟᱵᱚᱣᱟᱜ ᱥᱟᱱᱛᱟᱲ ᱥᱚᱢᱟᱡᱽ ᱪᱟᱞᱟᱜ ᱠᱟᱱᱟ ᱥᱮ ᱵᱤᱱ ᱟᱹᱛᱩ ᱨᱮ ᱢᱟᱹᱡᱷᱤ ᱜᱚᱰᱮᱛ ᱟᱛᱮ ᱢᱤᱫᱴᱟᱝ ᱥᱚᱢᱟᱡᱽ ᱥᱤᱥᱴᱮᱢ ᱱᱩᱱ ᱫᱤᱱ ᱠᱷᱚᱱ ᱦᱮᱡ ᱠᱟᱱᱟ? ᱛᱚ ᱟᱞᱟᱫᱟ ᱛᱮ ᱥᱮᱸᱜᱮᱞ ᱢᱟᱹᱡᱷᱤ, ᱥᱮᱸᱜᱮᱞ ᱢᱟᱹᱡᱷᱤ ᱪᱤᱞᱤ ᱥᱮᱸᱜᱮᱞ ᱢᱟᱹᱡᱷᱤᱭᱟ? ᱦᱮᱸ? ᱥᱮᱸᱜᱮᱞ ᱛᱮᱫᱚ ᱟᱞᱮ ᱫᱚ ᱚᱱᱟ ᱢᱤᱫᱴᱟᱝ ᱠᱟᱛᱷᱟ ᱵᱟᱠᱚ ᱞᱟᱹᱭ ᱠᱮᱫ ᱞᱮᱠᱟ, ᱢᱮᱱᱠᱷᱟᱱ ᱫᱷᱚᱨᱚᱢ ᱨᱮᱱᱟᱜ ᱠᱟᱛᱷᱟ ᱡᱚᱠᱷᱚᱱ ᱛᱷᱩᱛᱤᱜᱼᱟ, ᱵᱤᱪᱟᱹᱨ ᱟᱪᱟᱨᱟ, ᱚᱸᱰᱮ ᱠᱷᱚᱱ ᱫᱚ ᱦᱤᱱᱫᱩ ᱫᱷᱚᱨᱢᱚ ᱨᱮᱦᱚᱸ ᱟᱢ ᱠᱳᱨᱴ ᱨᱮᱢ ᱪᱟᱞᱟᱜᱼᱟ, ᱚᱱᱟ ᱜᱤᱛᱟ ᱠᱚ ᱥᱟᱵ ᱦᱚᱪᱚ ᱠᱚᱣᱟ, ᱢᱮᱱᱟ ᱠᱚ, "ᱡᱟᱦᱟ ᱵᱚᱞᱤᱵᱚ ᱥᱚᱛᱭᱚ ᱪᱷᱟᱲᱟ ᱢᱤᱛᱷᱭᱟ ᱵᱚᱞᱤᱵᱚ ᱱᱟ᱾" ᱱᱚᱰᱮ ᱫᱚ ᱟᱵᱚ ᱫᱷᱚᱨᱚᱢ ᱨᱮᱱᱟᱜ ᱞᱚᱴᱟ ᱫᱟᱜ ᱵᱚᱱ ᱥᱟᱢᱟᱱᱟ᱾ ᱚᱱᱟ ᱞᱚᱴᱟ ᱫᱟᱜ ᱥᱟᱢᱟᱱ ᱢᱟ ᱫᱷᱚᱨᱢᱚᱛᱛᱚ ᱠᱟᱛᱷᱟ ᱞᱟᱹᱭ ᱢᱮ᱾ ᱟᱵᱚ ᱱᱚᱣᱟ ᱜᱮ ᱫᱷᱚᱨᱢᱚ, ᱱᱚᱣᱟ ᱥᱟᱹᱠᱷᱤ, ᱱᱚᱜᱼᱚᱭ ᱢᱟᱨᱟᱝ ᱵᱩᱨᱩ ᱥᱮ ᱥᱟᱹᱠᱷᱤ ᱫᱚᱦᱚ ᱠᱟᱛᱮ, ᱟᱵᱚᱨᱮᱱ ᱵᱚᱸᱜᱟ ᱵᱩᱨᱩ ᱴᱷᱮᱱ ᱥᱟᱹᱠᱷᱤ ᱫᱚᱦᱚ ᱠᱟᱛᱮ, ᱟᱵᱚ ᱱᱚᱣᱟ ᱫᱷᱚᱨᱚᱢ ᱥᱟᱢᱟᱝ ᱠᱟᱛᱮ ᱟᱢ ᱥᱟᱹᱨᱤ ᱠᱟᱛᱷᱟ ᱞᱟᱹᱭ ᱢᱮ᱾ ᱟᱫᱚ ᱱᱚᱰᱮ ᱫᱚ ᱚᱱᱟ ᱥᱮᱸᱜᱮᱞ ᱞᱮᱠᱟᱱᱟᱜ ᱠᱟᱛᱷᱟ ᱦᱚᱸ ᱵᱟᱠᱚ ᱞᱟᱹᱭᱟ, ᱢᱟᱱᱮ ᱡᱟᱦᱟᱸᱨᱮ ᱦᱚᱲ ᱠᱚ ᱡᱚᱞᱟᱣ ᱜᱚᱫᱚᱜᱼᱟ, ᱥᱮᱸᱜᱮᱞ ᱞᱮᱠᱟ ᱠᱚ ᱨᱟᱹᱜᱤ ᱠᱟᱛᱮ ᱦᱚᱸ ᱵᱟᱠᱚ ᱞᱟᱹᱭᱟ, ᱵᱟᱵᱫᱷᱚᱱ ᱠᱟᱛᱮ ᱠᱚ ᱠᱟᱛᱷᱟ ᱠᱚ ᱨᱚᱲᱟ᱾ ᱦᱮᱸ, ᱵᱟᱵᱟ ᱮᱵᱚᱝ ᱠᱚᱭᱟᱠᱚ ᱡᱮ, "ᱵᱟᱵᱫᱷᱚᱱ, ᱤᱧ ᱢᱤᱫ ᱵᱟᱨ ᱠᱟᱛᱷᱟ ᱱᱚᱣᱟ ᱨᱮᱱᱟᱜ ᱛᱩᱞᱟᱹ ᱡᱚᱠᱷᱟ, ᱮᱵᱚᱝ ᱮᱛᱚᱢ ᱠᱚᱭ ᱞᱮᱠᱷᱟᱱ ᱤᱧ ᱱᱚᱣᱟ ᱨᱮ ᱤᱠᱟᱹ ᱠᱟᱹᱧ ᱯᱮ᱾" ᱱᱚᱜᱼᱚ ᱱᱚᱝᱠᱟᱱᱟᱜ ᱢᱤᱫᱴᱟᱝ ᱩᱱᱤ ᱱᱮᱦᱚᱨ ᱟᱨ ᱟᱨᱡᱤ ᱫᱚᱦᱚ ᱠᱟᱛᱮ ᱩᱱᱤ ᱜᱟᱞᱢᱟᱨᱟᱣᱟᱭ᱾ ᱮᱵᱚᱝ ᱚᱱᱟ ᱜᱟᱞᱢᱟᱨᱟᱣ ᱢᱟᱱᱮ ᱵᱟᱠᱚ ᱢᱮᱱᱟ, ᱦᱩᱲᱩ ᱫᱚ ᱛᱤᱱᱟᱹᱜ ᱮᱢ ᱥᱚᱜ ᱥᱮᱴᱮᱡᱟ, ᱩᱱᱟᱹᱜ ᱜᱮ ᱪᱟᱣᱞᱮ ᱫᱚ ᱥᱟᱯᱷᱟᱜᱼᱟ᱾ ᱵᱤᱵᱷᱤᱱᱱᱚ ᱦᱚᱲ ᱟᱠᱚᱣᱟᱜ ᱢᱚᱛᱟᱫᱚᱨᱥᱚ ᱠᱚ ᱮᱢᱟ, ᱱᱚᱣᱟ ᱡᱮ ᱪᱤᱠᱟᱹᱛᱮ ᱱᱟᱯᱟᱭᱚᱜᱼᱟ, ᱪᱤᱠᱟᱹᱛᱮ ᱪᱤᱠᱟᱹᱲᱚᱜᱼᱟ᱾ ᱠᱤᱱᱛᱩ ᱛᱤᱦᱤᱧ ᱟᱢ ᱱᱚᱜᱼᱚ ᱱᱟ ᱥᱟᱞᱠᱷᱟᱱ ᱱᱚᱣᱟ ᱵᱮᱝᱜᱚᱞ ᱨᱮ ᱵᱚᱞᱚ ᱠᱟᱛᱮ ᱯᱨᱚᱛᱮᱠᱴᱤ ᱟᱵᱚᱣᱟᱜ ᱥᱤᱥᱴᱮᱢ ᱮ ᱨᱟᱹᱯᱩᱫ ᱮᱫᱟ᱾ ᱱᱚᱜᱼᱚ ᱱᱟ ᱥᱮᱫ ᱞᱚᱠᱠᱷᱚ ᱫᱚᱦᱚ ᱠᱟᱜ ᱯᱮ᱾ ᱱᱩᱭ ᱱᱚᱣᱟ ᱥᱤᱥᱴᱮᱢ ᱮ ᱨᱟᱹᱯᱩᱫ ᱮᱫᱟ᱾ ᱚᱠᱚᱭ ᱠᱚᱛᱚ ᱠᱚᱛᱚᱜᱩᱞᱳ ᱚᱠᱚᱭ ᱠᱚᱲᱟ ᱦᱚᱲ ᱠᱚ ᱪᱟᱞᱟᱜ ᱠᱟᱱᱟ ᱚᱸᱰᱮ, ᱟᱹᱠᱤᱞ ᱜᱮᱭᱟᱱ ᱵᱟᱹᱱᱩᱜᱼᱟ ᱦᱚᱲ, ᱥᱮ ᱥᱚᱢᱟᱡᱽ ᱫᱚ ᱪᱮᱫ, ᱥᱟᱱᱛᱟᱲ ᱥᱚᱢᱟᱡᱽ ᱫᱚ ᱪᱮᱫ ᱠᱟᱱᱟ, ᱥᱟᱱᱛᱟᱲ ᱥᱚᱢᱟᱡᱽ ᱨᱮᱱᱟᱜ ᱟᱥᱚᱞ ᱟᱥᱞᱤ ᱛᱮᱫ ᱜᱮ ᱩᱱᱤ ᱫᱚ ᱵᱟᱭ ᱵᱟᱰᱟᱭᱟ᱾ ᱩᱱᱤ ᱡᱮ ᱫᱟᱜ ᱠᱚ ᱪᱚᱰᱚᱨᱟ, ᱫᱟᱜ ᱪᱚᱰᱚᱨ ᱠᱟᱛᱮᱫ ᱫᱚ ᱵᱚᱸᱜᱟ ᱵᱩᱨᱩ, ᱟᱵᱚ ᱴᱷᱮᱱ ᱫᱚ ᱚᱱᱟ ᱱᱤᱭᱚᱢ ᱵᱮᱵᱷᱟ ᱵᱟᱹᱱᱩᱜᱼᱟ᱾ ᱦᱤᱱᱫᱩ ᱠᱚᱣᱟᱜ ᱯᱨᱚᱛᱷᱟ ᱢᱮᱱᱟᱜᱼᱟ᱾ ᱦᱤᱱᱫᱩ ᱠᱚ ᱡᱩᱫᱤ ᱫᱟᱜ ᱪᱚᱰᱚᱨ ᱠᱟᱛᱮ ᱩᱱᱟᱹᱜ ᱯᱚᱵᱤᱛᱨᱚ ᱢᱚᱱ ᱨᱮᱱ ᱚᱫᱷᱤᱠᱟᱨᱤ ᱠᱚ ᱦᱩᱭ ᱞᱮᱱᱟ, ᱛᱟᱦᱚᱞᱮ ᱦᱤᱱᱫᱩ ᱥᱚᱢᱟᱡᱽ ᱨᱮ ᱱᱩᱱᱟᱹᱜ ᱚᱛᱛᱟᱪᱟᱨ ᱫᱚ ᱵᱟᱝ ᱦᱩᱭ ᱠᱚᱜᱼᱟ᱾ ᱫᱟᱜ ᱪᱚᱰᱚᱨ ᱞᱮᱠᱷᱟᱱ ᱜᱮ ᱤᱧ ᱫᱚ ᱫᱷᱟᱨᱢᱤᱠ ᱤᱧ ᱦᱩᱭᱱᱟ, ᱚᱱᱟ ᱫᱚ ᱵᱟᱝ᱾ ᱫᱷᱚᱨᱢᱚ ᱫᱚ ᱦᱩᱭᱩᱜ ᱠᱟᱱᱟ ᱚᱱᱛᱚᱨ ᱨᱮᱱᱟᱜ ᱡᱤᱱᱤᱥ, ᱢᱚᱱ ᱨᱮᱱᱟᱜ ᱡᱤᱱᱤᱥ ᱠᱟᱱᱟ, ᱥᱟᱯᱷᱟ ᱥᱚᱲᱟ ᱢᱚᱱ ᱨᱮᱱᱟᱜ ᱡᱤᱱᱤᱥ ᱠᱟᱱᱟ᱾ ᱠᱟᱡᱮ ᱫᱷᱚᱨᱢᱚ ᱫᱚ ᱢᱤᱫᱴᱟᱝ ᱯᱚᱵᱤᱛᱨᱚ ᱦᱚᱲᱟᱜ ᱪᱤᱱᱛᱟᱹ, ᱢᱤᱫᱴᱟᱝ ᱫᱷᱟᱨᱢᱤᱠ ᱦᱚᱲᱟᱜ ᱪᱤᱱᱛᱟᱹ, ᱠᱳᱱᱳ ᱫᱤᱱ ᱦᱚᱲ ᱪᱮᱛᱟᱱ ᱞᱤᱭᱟᱹᱭ ᱡᱷᱚᱜᱽᱲᱟ ᱵᱟᱫᱷᱟᱣ ᱨᱮᱱᱟᱜ ᱪᱤᱱᱛᱟᱹ ᱵᱟᱝ ᱛᱟᱦᱮᱱᱟ᱾ ᱥᱩᱞᱩᱠ ᱨᱮᱱᱟᱜ ᱤᱛᱟᱹᱭ ᱟᱨᱟ᱾ ᱥᱟᱹᱫᱷᱩ ᱨᱟᱢᱪᱟᱸᱫᱽ ᱢᱤᱫᱴᱟᱝ ᱠᱟᱛᱷᱟᱭ ᱞᱟᱹᱭ ᱠᱮᱫᱟ, "ᱥᱟᱹᱨᱤ ᱥᱩᱞᱩᱠ ᱤᱛᱟᱹ ᱛᱟᱵᱚᱱ ᱫᱮᱵᱚᱱ, ᱦᱮᱸ, ᱫᱤᱥᱚᱢ ᱨᱮᱵᱚᱱ ᱮᱨ ᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾" ᱟᱵᱚ ᱟᱹᱫᱤᱵᱟᱹᱥᱤ ᱵᱤᱨ ᱫᱚ ᱱᱚᱝᱠᱟᱱ ᱵᱤᱨ ᱠᱟᱱᱟ, ᱱᱚᱝᱠᱟᱱ ᱵᱤᱨ ᱞᱮᱠᱟᱱ ᱵᱤᱨᱚᱛᱛᱚ ᱟᱛᱮ ᱵᱚᱱ ᱛᱤᱸᱜᱩᱱᱟ᱾ ᱟᱵᱚ ᱫᱚ ᱥᱟᱹᱨᱤ ᱥᱩᱞᱩᱠ ᱨᱮᱱᱟᱜ ᱤᱛᱟᱹ ᱵᱚᱱ ᱮᱨᱟ᱾ ᱱᱚᱜᱼᱚ ᱱᱟ ᱢᱟᱱᱮ ᱥᱚᱛᱭᱚ ᱵᱤᱡᱽ ᱵᱚᱯᱚᱱ ᱠᱚᱨᱵᱚ ᱥᱚᱢᱟᱡᱮᱨ ᱢᱚᱫᱽᱫᱷᱮ ᱯᱨᱚᱛᱛᱮᱠᱴᱤ ᱢᱟᱱᱩষᱮᱨ ᱦᱨᱤᱫᱚᱭᱮ, ᱱᱚᱣᱟ ᱫᱚ ᱵᱟᱝᱞᱟ ᱠᱟᱛᱷᱟ ᱛᱮ ᱠᱟᱹᱴᱤᱡ ᱤᱧ ᱞᱟᱹᱭ ᱟᱫᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚᱣᱟᱜ ᱵᱤᱪᱟᱹᱨ ᱫᱚ ᱢᱟᱱᱮ ᱱᱟᱯᱟᱭᱟ, ᱥᱟᱹᱨᱤᱭᱟᱜ, ᱥᱩᱞᱩᱠᱟᱜ, ᱥᱩᱱᱫᱚᱨᱟᱜ ᱵᱚᱱ ᱜᱚᱴᱟᱭᱟ᱾ ᱛᱮᱦᱮᱧ ᱢᱳᱨ ᱡᱚᱝᱜᱚᱞ ᱨᱮ ᱛᱮᱦᱮᱧ ᱢᱚᱡᱟᱜ ᱡᱤᱱᱤᱥ ᱵᱟᱹᱱᱩᱜᱼᱟ᱾ ᱢᱟᱹᱡᱷᱤ ᱫᱚ ᱪᱮᱫ ᱮ ᱪᱤᱠᱟᱹᱭᱟ? ᱢᱟᱹᱡᱷᱤ ᱫᱚ ᱩᱱᱤ ᱠᱟᱱᱟᱭ ᱡᱟᱦᱟᱸᱭ ᱢᱚᱡᱽ ᱛᱮᱫ ᱮ ᱟᱹᱛᱩ ᱥᱚᱢᱟᱡᱽ ᱨᱮ ᱥᱮᱯᱮᱧ ᱫᱚᱦᱚᱭᱟ ᱟᱹᱛᱩ ᱦᱚᱲ ᱴᱷᱮᱱ᱾ ᱱᱟᱭᱠᱮ ᱫᱚ ᱱᱟᱭ ᱟᱨ ᱱᱟᱯᱟᱭ ᱛᱮ, ᱦᱮᱸ, ᱡᱟᱦᱟᱸᱭ ᱫᱚ ᱩᱱᱤ ᱫᱚ ᱵᱚᱸᱜᱟ ᱵᱩᱨᱩ ᱦᱚᱸ ᱴᱷᱮᱱ ᱦᱚᱸ ᱱᱟᱭ ᱟᱨ ᱱᱟᱯᱟᱭ ᱛᱮᱞᱮ ᱛᱟᱦᱮᱱ ᱢᱟ, ᱚᱱᱟ ᱩᱱᱤ ᱴᱷᱮᱱᱮ ᱚᱱᱟ ᱫᱟᱲᱮ ᱠᱚᱭ ᱡᱚᱝᱟ, ᱠᱚᱭ ᱟᱹᱛᱩ ᱦᱚᱲ ᱴᱷᱮᱱ᱾ ᱠᱟᱡᱮ ᱛᱤᱦᱤᱧ ᱟᱢᱟᱜ ᱥᱤᱥᱴᱮᱢ, ᱟᱵᱚᱣᱟᱜ ᱛᱤᱦᱤᱧ ᱫᱤᱥᱚᱢ ᱵᱟᱹᱱᱩᱜ ᱨᱮᱦᱚᱸ, ᱫᱤᱥᱚᱢ ᱵᱚᱱ ᱧᱟᱢ ᱠᱟᱜ ᱨᱮᱦᱚᱸ, ᱚᱱᱟ ᱫᱤᱥᱚᱢ ᱧᱟᱢ ᱟᱨ ᱵᱟᱝ ᱧᱟᱢ ᱥᱚᱢᱟᱱ ᱜᱮ᱾ ᱟᱞᱮ ᱞᱮ ᱢᱮᱱᱫᱟ ᱱᱤᱝᱠᱟᱹ ᱡᱮ ᱚᱸᱰᱮᱱᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱚᱸᱰᱮᱱᱟᱜ ᱥᱮᱸᱜᱮᱞ ᱡᱩᱫᱤᱭᱳ ᱠᱟᱹᱴᱤᱡ ᱡᱩᱞ ᱞᱮᱱᱟ, ᱚᱱᱟ ᱥᱮᱸᱜᱮᱞ ᱫᱚ ᱵᱮᱥᱤ ᱩᱥᱠᱟᱹᱣ ᱠᱟᱫᱟᱭ, ᱵᱮᱥᱤ ᱡᱩᱞ ᱨᱟᱠᱟᱵ ᱠᱟᱫᱟᱭ ᱩᱱᱤ ᱥᱟᱞᱠᱷᱟᱱ ᱢᱩᱨᱢᱩ, ᱩᱱᱤ ᱨᱮᱱ ᱪᱟᱢᱪᱟ ᱠᱚ, ᱩᱱᱤ ᱨᱮᱱ ᱚᱵᱩᱡᱽ ᱥᱟᱱᱛᱟᱲ ᱠᱚ᱾ ᱠᱟᱡᱮᱭ ᱟᱡ ᱵᱟᱵᱟ ᱛᱚ ᱡᱟᱦᱟᱸᱭ ᱛᱮᱦᱮᱧ ᱠᱚ ᱯᱟᱨᱜᱟᱱᱟᱜ ᱠᱟᱱᱟ, ᱟᱡ ᱵᱟᱵᱟ ᱠᱤ ᱥᱮᱸᱜᱮᱞ ᱢᱟᱹᱡᱷᱤ ᱨᱮᱱ ᱯᱟᱨᱜᱟᱱᱟᱭ ᱛᱟᱦᱮᱸ ᱠᱟᱱᱟ? ᱥᱮᱸᱜᱮᱞ ᱢᱟᱹᱡᱷᱤ ᱟᱛᱮᱫ ᱟᱡ ᱫᱚᱭ ᱪᱷᱟᱹᱴᱭᱟᱹᱨ ᱞᱮᱫᱮᱭᱟ᱾ ᱟᱭᱟᱜ ᱪᱷᱟᱹᱴᱭᱟᱹᱨ ᱫᱚ ᱛᱟᱦᱚᱞᱮ ᱜᱚᱞᱛᱤ ᱛᱟᱦᱮᱸ ᱠᱟᱱᱟ ᱥᱮ ᱪᱮᱫ? ᱱᱩᱭ ᱡᱟᱦᱟᱸᱭ ᱯᱟᱨᱜᱟᱱᱟᱜ ᱠᱟᱱᱟ ᱠᱚ, ᱱᱩᱠᱩ ᱤᱭᱟᱹ ᱠᱚ, ᱢᱟᱱᱮ ᱱᱤᱛᱚᱜ ᱥᱮᱸᱜᱮᱞ ᱯᱟᱨᱜᱟᱱᱟ, ᱩᱱᱠᱩ ᱡᱟᱦᱟᱸᱭ ᱠᱚ ᱪᱷᱟᱹᱴᱭᱟᱹᱨ ᱞᱮᱫ ᱠᱚᱣᱟ, ᱥᱟᱞᱠᱷᱟᱱᱟᱜ ᱢᱟᱱᱮ ᱱᱚᱣᱟ ᱯᱨᱚᱪᱟᱨ ᱛᱤᱱ ᱫᱤᱱ ᱠᱟᱱᱟ? 3 ᱫᱤᱱ ᱨᱮᱱᱟᱜ, ᱤᱧ ᱫᱚ ᱡᱳᱨ 10 ᱛᱷᱮᱠᱮ 15 ᱵᱚᱪᱷᱚᱨ ᱨᱮᱱᱟᱜ ᱠᱟᱱ ᱛᱟᱦᱮᱸᱫ᱾ ᱦᱮᱸ, ᱡᱳᱨ ᱠᱚ᱾ ᱛᱟᱦᱚᱞᱮ ᱱᱩᱠᱩ ᱡᱟᱦᱟᱸᱭ ᱠᱚᱠᱚ ᱤᱭᱟᱹᱜ ᱠᱟᱱᱟ, ᱢᱟᱱᱮ ᱛᱤᱦᱤᱧ ᱠᱚ ᱱᱚᱣᱟ ᱥᱟᱨᱱᱟ ᱫᱷᱚᱨᱚᱢ ᱯᱨᱚᱪᱟᱨᱚᱠ ᱠᱟᱱᱟ ᱠᱚ, ᱛᱟᱦᱚᱞᱮ ᱩᱱ ᱥᱚᱢᱚᱭ ᱨᱮᱱ ᱫᱚ ᱱᱩᱠᱩᱣᱟᱜ ᱪᱷᱟᱹᱴᱭᱟᱹᱨ, ᱱᱩᱠᱩᱣᱟᱜ ᱵᱟᱯᱞᱟ, ᱥᱮ ᱟᱡ ᱨᱮᱱ ᱟᱡ ᱵᱟᱵᱟ ᱛᱟᱠᱚ ᱵᱷᱟᱸᱰᱟᱱ ᱠᱚ ᱡᱟᱦᱟᱸ ᱠᱚ ᱦᱩᱭᱱᱟ, ᱚᱱᱟ ᱫᱚ ᱱᱚᱣᱟ ᱟᱵᱚᱣᱟᱜ ᱥᱚᱢᱟᱡᱽ ᱨᱮᱱᱟᱜ ᱡᱟᱦᱟᱸᱭ ᱱᱚᱰᱮ ᱡᱩᱜᱽ ᱡᱟᱯᱟᱜ ᱠᱷᱚᱱ ᱢᱮᱱᱟᱜ ᱠᱚᱣᱟ ᱥᱟᱹᱨᱤ ᱫᱷᱚᱨᱚᱢ ᱦᱚᱲ ᱠᱚ ᱠᱟᱹᱢᱤ ᱠᱟᱫᱟ᱾ ᱪᱮᱫ ᱮᱢᱚᱱ ᱜᱷᱟᱴᱛᱤ ᱯᱟᱲᱟᱣ ᱜᱚᱫ ᱮᱱᱟ ᱡᱮ ᱟᱵᱚ ᱥᱚᱢᱟᱡᱽ ᱨᱮᱱᱟᱜ ᱡᱷᱚᱛᱚ ᱠᱤᱪᱷᱩ ᱟᱵᱚ ᱩᱱᱤᱭᱟᱜ ᱥᱤᱥᱴᱮᱢ ᱛᱮ ᱪᱟᱞᱟᱣ ᱦᱩᱭᱩᱜᱼᱟ? ᱠᱚᱭᱮᱠ ᱫᱤᱱ ᱯᱚᱨ ᱢᱮᱱᱟ, ᱩᱱᱤ ᱫᱚᱭ ᱢᱮᱱᱟ, ᱥᱚᱢᱟᱡᱽ ᱥᱤᱥᱴᱮᱢ ᱮ ᱨᱟᱹᱯᱩᱫ ᱫᱟ ᱢᱮᱱᱛᱮ, ᱢᱤᱫ ᱫᱤᱱ ᱱᱚᱣᱟ ᱥᱟᱱᱛᱟᱲᱤ ᱨᱚᱲ ᱟᱵᱚ ᱵᱟᱵᱚᱱ ᱵᱮᱵᱚᱦᱟᱨᱟ᱾ ᱢᱤᱫ ᱫᱤᱱ ᱡᱩᱫᱤ ᱢᱮᱛᱟᱢᱟ, ᱱᱚᱣᱟ ᱥᱟᱱᱛᱟᱲᱤ ᱨᱚᱲ ᱵᱮᱥᱤ ᱦᱚᱲ ᱵᱟᱠᱚ ᱨᱚᱲᱟ, ᱨᱚᱲ ᱵᱚᱱ ᱯᱟᱞᱴᱟᱣᱟ, ᱛᱟᱦᱚᱞᱮ ᱛᱟᱭ ᱠᱤ ᱦᱩᱭᱩᱜᱼᱟ? ᱟᱫᱚ ᱦᱩᱭᱩᱜ ᱠᱟᱱᱟ ᱱᱚᱣᱟ, ᱛᱮᱦᱮᱧ ᱟᱵᱚᱣᱟᱜ ᱥᱚᱢᱟᱡᱽ ᱨᱮ ᱵᱟᱹᱲᱤᱡ ᱠᱟᱱᱟ, ᱡᱩᱜᱽ ᱡᱟᱯᱟᱜ ᱠᱷᱚᱱ ᱟᱵᱚᱣᱟᱜ ᱫᱚ ᱵᱟᱹᱲᱤᱡᱟᱜ ᱡᱤᱱᱤᱥ ᱟᱵᱚ ᱜᱮᱵᱚᱱ ᱵᱩᱜᱤᱭᱟ᱾ ᱟᱨ ᱚᱱᱟ ᱵᱩᱜᱤ ᱨᱮ ᱟᱵᱚ ᱫᱚ ᱥᱩᱫᱷᱩ ᱟᱹᱛᱩ ᱦᱚᱲ ᱵᱟᱠᱚ ᱪᱷᱤᱸᱰᱟᱹᱣ ᱫᱟᱲᱮᱭᱟᱜ ᱠᱷᱟᱱ, ᱚᱱᱟ ᱯᱩᱲᱥᱤ ᱦᱚᱲ, ᱯᱩᱲᱥᱤ ᱵᱤᱪᱟᱹᱨ ᱵᱟᱠᱚ ᱪᱷᱤᱸᱰᱟᱹᱣ ᱠᱷᱟᱱ ᱠᱚ ᱟᱵᱟᱨ ᱚᱱᱠᱟ ᱞᱚᱢᱦᱚᱞ ᱵᱤᱪᱟᱹᱨ ᱵᱚᱱ ᱫᱚᱦᱚᱭᱟ᱾ ᱦᱮᱸ, ᱛᱟᱨᱯᱚᱨ ᱱᱚᱜᱼᱚ ᱱᱚᱝᱠᱟ ᱠᱟᱛᱮᱫ ᱜᱮ ᱟᱵᱚ ᱟᱹᱛᱩ ᱨᱮᱱᱟᱜ ᱢᱤᱫᱴᱟᱝ ᱥᱚᱢᱚᱥᱥᱟ ᱡᱮᱠᱳᱱᱳ ᱥᱚᱢᱟᱫᱷᱟᱱ ᱟᱹᱜᱩ ᱠᱟᱫᱟ ᱠᱚ᱾ ᱟᱨ ᱱᱚᱣᱟ ᱫᱚ ᱟᱵᱚ ᱢᱤᱫᱴᱟᱝ ᱡᱟᱹᱛᱤᱭᱟᱜ ᱱᱤᱡᱚᱥᱥᱚ ᱟᱭᱟᱜ ᱥᱟᱶᱛᱟ ᱥᱚᱢᱟᱡᱽ ᱨᱮ ᱱᱟᱭ ᱱᱟᱯᱟᱭ ᱨᱮ ᱛᱟᱦᱮᱸ ᱨᱮᱱᱟᱜ ᱟᱹᱨᱤᱪᱟᱹᱞᱤ ᱠᱟᱱ ᱛᱟᱭᱟ, ᱟᱹᱨᱤ ᱠᱟᱱ ᱛᱟᱭᱟ᱾ ᱟᱨ ᱱᱚᱣᱟ ᱵᱤᱵᱷᱤᱱᱱᱚ ᱵᱷᱟᱨᱚᱛ ᱵᱚᱨᱥᱚ ᱨᱮ ᱛᱤᱱᱟᱹᱜ ᱠᱚ ᱢᱮᱱᱟᱜ ᱠᱚᱣᱟ ᱢᱟᱹᱱᱢᱤ ᱠᱚ, ᱱᱚᱣᱟ ᱵᱷᱟᱨᱚᱛ ᱵᱚᱨᱥᱚ ᱫᱚ ᱢᱤᱫᱴᱟᱝ ᱟᱹᱨᱤ ᱛᱮ ᱪᱟᱞᱟᱜᱼᱟ ᱥᱮ ᱢᱤᱫᱴᱟᱝ ᱥᱚᱝᱵᱤᱫᱷᱟᱱ ᱛᱟᱦᱮᱱᱟ, ᱚᱱᱟ ᱥᱚᱝᱵᱤᱫᱷᱟᱱ ᱞᱟᱛᱟᱨ ᱨᱮ ᱟᱵᱚᱨᱮᱱ ᱢᱮᱱᱟᱜ ᱵᱚᱱᱟ᱾ ᱟᱵᱚ ᱡᱩᱫᱤ ᱟᱵᱚ ᱥᱚᱢᱟᱡᱽ ᱨᱮ ᱡᱟᱦᱟᱸᱭ ᱠᱷᱩᱱ ᱠᱷᱟᱨᱟᱯᱤ ᱦᱩᱭᱩᱜᱼᱟ, ᱦᱚᱲᱮ ᱜᱚᱡ ᱠᱮᱫᱮᱭᱟ ᱥᱮ ᱫᱟᱞ ᱠᱮᱫᱮᱭᱟ, ᱚᱱᱟ ᱛᱟᱦᱚᱞᱮ ᱩᱱᱤᱭᱟᱜ ᱫᱚ ᱡᱤᱭᱚᱞ ᱜᱮ ᱦᱩᱭᱩᱜᱼᱟ᱾ ᱟᱵᱚ ᱥᱟᱱᱛᱟᱲ ᱦᱚᱸ ᱩᱱᱤ ᱚᱸᱰᱮ ᱵᱚᱱ ᱪᱟᱞᱟᱜᱼᱟ, ᱠᱟᱨᱚᱱ ᱢᱤᱫᱴᱟᱝ ᱠᱷᱩᱱᱤ ᱦᱚᱲᱟᱜ ᱥᱟᱥᱛᱤ ᱫᱚ ᱟᱵᱚ ᱫᱚ ᱚᱠᱟᱨᱮ ᱚᱱᱠᱟᱱ ᱠᱟᱨᱟᱜᱟᱨ ᱦᱚᱸ ᱵᱟᱹᱱᱩᱜᱼᱟ, ᱮᱵᱚᱝ ᱚᱸᱰᱮ ᱠᱚ ᱫᱚᱦᱚ ᱠᱚᱣᱟ᱾ ᱮᱵᱚᱝ ᱩᱱᱤ ᱡᱟᱦᱟᱸᱭᱮ ᱠᱟᱹᱭ ᱠᱮᱫᱟ, ᱚᱸᱰᱮ ᱫᱚᱠᱚ ᱢᱮᱛᱟᱜᱼᱟ ᱥᱚᱝᱥᱳᱫᱷᱚᱱᱟᱜᱟᱨ᱾ ᱚᱱᱮ ᱡᱮ ᱥᱩᱫᱷᱨᱟᱹᱜ ᱢᱮ, ᱟᱢᱟᱜ ᱱᱚᱣᱟ ᱥᱟᱥᱛᱤ ᱛᱟᱞᱟᱛᱮ ᱡᱟᱢ ᱤᱭᱟᱹ ᱠᱮᱫᱟ ᱡᱤᱵᱚᱱ ᱨᱮ, ᱱᱚᱜᱼᱚᱭ ᱟᱢ ᱫᱚ ᱱᱚᱜᱼᱚᱭ ᱤᱭᱟᱹ ᱥᱤᱧ ᱵᱮᱲᱟ ᱟᱫᱚ ᱵᱟᱢ ᱧᱮᱞ ᱧᱟᱢ ᱫᱟᱲᱮᱭᱟᱜᱼᱟ, ᱠᱩᱲᱤ ᱠᱟᱴ ᱞᱮᱠᱷᱟ ᱦᱩᱭᱩᱜ ᱛᱟᱢᱟ, ᱦᱚᱭᱛᱳ 10-12 ᱵᱚᱪᱷᱚᱨ ᱥᱮ 20 ᱵᱚᱪᱷᱚᱨ᱾ ᱟᱢ ᱱᱚᱜᱼᱚᱭ ᱚᱸᱰᱮ ᱠᱷᱚᱱ ᱛᱟᱭᱱᱚᱢ ᱛᱮ ᱟᱢᱟᱜ ᱵᱮᱵᱚᱦᱟᱨ, ᱟᱪᱟᱨ ᱟᱪᱚᱨᱚᱱ ᱧᱮᱞ ᱠᱟᱛᱮᱫ ᱠᱚ ᱟᱢ ᱚᱱᱟ ᱞᱟᱹᱜᱩ, ᱢᱟᱱᱮ ᱞᱟᱜᱷᱚᱵ ᱧᱚᱜ ᱛᱟᱢᱟ ᱠᱚ᱾ ᱟᱢᱟᱜ ᱦᱚᱭᱛᱳ ᱧᱮᱞ ᱠᱮᱫ ᱛᱟᱢᱟ ᱵᱷᱟᱹᱜᱤ ᱦᱚᱲ ᱠᱟᱱᱟᱭ, ᱦᱚᱴᱟᱛ ᱮ ᱠᱟᱹᱭ ᱜᱚᱫ ᱠᱟᱫᱟ᱾ ᱱᱚᱜᱼᱚ ᱱᱟ ᱛᱮᱠᱚ ᱢᱮᱛᱟᱜᱼᱟ, ᱚᱱᱟ ᱯᱟᱹᱦᱤᱞ ᱨᱮ ᱥᱚᱝᱥᱳᱫᱷᱚᱱᱟᱜᱟᱨ ᱠᱚ ᱧᱩᱛᱩᱢ ᱠᱟᱫᱟ᱾ ᱟᱫᱚ ᱠᱟᱛᱷᱟ ᱫᱚ ᱦᱩᱭᱩᱜ ᱠᱟᱱᱟ, ᱟᱵᱚ ᱥᱚᱢᱟᱡᱽ ᱫᱚ ᱱᱚᱝᱠᱟ ᱨᱚᱲ ᱠᱟᱛᱮᱫ ᱜᱮ ᱛᱮᱵᱚᱱ ᱱᱟᱯᱟᱭ ᱠᱟᱫᱟ᱾ ᱟᱵᱚᱣᱟᱜ ᱚᱱᱟ ᱛᱚᱞ ᱫᱚᱦᱚ ᱨᱮᱱᱟᱜ ᱛᱚ ᱥᱤᱥᱴᱮᱢ ᱫᱚ ᱵᱟᱹᱱᱩᱜ ᱛᱟᱵᱚᱱᱟ, ᱚᱲᱟᱜ ᱫᱚ ᱵᱟᱹᱱᱩᱜ ᱛᱟᱵᱚᱱᱟ᱾ ᱢᱮᱱᱠᱷᱟᱱ ᱟᱵᱚ ᱥᱚᱢᱟᱡᱽ ᱨᱮ ᱢᱤᱫᱴᱟᱝ ᱠᱟᱥᱴᱚᱢᱟᱨᱤ ᱞᱚ ᱢᱮᱱᱟᱜ ᱛᱟᱵᱚᱱᱟ, ᱡᱟᱹᱛᱤ ᱥᱚᱛᱛᱟ ᱢᱤᱫᱴᱟᱝ ᱵᱟᱧᱪᱟᱣ ᱫᱚᱦᱚ ᱨᱮᱱᱟᱜ ᱟᱭᱤᱱ ᱥᱚᱝᱜᱚᱛᱚ ᱵᱮᱵᱚᱥᱛᱷᱟ, ᱢᱤᱫᱴᱟᱝ ᱵᱤᱪᱟᱹᱨ ᱟᱪᱟᱨ ᱢᱮᱱᱟᱜ ᱛᱟᱵᱚᱱᱟ᱾ ᱟᱵᱚᱱᱟᱜ ᱡᱟᱦᱟᱸ ᱯᱚᱧᱪᱟᱭᱮᱛ, ᱯᱚᱧᱪᱚ ᱡᱚᱱᱮ ᱢᱤᱫ ᱡᱟᱭᱜᱟ ᱠᱷᱚᱱ ᱜᱮᱠᱚ ᱚᱱᱟ ᱯᱚᱧᱪᱟᱭᱮᱛ ᱠᱚ ᱥᱤᱥᱴᱮᱢ ᱠᱟᱫᱟ᱾ ᱪᱷᱳᱴᱳ ᱠᱷᱟᱴᱳ ᱠᱷᱟᱹᱯᱟᱹᱨᱤ ᱫᱚ ᱯᱚᱧᱪᱟᱭᱮᱛ ᱨᱮᱜᱮ ᱱᱮᱛᱟᱨ ᱫᱚ, ᱢᱮᱱᱠᱷᱟᱱ ᱟᱵᱚ ᱫᱚ ᱚᱱᱟ ᱫᱚ ᱟᱹᱛᱩ ᱚᱲᱟᱜ ᱨᱮᱜᱮ ᱵᱚᱱ ᱜᱟᱞᱢᱟᱨᱟᱣᱟ᱾ ᱟᱫᱚ ᱠᱟᱛᱷᱟ ᱫᱚ ᱦᱩᱭᱩᱜ ᱠᱟᱱᱟ, ᱛᱮᱦᱮᱧ ᱟᱵᱚ ᱡᱟᱦᱟᱸᱭ ᱠᱚᱵᱚᱱ ᱟᱵᱚ ᱠᱟᱱ ᱜᱮᱭᱟᱵᱚᱱ, ᱟᱵᱚᱣᱟᱜ ᱠᱟᱛᱷᱟ ᱛᱮᱦᱮᱧ ᱫᱤᱥᱚᱢ ᱦᱚᱲ ᱴᱷᱮᱱ ᱵᱚᱱ ᱥᱮᱯᱮᱧ ᱨᱟᱠᱟᱵ ᱮᱫᱟ, ᱟᱵᱚ ᱠᱷᱟᱹᱴᱤᱭᱟᱜ, ᱡᱚᱛᱷᱟᱛᱟᱜ, ᱫᱷᱟᱨᱢᱤᱠᱟᱜ, ᱫᱷᱚᱨᱢᱚᱛᱛᱚ ᱠᱟᱛᱷᱟ ᱵᱚᱱ ᱥᱮᱯᱮᱧ ᱮᱫᱟ᱾ ᱡᱟᱦᱟᱸ ᱜᱷᱚᱴᱚᱱᱟ ᱠᱟᱱᱟ, ᱚᱱᱟ ᱜᱮᱵᱚᱱ ᱞᱟᱹᱭᱟ᱾ ᱦᱮᱸ, ᱟᱫᱚ ᱱᱚᱰᱮ ᱢᱤᱫ ᱦᱚᱲᱟᱜ, ᱟᱢ ᱫᱚ ᱡᱩᱫᱤ ᱢᱤᱫᱴᱟᱝ ᱢᱤᱰᱤᱭᱟᱢ ᱠᱟᱹᱢᱤᱭᱟ, ᱟᱢ ᱫᱚ ᱩᱵᱷᱚᱭ ᱯᱚᱠᱠᱷᱚ ᱨᱮᱱᱟᱜ ᱜᱷᱚᱴᱚᱱᱟᱢ ᱜᱮᱭᱟ᱾ ᱱᱚᱜᱼᱚᱭ ᱡᱮ ᱱᱩᱭ ᱦᱚᱲ ᱱᱚᱰᱮ ᱠᱚ ᱞᱟᱹᱭ ᱫᱟᱠᱚ, ᱱᱩᱠᱩ ᱠᱚ ᱞᱟᱹᱭᱫᱟ ᱡᱮ ᱵᱟᱞᱮ ᱱᱟᱦᱟᱪᱟᱨ ᱟᱠᱟᱫᱟ, ᱢᱮᱱᱠᱷᱟᱱ ᱱᱩᱭ ᱦᱚᱲ ᱵᱟᱹᱱᱩᱜᱮᱭᱟ ᱱᱚᱰᱮ᱾ ᱱᱩᱭᱟᱜ ᱚᱲᱟᱜ ᱱᱚᱜᱼᱚᱭ ᱧᱮᱞ ᱛᱟᱭ ᱯᱮ, ᱱᱩᱭᱟᱜ ᱦᱟᱥᱟ ᱡᱩᱢᱤ ᱱᱩᱭ ᱢᱮᱱᱛᱮ, ᱱᱩᱭ ᱟᱨᱚ ᱚᱵᱷᱤᱡᱳᱜᱽ ᱛᱮ ᱱᱩᱭᱟᱜ ᱤᱧᱟᱹᱜ ᱰᱟᱝᱨᱟ ᱠᱚ ᱟᱹᱠᱷᱨᱤᱧ ᱪᱟᱵᱟ ᱟᱠᱟᱫ ᱛᱤᱧᱟ᱾ ᱛᱚ ᱱᱩᱜᱼᱩᱭ ᱠᱚ, ᱱᱩᱠᱩ ᱫᱚᱠᱚ ᱞᱟᱹᱭᱫᱟ ᱡᱮ ᱱᱚᱰᱮ ᱡᱮ ᱟᱞᱮ ᱵᱟᱝᱞᱮ ᱚᱛᱛᱟᱪᱟᱨ ᱟᱠᱟᱫᱮᱭᱟ, ᱟᱞᱮ ᱩᱱᱤ ᱪᱮᱛᱟᱱ ᱨᱮ ᱱᱟᱦᱟᱪᱟᱨ ᱵᱟᱹᱱᱩᱜ ᱛᱟᱭᱟ, ᱚᱛᱷᱚᱪᱚ ᱩᱱᱤ ᱦᱚᱲ ᱵᱟᱹᱱᱩᱜᱮᱭᱟ, ᱚᱲᱟᱜ ᱫᱩᱣᱟᱹᱨ ᱱᱚᱝᱠᱟ ᱢᱟᱱᱮ ᱪᱷᱤᱛᱤᱨ ᱵᱤᱛᱤᱨ ᱠᱟᱱᱟ᱾ ᱱᱚᱣᱟ ᱫᱚ ᱪᱮᱫ ᱮ ᱯᱨᱚᱢᱟᱱᱟ? ᱟᱵᱚ ᱱᱚᱜᱼᱚ ᱱᱚᱣᱟ ᱠᱚ ᱡᱤᱱᱤᱥ ᱥᱚᱴᱷᱤᱠ ᱵᱷᱟᱵᱽᱛᱮ ᱢᱤᱰᱤᱭᱟ ᱨᱮ, ᱢᱤᱰᱤᱭᱟ ᱫᱚ ᱮᱠᱫᱚᱢ ᱱᱚᱜᱼᱚ ᱱᱚᱝᱠᱟᱱᱟᱜ ᱠᱟᱛᱷᱟ ᱠᱚᱠᱚ ᱥᱮᱯᱮᱧ ᱨᱟᱠᱟᱵ ᱞᱮᱠᱷᱟᱱ ᱥᱚᱢᱟᱡᱽ ᱨᱮ ᱢᱤᱫᱴᱟᱝ ᱵᱷᱟᱹᱜᱤ ᱵᱟᱨᱛᱟ ᱪᱟᱞᱟᱜᱼᱟ᱾ ᱦᱮᱸ, ᱤᱧᱟᱹᱜ ᱫᱚ ᱱᱚᱣᱟ ᱜᱤᱧ ᱞᱟᱹᱭᱟ, ᱥᱚᱢᱟᱡᱽ ᱟᱵᱚ ᱥᱟᱢᱴᱟᱣ ᱦᱩᱭᱩᱜ ᱛᱟᱵᱚᱱᱟ, ᱥᱚᱢᱟᱡᱽ ᱨᱮᱱ ᱦᱚᱲ ᱥᱟᱢᱴᱟᱣ ᱨᱮ ᱫᱚᱦᱚ ᱠᱚ ᱦᱩᱭᱩᱜ ᱛᱟᱵᱚᱱᱟ᱾ ᱢᱤᱰᱤᱭᱟ ᱨᱮ ᱩᱞᱴᱟᱹ ᱯᱟᱞᱴᱟ ᱞᱟᱹᱭ ᱠᱟᱛᱮ ᱢᱤᱫᱴᱟᱝ ᱦᱚᱲ ᱪᱮᱛᱟᱱ ᱨᱮ ᱢᱤᱫᱴᱟᱝ ᱚᱛᱛᱟᱪᱟᱨ ᱠᱚ ᱪᱟᱲᱦᱟᱣ ᱫᱚᱦᱚ ᱟᱠᱟᱫᱟ᱾ ᱱᱚᱜᱼᱚ ᱱᱟ ᱟᱥᱚᱞ ᱠᱟᱛᱷᱟ ᱫᱚ ᱦᱩᱭᱩᱜ ᱠᱟᱱᱟ᱾ ᱢᱤᱫᱴᱟᱝ ᱦᱚᱲ, ᱢᱤᱫᱴᱟᱝ ᱜᱨᱩᱯ ᱨᱮᱱ ᱦᱚᱲ ᱢᱤᱫᱴᱟᱝ ᱦᱚᱲ ᱪᱮᱛᱟᱱ ᱨᱮ ᱢᱤᱫᱴᱟᱝ ᱩᱱᱤ ᱪᱮᱛᱟᱱ ᱱᱟᱦᱟᱪᱟᱨ ᱠᱚ ᱪᱟᱲᱦᱟᱣ ᱫᱚᱦᱚ ᱟᱠᱟᱫᱟ᱾ ᱮᱱᱦᱚᱸ ᱱᱚᱣᱟ ᱫᱨᱤᱥᱴᱟᱱᱛᱚ ᱧᱮᱞ ᱠᱟᱛᱮ ᱨᱮᱦᱚᱸ ᱡᱩᱫᱤ ᱵᱚᱱ ᱢᱮᱱᱟ ᱩᱱᱠᱩ ᱦᱚᱲ ᱫᱚᱠᱚ ᱱᱟᱦᱟᱪᱟᱨᱤᱭᱟᱹ ᱦᱚᱲ ᱫᱚᱠᱚ ᱱᱟᱦᱟᱪᱟᱨ ᱮᱫ ᱨᱮᱦᱚᱸ ᱮᱱᱦᱚᱸ ᱠᱚ ᱞᱟᱹᱭᱟ, "ᱟᱞᱮ ᱵᱟᱞᱮ ᱱᱟᱦᱟᱪᱟᱨᱟ᱾" ᱱᱚᱣᱟ ᱠᱤ ᱟᱨ ᱠᱟᱛᱷᱟ ᱤᱭᱟᱹ ᱠᱟᱱᱟ, ᱥᱚᱴᱷᱤᱠ ᱛᱚᱛᱛᱷᱚ ᱠᱟᱱᱟ? ᱤᱧ ᱫᱚ ᱱᱚᱜᱼᱚ ᱱᱟᱜᱤᱧ ᱢᱮᱱ ᱮᱫᱟ, ᱟᱯᱮ ᱡᱟᱦᱟᱸ ᱢᱤᱰᱤᱭᱟ ᱠᱮᱱᱫᱨᱚ ᱠᱟᱛᱮ ᱡᱟᱦᱟᱸᱧ ᱢᱮᱱ ᱮᱫᱟ, ᱚᱱᱟ ᱫᱚ ᱥᱟᱹᱨᱤ ᱠᱟᱛᱷᱟ ᱥᱮᱯᱮᱧ ᱨᱟᱠᱟᱵ ᱯᱮ᱾ ᱱᱤᱭᱟᱹ ᱜᱮ ᱤᱧ ᱫᱚ ᱞᱟᱹᱭ ᱠᱟᱛᱮ ᱱᱚᱰᱮᱧ ᱢᱩᱪᱟᱹᱫ ᱮᱫᱟ᱾ ᱦᱮᱸ, ᱟᱨ ᱱᱚᱜᱼᱚ ᱱᱚᱣᱟ ᱡᱟᱦᱟᱸ ᱠᱟᱛᱷᱟ ᱠᱚ ᱡᱮᱢᱚᱱ ᱤᱭᱟᱹᱜ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱱᱚᱜᱼᱚᱭ ᱡᱟᱦᱟᱸ ᱵᱚᱱ ᱢᱮᱱ ᱮᱫᱟ ᱢᱮᱱᱛᱮ ᱥᱚᱝᱵᱤᱫᱷᱟᱱ, ᱚᱸᱰᱮ ᱥᱚᱝᱵᱤᱫᱷᱟᱱ ᱨᱮ ᱪᱟᱞᱟᱜ ᱠᱟᱱᱟ, ᱴᱷᱤᱠ ᱜᱮᱭᱟ, ᱚᱱᱟ ᱦᱚᱸ ᱢᱤᱫᱴᱟᱝ ᱱᱟᱯᱟᱭ ᱠᱟᱛᱷᱟ ᱠᱟᱱ ᱜᱮᱭᱟ, ᱥᱚᱝᱵᱤᱫᱷᱟᱱ ᱨᱮ ᱪᱟᱞᱟᱜ ᱠᱟᱱᱟ, ᱱᱟᱯᱟᱭ ᱠᱟᱛᱷᱟ ᱠᱟᱱᱟ᱾ ᱠᱤᱱᱛᱩ ᱱᱚᱰᱮ ᱥᱚᱝᱵᱤᱫᱷᱟᱱ ᱠᱚ ᱮᱲᱮ ᱠᱟᱛᱷᱟ ᱞᱟᱹᱭ ᱠᱟᱛᱮ, ᱢᱟᱱᱮ ᱡᱟᱦᱟᱸ ᱜᱷᱚᱴᱚᱱᱟ ᱜᱷᱚᱴᱟᱣ ᱠᱟᱱᱟ, ᱟᱢ ᱫᱚ ᱢᱮᱱᱫᱟᱹᱧ ᱥᱚᱝᱵᱤᱫᱷᱟᱱ ᱨᱮᱢ ᱪᱟᱞᱟᱜ ᱠᱟᱱᱟ, ᱡᱟᱦᱟᱸ ᱜᱷᱚᱴᱚᱱᱟ ᱜᱷᱚᱴᱟᱣ ᱠᱟᱱᱟ ᱚᱱᱟ ᱜᱮ ᱚᱸᱰᱮ ᱥᱟᱵ ᱨᱟᱠᱟᱵ ᱢᱮ᱾ ᱤᱧ ᱫᱚ ᱥᱚᱝᱵᱤᱫᱷᱟᱱ ᱨᱮᱜᱮ ᱵᱤᱪᱟᱹᱨ ᱦᱩᱭ ᱦᱚᱪᱚᱣᱟᱜ᱾ ᱛᱚ ᱡᱟᱦᱟᱸ ᱜᱷᱚᱴᱚᱱᱟ ᱜᱷᱚᱴᱟᱣ ᱠᱟᱱᱟ ᱚᱱᱟ ᱜᱮ ᱥᱟᱵ ᱨᱟᱠᱟᱵ ᱢᱮ᱾ ᱢᱮᱱᱛᱮ ᱱᱚᱰᱮ ᱱᱩᱠᱩ ᱠᱚ ᱱᱚᱝᱠᱟᱣ ᱠᱟᱫᱟ, ᱢᱤᱫ ᱦᱚᱲ ᱠᱚ ᱞᱟᱜᱟᱣ ᱠᱟᱫᱮᱭᱟ᱾ ᱦᱮᱸ, ᱛᱚ ᱱᱚᱣᱟ ᱨᱮᱭᱟᱜ ᱜᱟᱞᱢᱟᱨᱟᱣ ᱠᱟᱛᱷᱟ ᱠᱚ, ᱰᱟᱹᱝᱨᱤ ᱠᱚᱠᱚ ᱟᱹᱠᱷᱨᱤᱧᱮᱫ ᱠᱚᱛᱟ ᱠᱚᱣᱟ, ᱫᱟᱨᱮ ᱠᱚᱠᱚ ᱢᱟᱜ ᱮᱫᱟ, ᱠᱷᱮᱛ ᱠᱚᱠᱚ ᱱᱚᱝᱠᱟ ᱚᱱᱠᱟᱭᱮᱫᱟ, ᱵᱟᱠᱚ ᱫᱟᱬᱟ ᱦᱚᱪᱚ ᱟᱠᱚ ᱠᱟᱱᱟ, ᱚᱱᱟ ᱠᱚ ᱜᱟᱞᱢᱟᱨᱟᱣ᱾ ᱚᱸᱰᱮ ᱟᱢ ᱫᱚ ᱥᱚᱢᱟᱡᱽ ᱨᱮᱱ ᱦᱚᱲ ᱠᱟᱱᱟᱢ᱾ ᱟᱨ ᱡᱩᱫᱤ ᱟᱢ ᱫᱚ ᱯᱚᱠᱠᱷᱚ ᱠᱟᱱᱟ, ᱛᱟᱦᱚᱞᱮ ᱠᱷᱟᱱ ᱚᱱᱟ ᱢᱟ ᱪᱮᱞᱮᱧᱡᱽ ᱤᱧ ᱮᱢᱮᱫ᱾ ᱱᱤᱥᱟᱠᱚᱨ ᱢᱩᱨᱢᱩ ᱢᱤᱫ ᱯᱟᱥᱴᱟ ᱠᱟᱴᱟ ᱨᱮ ᱢᱮᱱᱟᱭᱟ, ᱟᱨ ᱥᱮᱸᱜᱮᱞ ᱥᱚᱢᱟᱡᱽ ᱥᱟᱶᱛᱮ ᱢᱳᱨ ᱡᱚᱝᱜᱚᱞᱯᱩᱨ ᱟᱛᱳ ᱨᱮᱱ ᱡᱚᱛᱚ ᱢᱮᱱᱟᱜ ᱠᱚᱣᱟ, ᱟᱨ ᱫᱤᱥᱚᱢ ᱦᱚᱲ ᱠᱟᱴᱟ ᱫᱟᱹᱲᱤ ᱥᱟᱵ ᱠᱚ ᱛᱟᱦᱮᱱ ᱠᱟᱱᱟ᱾ ᱪᱮᱞᱮᱧᱡᱽ ᱤᱧ ᱮᱢᱟ ᱠᱚ, ᱥᱮᱸᱜᱮᱞ ᱫᱤᱥᱚᱢ ᱦᱚᱲ ᱠᱚ ᱡᱟᱣᱨᱟ ᱦᱚᱪᱚᱣᱟᱜ, ᱵᱤᱪᱟᱹᱨ ᱟᱵᱚᱱ ᱚᱸᱰᱮ ᱫᱟᱨᱮ ᱵᱩᱴᱟᱹ ᱨᱮ᱾ ᱵᱩᱡᱽ ᱠᱮᱫᱟᱢ ᱜᱚᱢᱠᱮ? ᱡᱟᱦᱟᱸ ᱛᱤᱱᱟᱹᱜ ᱥᱮᱸᱜᱮᱞ ᱨᱮᱱ ᱯᱟᱨᱜᱟᱱᱟ ᱢᱮᱱᱟᱜ ᱠᱚᱣᱟ ᱟᱨ ᱥᱟᱞᱠᱷᱟᱱ ᱢᱩᱨᱢᱩ ᱮᱱ ᱦᱤᱞᱳᱜ ᱦᱮᱡ ᱦᱚᱪᱚᱣᱟᱜ ᱚᱱᱟ ᱤᱭᱟᱹ ᱨᱮ, ᱢᱟᱱᱮ ᱚᱱᱟ ᱫᱟᱨᱮ ᱵᱩᱴᱟᱹ ᱵᱤᱪᱟᱹᱨ ᱨᱮ᱾ ᱟᱨ ᱠᱚ ᱰᱟᱠ ᱦᱚᱪᱚᱣᱟᱜ᱾ ᱤᱧ ᱢᱟ ᱢᱳᱨ ᱡᱚᱝᱜᱚᱞᱯᱩᱨ ᱨᱮᱱ ᱦᱚᱲ ᱢᱤᱫ ᱵᱚᱪᱷᱚᱨ ᱟᱹᱣᱨᱤ ᱛᱮᱜᱮ ᱛᱚ ᱤᱧ ᱢᱟ ᱯᱨᱚᱛᱤ ᱦᱚᱲ ᱛᱮ ᱢᱚᱦᱚᱞ ᱰᱟᱠ ᱦᱩᱭᱱᱟ᱾ ᱟᱡ ᱫᱚ 3 ᱵᱚᱪᱷᱚᱨ ᱨᱮᱦᱚᱸ ᱢᱤᱫᱴᱟᱝ ᱥᱮᱸᱜᱮᱞ ᱥᱚᱢᱟᱡᱽ ᱪᱮᱫᱟᱜ ᱵᱟᱭ ᱰᱟᱠ ᱫᱟᱲᱮᱭᱟᱜᱼᱟ? ᱦᱮᱞᱳ, ᱦᱮᱸ, बोलो रविंद्र। हाँ। सेकेंड है क्या? और ये देखने जा रहा हूँ पैदल पैदल। ᱮ, ᱨᱟᱢᱞᱟᱞ ᱢᱩᱨᱢᱩ, ᱦᱮᱞᱳ᱾ ᱦᱮᱸ, ᱟᱸᱡᱚᱢᱮᱫ ᱟᱹᱧ ᱜᱚᱢᱠᱮ, ᱟᱸᱡᱚᱢᱮᱫ ᱟᱹᱧ᱾ हम देखने जा रहा हूँ। बोले जगह है, जगह है ना आपका गड़िया पर। 347 के पास जगह है। ᱦᱮᱸ, ᱦᱮᱸ᱾ ᱛᱷᱤᱨᱚᱜ᱾ ᱮᱭ, ᱨᱟᱢᱞᱟᱞ ᱵᱟᱹᱵᱩ, ᱦᱮᱞᱳ᱾ ᱦᱚᱸ, ᱟᱸᱡᱚᱢᱮᱫ ᱟᱹᱧ, ᱟᱸᱡᱚᱢᱮᱫ ᱟᱹᱧ ᱜᱚᱢᱠᱮ᱾ ᱦᱳᱭ, ᱢᱤᱫᱴᱤᱡ ᱠᱟᱛᱷᱟ ᱮᱱᱟᱱ ᱠᱷᱚᱡ ᱯᱟᱞᱮ ᱟᱸᱡᱚᱢ ᱥᱟᱱᱟᱭᱮᱫ ᱢᱮᱭᱟ, ᱟᱫᱚ ᱚᱱᱟ ᱨᱮᱱᱟᱜ ᱡᱚᱵᱟᱵ ᱜᱮ ᱯᱟᱞᱮ ᱵᱟᱢ ᱧᱟᱢ ᱟᱠᱟᱫᱼᱟ᱾ ᱟᱢᱮᱢ ᱢᱮᱱᱮᱫ ᱛᱟᱦᱮᱱ ᱥᱚᱝᱵᱤᱫᱷᱟᱱ ᱡᱩᱫᱤ ᱡᱟᱦᱟᱸ ᱪᱤᱠᱟᱹ ᱢᱮᱭᱟ᱾ ᱠᱷᱟᱡ ᱫᱚ ᱟᱨᱚ ᱠᱩᱠᱞᱤ ᱨᱮᱭᱟᱜ ᱢᱮᱱ ᱢᱮ᱾ ᱵᱟᱝ, ᱢᱟᱱᱮ ᱠᱟᱛᱷᱟ ᱦᱩᱭᱩᱜ ᱠᱟᱱᱟ, ᱟᱢ ᱫᱚ ᱥᱚᱢᱟᱡᱽ ᱨᱮᱱ ᱦᱚᱲ ᱠᱟᱱ ᱜᱮᱭᱟᱢ ᱛᱚ᱾ ᱦᱳᱭ, ᱚᱱᱟ ᱢᱟ ᱦᱮᱸ ᱜᱮ᱾ ᱦᱮᱸ, ᱟᱵᱚ ᱛᱟᱞᱟ ᱥᱚᱢᱟᱡᱽ ᱨᱮᱱᱟᱜ ᱠᱟᱛᱷᱟ ᱟᱵᱚ ᱵᱚᱱ ᱜᱟᱞᱢᱟᱨᱟᱣᱟ᱾ ᱟᱵᱚᱣᱟᱜ ᱥᱚᱢᱚᱥᱥᱟ ᱛᱮᱭᱟᱨ ᱟᱠᱟᱱᱟ, ᱥᱚᱢᱚᱥᱥᱟ, ᱱᱚᱣᱟ ᱥᱚᱢᱚᱥᱥᱟ ᱟᱵᱚ ᱵᱚᱱ ᱥᱮᱵᱮᱞᱟ, ᱟᱵᱚ ᱵᱚᱱ ᱱᱟᱯᱟᱭᱟ, ᱟᱵᱚ ᱵᱚᱱ ᱥᱚᱢᱟᱫᱷᱟᱱᱟ᱾ ᱱᱚᱣᱟ ᱞᱚᱠᱠᱷᱚ ᱫᱚᱦᱚ ᱠᱟᱛᱮ ᱜᱮ ᱛᱮᱦᱮᱧ ᱟᱢ ᱢᱤᱰᱤᱭᱟ ᱨᱮ ᱯᱨᱚᱪᱟᱨ ᱛᱟᱵᱚᱱ ᱢᱮ᱾ ᱦᱳᱭ, ᱦᱳᱭ᱾ ᱵᱟᱝ, ᱱᱚᱣᱟ ᱫᱚ ᱚᱱᱟ ᱢᱟ ᱱᱟᱯᱟᱭ ᱜᱮ᱾ ᱟᱫᱚ ᱱᱤᱛᱚᱜ ᱫᱚ ᱚᱱᱟ ᱥᱟᱶᱛᱮ ᱥᱮᱸᱜᱮᱞ ᱥᱚᱢᱟᱡᱽ ᱠᱚ ᱯᱚᱠᱠᱷᱚ ᱠᱟᱱᱟ, ᱵᱩᱡᱽ? ᱛᱟᱨ ᱢᱟᱱᱮ ᱦᱩᱭᱩᱜ ᱠᱟᱱᱟ, ᱡᱟᱦᱟᱸ ᱯᱚᱠᱠᱷᱚ ᱫᱚ ᱱᱤᱥᱟᱠᱚᱨ ᱢᱩᱨᱢᱩ ᱟᱨ ᱢᱳᱨ ᱡᱚᱝᱜᱚᱞᱯᱩᱨ ᱨᱮᱭᱟᱜ ᱯᱚᱠᱠᱷᱚ ᱛᱟᱦᱮᱸ ᱠᱟᱱᱟ, ᱟᱫᱚ ᱱᱤᱛᱚᱜ ᱫᱚ ᱥᱮᱸᱜᱮᱞ ᱥᱚᱢᱟᱡᱽ ᱠᱚ ᱯᱚᱠᱠᱷᱚ ᱠᱟᱱᱟ ᱱᱤᱥᱟᱠᱚᱨ ᱢᱩᱨᱢᱩ ᱟᱨ ᱚᱱᱟ ᱩᱥᱤᱱᱤ ᱥᱚᱨᱮᱱ ᱟᱨ ᱱᱤᱥᱟᱠᱚᱨ ᱢᱩᱨᱢᱩ ᱢᱤᱫᱴᱟᱝ ᱫᱟᱹᱲᱤ ᱨᱮ, ᱟᱨ ᱥᱮᱸᱜᱮᱞ ᱥᱚᱢᱟᱡᱽ, ᱩᱱᱠᱩ ᱥᱟᱨᱱᱟ ᱡᱟᱦᱟᱸ ᱛᱤᱱᱟᱹᱜ ᱠᱚ ᱥᱮᱸᱜᱮᱞ ᱥᱚᱢᱟᱡᱚᱜ ᱠᱟᱱᱟ, ᱩᱱᱠᱩ ᱥᱮᱸᱜᱮᱞ ᱥᱚᱢᱟᱡᱽ ᱟᱨ ᱢᱳᱨ ᱡᱚᱝᱜᱚᱞᱯᱩᱨ ᱨᱮ ᱩᱱᱠᱩ ᱢᱤᱫᱴᱟᱝ ᱯᱚᱠᱠᱷᱚ ᱨᱮ᱾ ᱟᱨ ᱡᱩᱫᱤ ᱟᱢ ᱦᱚᱸ ᱠᱟᱱᱟᱢ ᱫᱤᱥᱚᱢ ᱦᱚᱲ, ᱛᱟᱦᱚᱞᱮ ᱠᱷᱟᱱ ᱫᱚ ᱟᱢ ᱫᱚ ᱠᱟᱴᱟ ᱫᱟᱹᱲᱤ ᱥᱟᱵ ᱮᱢ ᱛᱟᱦᱮᱱᱟ᱾ ᱟᱨ ᱡᱩᱫᱤᱢ ᱯᱚᱠᱠᱷᱚ ᱠᱟᱱᱟ ᱥᱮᱸᱜᱮᱞ ᱥᱚᱢᱟᱡᱽ ᱨᱮ, ᱛᱟᱦᱚᱞᱮ ᱠᱷᱟᱱ ᱟᱢ ᱦᱚᱸ ᱚᱱᱟ ᱯᱚᱠᱠᱷᱚ ᱨᱮᱜᱮᱧ ᱫᱚᱦᱚ ᱠᱟᱜ ᱢᱮᱭᱟ᱾ ᱟᱨ ᱵᱚᱱ ᱜᱟᱞᱢᱟᱨᱟᱣᱟ, ᱢᱤᱫ ᱵᱚᱪᱷᱚᱨ ᱟᱹᱣᱨᱤ ᱛᱮ ᱱᱤᱥᱟᱠᱚᱨ ᱢᱩᱨᱢᱩ ᱢᱟ ᱯᱩᱲᱥᱤ ᱦᱚᱲ ᱟᱛᱮ ᱢᱚᱦᱚᱞᱮ ᱰᱟᱠ ᱠᱮᱫᱟ᱾ ᱟᱫᱚ ᱩᱱᱟᱹᱜ ᱫᱤᱱ ᱯᱚᱨᱮ ᱨᱮᱦᱚᱸ, 3 ᱵᱚᱪᱷᱚᱨ ᱦᱩᱭᱩᱜ ᱠᱟᱱᱟ, ᱛᱮᱦᱮᱧ ᱦᱚᱸ ᱩᱱᱠᱩ ᱥᱮᱸᱜᱮᱞ ᱥᱚᱢᱟᱡᱽ ᱫᱚ ᱵᱟᱝᱠᱚ ᱰᱟᱠ ᱫᱟᱲᱮᱭᱟᱜ ᱠᱟᱱᱟ᱾ ᱱᱚᱜᱼᱚ ᱱᱚᱣᱟ ᱟᱢ ᱫᱚ ᱵᱟᱝ, ᱚᱱᱟ ᱫᱚ ᱤᱧᱟᱹᱜ ᱡᱟᱦᱟᱸ ᱰᱤᱭᱩᱴᱤ ᱠᱟᱱ ᱛᱤᱧ, ᱡᱟᱦᱟᱸ ᱞᱮᱠᱟ ᱯᱮ ᱞᱟᱹᱭ ᱟᱹᱫᱤᱧᱟ᱾ ᱚᱠᱚᱭ ᱨᱚᱲᱮᱫᱼᱟ ᱥᱮ ᱪᱮᱫ? ᱤᱧ ᱜᱤᱧ ᱨᱚᱲᱮᱫᱼᱟ, ᱤᱧ ᱜᱮ ᱰᱨᱟᱭᱵᱷᱟᱨ᱾ ᱦᱚᱸ, ᱜᱚᱢᱠᱮ, ᱢᱟ ᱵᱟᱨ ᱠᱟᱛᱷᱟ ᱫᱚᱦᱚᱭ ᱢᱮ᱾ ᱫᱮᱞᱟ ᱵᱚᱱ ᱜᱟᱞᱢᱟᱨᱟᱣᱟ, ᱫᱟᱨᱮ ᱵᱩᱴᱟᱹ ᱨᱮᱵᱚᱱ ᱫᱩᱲᱩᱵᱼᱟ᱾ ᱦᱮᱸ, ᱤᱧ ᱫᱚ ᱜᱟᱹᱰᱤ ᱪᱟᱞᱟᱜ ᱛᱮ ᱩᱱᱟᱹᱜ ᱵᱟᱹᱧ ᱜᱟᱞᱢᱟᱨᱟᱣ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱟᱢ ᱫᱚ ᱢᱤᱭᱩᱴ ᱠᱟᱜ ᱢᱮ, ᱢᱤᱭᱩᱴ ᱠᱟᱜ ᱢᱮ, ᱢᱤᱭᱩᱴ ᱠᱟᱜ ᱢᱮ, ᱢᱤᱭᱩᱴ ᱠᱟᱜ ᱢᱮ᱾ ᱦᱮᱸ, ᱴᱷᱤᱠ ᱜᱮᱭᱟ, ᱢᱤᱭᱩᱴ ᱜᱮᱭᱟ᱾ ᱡᱚᱞᱫᱤ ᱪᱚᱞᱚ, ᱡᱚᱞᱫᱤ ᱪᱚᱞᱚ᱾ ᱦᱮᱸ, ᱛᱚ ᱜᱟᱞᱢᱟᱨᱟᱣ ᱫᱚ ᱚᱱᱟᱜᱮ, ᱢᱟᱱᱮ, ᱥᱟᱞᱠᱷᱟᱱ ᱢᱩᱨᱢᱩ ᱛᱤᱱᱟᱹᱜ ᱢᱟᱨᱟᱝ ᱤᱭᱟᱹ ᱠᱟᱱᱟᱭ, ᱢᱟᱱᱮ, ᱫᱤᱥᱚᱢᱮ ᱵᱚᱱᱫ ᱠᱮᱫᱟ ᱛᱚ, ᱢᱤᱫ ᱫᱷᱟᱣ ᱢᱟ ᱟᱵᱚ ᱫᱤᱥᱚᱢ ᱨᱮᱱ ᱦᱚᱲᱮ ᱦᱮᱨᱮᱥᱢᱮᱱᱴ ᱠᱮᱫ ᱠᱚᱣᱟ᱾ ᱦᱮᱸ, ᱛᱚ ᱤᱧ ᱫᱩᱧ ᱢᱮᱱᱫᱟ, ᱚᱱᱠᱟ ᱵᱟᱝ ᱦᱮᱨᱮᱥᱢᱮᱱᱴ ᱵᱟᱲᱟ ᱠᱟᱛᱮ ᱟᱢ ᱫᱚ ᱫᱟᱨᱮ ᱵᱩᱴᱟᱹ ᱨᱮ ᱪᱮᱫᱟᱜ ᱵᱟᱢ ᱦᱚᱦᱚᱭᱮᱫᱟ? ᱡᱩᱫᱤ ᱵᱷᱟᱨᱚᱛ ᱡᱟᱠᱟᱛ ᱠᱚ ᱫᱳᱥ ᱠᱟᱫᱟ, ᱛᱚ ᱩᱱᱠᱩᱣᱟᱜ ᱦᱚᱸ ᱵᱤᱪᱟᱹᱨ ᱦᱩᱭᱩᱜᱼᱟ᱾ ᱟᱡ ᱡᱩᱫᱤ ᱩᱱᱠᱩᱣᱟᱜ ᱫᱳᱥ ᱮ ᱧᱮᱞ ᱧᱟᱢ ᱮᱫᱟ, ᱵᱤᱪᱟᱹᱨ ᱦᱩᱭᱩᱜᱼᱟ᱾ ᱪᱮᱫ ᱞᱟᱹᱜᱤᱫ ᱫᱤᱥᱚᱢ ᱦᱚᱲ ᱫᱚᱢ ᱦᱮᱨᱮᱥᱢᱮᱱᱴ ᱵᱟᱲᱟᱭᱮᱫ ᱠᱚᱣᱟ, ᱱᱚᱸᱰᱮᱢ ᱵᱚᱱᱫ ᱮᱫᱟ, ᱦᱟᱸᱰᱮᱢ ᱵᱚᱱᱫ ᱮᱫᱟ? ᱪᱮᱫ ᱱᱚᱣᱟ ᱫᱚ ᱨᱟᱡᱽᱱᱤᱛᱤ ᱦᱩᱭᱩᱜ ᱠᱟᱱᱟ ᱥᱮ ᱪᱮᱫ? ᱟᱨ ᱢᱤᱫᱴᱟᱝ ᱱᱚᱣᱟ ᱠᱟᱛᱷᱟ ᱦᱚᱸ ᱵᱟᱲᱟᱭ ᱠᱟᱜ ᱢᱮ, ᱥᱟᱞᱠᱷᱟᱱ ᱢᱩᱨᱢᱩ ᱜᱩᱨᱩ ᱜᱚᱢᱠᱮ ᱠᱷᱚᱱ ᱫᱚ ᱢᱟᱨᱟᱝ ᱯᱚᱱᱰᱤᱛ ᱫᱚᱭ ᱵᱟᱝ ᱠᱟᱱᱟ᱾ ᱡᱮ ᱩᱱᱤ ᱜᱩᱨᱩ ᱜᱚᱢᱠᱮ ᱞᱟᱹᱭ ᱠᱮᱫᱟ, ᱫᱷᱚᱨᱚᱢ ᱨᱮᱱᱟᱜ ᱦᱟᱺᱰᱤ ᱧᱩ ᱫᱚᱵᱚᱱ ᱧᱩᱭᱟ, ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱷᱟᱹᱜᱤᱭᱟ᱾ ᱥᱟᱹᱫᱷᱩ ᱨᱟᱢᱫᱟᱥ ᱢᱚᱦᱟᱡᱳᱜᱤ ᱢᱚᱦᱟᱥᱟᱫᱷᱚᱠ, ᱫᱷᱚᱨᱚᱢ ᱨᱮᱱᱟᱜ ᱵᱚᱸᱜᱟ ᱦᱟᱺᱰᱤ ᱵᱟᱠᱚ ᱧᱩᱭ᱾ ᱦᱮᱸ, ᱵᱟᱹᱥᱤ ᱦᱟᱺᱰᱤ ᱛᱮᱜᱮ ᱫᱷᱚᱨᱚᱢ ᱨᱮᱱᱟᱜ ᱡᱚᱢᱟᱢ ᱱᱟᱹᱲᱤ ᱦᱩᱲᱤ᱾ ᱢᱟᱱᱮ ᱟᱵᱚ ᱫᱚ ᱪᱚᱰᱚᱨ ᱥᱩᱢᱩᱝ ᱨᱮᱱ ᱵᱚᱸᱜᱟ ᱵᱩᱨᱩ ᱨᱮᱱ ᱦᱚᱲ ᱠᱟᱱᱟ ᱵᱚᱱ᱾ ᱱᱚᱜᱼᱚᱭ ᱡᱮ ᱵᱟᱦᱨᱮ ᱫᱤᱱᱟᱹᱢ ᱦᱟᱺᱰᱤ ᱯᱟᱹᱣᱨᱟᱹ, ᱱᱚᱣᱟ ᱫᱚ ᱟᱹᱛᱷᱟᱹᱲᱤ ᱦᱟᱺᱰᱤ ᱯᱟᱹᱣᱨᱟᱹ, ᱚᱱᱟ ᱫᱚ ᱟᱵᱚᱨᱮᱱ ᱢᱚᱦᱟᱯᱩᱨᱩᱥ ᱠᱚ ᱯᱨᱚᱛᱛᱮᱠᱴᱤ ᱦᱚᱲ ᱠᱚ ᱱᱤᱱᱫᱟᱹ ᱟᱠᱟᱫᱟ᱾ ᱦᱮᱸ, ᱟᱫᱚ ᱟᱨ ᱢᱤᱫᱴᱮᱱ ᱦᱩᱭᱩᱜ ᱠᱟᱱᱟ, ᱨᱟᱢᱞᱟᱞ ᱵᱟᱹᱵᱩ, ᱥᱟᱞᱠᱷᱟᱱ ᱢᱩᱨᱢᱩ ᱫᱚ ᱟᱢ ᱯᱟᱦᱴᱟ ᱥᱮᱫ ᱠᱷᱚᱱᱟᱜ ᱱᱚᱣᱟ ᱟᱨᱚ ᱤᱭᱟᱹ ᱟᱭ ᱢᱮ᱾ ᱠᱩᱠᱞᱤ ᱢᱮᱛᱟᱭ ᱢᱮ, ᱦᱮᱸᱫᱟ ᱜᱚᱢᱠᱮ, ᱫᱤᱥᱚᱢ ᱨᱮ ᱟᱵᱚᱢ ᱢᱮᱱᱫᱟ ᱦᱟᱺᱰᱤ ᱪᱚᱰᱚᱨ ᱵᱚᱱ ᱵᱚᱱᱫᱚᱭᱟ, ᱟᱫᱚ ᱦᱟᱺᱰᱤ ᱪᱚᱰᱚᱨ ᱵᱚᱱ ᱵᱚᱱᱫᱚ ᱞᱮᱠᱷᱟᱡ ᱟᱵᱚᱣᱟᱜ ᱦᱟᱺᱰᱤ ᱧᱩ ᱠᱚ ᱵᱟᱹᱜᱤᱭᱟ, ᱟᱨ ᱛᱟᱦᱚᱞᱮ ᱫᱤᱥᱚᱢ ᱨᱮ ᱩᱱᱟᱹᱜ ᱩᱱᱟᱹᱜ ᱠᱨᱤᱢᱤᱱᱟᱞ ᱦᱩᱭᱩᱜ ᱠᱟᱱᱟ, ᱟᱫᱚ ᱛᱟᱦᱚᱞᱮ ᱜᱤᱫᱽᱨᱟᱹ ᱡᱚᱱᱢᱚ ᱵᱚᱱ ᱵᱟᱹᱜᱤ ᱠᱚᱣᱟ, ᱟᱫᱚ ᱵᱟᱵᱚᱱ ᱡᱚᱱᱢᱚ ᱠᱚᱣᱟ ᱜᱤᱫᱽᱨᱟᱹ ᱯᱤᱫᱽᱨᱟᱹ, ᱫᱚᱢᱮ ᱠᱨᱤᱢᱤᱱᱟᱞ ᱠᱚ ᱦᱩᱭᱩᱜ ᱠᱟᱱᱟ᱾ ᱵᱟᱵᱟ, ᱛᱤᱦᱤᱧ ᱫᱚ ᱟᱢ ᱫᱚ ᱦᱟᱺᱰᱤ ᱵᱟᱠᱚ, ᱯᱟᱹᱣᱨᱟᱹ ᱵᱟᱠᱚ ᱪᱚᱰᱚᱨᱟ, ᱤᱧ ᱫᱚ ᱫᱤᱠᱩ ᱦᱤᱱᱫᱩ ᱠᱚ ᱯᱟᱹᱣᱨᱟᱹ ᱵᱟᱠᱚ ᱪᱚᱰᱚᱨᱟ, ᱠᱤᱱᱛᱩ ᱠᱳᱞᱠᱟᱛᱟ ᱨᱮᱱᱟᱜ ᱚᱱᱛᱚᱛᱚ 20 ᱯᱷᱩᱴ ᱚᱱᱛᱚᱨ ᱚᱱᱛᱚᱨ ᱯᱟᱹᱣᱨᱟᱹ ᱫᱚᱠᱟᱱ ᱢᱮᱱᱟᱜᱼᱟ, ᱚᱸᱰᱮ ᱫᱚ ᱛᱤᱱᱟᱹᱜ ᱥᱟᱱᱛᱟᱲ ᱠᱚ ᱧᱩᱭᱟ? ᱦᱮᱸ, ᱩᱱᱠᱩ ᱴᱷᱤᱠ ᱵᱟᱹᱱᱩᱜ ᱠᱚᱣᱟ, ᱡᱟᱦᱟᱸᱭ ᱧᱩᱭᱟ ᱩᱱᱠᱩ ᱴᱷᱤᱠ ᱠᱚ ᱧᱩᱭᱟ, ᱯᱟᱹᱣᱨᱟᱹ ᱧᱩ ᱠᱟᱛᱮ᱾ ᱵᱟᱞᱟ ᱠᱚᱲᱟ, ᱵᱟᱞᱟ ᱠᱚᱲᱟ, ᱱᱚᱰᱮ ᱠᱟᱹᱴᱤᱡ ᱠᱟᱛᱷᱟ ᱵᱚᱱ ᱫᱤᱥᱟᱹ ᱟᱵᱚᱱ ᱠᱟᱱᱟ᱾ ᱦᱮᱸ᱾ ᱢᱟᱦᱤᱱᱫᱨᱟ ᱠᱟᱹᱞᱤ ᱯᱩᱡᱟᱹ ᱵᱚᱱ ᱧᱮᱞ ᱟᱠᱟᱫᱟ? ᱦᱮᱸ, ᱦᱮᱸ, ᱚᱱᱟ ᱤᱫᱤ ᱠᱟᱛᱮ ᱠᱚ, ᱦᱮᱸ᱾ ᱦᱳᱭ, ᱦᱳᱭ᱾ ᱦᱮᱸ, ᱦᱮᱸ, ᱚᱸᱰᱮ ᱢᱟ ᱢᱤᱫ ᱵᱳᱛᱚᱞ ᱯᱟᱹᱣᱨᱟᱹ ᱛᱮ ᱦᱟᱥᱟ ᱞᱚᱦᱚᱫ ᱠᱟᱛᱮ ᱠᱟᱹᱞᱤ ᱵᱚᱸᱜᱟ ᱵᱮᱱᱟᱣ ᱠᱟᱛᱮ ᱢᱤᱫ ᱧᱤᱫᱟᱹ ᱛᱮᱠᱚ ᱵᱚᱸᱜᱟ ᱵᱟᱲᱟᱭᱟ ᱠᱚ᱾ ᱦᱳᱭ, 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 ᱦᱳᱭ᱾ ᱟᱫᱚ ᱠᱟᱛᱷᱟ ᱚᱱᱟ ᱫᱤᱥᱟᱹ ᱦᱮᱱᱟᱜ ᱛᱟᱵᱚᱱᱟ ᱵᱟᱝ? ᱦᱮᱸ? ᱟᱫᱚ ᱦᱳᱭ, ᱵᱟᱝ, ᱵᱟᱝ, ᱱᱚᱜᱼᱚᱭ ᱡᱟᱦᱟᱸᱭ ᱞᱟᱹᱭᱫᱟ, ᱟᱡ ᱡᱟᱦᱟᱸᱭ ᱞᱟᱹᱭᱫᱟ, ᱟᱨᱮ ᱠᱷᱨᱤᱥᱴᱟᱱ ᱟᱠᱟᱱᱟ, ᱠᱷᱨᱤᱥᱴᱟᱱ ᱠᱤ ᱩᱱᱠᱩ ᱫᱤᱥᱚᱢ ᱨᱮ ᱯᱟᱹᱣᱨᱟᱹ ᱵᱟᱝ, ᱚᱱᱛᱮ ᱜᱮᱛᱚ ᱵᱮᱥᱤ ᱯᱟᱹᱣᱨᱟᱹ ᱠᱚ ᱵᱮᱱᱟᱣᱟ᱾ ᱦᱮᱸ, ᱦᱮᱸ, ᱫᱚᱢᱮ ᱠᱚ ᱧᱩᱭᱟ᱾ ᱛᱚ ᱩᱱᱠᱩ ᱠᱷᱨᱤᱥᱴᱟᱱ ᱟᱠᱚᱣᱟᱜ ᱫᱷᱚᱨᱢᱚ ᱛᱮ ᱴᱷᱤᱠ ᱢᱚᱛᱚ ᱵᱟᱠᱚ ᱫᱚᱦᱚᱭᱮᱫ ᱛᱟᱠᱚᱣᱟ᱾ ᱡᱟᱦᱟᱸᱭ ᱫᱚᱦᱚ ᱢᱟᱱᱮ ᱥᱟᱞᱠᱷᱟᱱ ᱢᱩᱨᱢᱩ ᱫᱚ, ᱫᱟᱫᱟ, ᱞᱚᱠᱠᱷᱚᱱ ᱫᱟ, ᱥᱟᱞᱠᱷᱟᱱ ᱢᱩᱨᱢᱩ ᱫᱚᱭ ᱢᱮᱱᱫᱟ, ᱧᱩ ᱫᱚᱵᱚᱱ ᱧᱩᱭᱟ ᱟᱨ ᱵᱚᱸᱜᱟ ᱫᱚ ᱵᱟᱵᱚᱱ ᱪᱚᱰᱚᱨᱟᱭᱟ᱾ ᱠᱟᱛᱷᱟ ᱫᱚ ᱚᱱᱟ ᱧᱩᱭᱟᱜ ᱫᱚ᱾ ᱛᱟᱨ ᱢᱟᱱᱮ ᱦᱩᱭᱩᱜ ᱠᱟᱱᱟ ᱪᱮᱫ ᱞᱮᱠᱟ? ᱢᱮᱱᱫᱟᱭ ᱟᱵᱚᱨᱮᱱ ᱵᱚᱸᱜᱟ ᱵᱩᱨᱩ ᱫᱚ ᱵᱟᱵᱚᱱ ᱪᱚᱰᱚᱨᱮᱭᱟ, ᱛᱚᱵᱮ ᱟᱵᱚ ᱫᱚ ᱫᱚᱢᱮ ᱵᱚᱱ ᱧᱩᱭᱟ᱾ ᱱᱚᱜᱼᱚ ᱱᱟ ᱯᱨᱚᱢᱟᱱ ᱦᱩᱭᱩᱜ ᱠᱟᱱᱟ ᱚᱱᱟᱜᱮ᱾ ᱯᱨᱚᱢᱟᱱ ᱦᱩᱭᱩᱜ ᱠᱟᱱᱟ ᱚᱱᱟᱜᱮ᱾ ᱡᱟᱦᱟᱸ ᱛᱤᱱᱟᱹᱜ ᱩᱱᱠᱩ ᱤᱭᱟᱹ ᱧᱮᱞᱚᱜ ᱠᱟᱱᱟ, ᱢᱟᱱᱮ ᱥᱳᱥᱟᱞ ᱢᱤᱰᱤᱭᱟ ᱠᱚᱨᱮ ᱧᱮᱞᱚᱜ ᱠᱟᱱᱟ, ᱠᱷᱟᱹᱞᱤ ᱩᱱᱠᱩ ᱥᱟᱨᱱᱟ ᱨᱮᱱ ᱵᱟᱵᱟ ᱦᱚᱲ ᱫᱚ ᱱᱚᱜᱼᱚᱭ ᱥᱟᱨᱱᱟ ᱞᱟᱹᱭ ᱛᱮᱠᱚ ᱧᱤᱨ ᱵᱟᱲᱟᱭ ᱠᱟᱱᱟ ᱟᱨ ᱜᱚᱜᱚ ᱦᱚᱲ ᱫᱚ ᱯᱟᱛᱟ ᱴᱟᱺᱰᱤ ᱨᱮ ᱯᱟᱹᱣᱨᱟᱹ ᱦᱟᱺᱰᱤ ᱟᱹᱠᱷᱨᱤᱧ ᱠᱚ ᱫᱷᱩᱨᱟᱹᱣ ᱠᱚᱜ ᱠᱟᱱᱟ᱾ ᱛᱚᱵᱮ ᱤᱧ ᱫᱚ ᱦᱟᱺᱰᱤ ᱵᱟᱝ, ᱟᱯᱮ ᱱᱤᱥᱟᱠᱚᱨ ᱵᱟᱹᱵᱩ ᱞᱟᱹᱭ ᱢᱮ, ᱤᱧ ᱱᱚᱜᱼᱚᱭ ᱵᱟᱹᱵᱩ ᱡᱚᱠᱷᱚᱱ ᱢᱤᱰᱤᱭᱟ ᱠᱟᱱᱟᱭ, ᱱᱚᱣᱟ ᱟᱡ ᱮ ᱵᱟᱲᱟᱭ ᱢᱟ ᱡᱮ ᱛᱤᱦᱤᱧ ᱱᱚᱜᱼᱚᱭ ᱦᱟᱺᱰᱤ ᱯᱟᱹᱣᱨᱟᱹ ᱟᱡ ᱞᱟᱹᱭᱫᱟ ᱡᱮ ᱫᱟᱜ ᱤᱧ ᱪᱚᱰᱚᱨᱟ, ᱫᱟᱜ ᱵᱚᱱ ᱪᱚᱰᱚᱨ ᱞᱮᱠᱷᱟᱱ ᱟᱵᱚ ᱦᱚᱲᱟᱜ ᱢᱚᱱᱮ ᱮᱠᱫᱚᱢ ᱨᱤᱞᱟᱹᱢᱟᱞᱟ ᱰᱟᱹᱰᱤ ᱡᱷᱟᱨᱱᱟ ᱞᱮᱠᱟ ᱯᱷᱟᱨᱪᱟᱜᱼᱟ᱾ ᱛᱤᱦᱤᱧ ᱢᱳᱨ ᱡᱚᱝᱜᱚᱞᱯᱩᱨ ᱨᱮᱱ ᱦᱟᱺᱰᱤ ᱪᱚᱰᱚᱨ ᱦᱚᱲ ᱵᱟᱝ ᱠᱟᱛᱮ ᱛᱤᱦᱤᱧ ᱫᱟᱜ ᱪᱚᱰᱚᱨ ᱨᱮ ᱤᱫᱤᱭᱮᱫ ᱠᱚᱣᱟ᱾ ᱱᱩᱠᱩᱣᱟᱜ ᱠᱚᱨᱢᱚᱥᱩᱪᱤ, ᱱᱩᱠᱩᱣᱟᱜ ᱦᱚᱲ ᱪᱮᱛᱟᱱ ᱨᱮ ᱚᱛᱛᱟᱪᱟᱨ, ᱱᱚᱣᱟ ᱱᱤᱫᱚᱨᱥᱚᱱᱮ ᱫᱚᱦᱚᱭᱮᱫᱟ᱾ ᱢᱟᱱᱮ ᱢᱟᱨᱟᱝ ᱵᱩᱨᱩ ᱵᱟᱝ ᱵᱚᱫᱷᱟᱣ ᱠᱟᱛᱮ, ᱛᱮᱦᱮᱧ ᱢᱟᱨᱟᱝ ᱵᱩᱨᱩ ᱵᱟᱝ ᱢᱟᱱᱟᱣ ᱠᱟᱛᱮ ᱫᱟᱜ ᱪᱚᱰᱚᱨ ᱨᱮᱱᱟᱜ ᱯᱚᱱᱛᱷᱟ ᱛᱮ ᱛᱮᱦᱮᱧ ᱩᱱᱠᱩ ᱦᱚᱲ ᱪᱮᱛᱟᱱ ᱨᱮ ᱚᱛᱛᱟᱪᱟᱨ ᱨᱮᱱᱟᱜ ᱢᱟᱨᱟᱝ ᱱᱤᱫᱚᱨᱥᱚᱱ, ᱢᱟᱨᱟᱝ ᱫᱨᱤᱥᱴᱟᱱᱛᱚ ᱠᱚ ᱫᱚᱦᱚᱭᱮᱫᱟ᱾ ᱚᱱᱠᱟ ᱡᱩᱫᱤ ᱩᱱᱟᱹᱜ ᱥᱩᱵᱩᱫᱷᱤᱭᱟᱹ ᱦᱚᱲ ᱛᱟᱦᱮᱸ ᱠᱟᱱᱟᱭ, ᱟᱡ ᱩᱱᱟᱹᱜ ᱥᱩᱵᱷᱚ ᱵᱩᱫᱽᱫᱷᱤ ᱥᱚᱢᱯᱚᱱᱱᱚ ᱦᱚᱲ ᱛᱟᱦᱮᱸ ᱠᱟᱱᱟᱭ, ᱢᱳᱨ ᱡᱚᱝᱜᱚᱞᱯᱩᱨ ᱨᱮᱱ ᱦᱚᱲ ᱥᱮ ᱥᱚᱢᱟᱡᱽ ᱨᱮᱱ ᱱᱚᱰᱮ ᱟᱡ ᱫᱚ ᱦᱟᱸᱰᱮ ᱠᱷᱚᱱᱮ ᱦᱤᱡᱩᱜ ᱠᱟᱱᱟ᱾ ᱟᱡ ᱱᱚᱰᱮ ᱡᱚᱠᱷᱚᱱ ᱮᱴᱟᱜ ᱟᱹᱛᱩ ᱨᱮᱱ ᱦᱚᱲ ᱡᱩᱫᱤᱢ ᱦᱤᱡᱩᱜᱼᱟ, ᱮᱴᱟᱜ ᱫᱤᱥᱚᱢ ᱨᱮᱱ ᱦᱚᱲ, ᱟᱢ ᱱᱚᱰᱮᱱᱤᱡ ᱢᱟᱹᱡᱷᱤ ᱯᱟᱨᱟᱱᱤᱠ ᱠᱚ ᱥᱮ ᱤᱭᱟᱹ ᱠᱚ, ᱟᱵᱚ ᱱᱚᱝᱠᱟᱱᱟᱜ ᱥᱚᱢᱟᱡᱽ ᱨᱮ ᱟᱹᱰᱤ ᱵᱟᱹᱲᱤᱡ ᱡᱤᱱᱤᱥ ᱧᱮᱞᱚᱜ ᱠᱟᱱᱟ᱾ ᱡᱚᱛᱚ ᱦᱚᱲᱛᱮ ᱱᱚᱣᱟ ᱵᱚᱱ, ᱢᱟᱱᱮ, ᱪᱮᱫ ᱨᱮ ᱪᱤᱠᱟᱹᱭᱮᱱᱟ, ᱚᱱᱟ ᱵᱚᱱ, ᱟᱵᱚ ᱵᱚᱱ ᱱᱟᱭᱟᱵᱚᱱ, ᱱᱟᱯᱟᱭᱟᱵᱚᱱ, ᱵᱟᱹᱲᱤᱡᱟᱜ ᱵᱚᱱ ᱵᱩᱜᱤᱭᱟ᱾ ᱦᱚᱲ ᱦᱚᱲ ᱱᱚᱝᱠᱟ ᱮᱯᱮᱨᱦᱮᱸᱰᱮᱡ ᱵᱟᱵᱚᱱ ᱛᱟᱦᱮᱱᱟ, ᱦᱚᱲ ᱛᱟᱞᱟᱨᱮ ᱥᱩᱞᱩᱠ ᱨᱮᱱᱟᱜ ᱤᱛᱟᱹ ᱵᱚᱱ ᱮᱨᱟ᱾ ᱱᱚᱣᱟ ᱪᱤᱱᱛᱟᱹ ᱵᱷᱟᱵᱽᱱᱟ ᱛᱚ ᱩᱱᱤ ᱫᱚ ᱵᱟᱭ ᱮᱢ ᱮᱫᱟ ᱥᱚᱢᱟᱡᱽ ᱛᱟᱞᱟᱨᱮ᱾ ᱛᱮᱦᱮᱧ ᱱᱚᱰᱮᱱᱟᱜ ᱜᱷᱚᱴᱚᱱᱟ, ᱱᱚᱣᱟ ᱫᱚ ᱦᱚᱯᱚᱱ ᱦᱚᱯᱚᱱ ᱟᱹᱛᱩ ᱨᱮᱱᱟᱜ, ᱢᱤᱫᱴᱟᱝ ᱟᱹᱛᱩ ᱨᱮᱱᱟᱜ ᱜᱷᱚᱴᱚᱱᱟ ᱠᱟᱱᱟ᱾ ᱛᱟᱦᱚᱞᱮ ᱱᱚᱜᱼᱚ ᱱᱚᱝᱠᱟᱱ ᱦᱚᱲ ᱡᱩᱫᱤ ᱥᱮᱸᱜᱮᱞ ᱨᱮᱱ ᱢᱟᱹᱡᱷᱤ ᱠᱚ ᱱᱚᱜᱼᱚ ᱱᱚᱝᱠᱟ ᱫᱤᱥᱚᱢ ᱨᱮ ᱥᱮᱸᱜᱮᱞ ᱠᱚ ᱡᱩᱞᱟ, ᱛᱟᱦᱚᱞᱮ ᱟᱵᱚ ᱥᱟᱱᱛᱟᱲ ᱥᱚᱢᱟᱡᱽ ᱨᱮᱱᱟᱜ ᱯᱚᱨᱤᱥᱛᱷᱤᱛᱤ ᱚᱠᱟᱨᱮ ᱛᱤᱸᱜᱩᱱᱟ, ᱵᱩᱡᱷᱟᱹᱣ ᱫᱟᱯᱮ ᱛᱚ? ᱦᱮᱸ? ᱢᱟᱨᱟᱝ ᱵᱩᱨᱩ ᱦᱟᱺᱰᱤ ᱟᱨ ᱢᱤᱫᱴᱮᱱ ᱦᱩᱭᱩᱜ ᱠᱟᱱᱟ, ᱢᱳᱨ ᱡᱚᱝᱜᱚᱞᱯᱩᱨ ᱨᱮ ᱱᱟᱣᱟ ᱱᱟᱣᱟ ᱢᱟᱹᱡᱷᱤ ᱢᱮᱱᱟᱜ ᱠᱚᱣᱟ᱾ ᱟᱫᱚ ᱢᱮᱛᱟ ᱠᱚᱢ, ᱟᱯᱮᱭᱟᱜ ᱫᱚ ᱱᱟᱣᱟ ᱢᱟᱹᱡᱷᱤ, ᱡᱟᱦᱟᱸᱭ ᱢᱟᱹᱡᱷᱤ ᱛᱟᱦᱮᱱᱟ ᱩᱱᱤ ᱫᱚ ᱥᱩᱥᱟᱹᱨᱤᱭᱟᱹ᱾ ᱚᱱᱟ ᱡᱟᱛᱨᱟ ᱜᱚᱰᱟ ᱨᱮ ᱢᱮᱛᱟ ᱠᱚᱢ ᱵᱚᱸᱜᱟᱭ ᱯᱮ᱾ ᱩᱱᱠᱩ ᱡᱟᱦᱟᱸᱭ ᱱᱟᱣᱟ ᱱᱟᱣᱟ ᱢᱟᱹᱡᱷᱤ ᱠᱚ ᱵᱮᱱᱟᱜ ᱠᱟᱱᱟ, ᱢᱮᱛᱟ ᱠᱚᱢ ᱵᱚᱸᱜᱟᱭ ᱯᱮ᱾ ᱡᱟᱛᱨᱟ ᱴᱟᱺᱰᱤ ᱚᱸᱰᱮ ᱠᱚ ᱵᱚᱸᱜᱟᱭ ᱛᱟᱞᱮᱭᱟ ᱡᱟᱦᱟᱸᱭ ᱢᱟᱹᱡᱷᱤ ᱦᱚᱲ, ᱥᱩᱥᱟᱹᱨᱤᱭᱟᱹ ᱤᱧ ᱢᱟ ᱵᱟᱵᱟᱭ ᱛᱟᱦᱮᱸ ᱠᱟᱱᱟ ᱢᱟᱹᱡᱷᱤ ᱦᱚᱲ, ᱵᱩᱡᱽ ᱫᱟᱢ? ᱤᱧ ᱢᱟ ᱵᱟᱵᱟ ᱨᱮᱱ ᱜᱤᱫᱟᱹᱨ ᱯᱤᱫᱟᱹᱨ ᱵᱟᱝ ᱦᱚᱛᱮᱡ ᱛᱮ ᱩᱱᱤ ᱤᱧ ᱦᱚᱯᱚᱱ ᱢᱟ ᱵᱟᱵᱟ ᱨᱮᱱ ᱜᱤᱫᱽᱨᱟᱹ ᱠᱚ ᱢᱟᱹᱡᱷᱤ ᱠᱮᱫᱮᱭᱟ ᱤᱧ ᱢᱟᱢᱟ᱾ ᱩᱱᱤ ᱚᱱᱟ ᱠᱟᱹᱴᱤᱡ ᱠᱷᱚᱡ ᱠᱚ ᱢᱟᱹᱡᱷᱤ ᱠᱮᱫᱮᱭᱟ, ᱢᱟᱱᱮ ᱚᱱᱟ ᱜᱩᱥᱴᱤ ᱨᱮᱜᱮ ᱩᱱᱤ ᱢᱟᱹᱡᱷᱤ ᱞᱟᱜᱟᱜᱼᱟ, ᱟᱨ ᱵᱟᱠᱷᱟᱱ ᱚᱸᱰᱮ ᱚᱠᱚᱭ ᱵᱚᱸᱜᱟᱭᱟ? ᱟᱨ ᱥᱟᱞᱠᱷᱟᱱ ᱢᱩᱨᱢᱩ ᱫᱚᱭ ᱢᱮᱱᱫᱟ ᱡᱟᱦᱟᱸᱭ ᱜᱮ ᱢᱤᱫᱴᱟᱝ ᱢᱟᱹᱡᱷᱤ ᱞᱮᱠᱷᱟᱡ ᱜᱮ ᱦᱩᱭᱩᱜᱼᱟ, ᱜᱚᱜᱚ ᱦᱚᱲ ᱦᱚᱸ ᱢᱟᱹᱡᱷᱤ ᱞᱮᱠᱷᱟᱡ ᱜᱮ ᱦᱩᱭᱩᱜᱼᱟ᱾ ᱟᱫᱚ ᱜᱚᱜᱚ ᱦᱚᱲᱮ ᱢᱟᱹᱡᱷᱤᱭᱟ, ᱟᱫᱚ ᱜᱚᱜᱚ ᱦᱚᱲ ᱡᱩᱫᱤ ᱢᱟᱹᱡᱷᱤᱭᱟ, ᱟᱫᱚ ᱜᱚᱜᱚ ᱦᱚᱲ ᱢᱟᱹᱡᱷᱤ ᱠᱟᱛᱮ ᱫᱚ ᱚᱱᱟ ᱥᱟᱹᱜᱩᱱ ᱴᱷᱤᱞᱤ ᱠᱚᱫᱚ ᱩᱱᱤ ᱚᱡᱚᱜ ᱛᱟᱵᱚᱱᱟ ᱤᱭᱟᱹ ᱠᱚ, ᱟᱨ ᱚᱱᱟ ᱥᱟᱹᱜᱩᱱ ᱨᱮᱭᱟᱜ ᱡᱟᱦᱟᱸ ᱚᱱᱟ ᱢᱟᱹᱡᱷᱤ ᱛᱷᱟᱱ ᱨᱮ ᱡᱟᱦᱟᱸ ᱵᱚᱸᱜᱟ ᱨᱮᱭᱟᱜ, ᱚᱱᱟ ᱫᱚ ᱜᱚᱜᱚ ᱦᱚᱲᱮ ᱵᱚᱸᱜᱟᱭ ᱛᱟᱵᱚᱱᱟ᱾ ᱫᱮᱠᱷᱚ, ᱚᱱᱟ ᱠᱚᱫᱚ ᱵᱟᱲᱟᱭ ᱯᱮ ᱥᱮ ᱵᱟᱝ ᱵᱟᱲᱟᱭᱟ? ᱫᱮᱠᱷᱚ, ᱫᱷᱚᱨᱢᱚ ᱨᱮᱱᱟᱜ ᱤᱧ ᱫᱚ ᱥᱩᱫᱷᱩ ᱥᱟᱞᱠᱷᱟᱱ ᱫᱚ ᱨᱟᱡᱽᱱᱤᱛᱤᱭᱮᱫᱟ, ᱨᱟᱡᱽᱱᱤᱛᱤ ᱥᱮᱫ ᱜᱮ ᱛᱟᱦᱮᱸ ᱦᱚᱪᱚᱭ᱾ ᱫᱷᱚᱨᱢᱚ ᱨᱮᱱᱟᱜ ᱩᱱᱤ ᱫᱷᱚ ᱵᱟᱭ ᱵᱟᱲᱟᱭᱟ᱾ ᱤᱧ ᱛᱤᱦᱤᱧ ᱥᱟᱞᱠᱷᱟᱱ ᱢᱩᱨᱢᱩ ᱡᱩᱫᱤ ᱤᱧᱤᱧ ᱢᱮᱛᱟᱭᱟ, ᱟᱵᱚ ᱫᱚ ᱡᱟᱦᱮᱨ ᱵᱚᱱ ᱵᱚᱸᱜᱟᱜᱼᱟ, ᱡᱟᱦᱮᱨ ᱨᱮ ᱪᱟᱞᱟᱜ, ᱛᱤᱦᱤᱧ ᱡᱮ ᱱᱟᱭᱠᱮ ᱨᱟᱪᱟ ᱡᱟᱜᱟᱣ ᱦᱩᱭᱩᱜᱼᱟ, ᱯᱷᱮᱰᱟᱛ ᱥᱮᱨᱮᱧ ᱡᱩᱫᱤ ᱤᱧ ᱴᱷᱮᱱᱮ ᱞᱟᱹᱭᱟ, ᱟᱨ ᱡᱩᱫᱤ ᱯᱷᱮᱰᱟᱛ ᱥᱮᱨᱮᱧ ᱞᱟᱹᱭ ᱠᱟᱛᱮ ᱪᱮᱫ ᱞᱮᱠᱟ ᱯᱳᱭᱞᱳ ᱱᱟᱭᱠᱮ ᱨᱟᱪᱟ ᱨᱮ ᱡᱟᱜᱟᱣ ᱦᱩᱭᱩᱜᱼᱟ, ᱚᱱᱟ ᱥᱮᱨᱮᱧ ᱟᱨ ᱨᱩ ᱡᱩᱫᱤ ᱞᱟᱹᱭ ᱫᱟᱲᱮᱭᱟᱜᱼᱟ, ᱛᱟᱦᱚᱞᱮᱧ ᱢᱮᱛᱟᱢᱟ᱾ ᱟᱨ ᱰᱟᱦᱟᱨ ᱛᱮ ᱪᱮᱫ ᱞᱮᱠᱟ ᱠᱟᱛᱮ ᱠᱚ ᱤᱫᱤ ᱠᱚᱣᱟ, ᱚᱱᱟ ᱥᱮᱨᱮᱧ, ᱟᱨ ᱦᱟᱸᱰᱮ ᱡᱟᱦᱮᱨ ᱨᱮ ᱥᱮᱴᱮᱨ ᱠᱟᱛᱮ ᱚᱠᱟᱴᱟᱜ ᱠᱚ ᱥᱮᱨᱮᱧᱟ ᱟᱨ ᱵᱚᱸᱜᱟᱜ ᱥᱚᱢᱚᱭ ᱚᱠᱟ ᱠᱚ ᱥᱮᱨᱮᱧᱟ, ᱱᱚᱜᱼᱚ ᱱᱚᱣᱟ ᱠᱚ ᱡᱩᱫᱤ ᱴᱷᱤᱠᱮ ᱵᱟᱰᱟᱭᱟ, ᱛᱟᱦᱚᱞᱮ ᱤᱧᱤᱧ, ᱮᱵᱚᱝ ᱨᱩᱭ ᱵᱟᱲᱟᱭᱟ, ᱥᱮᱨᱮᱧᱮ ᱵᱟᱲᱟᱭᱟ, ᱮᱸᱰᱮᱠᱷᱟᱱᱤᱧ ᱢᱮᱱᱟ ᱱᱩᱭ ᱫᱚ ᱥᱟᱱᱛᱟᱲ ᱨᱮᱱ ᱯᱩᱨᱟᱹ ᱮᱠᱫᱚᱢ ᱥᱟᱹᱨᱤᱜᱮ ᱜᱩᱨᱩ ᱞᱮᱠᱟᱱ ᱦᱚᱲ ᱠᱟᱱᱟᱭ, ᱥᱟᱹᱨᱤᱜᱮ ᱥᱟᱱᱛᱟᱲ ᱡᱟᱹᱛᱤ ᱵᱟᱧᱪᱟᱣ ᱫᱚᱦᱚ ᱨᱮᱱ ᱢᱤᱫᱴᱟᱝ ᱟᱹᱜᱩᱣᱟᱹᱱᱫᱟᱨ ᱠᱟᱱᱟᱭ᱾ ᱟᱨ ᱵᱟᱝᱠᱷᱟᱱ ᱫᱚ ᱟᱢ ᱫᱚ ᱨᱟᱡᱽᱱᱤᱛᱤᱭᱮᱱᱟᱢ, ᱜᱚᱫᱤᱢ ᱠᱚᱭᱚᱜ ᱞᱚᱠᱠᱷᱚ ᱠᱟᱫᱟ, ᱜᱚᱫᱤ ᱨᱮᱜᱮ ᱛᱟᱦᱮᱱ ᱢᱮ, ᱜᱚᱫᱤ ᱜᱮ ᱪᱤᱱᱛᱟᱹᱭ ᱛᱟᱢ᱾ ᱥᱚᱢᱟᱡᱽ ᱨᱮᱱ ᱨᱚᱠᱠᱷᱚ ᱵᱟᱧᱪᱟᱣ ᱫᱚᱦᱚ ᱨᱮᱱ ᱫᱚ ᱥᱟᱱᱛᱟᱲ ᱥᱚᱢᱟᱡᱽ ᱨᱮᱱ ᱢᱟᱹᱡᱷᱤ ᱯᱟᱨᱜᱟᱱᱟ ᱱᱟᱭᱠᱮ ᱢᱮᱱᱟᱜ ᱠᱚᱣᱟ᱾ ᱱᱚᱜᱼᱚ ᱱᱚᱛᱮ ᱥᱮᱫ ᱫᱚ ᱟᱞᱚᱭ ᱠᱚᱭᱚᱜ ᱢᱟ᱾ ᱦᱮᱸ, ᱤᱧᱟᱹᱜ ᱫᱚ ᱱᱚᱣᱟ ᱜᱮ ᱵᱟᱨᱛᱟᱧ ᱞᱟᱹᱭᱫᱟ᱾ ᱟᱨ ᱡᱩᱫᱤ ᱱᱚᱜᱼᱚᱭ ᱤᱧᱟᱹᱝ ᱩᱱᱤ ᱛᱤᱱᱟᱹᱜ ᱵᱚᱭᱚᱥ ᱛᱟᱭ, ᱤᱧ ᱫᱩᱧ ᱞᱟᱹᱭᱫᱟ ᱤᱧ ᱠᱷᱚᱱ ᱵᱚᱭᱚᱥ ᱵᱟᱹᱲᱛᱤ ᱜᱮᱛᱟᱭᱟ᱾ ᱟᱨ ᱥᱟᱢᱟᱡᱤᱠ ᱡᱩᱫᱤ ᱠᱚ ᱟᱞᱳᱪᱪᱚ ᱵᱤᱥᱚᱭᱮ ᱦᱚᱭ ᱠᱟᱱ ᱠᱷᱟᱱ, ᱪᱮᱫᱟᱜ ᱦᱟᱺᱰᱤ ᱠᱚ ᱪᱚᱰᱚᱨᱟ? ᱦᱟᱺᱰᱤ ᱪᱚᱰᱚᱨ ᱨᱮᱱᱟᱜ ᱢᱟᱦᱟᱛᱛᱚ ᱪᱮᱫ ᱠᱟᱱᱟ? ᱚᱱᱟ ᱤᱧᱤᱧ ᱞᱟᱹᱭᱟ᱾ ᱚᱱᱟ ᱪᱮᱫᱟᱜ ᱦᱟᱺᱰᱤ ᱠᱚ ᱚᱠᱚᱭᱮ ᱵᱮᱱᱟᱣ ᱦᱚᱪᱚ ᱞᱮᱫ ᱠᱚᱣᱟ ᱦᱟᱺᱰᱤ, ᱟᱨ ᱚᱠᱚᱭ ᱠᱚ ᱧᱩ ᱦᱚᱪᱚ ᱞᱮᱫ ᱠᱚᱣᱟ, ᱚᱠᱟ ᱞᱮᱠᱟᱛᱮ ᱱᱚᱣᱟ ᱦᱟᱺᱰᱤ ᱨᱮᱱᱟᱜ ᱯᱨᱚᱵᱚᱨᱛᱚᱱ ᱦᱩᱭ ᱞᱮᱱᱟ, ᱟᱨ ᱪᱮᱫ ᱞᱟᱹᱜᱤᱫ ᱛᱮ ᱢᱟᱱᱮ ᱱᱚᱣᱟ ᱥᱤᱨᱡᱚᱱ ᱦᱩᱭ ᱞᱮᱱᱟ, ᱩᱫᱽᱫᱮᱥᱥᱚ ᱪᱮᱫ ᱛᱟᱦᱮᱸ ᱠᱟᱱᱟ? ᱦᱮᱸ, ᱱᱚᱜᱼᱚ ᱱᱚᱣᱟ ᱠᱚ ᱡᱩᱫᱤ ᱵᱟᱭ ᱵᱟᱰᱟᱭᱟ ᱩᱱᱤ ᱦᱚᱲ, ᱦᱟᱺᱰᱤ ᱫᱚ ᱪᱮᱫ ᱠᱟᱱᱟ? ᱦᱮᱸ, ᱦᱟᱺᱰᱤ ᱫᱚ ᱨᱟᱱ ᱫᱟᱜ, ᱛᱟᱯᱟᱱ ᱫᱟᱜ, ᱠᱩᱥᱩᱞ ᱫᱟᱜ ᱠᱟᱱᱟ᱾ ᱱᱚᱰᱮ ᱫᱚ ᱫᱤᱱᱟᱹᱢ ᱫᱤᱱ ᱦᱟᱺᱰᱤ ᱠᱚ ᱧᱩᱭᱮᱫᱟ ᱦᱚᱨ ᱵᱤᱨ ᱨᱮ, ᱚᱱᱟ ᱫᱚ ᱵᱮᱵᱷᱤᱪᱟᱨ ᱠᱟᱱᱟ᱾ ᱟᱨ ᱱᱚᱜᱼᱚᱭ ᱡᱟᱦᱟᱸ ᱠᱚ ᱪᱚᱰᱚᱨ ᱫᱟ ᱵᱚᱸᱜᱟ ᱵᱩᱨᱩ, ᱚᱱᱟ ᱦᱩᱭᱩᱜ ᱠᱟᱱᱟ ᱥᱤᱥᱴᱟᱪᱟᱨ, ᱱᱚᱣᱟ ᱦᱩᱭᱩᱜ ᱠᱟᱱᱟ ᱥᱨᱤᱝᱠᱷᱚᱞᱟ᱾ ᱟᱨ ᱚᱱᱮ ᱚᱱᱟ ᱡᱟᱦᱟᱸ ᱠᱚ, ᱚᱱᱟ ᱫᱚ ᱩᱪᱪᱷᱨᱤᱝᱠᱷᱚᱞᱟ, ᱚᱱᱟ ᱫᱚ ᱵᱮᱵᱷᱤᱪᱟᱨ᱾ ᱱᱚᱜᱼᱚᱭ ᱫᱤᱱᱟᱹᱢ ᱦᱟᱺᱰᱤ ᱫᱚᱦᱚ ᱠᱟᱛᱮ ᱚᱱᱟ ᱦᱚᱨ ᱵᱤᱨ ᱨᱮᱠᱚ ᱧᱩᱭᱮᱫᱟ, ᱚᱱᱟ ᱦᱟᱺᱰᱤ ᱟᱨ ᱱᱚᱣᱟ ᱦᱟᱺᱰᱤ ᱫᱚ ᱟᱹᱰᱤ ᱟᱞᱟᱫᱟᱣᱟ᱾ ᱱᱚᱜᱼᱚ ᱱᱟ, ᱚᱱᱟᱛᱮ ᱱᱚᱣᱟ ᱫᱚ ᱫᱷᱚᱨᱚᱢ ᱥᱟᱱᱛᱟᱲᱮ ᱢᱮᱛᱟᱵᱚᱱ ᱠᱟᱱᱟ, ᱥᱟᱱᱛᱟᱲ ᱫᱟᱫᱟ, ᱢᱮᱱᱫᱟᱹᱧ ᱥᱟᱱᱛᱟᱲᱮ ᱢᱮᱛᱟᱵᱚᱱ ᱠᱟᱱᱟ, ᱦᱟᱺᱰᱤ ᱫᱚ ᱵᱟᱹᱜᱤ ᱯᱮ᱾ ᱟᱨ ᱩᱱᱠᱩ ᱵᱟᱝᱜᱟᱞᱤ ᱡᱮ ᱦᱟᱱᱮ ᱜᱟᱸᱡᱟ ᱠᱚ ᱵᱚᱸᱜᱟᱭᱮᱫ᱾ ᱦᱳᱭ, ᱚᱱᱟ ᱥᱤᱵ ᱟᱢ ᱠᱩᱞᱤ ᱠᱚ, ᱫᱩᱥᱮ ᱢᱮᱛᱟ ᱠᱚᱢ, ᱫᱟᱞ ᱛᱮᱠᱚ ᱦᱚᱞᱚᱝ ᱜᱚᱫ ᱠᱟᱭᱟ, ᱢᱮᱛᱟᱭ ᱠᱟᱱᱟ, "ᱮᱭ ᱠᱟᱱᱮ ᱥᱤᱵ ᱴᱷᱟᱹᱠᱩᱨ ᱪᱮᱫ, ᱩᱱᱤᱭᱟᱜ ᱯᱨᱚᱥᱟᱫ ᱦᱩᱭᱩᱜ ᱠᱟᱱᱟ ᱜᱟᱸᱡᱟ᱾" ᱩᱱᱤ ᱥᱤᱵ ᱢᱟᱛᱮ ᱢᱮᱛᱟ ᱠᱚᱢᱟ ᱥᱮ, ᱦᱤᱱᱫᱩ ᱫᱷᱚᱨᱚᱢ ᱨᱮᱱ ᱦᱚᱲ, ᱤᱭᱟᱹ ᱢᱮᱱᱟ, "না, শিবকে কেন গাঁজা দিচ্ছ?" ᱦᱮᱸ? ᱛᱚ ᱟᱨ ᱱᱩᱭ ᱤᱭᱟᱹ ᱫᱩᱨᱜᱟᱹ ᱢᱚᱱᱫᱤᱨ, ᱫᱩᱨᱜᱟᱹ ᱤᱭᱟᱹᱣᱟᱜ ᱦᱟᱥᱟ ᱚᱸᱰᱮᱱᱟᱜ ᱦᱮᱸ, ᱤᱭᱟᱹ ᱨᱮ ᱦᱟᱥᱟ ᱫᱩᱨᱜᱟᱹ ᱡᱚᱠᱷᱚᱱ, ᱫᱩᱨᱜᱟᱹ ᱫᱮᱵᱤ ᱡᱚᱠᱷᱚᱱ ᱠᱚ ᱵᱚᱸᱜᱟᱭᱟ, ᱩᱱᱠᱩ ᱵᱮᱵᱽᱥᱟ ᱚᱲᱟᱜ ᱨᱮᱱᱟᱜ ᱦᱟᱥᱟ ᱠᱚ ᱟᱹᱜᱩᱭᱟ, ᱠᱟᱹᱴᱤᱡ ᱪᱩᱞᱩᱝ ᱦᱟᱥᱟ ᱟᱹᱜᱩ ᱠᱟᱛᱮ ᱚᱱᱟ ᱤᱫᱤ ᱠᱟᱛᱮ ᱱᱩᱭᱟᱜ ᱤᱭᱟᱹ ᱠᱚ ᱵᱚᱸᱜᱟ ᱵᱩᱨᱩᱭᱟ᱾ ᱛᱟᱦᱚᱞᱮ ᱟᱢ ᱢᱮᱛᱟᱭ ᱢᱮ, ᱛᱟᱦᱚᱞᱮ ᱩᱱᱠᱩ ᱠᱩᱲᱤ ᱜᱤᱫᱽᱨᱟᱹ ᱠᱤ ᱚᱱᱟ ᱵᱮᱵᱽᱥᱟ ᱞᱟᱹᱜᱤᱫ ᱚᱱᱟ ᱠᱚ ᱡᱩᱫᱤ ᱠᱚ ᱠᱩᱞᱤ ᱢᱮᱭᱟ, ᱟᱨ ᱥᱮ ᱩᱱᱠᱩ ᱜᱟᱸᱡᱟ ᱧᱩ ᱞᱟᱹᱜᱤᱫ ᱛᱮ ᱩᱱᱤ ᱠᱚ ᱵᱚᱸᱜᱟ ᱠᱚ ᱮᱢᱟᱭ ᱠᱟᱱᱟ? ᱢᱟᱱᱮ ᱱᱚᱜᱼᱚ ᱱᱟ ᱛᱚᱛᱛᱷᱚ ᱠᱚ ᱵᱷᱟᱜᱤ ᱞᱮᱠᱟ, ᱚᱱᱟ ᱨᱮᱱᱟᱜ ᱵᱷᱤᱛᱤᱨ ᱨᱮᱱᱟᱜ ᱠᱟᱛᱷᱟ ᱵᱷᱟᱜᱤ ᱞᱮᱠᱟᱭ ᱵᱟᱲᱟᱭ ᱢᱟ᱾ ᱟᱵᱚ ᱦᱚᱲ ᱢᱮᱱᱛᱮ ᱥᱟᱦᱟᱣ ᱞᱟᱦᱟ ᱢᱮᱱᱟᱜ ᱠᱚᱣᱟ, ᱫᱤᱠᱩ ᱥᱚᱢᱟᱡᱽ ᱥᱮᱫ ᱡᱩᱫᱤᱭ ᱞᱟᱹᱭᱟ, ᱫᱟᱞ ᱛᱮᱠᱚ ᱦᱚᱞᱚᱝᱮᱭᱟ, ᱚᱱᱟᱧ ᱞᱟᱹᱭᱟᱫ ᱢᱮᱭᱟ᱾ ᱟᱵᱚ ᱥᱚᱢᱟᱡᱽ ᱫᱚ ᱟᱹᱰᱤ ᱥᱚᱦᱚᱱᱥᱤᱞ ᱦᱚᱲ ᱠᱟᱱᱟ ᱠᱚ, ᱟᱹᱰᱤ ᱩᱫᱟᱹᱨᱟᱱ, ᱟᱹᱰᱤ ᱫᱟᱭᱟᱣᱟᱱ, ᱟᱹᱰᱤ ᱫᱩᱞᱟᱹᱲᱟᱱ ᱦᱚᱲ ᱠᱟᱱᱟ ᱠᱚ᱾ ᱩᱱᱠᱩ ᱫᱚ ᱩᱱᱟᱹᱜ ᱞᱚᱜᱚᱱ ᱛᱮ ᱵᱟᱠᱚ ᱞᱚᱞᱚᱜᱼᱟ᱾ ᱮᱴᱟᱜ ᱥᱚᱢᱟᱡᱽ ᱨᱮᱱ ᱞᱟᱹᱭ ᱞᱮᱠᱷᱟᱱ, ᱦᱮᱸ, ᱮᱴᱟᱜ ᱥᱚᱢᱟᱡᱽ ᱨᱮᱱ ᱞᱟᱹᱭ ᱞᱮᱠᱷᱟᱱ ᱥᱟᱵ ᱩᱛᱟᱹᱨ ᱢᱮᱭᱟ ᱠᱚ᱾ ᱦᱮᱸ? ᱞᱚᱠᱷᱚᱱ ᱫᱟ, ᱟᱨᱮ ᱢᱮᱱᱫᱟ, ᱦᱟᱺᱰᱤ ᱵᱚᱱ ᱧᱩᱭᱮᱫ ᱛᱮ ᱦᱚᱲ ᱵᱚᱱ ᱵᱟᱹᱲᱤᱡᱚᱜ ᱠᱟᱱᱟ᱾ ᱟᱫᱚ ᱩᱱᱠᱩ ᱡᱮ ᱫᱤᱥᱚᱢ ᱨᱮ ᱱᱩᱱᱟᱹᱜ ᱱᱩᱱᱟᱹᱜ ᱠᱨᱤᱢᱤᱱᱟᱞ ᱠᱚ ᱦᱩᱭᱩᱜ ᱠᱟᱱᱟ, ᱟᱫᱚ ᱛᱟᱦᱚᱞᱮ ᱚᱱᱮᱧ ᱢᱮᱱ ᱠᱮᱫ ᱞᱮᱠᱟ, ᱛᱟᱦᱚᱞᱮ ᱜᱤᱫᱽᱨᱟᱹ ᱡᱚᱱᱢᱚ ᱵᱚᱱ ᱵᱟᱹᱜᱤᱭᱟ? ᱜᱤᱫᱽᱨᱟᱹ ᱵᱚᱱ ᱡᱚᱱᱢᱚᱭᱮᱫ ᱠᱚᱜᱮ ᱛᱮᱠᱚ ᱠᱨᱤᱢᱤᱱᱟᱞᱚᱜ ᱠᱟᱱᱟ᱾ ᱛᱟᱦᱚᱞᱮ ᱜᱤᱫᱽᱨᱟᱹ ᱡᱚᱱᱢᱚ ᱵᱚᱱᱫᱚ ᱞᱟᱜᱟᱜᱼᱟ᱾ ᱚᱱᱟ ᱡᱮ ᱠᱚ, ᱦᱟᱺᱰᱤ ᱫᱚ, ᱦᱟᱺᱰᱤ ᱠᱷᱚᱱ ᱵᱮᱥᱤ ᱠᱷᱚᱛᱤᱨ ᱦᱩᱭᱩᱜ ᱠᱟᱱᱟ ᱯᱟᱹᱣᱨᱟᱹ᱾ ᱦᱮᱸ, ᱦᱟᱺᱰᱤ ᱧᱩ ᱛᱮᱫᱚ ᱡᱩᱫᱤ ᱡᱚᱠᱷᱟ ᱡᱟᱹᱱᱤᱡ ᱨᱟᱱ ᱞᱮᱠᱟ ᱦᱟᱺᱰᱤ ᱧᱩᱭᱟ, ᱢᱟᱱᱮ ᱡᱟᱦᱟᱸ ᱛᱤᱥ ᱠᱚᱨᱮ, ᱚᱱᱟ ᱱᱤᱭᱚᱢ ᱠᱟ, ᱚᱱᱟ ᱫᱚ ᱥᱮᱫᱟᱭ ᱦᱟᱯᱲᱟᱢ ᱠᱚ ᱚᱱᱟ ᱦᱟᱺᱰᱤ ᱡᱟᱦᱟᱸ ᱛᱤᱥ ᱠᱚᱨᱮ ᱠᱚ ᱧᱩᱭᱟ, ᱧᱩ ᱠᱟᱛᱮ ᱫᱟᱲ ᱢᱟᱠᱟᱲ ᱛᱤ ᱡᱟᱸᱜᱟ, ᱟᱹᱰᱤ ᱨᱟᱱ ᱨᱮᱱᱟᱜ ᱱᱤᱨᱡᱟᱥ ᱠᱟᱱᱟ, ᱟᱹᱰᱤ ᱨᱟᱱ ᱨᱮᱦᱮᱫ ᱨᱮᱱᱟᱜ ᱢᱟᱱᱮ ᱤᱭᱟᱹ ᱛᱮᱫ, ᱢᱟᱱᱮ ᱨᱟᱥᱟ ᱛᱮᱫ ᱥᱮ ᱱᱤᱨᱡᱟᱥ ᱛᱮᱫ ᱤᱭᱟᱹ ᱠᱟᱛᱮᱫ ᱚᱱᱟ ᱠᱚ ᱨᱟᱱᱩ ᱠᱚ ᱵᱮᱱᱟᱣᱟ᱾ ᱟᱨ ᱚᱱᱟ ᱫᱚᱠᱚ ᱨᱟᱱᱩ ᱨᱟᱱ᱾ ᱚᱱᱟ ᱨᱟᱱ ᱥᱟᱝ ᱚᱱᱮ ᱚᱱᱟ ᱫᱟᱠᱟ ᱠᱚ ᱢᱮᱥᱟᱭᱟ, ᱢᱮᱥᱟ ᱠᱟᱛᱮᱫ ᱚᱱᱟ ᱫᱟᱠᱟ ᱦᱚᱸ ᱞᱟᱸᱵᱟᱣ ᱮᱱᱟ, ᱨᱟᱱᱩ ᱦᱚᱸ ᱞᱟᱸᱵᱟᱣ ᱮᱱᱟ, ᱢᱤᱫᱴᱟᱝ ᱱᱤᱨᱡᱟᱥ, ᱡᱟᱦᱟᱸ ᱫᱚᱠᱚ ᱢᱮᱱᱫᱟ ᱨᱟᱱ ᱫᱟᱜ, ᱛᱟᱯᱟᱝ ᱫᱟᱜ, ᱚᱱᱟ ᱠᱚ ᱪᱚᱰᱚᱨᱟᱭᱟ᱾ ᱚᱱᱟ ᱡᱤᱵᱚᱱ ᱨᱮ ᱡᱩᱫᱤ ᱡᱟᱦᱟᱸᱭ ᱠᱚ ᱧᱩᱭᱟ ᱢᱤᱫ ᱜᱞᱟᱥ ᱥᱮ ᱦᱟᱯ ᱜᱞᱟᱥ, ᱯᱟᱹᱦᱤᱞ ᱫᱚᱠᱚ ᱢᱮᱱᱟ ᱢᱤᱫ ᱯᱷᱩᱲᱩᱜ ᱠᱷᱚᱱ ᱮᱭᱟᱭ ᱯᱷᱩᱲᱩᱜ, ᱯᱷᱩᱲᱩᱜ ᱛᱮ, ᱵᱟᱹᱴᱤ ᱵᱟᱹᱴᱤ ᱫᱚ ᱵᱟᱝ, ᱵᱟᱹᱴᱤ ᱵᱟᱹᱴᱤ ᱠᱟᱛᱷᱟ ᱫᱚ ᱵᱟᱝ ᱠᱟᱱᱟ᱾ ᱚᱱᱟ ᱦᱚᱸ ᱵᱚᱸᱜᱟ ᱯᱷᱩᱲᱩᱜ, ᱵᱚᱸᱜᱟ ᱯᱷᱩᱲᱩᱜ᱾ ᱦᱮᱸ, ᱚᱱᱟ ᱵᱚᱸᱜᱟ ᱯᱷᱩᱲᱩᱜ, ᱯᱷᱩᱲᱩᱜ ᱛᱮᱠᱚ ᱧᱩᱭᱟ᱾ ᱚᱱᱟ ᱵᱚᱸᱜᱟ ᱥᱟᱨᱮᱡ᱾ ᱱᱚᱣᱟ ᱛᱮᱫᱚ ᱟᱵᱚᱣᱟᱜ ᱢᱤᱫᱴᱟᱝ ᱦᱚᱲᱢᱚ ᱨᱮ ᱢᱮᱱᱟ ᱠᱚ ᱥᱟᱞᱥᱟ ᱞᱮᱠᱟᱱ ᱢᱤᱫᱴᱟᱝ ᱠᱟᱹᱢᱤᱭᱟᱭ᱾ ᱦᱮᱸ, ᱱᱚᱣᱟ ᱨᱟᱱ ᱫᱟᱜ, ᱪᱟᱹᱞᱩᱭ ᱜᱮᱭᱟ ᱛᱚ, ᱮᱠᱷᱚᱱᱳ ᱠᱟᱹᱢᱤᱭᱟ᱾ ᱡᱟᱦᱟᱸᱭ ᱚᱱᱟ ᱱᱤᱭᱚᱢ ᱞᱮᱠᱟᱛᱮ ᱵᱟᱭ ᱧᱩᱭ ᱢᱟ, ᱟᱨ ᱵᱚᱸᱜᱟ ᱧᱮᱞ ᱛᱟᱵᱚᱱ ᱢᱮ, ᱟᱵᱚᱨᱮᱱ ᱦᱟᱯᱲᱟᱢ ᱠᱚ ᱵᱚᱸᱜᱟ ᱠᱚ ᱠᱚᱨᱟᱣ ᱠᱟᱫᱟ, 1 ᱢᱟᱥ ᱰᱤᱯᱷᱟᱨᱮᱱᱥ ᱠᱟᱛᱮ ᱠᱚ ᱠᱚᱨᱟᱣ ᱠᱟᱫᱟ, ᱡᱟᱛᱮ ᱠᱚ ᱩᱱᱤ ᱛᱤᱦᱤᱧ ᱮ ᱵᱩᱞ ᱮᱱᱟ, ᱚᱱᱟ ᱟᱭᱟᱜ ᱦᱚᱲᱢᱚ ᱨᱮᱭᱟᱜ ᱡᱟᱦᱟᱸ ᱮᱱᱟᱨᱡᱤ, ᱚᱱᱟ ᱟᱨᱚ ᱤᱱᱟᱹᱜ ᱫᱤᱱ ᱛᱮ ᱯᱩᱨᱩᱱᱚᱜ ᱛᱟᱭᱟ᱾ ᱟᱫᱚ ᱠᱟᱡᱮ ᱱᱚᱜᱼᱚ ᱱᱟ ᱡᱤᱱᱤᱥ ᱵᱟᱲᱟᱭ ᱢᱮ, ᱱᱚᱣᱟ ᱨᱮᱱᱟᱜ ᱧᱩᱛᱩᱢ ᱪᱮᱫ ᱠᱚ ᱢᱮᱛᱟᱜ ᱠᱟᱱᱟ? ᱳᱥᱚᱫᱷᱤ, ᱨᱟᱱ ᱫᱟᱜ, ᱛᱟᱯᱟᱱ ᱫᱟᱜ, ᱠᱩᱥᱚᱞ ᱫᱟᱜ, ᱥᱩᱵᱷᱚ ᱨᱮᱱᱟᱜ, ᱦᱚᱲᱢᱚ ᱨᱮᱱᱟᱜ ᱥᱩᱵᱷᱚ ᱫᱤᱠ ᱮ ᱫᱚᱦᱚᱭᱟ, ᱱᱟᱯᱟᱭᱮ ᱫᱚᱦᱚᱭᱟ᱾ ᱟᱫᱚ ᱠᱟᱡᱮ ᱡᱤᱱᱤᱥ, ᱱᱚᱜᱼᱚ ᱱᱟ ᱡᱤᱱᱤᱥ ᱚᱯᱚᱵᱮᱠᱠᱷᱟ ᱞᱮᱠᱷᱟᱱ ᱛᱚ ᱵᱟᱝ ᱦᱩᱭᱩᱜᱼᱟ᱾ ᱦᱮᱸ, ᱦᱟᱺᱰᱤ ᱧᱩ ᱛᱮ ᱵᱩᱞ ᱛᱮ ᱵᱩᱞᱩᱜ ᱠᱟᱱᱟ ᱠᱚ ᱚᱠᱚᱭ? ᱚᱵᱩᱡᱽ ᱦᱚᱲ᱾ ᱦᱮᱸ, ᱱᱮᱥᱟ ᱠᱚ ᱡᱟᱭᱜᱟ ᱨᱮᱠᱚ ᱤᱫᱤᱭᱮᱫᱟ᱾ ᱥᱩᱫᱷᱩ ᱚᱱᱟ ᱫᱚ ᱵᱟᱝ, ᱱᱮᱛᱟᱨ ᱫᱚ ᱟᱨᱚ ᱯᱟᱹᱣᱨᱟᱹ ᱦᱚᱸ ᱫᱚᱢᱮ ᱠᱚ, ᱯᱟᱹᱣᱨᱟᱹ ᱫᱚ ᱫᱷᱚᱨᱚᱢ ᱨᱮᱱᱟᱜ ᱡᱤᱱᱤᱥ ᱫᱚ ᱵᱟᱝ ᱠᱟᱱᱟ, ᱚᱱᱟ ᱦᱚᱸᱧ ᱞᱟᱹᱭᱟᱢ ᱠᱟᱱᱟ᱾ ᱯᱟᱹᱣᱨᱟᱹ ᱟᱨᱚ ᱠᱚ ᱵᱮᱱᱟᱣ ᱮᱫᱟ, ᱵᱤᱵᱷᱤᱱᱱᱚ ᱵᱮᱱᱟᱣ ᱠᱟᱛᱮ ᱟᱨᱚ ᱠᱚ ᱧᱩᱭᱮᱫᱟ᱾ ᱟᱫᱚ ᱥᱚᱢᱟᱡᱽ ᱡᱩᱫᱤ ᱟᱢ ᱥᱩᱫᱷᱨᱟᱹᱣ ᱢᱮᱱᱟᱜ ᱛᱟᱢᱟ, ᱛᱟᱦᱚᱞᱮ ᱥᱚᱢᱟᱡᱽ ᱨᱮᱱ ᱦᱚᱲ ᱚᱠᱟ ᱞᱮᱠᱟ ᱵᱚᱱ ᱥᱩᱫᱷᱨᱟᱹᱣ ᱠᱚᱣᱟ? ᱦᱟᱺᱰᱤ ᱪᱚᱰᱚᱨ, ᱦᱟᱺᱰᱤ ᱵᱟᱠᱚ ᱪᱚᱰᱚᱨᱟ ᱮᱴᱟᱜ ᱡᱟᱹᱛᱤ ᱠᱚ, ᱯᱟᱹᱣᱨᱟᱹ ᱵᱟᱠᱚ ᱪᱚᱰᱚᱨᱟ᱾ ᱢᱮᱱᱠᱷᱟᱱ ᱧᱮᱞ ᱠᱚᱢ, ᱢᱟᱛᱟᱞ, ᱢᱟᱛᱟᱞ, ᱛᱤᱱᱟᱹᱜ ᱢᱟᱛᱟᱞ, ᱨᱤᱠᱥᱟᱣᱟᱞᱟ, ᱵᱷᱮᱱᱟᱣᱟᱞᱟ, ᱱᱩᱠᱩ ᱤᱭᱟᱹ, ᱵᱤᱵᱷᱤᱱᱱᱚ ᱱᱩᱠᱩ ᱢᱩᱴᱮ, ᱠᱳᱞᱠᱟᱛᱟ ᱠᱚᱨᱮ ᱧᱮᱞ ᱢᱮ ᱟᱢ, ᱤᱭᱟᱹ, ᱡᱟᱦᱟᱸᱭ ᱯᱮ ᱠᱳᱞᱠᱟᱛᱟ ᱠᱚᱨᱮ ᱯᱮ ᱢᱮᱱᱟᱜ ᱯᱮ, ᱢᱩᱥᱞᱟᱹ ᱯᱚᱨᱡᱚᱱᱛᱚ ᱠᱚ ᱡᱚᱢ ᱮᱫᱟ, ᱢᱩᱥᱞᱟᱹ ᱯᱚᱨᱡᱚᱱᱛᱚ ᱠᱚ ᱧᱩᱭᱮᱫᱟ, ᱠᱟᱛᱷᱟ ᱠᱟᱛᱷᱟ᱾ ᱢᱩᱥᱞᱟᱹ, ᱢᱩᱥᱞᱟᱹ᱾ ᱟᱨᱮ, ᱱᱚᱜᱼᱚ ᱱᱟ, ᱚᱱᱟ ᱯᱟᱹᱣᱨᱟᱹ ᱡᱮ ᱛᱮᱦᱮᱧ ᱡᱮ ᱚᱱᱮ ᱚᱱᱟ ᱥᱮᱬᱟ ᱥᱮᱬᱟ ᱫᱚᱠᱟᱱ ᱨᱮᱱᱟᱜ ᱯᱟᱹᱣᱨᱟᱹ, ᱚᱠᱚᱭ ᱫᱚ ᱠᱳᱞᱠᱟᱛᱟ ᱨᱮᱫᱚ ᱩᱱᱟᱹᱜ ᱮ ᱧᱩᱭᱮᱫᱟ? ᱟᱢ ᱧᱮᱞ ᱠᱚᱣᱟᱢ ᱱᱤᱛᱚᱜ ᱛᱤᱱᱟᱹᱜ ᱵᱩᱞ ᱢᱟᱛᱟᱞ ᱚᱱᱟ ᱯᱷᱩᱴᱯᱟᱛ ᱨᱮ, ᱛᱤᱱᱟᱹᱜ ᱩᱱᱠᱩᱣᱟᱜ ᱤᱭᱟᱹ, ᱦᱮᱸ? ᱯᱟᱹᱣᱨᱟᱹ, ᱮᱠᱫᱚᱢ ᱠᱳᱞᱠᱟᱛᱟ ᱨᱮᱫᱚ, ᱠᱳᱞᱠᱟᱛᱟ ᱨᱮ, ᱤᱧ ᱛᱚ ᱠᱳᱞᱠᱟᱛᱟ ᱨᱮᱜᱮ ᱢᱤᱱᱟᱹᱧᱟ᱾ ᱤᱧ ᱛᱚ ᱮᱱᱤ ᱴᱟᱭᱤᱢ ᱤᱧ ᱧᱮᱞᱮᱫ ᱠᱚᱣᱟ, ᱱᱩᱠᱩ, ᱩᱱᱠᱩ ᱢᱩᱥᱞᱟᱹ ᱜᱤᱫᱽᱨᱟᱹ ᱢᱮᱱᱟᱜ ᱠᱚᱣᱟ ᱱᱚᱸᱰᱮ, ᱩᱱᱠᱩ ᱮᱱᱤ ᱴᱟᱭᱤᱢ ᱯᱟᱹᱣᱨᱟᱹ ᱠᱚ ᱧᱩᱭᱟ᱾ ᱛᱚᱵᱮ ᱱᱚᱜᱼᱚ ᱱᱟ ᱡᱤᱱᱤᱥ, ᱱᱚᱜᱼᱚ ᱱᱟ ᱠᱚ ᱵᱩᱡᱷᱟᱹᱣ ᱠᱟᱛᱮ ᱥᱟᱞᱠᱷᱟᱱᱮ ᱨᱚᱲ ᱢᱟ᱾ ᱛᱮᱦᱮᱧ ᱟᱭᱟᱜ ᱡᱟᱭᱜᱟ ᱨᱮ ᱢᱮᱱᱟᱭᱟ, ᱡᱟᱦᱟᱸ ᱨᱟᱡᱽᱡᱚ ᱨᱮ ᱢᱮᱱᱟᱭᱟ, ᱟᱢ ᱚᱱᱟ ᱨᱟᱡᱽᱡᱚ ᱨᱮ ᱛᱮᱦᱮᱧ ᱟᱡ ᱮ ᱨᱟᱡᱽᱱᱤᱛᱤᱭᱮᱫᱟ᱾ ᱨᱟᱡᱽᱱᱤᱛᱤ ᱢᱟᱱᱮ ᱪᱮᱫ ᱠᱟᱱᱟ ᱞᱟᱹᱭ ᱢᱮᱥᱮ? ᱨᱟᱡᱽᱱᱤᱛᱤ ᱨᱮᱱᱟᱜ ᱛᱟৎᱯᱚᱨᱡᱚ ᱪᱮᱫ ᱠᱟᱱᱟ ᱞᱟᱹᱭ ᱫᱟᱲᱮᱭᱟᱜᱼᱟ ᱛᱚ? ᱨᱟᱡᱽᱱᱤᱛᱤ᱾ ᱟᱢ ᱱᱚᱜᱼᱚ ᱱᱟ ᱠᱟᱛᱷᱟ ᱥᱟᱞᱠᱷᱟᱱ ᱢᱮᱛᱟᱭ ᱢᱮ, ᱨᱟᱡᱽᱱᱤᱛᱤ ᱢᱟᱱᱮ ᱠᱤ? ᱟᱢ ᱡᱩᱫᱤ ᱱᱚᱣᱟ ᱨᱮᱱᱟᱜ ᱛᱟᱛᱛᱤᱠ ᱵᱮᱠᱠᱷᱟᱭ ᱮᱢ ᱫᱟᱲᱮᱭᱟᱜᱼᱟ, ᱢᱮᱱᱟᱹᱧ ᱦᱮᱸ ᱵᱟᱲᱟᱭᱟᱭ᱾ ᱟᱨ ᱵᱟᱠᱷᱟᱱ ᱚᱱᱟ ᱡᱮᱫᱤᱱᱮ ᱠᱩᱞᱤᱧᱟ, ᱤᱧ ᱚᱱᱟ ᱵᱮᱠᱠᱷᱟ ᱵᱟᱹᱧ ᱮᱢ ᱫᱟᱲᱮᱭᱟᱜᱼᱟ, ᱤᱧ ᱱᱚᱣᱟ ᱢᱤᱰᱤᱭᱟ ᱠᱚᱨᱮ ᱨᱚᱲ ᱜᱤᱧ ᱵᱚᱱᱫᱚᱭᱟ᱾ ᱤᱧ ᱱᱤᱛᱚᱜ ᱥᱩᱫᱷᱩ ᱱᱤᱭᱟᱹ ᱴᱩᱠᱩᱧ ᱞᱟᱹᱭ ᱠᱮᱫᱟ᱾ ᱱᱚᱣᱟ ᱡᱩᱫᱤ ᱟᱡ ᱢᱮᱥᱮᱡᱽ ᱴᱷᱮᱱ ᱪᱟᱞᱟᱣ ᱠᱚᱜᱼᱟ, ᱪᱟᱞᱟᱣ ᱦᱚᱪᱚ᱾ ᱢᱮᱱᱫᱟᱹᱧ ᱨᱟᱡᱽᱱᱤᱛᱤ ᱨᱮᱱᱟᱜ ᱛᱟᱛᱛᱤᱠ ᱵᱮᱠᱠᱷᱟ ᱟᱡ ᱮ ᱞᱟᱹᱭ ᱢᱟ᱾ ᱦᱮᱸ, ᱨᱟᱡᱽᱱᱤᱛᱤ ᱞᱮᱠᱷᱟᱱ, ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱟᱨ ᱫᱷᱚᱨᱢᱚ ᱨᱮᱱᱟᱜ, ᱟᱵᱚ ᱥᱟᱹᱨᱤ ᱫᱷᱚᱨᱚᱢ ᱨᱮᱱᱟᱜ, ᱟᱞᱮ ᱡᱟᱦᱮᱨ ᱫᱷᱚᱨᱢᱚ, ᱡᱟᱦᱮᱨ ᱨᱮ ᱵᱚᱸᱜᱟ ᱵᱩᱨᱩᱜ ᱠᱟᱱᱟ ᱠᱚ, ᱚᱱᱟ ᱡᱟᱦᱮᱨ ᱫᱷᱚᱨᱢᱚ ᱨᱮᱱᱟᱜ, ᱥᱟᱹᱨᱤ ᱫᱷᱚᱨᱚᱢ ᱨᱮᱱᱟᱜ ᱟᱢ ᱛᱟᱛᱛᱤᱠ ᱵᱮᱠᱠᱷᱟ ᱡᱩᱫᱤ ᱞᱟᱹᱭ ᱫᱟᱲᱮᱭᱟᱜᱼᱟ, ᱢᱮᱱᱟᱹᱧ ᱦᱮᱸ, ᱥᱟᱱᱛᱟᱲ ᱠᱟᱱᱟᱭ᱾ ᱦᱮᱸ, ᱥᱟᱱᱛᱟᱲ ᱠᱟᱱᱟᱭ᱾ ᱠᱟᱡᱮᱭ ᱱᱚᱜᱼᱚ ᱱᱟ ᱠᱚ ᱡᱤᱱᱤᱥ ᱵᱟᱰᱟᱭ ᱦᱩᱭᱩᱜᱼᱟ᱾ ᱟᱢ ᱦᱚᱴᱟᱛ ᱢᱮᱱᱛᱮᱢ ᱞᱟᱹᱭ ᱜᱚᱫ ᱠᱮᱫᱟ ᱡᱮ ᱦᱟᱺᱰᱤ ᱵᱟᱵᱚᱱ ᱪᱚᱰᱚᱨᱟ, ᱤᱧ ᱡᱩᱜᱽ ᱡᱟᱯᱟᱜ ᱠᱷᱚᱱ ᱥᱤᱨᱡᱚᱱ ᱠᱷᱚᱱ ᱦᱟᱺᱰᱤ ᱠᱚ ᱪᱚᱰᱚᱨ ᱮᱫᱟ, ᱟᱨ ᱦᱚᱞᱟ ᱢᱤᱫᱴᱟᱝ ᱟᱢ ᱦᱚᱞᱟᱱ ᱵᱩᱥᱟᱹᱜ ᱪᱤᱞᱤᱢ ᱦᱮᱡ ᱜᱚᱫ ᱮᱱᱟ, ᱱᱮᱣᱛᱟ ᱤᱭᱟᱹ ᱜᱚᱫ ᱠᱟᱱᱟᱢ, ᱞᱟᱹᱭᱫᱟ ᱦᱟᱺᱰᱤ ᱪᱚᱰᱚᱨ ᱵᱚᱱ ᱵᱟᱹᱜᱤᱭᱟ, ᱮᱵᱚᱝ ᱥᱟᱱᱛᱟᱲ ᱡᱟᱹᱛᱤ ᱠᱚ ᱮᱠᱫᱚᱢ ᱠᱚ ᱛᱚᱨᱟᱣ ᱜᱚᱫᱚᱜᱼᱟ ᱮᱠᱫᱚᱢ᱾ ᱦᱮᱸ᱾ ᱨᱚᱜᱷᱩᱱᱟᱛᱷ ᱢᱩᱨᱢᱩ ᱠᱷᱚᱱ ᱦᱚᱸ ᱞᱟᱹᱴᱩ ᱠᱟᱱᱟ᱾ ᱫᱷᱚᱨᱢᱚ ᱡᱤᱱᱤᱥ ᱟᱞᱟᱫᱟ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ, ᱩᱱᱠᱩ ᱠᱷᱚᱱ ᱦᱚᱸᱭ ᱞᱟᱹᱴᱩ ᱠᱟᱱᱟ᱾ ᱩᱱᱠᱩ, ᱦᱮᱸ, ᱩᱱᱠᱩ ᱯᱚᱱᱰᱤᱛ ᱨᱮᱱ ᱥᱟᱹᱫᱷᱩ ᱨᱟᱢᱪᱟᱸᱫᱽ ᱠᱷᱚᱱ ᱢᱟᱨᱟᱝ ᱥᱤᱫᱩ ᱠᱟᱹᱱᱦᱩ ᱠᱷᱚᱱ ᱞᱟᱹᱴᱩ, ᱥᱤᱫᱩ ᱠᱟᱹᱱᱦᱩ ᱠᱷᱚᱱ ᱞᱟᱹᱴᱩ᱾ ᱦᱮᱸ, ᱦᱮᱸ᱾ ᱟᱫᱚ ᱱᱩᱠᱩ ᱠᱟᱡᱮ ᱱᱚᱜᱼᱚ ᱱᱟ ᱠᱚ ᱡᱤᱱᱤᱥ ᱵᱟᱰᱟᱭ ᱦᱩᱭᱩᱜ ᱛᱟᱭᱟ᱾ ᱦᱮᱸ, ᱥᱟᱱᱛᱟᱲ ᱥᱚᱢᱟᱡᱽ ᱨᱮᱱ ᱡᱟᱱᱟᱢ ᱠᱟᱛᱮ ᱟᱡ ᱡᱮ ᱡᱟᱱᱟᱢ ᱞᱮᱱᱟᱭ, ᱩᱱᱤ ᱫᱚ ᱪᱮᱫ ᱠᱚ, ᱟᱡ ᱪᱷᱟᱹᱴᱭᱟᱹᱨ ᱨᱮᱫᱚ ᱪᱮᱫ ᱠᱚ ᱮᱢᱟᱫᱮᱭᱟ? ᱟᱡ ᱵᱟᱵᱟ ᱛᱟᱠᱚ ᱠᱚ ᱪᱷᱟᱹᱴᱭᱟᱹᱨ ᱞᱮᱫᱮᱭᱟ ᱡᱚᱠᱷᱚᱱ, ᱩᱱᱠᱩ ᱫᱚ ᱪᱷᱟᱹᱴᱭᱟᱹᱨ ᱨᱮ ᱩᱱᱠᱩ ᱦᱟᱺᱰᱤ ᱫᱟᱜ ᱤᱭᱟᱹ ᱠᱚ ᱫᱚ ᱪᱚᱰᱚᱨ ᱞᱮᱫᱟ ᱥᱮ ᱵᱟᱝ? ᱟᱭᱟᱜ ᱵᱟᱯᱞᱟ ᱨᱮ, ᱟᱡ ᱥᱚᱢᱟᱡᱽ ᱨᱮ ᱵᱟᱯᱞᱟ ᱟᱠᱟᱱᱟᱭ, ᱥᱩᱱᱩᱢ ᱥᱟᱥᱟᱝ ᱫᱚ ᱛᱟᱦᱚᱞᱮ ᱚᱠᱚᱭ ᱚᱠᱚᱭ ᱠᱚ ᱮᱢᱟᱫ ᱠᱚ ᱛᱟᱦᱮᱸᱫ? ᱦᱮᱸ, ᱟᱨ ᱚᱠᱚᱭ ᱚᱠᱚᱭᱟᱜ, ᱢᱟᱱᱮ, ᱤᱭᱟᱹ ᱥᱩᱱᱩᱢ ᱥᱟᱥᱟᱝ ᱛᱮ ᱩᱱᱤ ᱤᱛᱟᱹᱫ ᱥᱟᱥᱟᱝ ᱛᱮᱠᱚ ᱚᱡᱚᱜ ᱡᱟᱯᱟᱜ ᱞᱮᱫᱮᱭᱟ? ᱱᱚᱣᱟ ᱠᱚ ᱵᱟᱲᱟᱭ ᱦᱩᱭᱩᱜᱼᱟ ᱡᱚᱛᱚ ᱠᱤᱪᱷᱩ᱾ ᱟᱞᱮ ᱪᱮᱫᱟᱜ ᱦᱟᱺᱰᱤ ᱞᱮ ᱪᱚᱰᱚᱨ? ᱱᱚᱣᱟ ᱯᱨᱤᱛᱷᱤᱵᱤ ᱨᱮᱱᱟᱜ ᱥᱨᱮᱥᱴᱷᱚ ᱢᱤᱫᱴᱟᱝ ᱛᱟᱛᱛᱤᱠ ᱵᱮᱠᱠᱷᱟ ᱢᱮᱱᱟᱜᱼᱟ ᱱᱚᱣᱟ ᱦᱟᱺᱰᱤ ᱪᱚᱰᱚᱨ ᱨᱮᱱᱟᱜ᱾ ᱟᱨ ᱦᱟᱺᱰᱤ ᱵᱚᱱ ᱪᱚᱰᱚᱨ ᱛᱮᱜᱮ ᱟᱵᱚ ᱫᱚ ᱥᱟᱱᱛᱟᱲ᱾ ᱱᱚᱜᱼᱚ ᱱᱟ ᱵᱟᱲᱟᱭ ᱢᱟ, ᱦᱟᱺᱰᱤ ᱡᱟᱦᱟᱸᱭ ᱵᱟᱠᱚ ᱪᱚᱰᱚᱨᱟ, ᱩᱱᱠᱩ ᱫᱚ ᱥᱟᱱᱛᱟᱲ ᱫᱚ ᱵᱟᱝ ᱠᱟᱱᱟ ᱠᱚ, ᱩᱱᱠᱩ ᱫᱚ ᱮᱴᱟᱜ ᱠᱚ ᱦᱩᱭᱩᱜᱼᱟ᱾ ᱦᱮᱸ, ᱢᱩᱰᱟᱹ, ᱦᱟᱺᱰᱤ, ᱵᱟᱹᱨᱤ, ᱩᱱᱠᱩ ᱠᱚ ᱦᱩᱭ ᱫᱟᱲᱮᱭᱟᱜᱼᱟ᱾ ᱦᱮᱸ, ᱥᱮ ᱡᱟᱦᱟᱸ ᱠᱚ ᱟᱨᱚ ᱠᱚ ᱤᱭᱟᱹ ᱠᱚ᱾ ᱠᱤᱱᱛᱩ ᱟᱵᱚᱣᱟᱜ ᱵᱤᱥᱮᱥᱚᱛᱛᱚ ᱫᱷᱚᱨᱢᱚ ᱨᱮᱱᱟᱜ ᱡᱤᱱᱤᱥ ᱠᱟᱱᱟ ᱦᱟᱺᱰᱤ ᱪᱚᱰᱚᱨ᱾ ᱦᱟᱺᱰᱤ ᱠᱚ ᱪᱚᱰᱚᱨᱟ ᱮᱵᱚᱝ ᱱᱮᱢᱟᱪᱟᱨ ᱠᱟᱛᱮ ᱠᱚ ᱫᱚᱦᱚᱭᱟ᱾ ᱪᱮᱫ ᱞᱮᱠᱟ ᱱᱮᱢᱟᱪᱟᱨ? ᱟᱭᱳ ᱚᱲᱟᱜ ᱨᱮᱱ ᱠᱩᱲᱤ ᱦᱚᱯᱚᱱ ᱠᱚ ᱡᱷᱚᱛᱚ ᱠᱚ ᱵᱟᱰᱟᱭᱟ᱾ ᱵᱚᱸᱜᱟ ᱦᱟᱺᱰᱤ ᱪᱮᱫ ᱞᱮᱠᱟ ᱵᱚᱱ ᱱᱤᱭᱚᱢ ᱱᱮᱢᱟᱪᱟᱨ ᱠᱟᱛᱮ ᱵᱚᱱ ᱫᱚᱦᱚᱭᱟ, ᱮᱵᱚᱝ ᱪᱮᱫ ᱞᱮᱠᱟ ᱱᱤᱨᱩᱯᱚᱱ ᱠᱟᱛᱮ ᱠᱚᱪᱟ ᱨᱮᱵᱚᱱ ᱫᱚᱦᱚᱭᱟ, ᱚᱱᱟ ᱫᱚ ᱟᱵᱚ ᱚᱲᱟᱜ ᱨᱮᱱ ᱡᱟᱦᱟᱸᱭ ᱵᱚᱱ ᱵᱚᱸᱜᱟ ᱵᱩᱨᱩᱜ ᱠᱟᱱᱟ, ᱡᱚᱛᱚ ᱥᱟᱱᱛᱟᱲ ᱚᱲᱟᱜ ᱨᱮᱱ ᱟᱭᱳ ᱦᱚᱲ ᱠᱚ ᱵᱟᱰᱟᱭᱟ᱾ ᱛᱚ ᱟᱡ ᱫᱚ ᱚᱱᱟ ᱦᱟᱺᱰᱤ ᱪᱚᱰᱚᱨ ᱟᱡ ᱫᱚ ᱵᱟᱰᱟᱭᱟ ᱥᱮ ᱵᱟᱝ? ᱵᱟᱰᱟᱭ ᱞᱮᱠᱷᱟᱱ ᱱᱚᱝᱠᱟᱱ ᱠᱟᱛᱷᱟ ᱞᱟᱹᱭ ᱜᱮ ᱵᱟᱭ ᱞᱟᱹᱭᱟ᱾ ᱡᱟᱦᱟᱸᱭ ᱥᱟᱶᱛᱟ ᱨᱮᱭᱟᱜ ᱵᱟᱲᱟᱭᱟ, ᱩᱱᱤ ᱫᱚ ᱚᱱᱠᱟᱱ ᱠᱟᱛᱷᱟ ᱞᱟᱹᱭ ᱜᱮ ᱵᱟᱭ ᱞᱟᱹᱭᱟ᱾ ᱟᱨ ᱡᱟᱦᱟᱸᱭ ᱥᱟᱶᱛᱟ ᱨᱮᱭᱟᱜ ᱪᱮᱫ ᱜᱮ ᱵᱟᱭ ᱵᱟᱲᱟᱭᱟ, ᱩᱱᱤ ᱫᱚ ᱚᱱᱠᱟ ᱜᱮ ᱟᱨ ᱢᱤᱫᱴᱟᱝ ᱠᱟᱛᱷᱟ ᱤᱧ ᱢᱮᱛᱟᱢ ᱠᱟᱱᱟ, ᱠᱟᱹᱞᱤ ᱵᱚᱸᱜᱟ ᱠᱚ ᱤᱭᱟᱹ, ᱠᱟᱹᱞᱤ ᱵᱚᱸᱜᱟ ᱦᱚᱲᱢᱚ ᱪᱮᱫᱟᱜ ᱦᱮᱸᱫᱮ? ᱦᱮᱸ, ᱪᱮᱫᱟᱜ ᱦᱚᱲᱢᱚ ᱛᱟᱭ ᱦᱮᱸᱫᱮ? ᱪᱮᱫᱟᱜ ᱯᱩᱱᱭᱟᱹ ᱛᱟᱭ ᱡᱟᱸᱜᱟ ᱛᱤ ᱤᱭᱟᱹ? ᱮᱵᱚᱝ ᱪᱮᱫᱟᱜ ᱛᱟᱭ ᱩᱱᱤ ᱠᱚᱲᱟᱢ ᱪᱮᱛᱟᱱ ᱨᱮ, ᱩᱱᱤ ᱥᱤᱵᱟᱜ ᱪᱮᱛᱟᱱ ᱨᱮ? ᱱᱚᱣᱟ ᱛᱟᱛᱛᱤᱠ ᱵᱮᱠᱠᱷᱟ ᱡᱟᱦᱟᱸᱭ ᱵᱟᱭ ᱵᱟᱲᱟᱭᱟ, ᱠᱟᱞᱤᱭᱟᱜ ᱛᱚᱛᱛᱚ ᱜᱮ ᱵᱟᱭ ᱵᱟᱲᱟᱭᱟ, ᱠᱟᱞᱤ ᱵᱚᱸᱜᱟ ᱨᱮᱱᱟᱜ᱾ ᱢᱤᱫᱴᱟᱝ ᱦᱤᱱᱫᱩ ᱨᱮᱦᱚᱸ ᱡᱩᱫᱤ ᱮᱴᱮ ᱪᱮᱫ ᱵᱚᱸᱜᱟ ᱠᱟᱱᱟ, ᱱᱚᱝᱠᱟ ᱛᱤᱸᱜᱩ ᱠᱟᱱᱟ, ᱪᱮᱫᱟᱜ ᱱᱚᱝᱠᱟ ᱦᱚᱴᱚᱜ ᱨᱮ ᱱᱚᱣᱟ ᱢᱟᱞᱟᱭ ᱦᱚᱨᱚᱜ ᱠᱟᱫᱟ, ᱤᱭᱟᱹ, ᱪᱮᱫ ᱱᱚᱣᱟ ᱦᱚᱲ ᱵᱚᱦᱚᱜ ᱢᱟᱞᱟ? ᱱᱚᱣᱟ ᱨᱮᱱᱟᱜ ᱡᱟᱦᱟᱸᱭ ᱵᱮᱠᱠᱷᱟ ᱡᱩᱫᱤ ᱵᱟᱭ ᱵᱟᱲᱟᱭᱟ, ᱩᱱᱤ ᱫᱚ ᱠᱟᱞᱤ ᱨᱮᱱᱟᱜ ᱛᱚᱛᱛᱚ ᱪᱮᱫ ᱮ ᱵᱟᱲᱟᱭᱟ? ᱢᱟᱨᱟᱝ ᱵᱩᱨᱩ ᱦᱟᱺᱰᱤ ᱪᱚᱰᱚᱨ ᱨᱮᱱᱟᱜ ᱛᱚᱛᱛᱚ ᱪᱮᱫ ᱠᱟᱱᱟ, ᱚᱱᱟᱜᱮ ᱡᱩᱫᱤ ᱵᱟᱭ ᱵᱟᱲᱟᱭᱟ, ᱩᱱᱤ ᱫᱚ ᱥᱟᱱᱛᱟᱲ ᱪᱤᱠᱟᱹᱛᱮᱢ ᱢᱮᱛᱟᱭᱟ? ᱦᱮᱸ, ᱵᱩᱡᱽ ᱠᱮᱫᱟᱢ? ᱠᱟᱛᱷᱟ ᱫᱚ ᱦᱳᱭ, ᱟᱪᱪᱷᱟ, ᱜᱚᱢᱠᱮ, ᱟᱫᱚ ᱠᱟᱛᱷᱟ ᱫᱚ ᱱᱚᱝᱠᱟᱜ ᱠᱟᱱᱟ, ᱨᱟᱢᱞᱟᱞ ᱵᱟᱹᱵᱩ, ᱠᱟᱛᱷᱟ ᱫᱚ ᱢᱮᱱ ᱨᱮᱭᱟᱜ ᱫᱚ ᱱᱚᱣᱟ ᱜᱮ, ᱡᱟᱦᱟᱸ ᱯᱨᱚᱪᱟᱨ ᱦᱩᱭᱩᱜ ᱠᱟᱱᱟ, ᱥᱚᱴᱷᱤᱠ ᱯᱨᱚᱪᱟᱨ ᱦᱩᱭᱩᱜ ᱢᱟ᱾ ᱦᱮᱸ, ᱥᱚᱴᱷᱤᱠ ᱞᱮ ᱧᱮᱞ ᱧᱟᱢ ᱢᱟ ᱥᱳᱥᱟᱞ ᱢᱤᱰᱤᱭᱟ ᱨᱮ᱾ ᱦᱳᱭ᱾ ᱦᱮᱸ, ᱤᱱᱟᱹᱜᱮ ᱢᱮᱱ ᱨᱮᱭᱟᱜ ᱫᱚ, ᱟᱨ ᱡᱟᱛᱮ ᱦᱚᱲ ᱟᱞᱚ ᱠᱚ ᱱᱚᱣᱟ ᱟᱹᱰᱤ ᱩᱛᱟᱹᱨ ᱠᱚᱥᱪᱮᱱ ᱡᱟᱦᱟᱸ ᱠᱚᱢ ᱥᱟᱢᱟᱝ ᱠᱮᱫ ᱛᱟᱵᱚᱱᱟ, ᱥᱮ ᱡᱟᱦᱟᱸ ᱛᱤᱱᱟᱹᱜ ᱜᱚᱢᱠᱮ ᱠᱚᱯᱮ ᱥᱟᱢᱟᱝ ᱠᱮᱜᱼᱟ, ᱱᱚᱣᱟ ᱠᱚ ᱩᱱᱠᱩ ᱮᱜᱮᱱᱥᱴ ᱡᱟᱦᱟᱸᱭ ᱚᱱᱟ ᱤᱭᱟᱹ ᱨᱮᱠᱚ ᱨᱚᱲᱮᱜᱼᱟ, ᱩᱱᱠᱩ ᱠᱚᱴᱷᱮᱱ ᱠᱚᱥᱪᱮᱱ ᱠᱚ ᱫᱚᱦᱚᱜᱼᱟ, ᱱᱤᱦᱟᱹᱛᱤ ᱫᱚᱦᱚᱜᱼᱟ᱾ ᱟᱨ ᱡᱟᱭᱦᱳᱠ, ᱟᱵᱚ ᱵᱚᱨᱪᱚᱝ ᱥᱯᱮᱥᱟᱞᱤ ᱱᱚᱣᱟ ᱤᱫᱤ ᱠᱟᱛᱮᱫ, ᱥᱟᱞᱠᱷᱟᱱ ᱢᱩᱨᱢᱩ ᱜᱚᱢᱠᱮ ᱤᱫᱤ ᱠᱟᱛᱮᱫ ᱠᱤᱝᱵᱟ ᱱᱚᱣᱟ ᱠᱚ ᱤᱫᱤ ᱠᱟᱛᱮᱫ ᱟᱵᱚ ᱜᱟᱞᱚᱪ ᱵᱚᱱ ᱫᱚᱦᱚᱭᱟ ᱡᱮ ᱱᱩᱭ ᱦᱚᱲ ᱠᱚ ᱱᱚᱰᱮ ᱫᱚᱠᱚ ᱚᱛᱛᱟᱪᱟᱨ ᱫᱟ᱾ ᱱᱚᱰᱮ ᱦᱮᱸ, ᱫᱚᱦᱚ ᱢᱟᱱᱮ ᱪᱮᱫ? ᱟᱞᱮ ᱢᱟ ᱥᱚᱨᱟᱥᱚᱨᱤ ᱞᱮ ᱢᱮᱛᱟᱢ ᱠᱟᱱᱟ, ᱩᱱᱠᱩ ᱥᱟᱶᱛᱮ ᱟᱞᱮ ᱞᱮ ᱨᱚᱯᱚᱲᱟ᱾ ᱟᱞᱮ ᱞᱮ ᱨᱚᱯᱚᱲᱟ ᱩᱱᱠᱩ ᱥᱟᱶᱛᱮ᱾ ᱢᱟᱱᱮ ᱩᱱᱤᱭᱟᱜ ᱟᱫᱚᱨᱥᱚ ᱜᱮᱛᱚ ᱱᱚᱰᱮ ᱫᱚ ᱦᱩᱭᱩᱜ ᱠᱟᱱᱟ᱾ ᱡᱟᱦᱟᱸᱭ ᱥᱟᱞᱠᱷᱟᱱᱟᱜ ᱡᱟᱦᱟᱸ ᱟᱫᱚᱨᱥᱚ, ᱚᱱᱟ ᱟᱫᱚᱨᱥᱚ ᱜᱮᱛᱚ ᱠᱚᱨᱢᱚ ᱨᱮ ᱨᱩᱯ ᱨᱮ ᱧᱟᱢ ᱠᱟᱫᱟ ᱱᱚᱣᱟ ᱤᱭᱟᱹ ᱨᱮ, ᱢᱟᱱᱮ ᱢᱩᱨ ᱡᱚᱝᱜᱚᱞᱯᱩᱨ ᱨᱮ᱾ ᱟᱫᱚ ᱩᱱᱤ ᱢᱩᱞ ᱦᱚᱲ, ᱢᱩᱞ ᱠᱟᱹᱢᱤ ᱦᱚᱲ ᱜᱮᱛᱚ ᱱᱚᱣᱟ ᱚᱸᱰᱮ ᱫᱚ ᱩᱱᱤᱭᱟᱜ ᱛᱮᱜᱮ ᱠᱚ ᱞᱚᱞᱚ ᱟᱠᱟᱱᱟ, ᱛᱚ ᱩᱱᱤᱭᱟᱜ ᱠᱟᱛᱷᱟ ᱛᱮᱜᱮ ᱠᱚ ᱥᱮᱸᱜᱮᱞ ᱟᱠᱟᱱᱟ᱾ ᱦᱮᱸ, ᱛᱚ ᱥᱮᱸᱜᱮᱞ ᱛᱮ ᱪᱮᱫ ᱞᱮᱠᱟ ᱟᱹᱛᱩ ᱞᱚᱜ ᱠᱟᱱᱟ, ᱚᱱᱟ ᱧᱮᱞ ᱯᱮ ᱢᱩᱨ ᱡᱚᱝᱜᱚᱞᱯᱩᱨ᱾ ᱦᱮᱸ, ᱱᱚᱜᱼᱚ ᱱᱟ ᱠᱟᱛᱷᱟ ᱱᱚᱸᱰᱮ ᱫᱚ ᱥᱚᱢᱯᱩᱨᱱᱚ ᱥᱮᱸᱜᱮᱞᱟᱜ ᱤᱭᱟᱹ ᱛᱮᱜᱮ ᱠᱚ ᱪᱟᱞᱟᱣ ᱟᱠᱟᱱ ᱛᱮᱜᱮ, ᱢᱟᱱᱮ ᱡᱟᱵᱚᱛᱤᱭᱚ ᱡᱟᱦᱟᱸ ᱛᱤᱨᱮ ᱮᱦᱚᱵ ᱠᱷᱚᱱᱟᱜ ᱢᱩᱪᱟᱹᱫ ᱦᱟᱹᱵᱤᱡ ᱩᱱᱠᱩ ᱟᱪᱪᱷᱟ, ᱜᱚᱢᱠᱮ, ᱢᱮᱱᱮᱫ ᱟᱹᱧ ᱪᱮᱫ ᱞᱮᱠᱟ? ᱚᱱᱟ ᱩᱜᱽᱨᱚᱛᱟ ᱫᱚᱦᱚ ᱠᱟᱛᱮ ᱜᱮ ᱩᱱᱠᱩ ᱵᱟᱠᱚ ᱥᱩᱨ ᱟᱠᱟᱱᱟ, ᱵᱩᱡᱽ ᱠᱮᱫᱟᱢ? ᱦᱮᱞᱳ, ᱦᱮᱞᱳ᱾ ᱦᱮᱸ, ᱢᱮᱱᱮᱫ ᱟᱹᱧ ᱦᱟᱸᱜ, ᱟᱪᱠᱟ ᱦᱟᱸᱜ ᱦᱟᱱᱛᱮ ᱱᱟᱛᱮ ᱵᱚᱱ ᱦᱤᱨᱤᱡ ᱯᱟᱹᱥᱤᱨ ᱜᱚᱫᱚᱜᱼᱟ, ᱢᱟᱱᱮ ᱯᱷᱳᱱ ᱜᱮᱫᱚᱜᱼᱟ, 2 ᱜᱷᱚᱱᱴᱟ ᱚᱞᱨᱮᱰᱤ ᱦᱩᱭ ᱟᱠᱟᱱᱟ᱾ ᱦᱮᱸ, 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 ᱦᱮᱸ᱾ ᱟᱫᱚ ᱚᱱᱟᱜᱮ ᱢᱚᱡᱽ ᱢᱚᱡᱽ ᱛᱮᱵᱚᱱ ᱢᱩᱪᱟᱹᱫᱟ, ᱡᱮ ᱟᱵᱚ ᱵᱚᱱ ᱛᱤᱦᱤᱧᱟᱜ ᱜᱟᱞᱢᱟᱨᱟᱣ ᱵᱚᱱ ᱢᱩᱪᱟᱹᱫ ᱠᱮᱜᱼᱟ ᱢᱮᱱᱛᱮ, ᱤᱱᱟᱹ ᱠᱷᱟᱡ ᱦᱚᱭᱛᱳ ᱜᱟᱯᱟ ᱥᱮᱱ ᱟᱨᱚ ᱵᱚᱱ ᱮᱦᱚᱵ ᱫᱟᱲᱮᱭᱟᱜᱼᱟ, ᱟᱨ ᱵᱟᱠᱷᱟᱱ ᱦᱟᱸᱰᱮ ᱱᱟᱰᱮ ᱢᱩᱪᱟᱹᱫᱚᱜᱼᱟ᱾ ᱟᱫᱚ ᱚᱱᱟᱜᱮ ᱛᱤᱦᱤᱧ ᱫᱚ ᱦᱟᱸᱜ ᱢᱩᱨ ᱡᱚᱝᱜᱚᱞᱯᱩᱨ ᱵᱤᱥᱚᱭ ᱤᱫᱤ ᱠᱟᱛᱮ ᱡᱟᱦᱟᱸ ᱛᱤᱱᱟᱹᱜ ᱱᱤᱥᱟᱠᱚᱨ ᱜᱚᱢᱠᱮ ᱡᱟᱦᱟᱸ ᱛᱤᱱᱟᱹᱜ ᱚᱵᱡᱮᱠᱥᱚᱱ ᱟᱭᱟᱜ ᱮ ᱞᱟᱹᱭ ᱠᱮᱜᱼᱟ, ᱱᱚᱣᱟ ᱠᱚᱫᱚ ᱦᱮᱸ, ᱟᱫᱚ ᱡᱚᱛᱚ ᱫᱚ ᱵᱟᱝ ᱞᱟᱹᱭ ᱯᱩᱨᱟᱹᱣ ᱞᱮᱱᱟ᱾ ᱱᱚᱣᱟ ᱫᱚ ᱥᱟᱵ ᱦᱟᱸᱰᱮ ᱱᱟᱰᱮ ᱵᱟᱝ ᱞᱮᱱᱟ᱾ ᱦᱳᱭ, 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 ᱟᱨᱚ ᱦᱟᱸᱜ ᱯᱚᱭᱮᱱᱴ ᱣᱟᱭᱤᱡ ᱤᱧ ᱢᱟ ᱦᱟᱸᱜ ᱢᱤᱱᱟᱹᱧ ᱜᱮᱭᱟ, ᱤᱧ ᱢᱟ ᱦᱟᱸᱜ ᱢᱤᱱᱟᱹᱧ ᱜᱮᱭᱟ᱾ ᱟᱫᱚ ᱩᱱᱟᱹᱜ ᱫᱚ ᱵᱟᱵᱚᱱ ᱛᱷᱩᱛᱤᱭᱟ, ᱛᱤᱦᱤᱧ ᱫᱚ ᱟᱹᱰᱤ ᱧᱤᱫᱟᱹ ᱦᱚᱸ ᱦᱳᱭ, ᱦᱳᱭ, ᱚᱱᱟᱜᱮ ᱠᱟᱛᱷᱟ ᱫᱚ᱾ ᱟᱨ ᱡᱟᱭᱦᱳᱠ, ᱢᱤᱫᱴᱮᱱ ᱯᱟᱨᱢᱤᱥᱚᱱ ᱤᱧ ᱠᱷᱚᱡᱚᱜᱼᱟ ᱱᱚᱣᱟ ᱜᱮ, ᱱᱚᱣᱟ ᱠᱤ ᱫᱤᱥᱚᱢ ᱦᱚᱲ ᱴᱷᱮᱱ ᱜᱩᱨᱞᱟᱹᱣ ᱞᱟᱹᱜᱤᱫ ᱯᱟᱨᱢᱤᱥᱚᱱ ᱤᱧ ᱧᱟᱢᱟ, ᱡᱟᱦᱟᱸ ᱫᱚ ᱥᱳᱥᱟᱞ ᱢᱤᱰᱤᱭᱟ ᱨᱮ ᱟᱯᱞᱳᱰ ᱞᱟᱹᱜᱤᱫ ᱱᱚᱣᱟ ᱠᱚ ᱟᱵᱚ ᱡᱟᱦᱟᱸ ᱮᱠᱫᱚᱢ, ᱮᱠᱫᱚᱢ ᱮᱢ ᱧᱟᱢᱟ᱾ ᱟᱞᱮ ᱡᱮᱫᱤᱱ ᱞᱮ ᱜᱟᱞᱢᱟᱨᱟᱣᱟ ᱟᱵᱚᱣᱟᱜ ᱱᱚᱜᱼᱚᱭ ᱡᱮ ᱱᱩᱠᱩ ᱥᱮᱸᱜᱮᱞ, ᱛᱤᱦᱤᱧ ᱫᱚ ᱢᱳᱨ ᱡᱚᱝᱜᱚᱞᱯᱩᱨ ᱨᱮ ᱡᱟᱦᱟᱸ ᱥᱮᱸᱜᱮᱞ ᱦᱩᱭ ᱠᱟᱱᱟ, ᱱᱚᱣᱟ ᱫᱚ ᱥᱟᱞᱠᱷᱟᱱᱟᱜ ᱡᱮᱨᱮᱫ ᱥᱮᱸᱜᱮᱞ᱾ ᱥᱟᱞᱠᱷᱟᱱᱟᱜ ᱰᱟᱦᱟᱨ ᱛᱮ ᱛᱟᱲᱟᱢ ᱨᱮᱱ ᱦᱚᱲ ᱠᱚᱣᱟᱜ ᱥᱮᱸᱜᱮᱞ, ᱢᱟᱹᱡᱷᱤ ᱯᱟᱨᱜᱟᱱᱟ ᱠᱚ ᱡᱟᱦᱟᱸᱭ ᱠᱚ ᱛᱤᱸᱜᱩᱜ ᱠᱟᱱᱟ, ᱩᱱᱠᱩᱣᱟᱜ ᱥᱮᱸᱜᱮᱞ ᱢᱳᱨ ᱡᱚᱝᱜᱚᱞᱯᱩᱨ ᱨᱮ ᱡᱩᱞᱩᱜ ᱠᱟᱱᱟ᱾ ᱱᱚᱜᱼᱚ ᱱᱟ ᱠᱟᱛᱷᱟ ᱫᱚ, ᱮᱵᱚᱝ ᱡᱮᱦᱮᱛᱩ ᱱᱚᱰᱮᱱ ᱠᱚ ᱢᱟᱹᱡᱷᱤ ᱯᱟᱨᱜᱟᱱᱟ ᱠᱚ ᱵᱤᱪᱟᱹᱨ ᱠᱚ ᱦᱚᱦᱚ ᱞᱮᱫᱟ, ᱜᱟᱞᱢᱟᱨᱟᱣ ᱠᱚ ᱫᱚᱦᱚ ᱞᱮᱫᱟ, ᱛᱮᱦᱮᱧ ᱫᱚ ᱩᱱᱠᱩ ᱚᱸᱰᱮᱱ ᱠᱚ ᱦᱚᱲ ᱵᱟᱝ ᱥᱮᱴᱮᱨ ᱨᱮᱱ ᱠᱟᱱᱟ, ᱵᱟᱝ ᱥᱮᱴᱮᱨ ᱨᱮᱱᱟᱜ ᱠᱟᱨᱚᱱ ᱫᱚ ᱦᱩᱭᱩᱜ ᱠᱟᱱᱟ, ᱱᱩᱠᱩ ᱫᱚ ᱥᱟᱞᱠᱷᱟᱱᱟᱜ ᱰᱟᱦᱟᱨ ᱨᱮᱱ ᱛᱟᱲᱟᱢ ᱦᱚᱲ ᱠᱟᱱᱟ ᱠᱚ᱾ ᱱᱩᱠᱩ ᱫᱚ ᱱᱚᱰᱮᱱ ᱠᱚ ᱢᱟᱹᱡᱷᱤ ᱯᱟᱨᱜᱟᱱᱟ ᱦᱚᱲ ᱵᱟᱠᱚ ᱯᱩᱪᱷᱟᱹᱣ ᱟᱠᱟᱫ ᱠᱚᱣᱟ᱾ ᱠᱟᱛᱷᱟ ᱫᱚ ᱦᱩᱭᱩᱜ ᱠᱟᱱᱟ ᱱᱚᱣᱟ, ᱪᱮᱫᱟᱜ ᱵᱟᱠᱚ ᱥᱮᱴᱮᱨ? ᱦᱮᱸ᱾ ᱦᱮᱞᱳ, ᱦᱮᱞᱳ᱾ ᱢᱟᱱᱮ ᱱᱚᱣᱟ ᱫᱚ ᱥᱚᱢᱯᱩᱨᱱᱚ ᱥᱮᱸᱜᱮᱞ ᱨᱮᱱᱟᱜ ᱟᱹᱭᱩᱨ ᱥᱩᱛᱩᱜ ᱛᱮ ᱩᱱᱠᱩ ᱠᱚ ᱠᱟᱹᱢᱤ ᱠᱟᱫᱟ᱾ ᱟᱫᱚ ᱢᱩᱪᱟᱹᱫ ᱨᱮ ᱡᱚᱠᱷᱚᱱ ᱠᱟᱹᱢᱤ ᱠᱟᱫᱟ, ᱩᱱ ᱫᱚ ᱛᱟᱭᱱᱚᱢ ᱛᱮᱫᱚ ᱠᱚ ᱢᱮᱛᱟᱭ ᱠᱟᱱᱟ, "ᱢᱟ, ᱟᱢᱟᱜ ᱤᱭᱟᱹ ᱛᱮᱞᱮ ᱠᱟᱹᱢᱤ ᱠᱮᱫᱟ, ᱱᱤᱛ ᱫᱚ ᱟᱞᱚ ᱚᱣᱟᱨ ᱞᱮᱢ᱾" ᱟᱫᱚ ᱚᱱᱟ ᱦᱚᱛᱮᱡ ᱛᱮ ᱚᱣᱟᱨ ᱠᱚ ᱫᱷᱩᱨᱟᱹᱣ ᱠᱟᱱᱟ ᱱᱩᱠᱩ ᱥᱮᱸᱜᱮᱞ ᱥᱚᱢᱟᱡᱽ ᱫᱚ᱾ ᱵᱩᱡᱽ, ᱠᱟᱛᱷᱟ ᱫᱚ ᱦᱩᱭᱩᱜ ᱠᱟᱱᱟ ᱚᱱᱮ ᱚᱱᱠᱟ᱾ ᱛᱟᱨ ᱢᱟᱱᱮ ᱩᱱᱠᱩ ᱡᱟᱦᱟᱸ ᱛᱤᱱᱟᱹᱜ ᱢᱳᱨ ᱡᱚᱝᱜᱚᱞᱯᱩᱨ ᱨᱮᱭᱟᱜ ᱠᱚ ᱚᱛᱛᱟᱪᱟᱨ ᱟᱠᱟᱫᱟ ᱟᱞᱮ ᱪᱮᱛᱟᱱ ᱨᱮ, ᱚᱱᱟ ᱫᱚ ᱥᱚᱢᱯᱩᱨᱱᱚ ᱱᱩᱠᱩ ᱥᱟᱨᱱᱟ ᱫᱷᱚᱨᱚᱢ, ᱱᱩᱠᱩ ᱥᱮᱸᱜᱮᱞ ᱠᱚᱣᱟᱜ ᱤᱭᱟᱹᱛᱮ, ᱢᱟᱱᱮ ᱦᱤᱪᱠᱟᱹ ᱛᱮᱠᱚ ᱠᱟᱹᱢᱤ᱾ ᱩᱱᱤ ᱡᱩᱫᱤ ᱟᱫᱚ ᱱᱤᱛᱚᱜ ᱫᱚᱠᱚ, ᱢᱟᱱᱮ ᱠᱚ ᱤᱭᱟᱹ ᱠᱟᱱᱟ, ᱢᱟᱱᱮ ᱠᱚ ᱪᱷᱟᱠᱟᱣ ᱠᱟᱱᱟ ᱫᱤᱥᱚᱢ ᱦᱚᱲ ᱴᱷᱮᱱ᱾ ᱩᱱᱠᱩ ᱫᱚᱠᱚ ᱢᱚᱱᱮ ᱞᱮᱫᱟ ᱱᱤᱥᱟᱠᱚᱨ ᱢᱩᱨᱢᱩ ᱫᱚ ᱮᱠᱟᱭ ᱫᱚ ᱵᱟᱭ ᱪᱤᱠᱟ ᱫᱟᱲᱮᱭᱟᱞᱮᱭᱟ᱾ ᱟᱫᱚ ᱡᱚᱠᱷᱚᱱ ᱱᱚᱰᱮ ᱫᱤᱥᱚᱢ ᱦᱚᱲ ᱴᱷᱮᱱ ᱤᱭᱟᱹ ᱠᱟᱛᱮ ᱡᱚᱠᱷᱚᱱ ᱠᱚ ᱵᱟᱝ ᱠᱚ ᱥᱮᱴᱮᱨ ᱞᱮᱱᱟ, ᱛᱚᱠᱷᱚᱱ ᱠᱚ ᱤᱭᱟᱹᱣ ᱠᱟᱱᱟ, ᱛᱚᱠᱷᱚᱱ ᱫᱚᱠᱚ ᱢᱮᱱᱫᱟ, "ᱢᱟ, ᱟᱯᱮ ᱦᱚᱛᱮᱡ ᱛᱮ ᱱᱚᱝᱠᱟ ᱚᱱᱠᱟ ᱞᱮ ᱠᱟᱹᱢᱤ ᱠᱮᱫᱟ, ᱱᱤᱛ ᱫᱚ ᱟᱫᱚ ᱵᱟᱧᱪᱟᱣ ᱞᱮᱯᱮ᱾" ᱟᱫᱚ ᱚᱱᱟ ᱦᱚᱛᱮᱡ ᱛᱮ ᱱᱩᱠᱩ ᱫᱚ ᱵᱟᱧᱪᱟᱣ ᱞᱟᱹᱜᱤᱫ ᱠᱚ ᱫᱷᱩᱨᱟᱹᱣ ᱠᱟᱱᱟ᱾ ᱵᱟᱠᱷᱟᱡ ᱫᱚ ᱱᱩᱠᱩ ᱡᱩᱫᱤ ᱥᱚᱢᱟᱡᱽ ᱞᱮᱠᱟᱛᱮ ᱠᱚ ᱠᱟᱹᱢᱤ ᱠᱮᱭᱟ, ᱥᱮᱸᱜᱮᱞ ᱥᱚᱢᱟᱡᱽ ᱨᱮᱱ, ᱛᱟᱦᱚᱞᱮ ᱠᱷᱟᱱ ᱫᱚ ᱯᱨᱚᱛᱷᱚᱢᱚᱛᱚ ᱫᱚ ᱚᱸᱰᱮ ᱱᱤᱥᱟᱠᱚᱨ ᱢᱩᱨᱢᱩ ᱟᱨ ᱨᱩᱥᱤᱱᱤ ᱥᱚᱨᱮᱱ ᱱᱩᱠᱤᱱᱟᱜ ᱠᱟᱛᱷᱟ ᱫᱚ ᱥᱚᱢᱯᱩᱨᱱᱚ ᱠᱚ ᱯᱟᱸᱡᱟ ᱠᱮᱭᱟ᱾ ᱢᱟᱱᱮ ᱡᱮᱦᱮᱛᱩ ᱩᱱᱤ ᱥᱤᱵᱩ ᱢᱩᱨᱢᱩ ᱚᱸᱰᱮ ᱯᱷᱳᱱ ᱠᱟᱛᱮ ᱞᱟᱹᱭᱟᱭ ᱠᱟᱱᱟ, ᱛᱚ ᱚᱸᱰᱮ ᱫᱚ ᱥᱚᱢᱯᱩᱨᱱᱚ ᱥᱟᱵ ᱠᱚ ᱞᱟᱜᱟᱣ ᱢᱮ, ᱟᱢ ᱫᱚ ᱥᱟᱥᱟᱣ ᱥᱩᱥᱟᱹᱨᱤᱭᱟᱹ ᱠᱟᱱᱟᱢ ᱥᱮ? ᱛᱟᱦᱚᱞᱮ ᱟᱢ ᱫᱚ ᱢᱤᱫᱴᱟᱝ ᱯᱚᱭᱮᱱᱴ ᱠᱚ, ᱢᱤᱫᱴᱟᱝ ᱥᱤᱵᱤᱟᱭ ᱡᱚᱠᱷᱚᱱᱮᱢ ᱦᱩᱭᱩᱜᱼᱟ, ᱛᱚᱠᱷᱚᱱ ᱫᱚ ᱢᱤᱫᱴᱟᱝ ᱯᱚᱭᱮᱱᱴ ᱧᱟᱢ ᱠᱟᱛᱮ ᱚᱸᱰᱮ ᱫᱚ᱾ ᱵᱟᱝ, ᱵᱟᱝ, ᱯᱟᱥᱟᱯᱟᱥᱤ ᱛᱚ ᱟᱨᱚ ᱥᱟᱭᱜᱚᱱᱰᱟ ᱟᱹᱛᱩ ᱢᱮᱱᱟᱜᱼᱟ ᱥᱮ? ᱦᱮᱸ, ᱩᱱᱠᱩ ᱠᱚᱫᱚ ᱠᱩᱞᱤ ᱫᱚᱨᱠᱟᱨ ᱠᱟᱱᱟ᱾ ᱵᱟᱝ, ᱵᱟᱝ, ᱮᱴᱟᱜ ᱟᱹᱛᱩ ᱨᱮᱛᱚ ᱱᱚᱝᱠᱟᱱᱟᱜ ᱜᱷᱚᱴᱚᱱᱟ ᱫᱚ ᱵᱟᱝ ᱦᱩᱭ ᱠᱟᱱᱟ᱾ ᱦᱩᱭ ᱠᱟᱱᱟ ᱡᱟᱦᱟᱸ ᱨᱮ ᱥᱮᱸᱜᱮᱞ ᱨᱮᱱ, ᱢᱟᱱᱮ, ᱪᱮᱫ ᱠᱚ ᱢᱮᱱᱟ, ᱚᱱᱩᱜᱟᱢᱤ ᱦᱚᱲ ᱠᱚ ᱦᱮᱡ ᱢᱮᱱᱟᱜ ᱠᱚᱣᱟ᱾ ᱩᱱᱠᱩ ᱠᱚ ᱥᱮᱸᱜᱮᱞ ᱫᱚ ᱚᱱᱟ ᱟᱹᱛᱩ ᱨᱮᱠᱚ ᱵᱟᱹᱲᱤᱡ ᱮᱫᱟ, ᱵᱟᱹᱲᱤᱡ ᱠᱮᱫᱟ ᱠᱚ᱾ ᱦᱮᱸ, ᱟᱨ ᱚᱱᱟ ᱛᱤᱦᱤᱧ ᱡᱟᱦᱟᱸ ᱵᱚᱱ ᱟᱸᱡᱚᱢ ᱮᱫᱟ, ᱚᱱᱟ ᱵᱟᱹᱲᱤᱡ ᱨᱮᱱᱟᱜ ᱯᱨᱚᱛᱤᱯᱷᱚᱞᱚᱱ ᱜᱮ ᱛᱤᱦᱤᱧ ᱫᱚ ᱱᱚᱜᱼᱚᱭ ᱱᱤᱥᱟᱠᱚᱨ ᱛᱤᱦᱤᱧ ᱜᱷᱚᱨ ᱪᱷᱟᱰᱟ, ᱟᱹᱛᱩ ᱪᱷᱟᱰᱟ᱾ ᱢᱳᱨ ᱡᱚᱝᱜᱚᱞᱯᱩᱨ ᱨᱮᱭᱟᱜ ᱜᱷᱚᱴᱚᱱᱟ᱾ ᱦᱮᱸ, ᱢᱳᱨ ᱡᱚᱝᱜᱚᱞᱯᱩᱨ᱾ ᱦᱮᱞᱳ, ᱠᱟᱹᱴᱤᱡ ᱪᱩᱞᱩᱝ ᱯᱨᱚᱥᱟᱱᱛᱚ ᱵᱟᱹᱵᱩ ᱵᱚ ᱨᱚᱲ ᱦᱚᱪᱚᱭᱮᱭᱟ ᱟᱨ ᱵᱚ ᱪᱟᱵᱟᱭᱟ᱾ ᱦᱮᱸ, ᱢᱟ, ᱢᱟ, ᱢᱟ᱾ ᱢᱟ, ᱯᱨᱚᱥᱟᱱᱛᱚ ᱵᱟᱹᱵᱩ᱾ ᱦᱮᱞᱳ᱾ ᱯᱩᱨᱟᱹ ᱨᱚᱲ ᱫᱟ᱾ ᱯᱨᱚᱥᱟᱱᱛᱚ ᱵᱟᱹᱵᱩ᱾ ᱦᱮᱞᱳ᱾ ᱡᱟᱹᱯᱤᱫ ᱠᱟᱫᱟᱭ᱾ ᱵᱩᱡᱽ ᱫᱟᱢ, ᱨᱟᱢᱞᱟᱞ ᱵᱟᱹᱵᱩ, ᱠᱟᱛᱷᱟ ᱦᱩᱭᱩᱜ ᱠᱟᱱᱟ, ᱱᱚᱣᱟ ᱫᱚ ᱥᱚᱢᱯᱩᱨᱱᱚ ᱥᱮᱸᱜᱮᱞ ᱥᱚᱢᱟᱡᱟᱜ ᱠᱟᱹᱢᱤ ᱤᱭᱟᱹ ᱛᱮᱠᱚ ᱠᱟᱹᱢᱤ ᱠᱟᱫᱟ᱾ ᱟᱫᱚ ᱛᱟᱭᱱᱚᱢ ᱛᱮᱫᱚ ᱩᱱᱠᱩ ᱫᱚᱠᱚ ᱢᱮᱱᱫᱟ, ᱟᱫᱚ ᱢᱟ ᱱᱚᱝᱠᱟ ᱚᱱᱠᱟ ᱟᱯᱮᱭᱟᱜ ᱠᱟᱛᱷᱟ ᱛᱮᱞᱮ ᱠᱟᱹᱢᱤ ᱠᱮᱫᱟ, ᱟᱫᱚ ᱱᱤᱛ ᱫᱚ ᱢᱟ ᱵᱟᱧᱪᱟᱣ ᱞᱮᱯᱮ᱾ ᱟᱫᱚ ᱩᱱᱠᱩ ᱥᱮᱸᱜᱮᱞ ᱥᱚᱢᱟᱡᱽ ᱫᱚ ᱚᱱᱟᱛᱮ ᱵᱟᱧᱪᱟᱣ ᱠᱚ ᱫᱷᱩᱨᱟᱹᱣ ᱠᱟᱱᱟ᱾ ᱟᱫᱚ ᱥᱟᱞᱠᱷᱟᱱ ᱢᱩᱨᱢᱩ ᱫᱚᱭ ᱢᱮᱱᱫᱟ, ᱚᱸᱰᱮᱧ ᱥᱮᱱ ᱞᱮᱱᱟ ᱠᱚ ᱴᱷᱩᱠᱟᱹᱣᱤᱧ ᱠᱟᱱᱟ᱾ ᱟᱫᱚ ᱥᱟᱞᱠᱷᱟᱱ ᱢᱩᱨᱢᱩ ᱫᱚ ᱟᱢ ᱫᱚ ᱫᱤᱥᱚᱢ ᱦᱚᱲ ᱨᱮᱱ ᱫᱚ ᱥᱚᱛᱨᱩ ᱠᱟᱱᱟᱢ ᱠᱤ? ᱟᱢ ᱛᱚ ᱡᱩᱫᱤ ᱥᱚᱛᱨᱩ ᱥᱩᱥᱟᱹᱨᱤᱭᱟᱹ ᱠᱟᱱᱟᱢ, ᱛᱟᱦᱚᱞᱮ ᱠᱷᱟᱱ ᱫᱚ ᱟᱢ ᱫᱚ ᱯᱨᱚᱛᱷᱚᱢ ᱫᱚ ᱚᱱᱟ ᱫᱷᱟᱨᱮ ᱯᱟᱥᱮ ᱨᱮᱱ ᱦᱚᱲ ᱞᱟᱹᱭ ᱠᱚ ᱫᱚᱨᱠᱟᱨ ᱠᱟᱱᱟ᱾ ᱚᱸᱰᱮᱱᱟᱜ ᱜᱟᱞᱢᱟᱨᱟᱣ ᱞᱟᱹᱜᱤᱫ ᱤᱧ ᱪᱟᱞᱟᱜ ᱠᱟᱱᱟ, ᱩᱱᱫᱤᱱ ᱠᱷᱚᱱ ᱯᱮ ᱪᱤᱠᱟᱹᱣ ᱠᱟᱱᱟ, ᱛᱚᱵᱮᱧ ᱪᱟᱞᱟᱜ ᱠᱟᱱᱟ, ᱵᱚᱱ ᱫᱩᱲᱩᱵᱼᱟ᱾ ᱟᱫᱚ ᱥᱮ ᱫᱚ ᱩᱱᱠᱩ ᱵᱟᱝ ᱤᱭᱟᱹ ᱠᱟᱛᱮ ᱟᱢ ᱫᱚ ᱚᱸᱰᱮ ᱫᱚ ᱚᱱᱟ ᱮᱲᱮ ᱠᱟᱛᱷᱟ ᱥᱮᱱ ᱠᱟᱛᱮᱢ ᱯᱨᱚᱪᱟᱨ ᱞᱟᱹᱜᱤᱫ, ᱮᱲᱮ ᱠᱟᱛᱷᱟᱢ ᱤᱭᱟᱹ ᱞᱟᱹᱜᱤᱫ, ᱚᱱᱟ ᱮᱲᱮ ᱠᱟᱛᱷᱟ ᱚᱸᱰᱮ ᱥᱮᱱ ᱠᱟᱛᱮᱢ ᱢᱮᱱᱟ, ᱮᱲᱮ ᱠᱟᱛᱷᱟ ᱚᱸᱰᱮᱱᱟᱜ ᱟᱢ ᱪᱮᱫ ᱠᱟᱱᱟ ᱵᱟᱝ ᱠᱟᱱᱟ ᱚᱱᱟ ᱠᱚᱢ ᱟᱨᱚ ᱡᱩᱛ ᱚᱠᱚᱡ ᱛᱮᱢ ᱵᱮᱱᱟᱣᱟ, ᱚᱱᱟ ᱞᱟᱹᱜᱤᱫ ᱚᱸᱰᱮᱢ ᱪᱟᱞᱟᱜ ᱠᱟᱱᱟ᱾ ᱵᱟᱠᱷᱟᱡ ᱫᱚ ᱩᱱᱤ ᱫᱚ ᱫᱤᱥᱚᱢ ᱨᱮᱱ ᱦᱚᱲ ᱛᱚ ᱥᱚᱛᱨᱩ ᱫᱚ ᱵᱟᱝ ᱠᱟᱱᱟ ᱠᱚ᱾ ᱫᱤᱥᱚᱢ ᱟᱵᱚ ᱡᱮ ᱢᱮᱱᱟᱜ ᱵᱚᱱᱟ ᱦᱚᱸᱜᱼᱚ ᱱᱤᱱᱟᱹᱜ, ᱛᱚ ᱥᱟᱞᱠᱷᱟᱱ ᱢᱩᱨᱢᱩ ᱡᱩᱫᱤ ᱚᱱᱟᱭ ᱢᱚᱱᱮ ᱠᱮᱭᱟ, ᱱᱚᱜᱼᱚ ᱱᱚᱣᱟ ᱚᱱᱟ ᱫᱷᱟᱨᱮ ᱯᱟᱥᱮ ᱨᱮᱱ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱠᱚ ᱢᱟᱹᱡᱷᱤ ᱵᱟᱵᱟ ᱠᱚ ᱥᱟᱶᱛᱮ ᱦᱚᱸᱛᱚᱭ ᱨᱚᱯᱚᱲ ᱠᱚᱜᱼᱟ, ᱮ ᱦᱳ, ᱟᱯᱮ ᱫᱚ ᱫᱚᱢᱮ ᱫᱤᱱ ᱠᱷᱚᱱ ᱯᱮ ᱛᱟᱯᱟᱢ ᱮᱱᱟ ᱥᱮ ᱪᱤᱠᱟᱹᱣ ᱠᱟᱱᱟ, ᱛᱚᱵᱮ ᱤᱧᱤᱧ ᱪᱟᱞᱟᱜ ᱠᱟᱱᱟ, ᱚᱱᱟ ᱫᱚᱵᱚᱱ ᱜᱟᱞᱢᱟᱨᱟᱣ ᱡᱩᱛᱟ᱾ ᱱᱚᱣᱟ ᱢᱤᱫᱴᱟᱝ ᱜᱟᱞᱢᱟᱨᱟᱣ ᱨᱮᱭᱟᱜ ᱛᱟᱦᱮᱸ ᱠᱟᱱᱟ᱾ ᱛᱚ ᱱᱩᱭ ᱫᱚ ᱚᱱᱟ ᱫᱚ ᱵᱟᱝ ᱠᱟᱱ ᱛᱟᱭᱟ᱾ ᱛᱚ ᱱᱩᱭᱟᱜ ᱫᱚ ᱩᱱᱠᱩ ᱡᱟᱛᱮ ᱠᱚᱨᱮ, ᱩᱱᱤᱭᱟᱜ ᱢᱤᱫᱴᱟᱝ ᱜᱮ ᱞᱚᱠᱠᱷᱚ ᱠᱟᱱ ᱛᱟᱭᱟ, ᱱᱩᱠᱩ ᱡᱩᱫᱤ ᱥᱟᱶᱛᱟ ᱥᱟᱶᱛᱮ ᱠᱚ ᱡᱩᱛᱩᱜᱼᱟ, ᱛᱟᱦᱚᱞᱮ ᱠᱷᱟᱱ ᱤᱧ ᱥᱮᱸᱜᱮᱞ ᱥᱚᱢᱟᱡᱽ ᱫᱚ ᱟᱫᱚ ᱵᱟᱝ ᱠᱚ ᱯᱟᱸᱡᱟᱭᱟ ᱛᱚ᱾ ᱛᱟᱦᱚᱞᱮ ᱱᱩᱠᱩ ᱫᱚ ᱡᱟᱛᱮ ᱠᱚᱨᱮ ᱟᱞᱚ ᱠᱚ ᱡᱩᱛᱩᱜ ᱢᱟ, ᱚᱱᱟ ᱨᱮᱭᱟᱜ ᱜᱮ ᱩᱱᱤ ᱫᱚ ᱚᱱᱟ ᱠᱟᱹᱢᱤ ᱦᱚᱨᱟ ᱨᱮ ᱫᱷᱩᱨᱟᱹᱣ ᱠᱟᱱᱟ᱾ ᱚᱱᱟ ᱦᱚᱛᱮᱡ ᱛᱮ᱾ ᱟᱨ ᱢᱤᱫᱴᱟᱝ ᱠᱟᱛᱷᱟ, ᱱᱩᱠᱩ ᱫᱚ ᱱᱩᱠᱩ ᱥᱟᱶᱛᱮ ᱫᱚ ᱟᱞᱚ ᱠᱚ ᱱᱤᱥᱟᱠᱚᱨ ᱵᱟᱹᱵᱩ, ᱦᱟᱯᱮ ᱟᱨ ᱢᱩᱪᱟᱹᱫ ᱠᱟᱛᱷᱟᱧ ᱞᱟᱹᱭᱟ᱾ ᱱᱩᱭ ᱥᱟᱞᱠᱷᱟᱱ ᱵᱟᱹᱵᱩ ᱡᱟᱦᱟᱸ ᱯᱩᱨᱩᱞᱤᱭᱟᱹ ᱡᱮᱞᱟᱭ ᱞᱮᱵᱮᱫ ᱠᱮᱫᱟ, ᱯᱩᱨᱩᱞᱤᱭᱟᱹ ᱡᱮᱞᱟ ᱢᱤᱫᱴᱟᱝ ᱢᱟᱨᱟᱝ ᱠᱚᱵᱤ ᱢᱮᱱᱟᱭᱟ, ᱠᱚᱵᱤ ᱥᱟᱨᱚᱫᱟ ᱯᱨᱚᱥᱟᱫᱽ ᱠᱤᱥᱠᱩ᱾ ᱩᱱᱤᱭᱟᱜ ᱵᱷᱟᱵᱽ ᱟᱨ ᱵᱷᱟᱵᱽᱱᱟ ᱛᱮ ᱜᱚᱴᱟ ᱯᱩᱨᱩᱞᱤᱭᱟᱹ ᱡᱮᱞᱟ ᱪᱮᱫ ᱜᱚᱴᱟ ᱯᱚᱥᱪᱤᱢ ᱵᱟᱝᱞᱟ ᱜᱟᱵᱟᱣ ᱢᱮᱱᱟᱜᱼᱟ᱾ ᱟᱨ ᱥᱟᱹᱫᱷᱩ ᱨᱟᱢᱪᱟᱸᱫᱟᱜ ᱵᱷᱟᱵᱽ ᱟᱨ ᱵᱷᱟᱵᱽᱱᱟ ᱛᱮ ᱡᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ ᱥᱤᱞᱤ ᱥᱩᱛᱟᱹᱢ ᱛᱮᱵᱚᱱ ᱛᱚᱯᱚᱞᱚᱜᱼᱟ᱾ ᱦᱮᱸ, ᱢᱤᱫ ᱜᱮᱛᱟᱵᱚᱱ ᱫᱷᱩᱛᱤ ᱫᱚᱛᱚ, ᱢᱤᱫ ᱜᱮᱛᱟᱵᱚᱱ ᱡᱟᱱᱟᱢ ᱨᱚᱲ᱾ ᱟᱫᱚ ᱱᱚᱜᱼᱚᱭ ᱡᱮ ᱟᱵᱚ, ᱱᱚᱜᱼᱚᱭ ᱡᱮ ᱱᱩᱭ ᱱᱩᱱ ᱢᱟᱨᱟᱝ ᱵᱟᱨᱛᱟ ᱱᱚᱰᱮ ᱮᱢ ᱠᱟᱫᱟ, ᱚᱱᱟ ᱡᱮᱞᱟ ᱨᱮᱱ ᱦᱚᱲ ᱫᱚ ᱚᱱᱮ ᱟᱢ ᱡᱮ ᱚᱱᱟ ᱡᱷᱟᱲᱠᱷᱚᱸᱰ ᱠᱷᱚᱱᱮᱢ ᱦᱤᱡᱩᱜ ᱠᱟᱱᱟ ᱢᱮᱱᱛᱮ ᱱᱩᱠᱩ ᱱᱚᱰᱮ ᱫᱚ ᱛᱚᱯᱚᱞᱚᱜᱼᱟ ᱵᱚᱠᱚ, ᱛᱚᱯᱚᱞ ᱨᱮᱱᱟᱜ ᱪᱤᱱᱛᱟᱹ ᱵᱷᱟᱵᱽᱱᱟ ᱟᱛᱮᱫ ᱱᱚᱰᱮᱱ ᱦᱚᱲ ᱢᱮᱱᱟᱜ ᱠᱚᱣᱟ᱾ ᱱᱚᱰᱮ ᱡᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ ᱢᱤᱫ ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ᱾ ᱦᱮᱸ, ᱡᱟᱦᱟᱸ ᱨᱮ ᱢᱤᱫ ᱜᱮᱛᱟᱵᱚᱱ ᱫᱷᱩᱛᱤ ᱫᱚᱛᱚ, ᱢᱤᱫ ᱜᱮᱛᱟᱵᱚᱱ ᱟᱵᱚᱣᱟᱜ ᱡᱟᱱᱟᱢ ᱨᱚᱲ, ᱫᱷᱩᱛᱤ ᱤᱭᱟᱹ ᱠᱚ ᱡᱚᱛᱚ᱾ ᱦᱮᱸ, ᱟᱫᱚ ᱛᱮᱦᱮᱧ ᱱᱚᱜᱼᱚ ᱱᱚᱝᱠᱟ ᱟᱵᱚ ᱵᱚᱱ ᱥᱚᱯᱷᱚᱞᱚᱜᱼᱟ, ᱱᱚᱜᱼᱚ ᱱᱚᱝᱠᱟᱱᱟᱜ ᱢᱟᱱᱚᱥᱤᱠ ᱠᱟᱛᱮ ᱱᱚᱰᱮᱱ ᱦᱚᱲ ᱫᱚᱠᱚ ᱟᱠᱚᱣᱟᱜ ᱡᱤᱵᱚᱱ ᱠᱚ ᱪᱚᱨᱪᱟᱭ ᱛᱟᱠᱚᱣᱟ᱾ ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮ, ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨ ᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱵᱟᱝᱞᱟ ᱫᱤᱥᱚᱢ ᱫᱚ ᱱᱚᱜᱼᱚᱭ ᱱᱚᱣᱟ ᱵᱷᱟᱵᱽ ᱟᱨ ᱵᱷᱟᱵᱽᱱᱟ ᱥᱟᱱᱛᱟᱲ ᱥᱚᱢᱟᱡᱽ ᱨᱮᱠᱚ ᱥᱮᱯᱮᱧ ᱫᱚᱦᱚ ᱟᱠᱟᱫᱟ᱾ ᱟᱢ ᱩᱲᱤᱥᱥᱟ ᱨᱮᱢ ᱦᱤᱡᱩᱜ ᱟᱨ ᱡᱷᱟᱲᱠᱷᱚᱸᱰ ᱨᱮᱢ ᱦᱤᱡᱩᱜ ᱟᱨ ᱟᱥᱟᱢ, ᱩᱲᱤᱥᱥᱟ ᱨᱮ, ᱟᱞᱮ ᱫᱚ ᱯᱮᱲᱟ ᱨᱩᱯ ᱛᱮᱜᱮᱞᱮ ᱫᱟᱲᱟᱢ ᱢᱮᱭᱟ᱾ ᱟᱞᱮ ᱫᱚ ᱦᱤᱥᱟᱹᱞᱤᱭᱟᱹ ᱦᱚᱲ ᱠᱷᱟᱱ ᱜᱮ ᱯᱮᱲᱟ᱾ ᱱᱚᱜᱼᱚ ᱱᱟ ᱵᱷᱟᱵᱽ ᱟᱨ ᱱᱚᱣᱟ ᱥᱚᱵᱷᱟᱵᱽ ᱟᱞᱮ ᱞᱮ ᱥᱮᱯᱮᱧ ᱫᱚᱦᱚᱭᱟ ᱵᱮᱝᱜᱚᱞ ᱨᱮᱱ ᱦᱚᱲ᱾ ᱟᱢ ᱛᱤᱦᱤᱧ ᱟᱢ ᱪᱤᱠᱟᱹᱛᱮᱢ ᱢᱮᱱᱫᱟ ᱱᱚᱰᱮ ᱫᱚ ᱤᱧ ᱦᱮᱡ ᱞᱮᱱᱠᱷᱟᱱ ᱜᱮ ᱤᱧ ᱚᱛᱛᱟᱪᱟᱨᱤᱧᱟ ᱠᱚ? ᱠᱳᱱᱳ ᱫᱤᱱ ᱵᱟᱝ ᱦᱩᱭ ᱫᱟᱲᱮᱭᱟᱜᱼᱟ᱾ ᱦᱮᱸ, ᱵᱟᱝ ᱦᱩᱭᱩᱜᱼᱟ᱾ ᱚᱱᱠᱟᱱ ᱵᱮᱝᱜᱚᱞ ᱨᱮᱱ ᱦᱚᱲ ᱯᱳᱭᱞᱳ ᱠᱚ ᱪᱤᱱᱛᱟᱹᱭᱟ, ᱯᱳᱭᱞᱳ, ᱛᱟᱨᱯᱚᱨ ᱡᱷᱟᱲᱠᱷᱚᱸᱰ, ᱩᱲᱤᱥᱥᱟ ᱨᱮᱱ ᱛᱟᱭᱱᱚᱢ, ᱟᱹᱰᱤ ᱛᱟᱭᱱᱚᱢ ᱠᱚ ᱪᱤᱱᱛᱟᱹᱭᱟ ᱡᱟᱦᱟᱸ ᱵᱷᱟᱹᱜᱤ ᱡᱤᱱᱤᱥ ᱫᱚ᱾ ᱡᱮ ᱱᱚᱣᱟ ᱱᱚᱰᱮᱱᱟᱜ ᱱᱚᱝᱠᱟᱱ ᱢᱚᱦᱟᱯᱩᱨᱩᱥ ᱠᱚᱣᱟᱜ ᱡᱚᱱᱢᱚ ᱢᱮᱱᱟᱜᱼᱟ ᱱᱚᱣᱟ ᱵᱟᱝᱞᱟ ᱨᱮᱱᱟᱜ ᱠᱚᱲᱟᱢ ᱨᱮ᱾ ᱡᱮ ᱜᱩᱨᱩ ᱜᱚᱢᱠᱮᱭᱟᱜ ᱠᱟᱛᱷᱟ ᱠᱚ ᱞᱟᱹᱭᱫᱟ, ᱜᱩᱨᱩ ᱜᱚᱢᱠᱮᱭᱟᱜ ᱠᱟᱛᱷᱟ ᱟᱞᱮ ᱱᱚᱣᱟ ᱵᱮᱝᱜᱚᱞ ᱨᱮᱱ ᱦᱚᱲ ᱠᱚ ᱥᱮᱯᱮᱧ ᱨᱟᱠᱟᱵ ᱠᱟᱫᱟ, ᱩᱲᱤᱥᱥᱟ ᱡᱷᱟᱲᱠᱷᱚᱸᱰ ᱨᱮ ᱡᱤᱨᱳ, ᱱᱮᱛᱟᱨ ᱛᱟᱭᱱᱚᱢ ᱛᱮᱠᱚ ᱠᱚᱨᱟᱣ᱾ ᱟᱨ ᱟᱡᱨᱮᱱ ᱜᱩᱨᱩ ᱦᱚᱸᱛᱚᱭ ᱛᱟᱦᱮᱸ ᱠᱟᱱᱟ, ᱟᱡᱨᱮᱱ ᱜᱩᱨᱩ ᱦᱚᱸᱛᱚ, ᱩᱲᱤᱭᱟᱹ ᱨᱚᱜᱷᱩᱱᱟᱛᱷ ᱢᱩᱨᱢᱩ ᱨᱮᱱ ᱜᱩᱨᱩ ᱦᱚᱸᱛᱚᱭ ᱛᱟᱦᱮᱸ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱦᱮᱸ, ᱦᱮᱸ, ᱡᱟᱜᱮ ᱤᱧ ᱫᱚ ᱵᱟᱝ, ᱩᱱᱠᱩ ᱥᱚᱢᱚᱛᱚᱞ ᱡᱟᱜᱮ ᱤᱧ ᱫᱚ ᱚᱱᱟ ᱫᱚ ᱵᱟᱹᱧ ᱤᱭᱟᱹᱭᱮᱫᱟ᱾ ᱢᱮᱱᱠᱷᱟᱱ ᱵᱚᱦᱩᱛ ᱤᱭᱟᱹ ᱨᱮᱠᱚ ᱞᱟᱹᱭ ᱫᱟ ᱛᱚ, ᱢᱮᱱ ᱫᱟᱠᱚ ᱩᱱᱤ ᱨᱮᱱ ᱜᱩᱨᱩ ᱛᱟᱦᱮᱸ ᱠᱟᱱᱟ ᱱᱩᱭ᱾ ᱚᱱᱟ ᱛᱚ ᱚᱠᱟ ᱠᱚ ᱤᱭᱟᱹ ᱠᱚᱨᱮ ᱚᱱᱟ ᱠᱚ ᱠᱟᱱᱟ ᱠᱚ, ᱤᱧ ᱫᱩᱧ ᱞᱟᱹᱭ ᱥᱚᱢᱚᱛᱩᱞᱞᱚ ᱦᱚᱲ ᱠᱟᱱᱟ ᱠᱚ ᱱᱩᱠᱩ ᱫᱚ᱾ ᱱᱩᱠᱩ, ᱩᱱᱤ ᱫᱚ ᱚᱞ ᱜᱩᱨᱩ ᱠᱚ ᱢᱮᱛᱟᱭ ᱠᱟᱱᱟ, ᱱᱩᱭ ᱫᱚ ᱢᱟᱱᱮ ᱥᱟᱹᱫᱷᱩ ᱨᱟᱢᱪᱟᱸᱫᱽ ᱠᱚᱵᱤ ᱜᱩᱨᱩ ᱠᱚ ᱢᱮᱛᱟᱭ ᱠᱟᱱᱟ᱾ ᱦᱮᱸ, ᱟᱫᱚ ᱱᱚᱜᱼᱚᱭ ᱱᱚᱣᱟ, ᱟᱫᱚ ᱡᱤᱱᱤᱥ ᱦᱩᱭᱩᱜ ᱠᱟᱱᱟ, ᱟᱵᱚ ᱫᱚ ᱱᱩᱠᱩ ᱡᱟᱦᱟᱸ ᱠᱟᱛᱷᱟ ᱠᱚ ᱞᱟᱹᱭ ᱠᱟᱫᱟ ᱥᱚᱢᱟᱡᱽ ᱛᱟᱞᱟᱨᱮ, ᱟᱵᱚᱣᱟᱜ ᱢᱮᱫ ᱢᱟᱨᱥᱟᱞ, ᱢᱟᱱᱮ ᱵᱩᱥᱟᱹᱲ ᱞᱟᱹᱜᱤᱫ ᱛᱮ ᱢᱤᱫᱴᱟᱝ ᱢᱟᱨᱥᱟᱞ ᱰᱟᱦᱟᱨ ᱛᱮᱵᱚᱱ ᱛᱟᱲᱟᱢᱟ, ᱥᱩᱞᱩᱠ ᱰᱟᱦᱟᱨ ᱛᱮᱵᱚᱱ ᱛᱟᱲᱟᱢᱟ, ᱱᱚᱜᱼᱚ ᱱᱟ ᱪᱤᱱᱛᱟᱹ ᱵᱷᱟᱵᱽᱱᱟ ᱡᱩᱫᱤ ᱱᱩᱠᱩ ᱢᱩᱱᱤ ᱨᱤᱥᱤ ᱠᱚᱣᱟᱜ, ᱱᱩᱠᱩ ᱚᱱᱚᱬᱦᱮ ᱠᱚ ᱵᱟᱵᱚᱱ ᱯᱤᱪᱷᱟᱹᱭᱟ, ᱥᱚᱢᱟᱡᱽ ᱵᱟᱢ ᱥᱩᱥᱟᱹᱨ ᱫᱟᱲᱮᱭᱟᱜᱼᱟ᱾ ᱥᱚᱢᱟᱡᱽ ᱵᱟᱢ ᱥᱩᱥᱟᱹᱨ, ᱩᱱᱤ ᱫᱚ ᱚᱠᱟ, ᱥᱟᱞᱠᱷᱟᱱ ᱢᱩᱨᱢᱩ ᱫᱚ ᱚᱠᱚᱭ, ᱜᱩᱨᱩ ᱜᱚᱢᱠᱮ ᱟᱫᱚᱨᱥᱚ ᱨᱮᱱ, ᱟᱫᱚᱨᱥᱚ ᱦᱚᱲ ᱵᱟᱝ ᱠᱟᱱᱟᱭ, ᱥᱟᱹᱫᱷᱩ ᱨᱟᱢᱪᱟᱸᱫᱽ ᱨᱮᱱ ᱟᱫᱚᱨᱥᱚ ᱨᱮᱱ ᱦᱚᱲ ᱵᱟᱝ ᱠᱟᱱᱟᱭ᱾ ᱱᱩᱭ ᱫᱚ ᱥᱟᱹᱫᱷᱩ ᱨᱟᱢᱪᱟᱸᱫᱽ ᱨᱮᱱ ᱟᱫᱚᱨᱥᱚ ᱨᱮᱱ ᱦᱚᱲ ᱵᱟᱝ ᱠᱟᱱᱟᱭ, ᱱᱩᱭ ᱢᱤᱫᱴᱟᱝ ᱨᱟᱡᱽᱱᱤᱛᱤ ᱨᱮᱱ ᱦᱚᱲ, ᱨᱟᱡᱽᱱᱤᱛᱤ ᱠᱷᱚᱱ ᱟᱨᱚ ᱫᱷᱚᱨᱚᱢ ᱱᱤᱛᱤ ᱨᱮ ᱦᱮᱡ ᱟᱠᱟᱱᱟ᱾ ᱩᱱᱤ ᱟᱵᱟᱨ ᱢᱟᱹᱡᱷᱤ ᱟᱨ ᱥᱚᱢᱟᱡᱽ ᱨᱮᱱᱟᱜ ᱥᱤᱥᱴᱮᱢ ᱮ ᱯᱟᱞᱴᱟᱣ ᱞᱟᱹᱜᱤᱫᱚᱜ ᱠᱟᱱᱟ᱾ ᱢᱟᱱᱮ ᱱᱩᱭ ᱚᱠᱚᱭ ᱮᱠᱥᱮᱯᱴ ᱮᱭᱟᱭ? ᱩᱱᱤ ᱡᱩᱫᱤ ᱨᱟᱡᱽᱱᱤᱛᱤ ᱨᱮ ᱛᱟᱦᱮᱱ ᱠᱷᱟᱱ ᱵᱮᱝᱜᱚᱞ ᱨᱮ, ᱵᱟᱝ, ᱵᱟᱝ, ᱩᱱᱤ ᱡᱩᱫᱤ ᱵᱮᱝᱜᱚᱞ ᱨᱮ ᱥᱩᱫᱷᱩ ᱨᱟᱡᱽᱱᱤᱛᱤ ᱠᱮᱱᱫᱨᱤᱠ ᱮ ᱟᱬᱜᱚ ᱠᱚᱜᱼᱟ, ᱵᱟᱝ, ᱟᱹᱰᱤ ᱦᱚᱲ ᱠᱚ ᱥᱮᱯᱮᱧ ᱠᱮᱭᱟ᱾ ᱠᱤᱱᱛᱩ ᱟᱢ ᱫᱚ ᱥᱚᱢᱟᱡᱽ ᱨᱮᱱᱟᱜ ᱵᱚᱸᱜᱟ ᱵᱩᱨᱩ ᱪᱮᱛᱟᱱ ᱨᱮᱢ ᱦᱚᱥᱛᱚᱠᱷᱮᱯ ᱟᱠᱟᱫᱟ, ᱟᱢ ᱚᱱᱟ ᱵᱟᱢ ᱧᱟᱢᱟ, ᱚᱱᱟ ᱵᱟᱢ ᱧᱟᱢᱟ᱾ ᱚᱱᱟ ᱨᱮᱱᱟᱜ ᱤᱭᱟᱹ ᱱᱚᱰᱮ ᱠᱚᱛᱚᱠ ᱜᱩᱞᱳ ᱵᱚᱦᱚᱜ ᱨᱩᱸᱰᱟᱹ ᱦᱚᱲ ᱴᱷᱮᱱᱮᱢ ᱵᱚᱞᱚ ᱟᱠᱟᱱᱟ ᱢᱮᱱᱛᱮ ᱟᱞᱚᱢ, ᱱᱚᱰᱮᱱ ᱥᱩᱵᱩᱫᱷᱤᱭᱟᱹ ᱦᱚᱲ ᱴᱷᱮᱱ ᱟᱢ ᱵᱚᱞᱚ ᱜᱚᱫᱚᱜ ᱟᱢ, ᱚᱥᱚᱢᱵᱷᱚᱵ᱾ ᱦᱮᱸ, ᱚᱱᱮ ᱛᱚ ᱟᱢ ᱡᱟᱦᱟᱸᱭ ᱥᱩᱵᱩᱫᱷᱤᱭᱟᱹ ᱠᱚ ᱞᱟᱹᱭ, ᱵᱟᱵᱟ, ᱩᱱᱤ, ᱮᱭ, ᱦᱟᱯᱮ, ᱦᱟᱯᱮ, ᱚᱱᱮ ᱢᱳᱨ ᱡᱚᱝᱜᱚᱞᱯᱩᱨ ᱨᱮᱱ ᱪᱤᱞᱤ ᱩᱱᱤ, ᱪᱤᱞᱤ ᱚᱱᱮ ᱵᱮᱥ ᱩᱱᱤ ᱛᱷᱩᱛᱤ ᱠᱮᱫ ᱫᱚ ᱫᱚᱢᱮ ᱠᱚ ᱤᱭᱟᱹ ᱢᱤᱰᱤᱭᱟ ᱥᱟᱢᱟᱝ ᱨᱮ ᱵᱳᱭᱫᱚᱱᱟᱛᱷ, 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 ᱵᱳᱭᱫᱚᱱᱟᱛᱷ᱾ ᱚᱱᱮ ᱛᱚ ᱵᱳᱭᱫᱚᱱᱟᱛᱷᱟᱜ ᱵᱷᱟᱥᱚᱱ ᱨᱮ, ᱵᱷᱟᱥᱟ ᱨᱮ, ᱨᱚᱲ ᱨᱮ ᱪᱮᱫ ᱨᱮᱱᱟᱜ ᱢᱟᱱᱮ ᱯᱷᱩᱴᱮᱞᱚᱜ ᱠᱟᱱᱟ? ᱢᱤᱫᱴᱟᱝ ᱚᱱᱛᱚᱨ ᱨᱮ ᱢᱤᱫᱴᱟᱝ ᱦᱤᱝᱥᱟᱹ ᱟᱨ ᱨᱟᱹᱜᱤ ᱨᱮᱱᱟᱜ ᱯᱷᱩᱴᱮᱞᱚᱜ, ᱠᱟᱛᱷᱟ ᱨᱮ ᱯᱷᱩᱴᱮᱞ ᱨᱟᱠᱟᱵ ᱠᱟᱱ ᱛᱟᱭᱟ᱾ ᱩᱱᱤᱭᱟᱜ ᱨᱚᱲ ᱨᱮ ᱠᱳᱱᱳ ᱥᱤᱵᱤᱞ ᱵᱟᱹᱱᱩᱜᱼᱟ, ᱩᱱᱤᱭᱟᱜ ᱨᱚᱲ ᱨᱮ ᱱᱚᱢᱨᱚᱛᱟ ᱵᱟᱹᱱᱩᱜᱼᱟ, ᱩᱱᱤᱭᱟᱜ ᱨᱚᱲ ᱨᱮ ᱦᱚᱲ ᱠᱚ ᱢᱤᱫᱴᱟᱝ ᱱᱟᱯᱟᱭ ᱠᱟᱛᱷᱟ ᱨᱮᱱᱟᱜ ᱢᱟᱱᱮ ᱤᱭᱟᱹ ᱵᱟᱹᱱᱩᱜᱼᱟ, ᱥᱤᱵᱤᱞ ᱛᱮᱫ ᱵᱟᱹᱱᱩᱜᱼᱟ᱾ ᱠᱟᱡᱮ ᱚᱸᱰᱮ ᱫᱚ ᱵᱷᱟᱥᱟᱨ ᱢᱚᱫᱽᱫᱷᱮ ᱢᱤᱫᱴᱟᱝ ᱦᱚᱲᱟᱜ ᱚᱱᱛᱚᱨ ᱨᱮᱱᱟᱜ ᱤᱭᱟᱹ ᱵᱟᱦᱮᱨᱚᱜᱼᱟ᱾ ᱦᱮᱸ, ᱠᱟᱡᱮ ᱩᱱᱤ ᱫᱚ ᱱᱤᱛᱚᱜ ᱫᱚ ᱚᱸᱰᱮ ᱡᱟᱦᱟᱸᱭ ᱨᱚᱲ ᱮᱫᱟ ᱵᱟᱝ ᱫᱟᱫᱟ, ᱚᱱᱟ ᱫᱚ ᱩᱱᱤ ᱫᱚᱭ ᱨᱚᱲ ᱮᱫᱟ ᱱᱤᱥᱟᱠᱚᱨ ᱢᱩᱨᱢᱩ ᱨᱮᱱ ᱵᱤᱯᱚᱠᱠᱷᱚ, ᱢᱟᱱᱮ ᱦᱩᱭᱩᱜ ᱠᱟᱱᱟ ᱪᱮᱫ, ᱩᱱᱤ ᱫᱚ ᱩᱱᱠᱩ ᱢᱳᱨ ᱡᱚᱝᱜᱚᱞᱯᱩᱨ ᱨᱮᱱ ᱡᱟᱦᱟᱸ ᱯᱚᱠᱠᱷᱚ, ᱩᱱᱤ ᱫᱚ ᱥᱚᱢᱟᱡᱽ ᱥᱩᱥᱟᱹᱨᱤᱭᱟᱹ ᱞᱮᱠᱟ ᱫᱚ ᱵᱟᱭ ᱨᱚᱲ ᱮᱫᱟ᱾ ᱩᱱᱤ ᱫᱚᱭ ᱢᱮᱱᱫᱟ, "ᱤᱧ ᱟᱯᱮᱧ ᱜᱚᱲᱚ ᱟᱯᱮ ᱠᱟᱱᱟ, ᱟᱯᱮ ᱫᱮᱞᱟ ᱛᱟᱯᱟᱢ ᱯᱮ, ᱤᱭᱟᱹᱭ ᱯᱮ, ᱤᱧ ᱢᱤᱱᱟᱹᱧᱟ᱾" ᱟᱫᱚ ᱱᱚᱰᱮ ᱫᱚ ᱵᱟᱭ ᱵᱩᱡᱽ ᱮᱫᱟ ᱢᱮᱱᱛᱮ ᱤᱧ ᱫᱚ ᱥᱟᱶᱛᱟ ᱥᱩᱥᱟᱹᱨᱤᱭᱟᱹ ᱠᱟᱹᱱᱟᱹᱧ, ᱚᱱᱟ ᱫᱚ ᱩᱱᱤ ᱫᱚ ᱵᱟᱭ ᱢᱮᱱᱫᱟ, ᱢᱮᱱᱫᱟ, "ᱤᱧᱤᱧ ᱜᱚᱲᱚ ᱟᱯᱮ ᱠᱟᱱᱟ᱾" ᱟᱫᱚ ᱜᱚᱲᱚ ᱟᱯᱮ ᱠᱟᱱᱟ ᱫᱚ ᱚᱱᱮ ᱜᱚᱲᱚ ᱦᱚᱪᱚ ᱟᱠᱟᱫ ᱯᱮ, ᱠᱚᱨᱟᱣ ᱦᱚᱪᱚ ᱟᱠᱟᱫ ᱠᱚᱣᱟ, ᱟᱫᱚ ᱠᱚᱨᱟᱣ ᱠᱟᱛᱮ ᱠᱚ ᱢᱮᱛᱟ ᱠᱟᱱᱟ, ᱱᱤᱛᱚᱜ ᱠᱚ ᱢᱮᱛᱟ ᱠᱟᱱᱟ, "ᱜᱚᱲᱚ ᱟᱞᱮ ᱢᱮ᱾" ᱟᱫᱚ ᱚᱱᱟᱛᱮ ᱢᱮᱱᱫᱟ, "ᱦᱮᱸ, ᱤᱧ ᱜᱚᱲᱚ ᱟᱯᱮᱭᱟ᱾" ᱟᱫᱚ ᱚᱱᱟ ᱦᱚᱛᱮᱡ ᱛᱮ ᱚᱱᱠᱟᱱ ᱠᱟᱛᱷᱟᱭ ᱵᱟᱠᱷᱮᱲ ᱮᱫᱟ᱾ ᱟᱫᱚ ᱚᱱᱟ ᱨᱮᱜᱮ ᱛᱚ ᱪᱮᱞᱮᱧᱡᱽ ᱫᱚ ᱮᱢ ᱦᱩᱭᱩᱜ ᱠᱟᱱᱟ, ᱢᱮᱱᱛᱮ ᱱᱤᱥᱟᱠᱚᱨ ᱢᱩᱨᱢᱩ ᱫᱚ ᱮᱠᱷᱚᱱᱳ ᱵᱟᱧᱪᱟᱣ ᱜᱮ ᱢᱮᱱᱟᱭᱟ᱾ ᱢᱮᱱᱛᱮ ᱢᱤᱫ ᱥᱟ ᱠᱟᱴᱟ ᱨᱮ ᱛᱟᱦᱮᱱ ᱯᱮ ᱥᱮᱸᱜᱮᱞ ᱥᱚᱢᱟᱡᱽ ᱟᱨ ᱩᱱᱠᱩ ᱢᱳᱨ ᱡᱚᱝᱜᱚᱞᱯᱩᱨ ᱨᱮᱱ, ᱟᱨ ᱢᱤᱫ ᱥᱟ ᱠᱟᱴᱟ ᱨᱮ ᱛᱟᱦᱮᱱᱟ ᱱᱩᱭ ᱟᱨ ᱢᱮᱱᱟᱜ ᱠᱚᱜᱮᱭᱟ ᱥᱟᱶᱛᱟ ᱠᱚᱫᱚ, ᱥᱟᱶᱛᱟ ᱨᱮᱱ ᱦᱚᱲ ᱫᱚ ᱠᱟᱴᱟ ᱥᱟᱵ᱾ ᱥᱚᱢᱟᱡᱽ ᱨᱮᱱᱟᱜ ᱯᱚᱨᱤᱠᱟᱴᱷᱟᱢᱳ ᱨᱮᱭᱟᱜ ᱛᱮᱭᱟᱨ ᱟᱠᱟᱱᱟ, ᱥᱟᱱᱛᱟᱲᱟᱜ ᱡᱮᱞᱮᱠᱟ ᱵᱚᱸᱜᱟ ᱵᱩᱨᱩ ᱥᱤᱥᱴᱮᱢ ᱦᱚᱸ ᱛᱮᱭᱟᱨ ᱟᱠᱟᱱᱟ᱾ ᱦᱮᱸ, ᱚᱠᱟ ᱴᱷᱮᱱ ᱡᱚᱵᱽᱨᱟ ᱢᱮᱱᱟᱜᱼᱟ, ᱚᱱᱟ ᱞᱟᱹᱭ ᱢᱮ, ᱱᱚᱝᱠᱟ ᱫᱚ ᱟᱹᱛᱷᱟᱹᱲᱤᱭᱟᱹ ᱦᱟᱺᱰᱤ ᱯᱟᱹᱣᱨᱟᱹ ᱵᱟᱵᱚᱱ ᱵᱮᱵᱚᱦᱟᱨᱟ᱾ ᱦᱚᱸᱜᱼᱚ ᱱᱟ ᱞᱟᱹᱜᱤᱫ ᱛᱮ ᱟᱱᱫᱳᱞᱚᱱ ᱢᱮ᱾ ᱵᱚᱸᱜᱟ ᱦᱟᱺᱰᱤ ᱫᱚ ᱛᱟᱦᱮᱸ ᱦᱚᱪᱚ᱾ ᱜᱩᱨᱩ ᱜᱚᱢᱠᱮ ᱞᱮᱠᱟᱱ ᱯᱚᱱᱰᱤᱛ ᱱᱚᱰᱮ ᱞᱟᱹᱭ ᱠᱮᱫᱟ ᱡᱮ ᱡᱮ ᱜᱩᱨᱩ ᱜᱚᱢᱠᱮ ᱞᱟᱹᱭᱫᱟ, ᱫᱷᱚᱨᱚᱢ ᱨᱮᱱᱟᱜ ᱦᱟᱺᱰᱤ ᱫᱚ ᱫᱷᱚᱨᱚᱢ ᱨᱮᱜᱮ ᱛᱟᱦᱮᱸ ᱦᱚᱪᱚ, ᱟᱹᱛᱷᱟᱹᱲᱤ ᱵᱟᱵᱚᱱ ᱧᱩᱭᱟ᱾ ᱦᱮᱸ, ᱚᱱᱟ ᱫᱚ ᱵᱤᱥ ᱞᱮᱠᱟᱭ ᱠᱟᱹᱢᱤᱭᱟ᱾ ᱟᱨ ᱥᱟᱹᱫᱷᱩ ᱨᱟᱢᱪᱟᱸᱫᱽ ᱦᱚᱸᱭ ᱞᱟᱹᱭ ᱠᱮᱫᱟ, ᱱᱚᱣᱟ ᱫᱚ ᱮᱠᱫᱚᱢ ᱥᱚᱢᱟᱡᱽ ᱡᱤᱵᱚᱱ ᱜᱮ ᱠᱚᱞᱚᱝ, ᱢᱟᱱᱮ ᱱᱤᱥᱟᱹ ᱴᱷᱮᱱᱮᱢ ᱥᱟᱸᱰᱟᱝ ᱦᱚᱪᱚ, ᱠᱟᱹᱣᱰᱤ ᱡᱚᱛᱚᱢ ᱥᱤᱵᱚᱲ ᱦᱚᱪᱚ, ᱦᱟᱭ ᱦᱟᱭ ᱡᱤᱣᱤ ᱨᱮᱫᱚᱢ ᱫᱚᱦᱚ ᱟᱱᱟ ᱠᱚᱞᱚᱝ᱾ ᱢᱟᱱᱮ ᱡᱟᱦᱟᱸᱭ ᱟᱛᱮ ᱦᱟᱺᱰᱤ ᱯᱟᱹᱣᱨᱟᱹ ᱢᱟᱱᱮ ᱫᱚᱢᱮ ᱠᱚ ᱧᱩᱭᱟ, ᱩᱱᱠᱩ ᱫᱚ ᱟᱠᱚᱣᱟᱜ ᱡᱤᱵᱚᱱ ᱜᱮᱠᱚ ᱠᱚᱞᱚᱝᱠᱚ ᱠᱟᱹᱞᱤ ᱩᱛᱟᱹᱨ ᱜᱚᱫᱟ᱾ ᱦᱮᱸ, ᱡᱟᱦᱟᱸ ᱚᱲᱟᱜ ᱨᱮᱢ ᱧᱮᱞᱟ, ᱟᱵᱚ ᱫᱚ ᱱᱚᱣᱟ ᱫᱚ ᱡᱚᱛᱚ ᱦᱚᱲ, ᱦᱮᱸ, ᱡᱟᱦᱟᱸ ᱮᱵᱚᱝ ᱟᱭᱟᱜ ᱱᱤᱡᱮᱨᱟᱜ ᱡᱤᱵᱚᱱ ᱦᱚᱸ ᱠᱚᱞᱚᱝᱠᱚᱢᱚᱭ ᱡᱤᱵᱚᱱ ᱨᱮ ᱛᱮᱭᱟᱨᱚᱜᱼᱟ᱾ ᱟᱡ ᱨᱮᱱ ᱚᱲᱟᱜ ᱨᱮᱱ ᱮᱨᱟ ᱩᱨᱩ ᱡᱷᱚᱛᱚ ᱦᱚᱲ ᱨᱮᱸᱜᱮᱡ ᱛᱮᱛᱟᱝ ᱨᱮᱱᱟᱜ ᱡᱷᱟᱹᱞᱤ ᱨᱮᱠᱚ ᱡᱷᱟᱹᱞᱤ ᱩᱛᱟᱹᱨᱚᱜᱼᱟ᱾ ᱵᱩᱡᱽ ᱠᱮᱫᱟᱢ? ᱱᱮᱥᱟᱜᱚᱛᱚ ᱡᱤᱵᱚᱱ ᱨᱮ ᱡᱚᱠᱷᱚᱱ ᱵᱚᱞᱚᱜᱼᱟ ᱵᱟᱝ, ᱩᱱᱤ ᱚᱲᱟᱜ ᱨᱮᱱᱟᱜ ᱥᱮᱱᱮᱨ ᱨᱟᱹᱯᱩᱫ ᱮᱱᱟ ᱥᱮ ᱚᱲᱟᱜ ᱞᱟᱸᱫᱩᱲ ᱮᱱᱟ, ᱚᱱᱛᱮ ᱫᱚ ᱩᱱᱤ ᱠᱳᱱᱳ ᱵᱷᱨᱩᱠᱷᱮᱯ ᱵᱟᱝ ᱛᱟᱦᱮᱱ ᱛᱟᱭᱟ, ᱩᱱᱤ ᱫᱚ ᱱᱮᱥᱟ ᱨᱮᱜᱮᱭ ᱛᱟᱦᱮᱱᱟ᱾ ᱦᱮᱸ, ᱟᱨ ᱱᱚᱜᱼᱚ ᱱᱚᱝᱠᱟᱱ ᱦᱚᱲᱟᱜ ᱡᱤᱵᱚᱱ ᱛᱮᱜᱮ ᱟᱵᱚ ᱫᱚ ᱩᱱᱤᱭᱟᱜ, ᱟᱭᱟᱜ ᱡᱤᱵᱚᱱ, ᱵᱮᱠᱛᱤᱜᱚᱛᱚ ᱡᱤᱵᱚᱱ ᱱᱚᱝᱠᱟᱱ ᱵᱩᱫᱽᱫᱷᱤ ᱥᱩᱫᱽᱫᱷᱤ ᱵᱟᱹᱱᱩᱜ ᱛᱟᱠᱚᱣᱟ, ᱚᱱᱠᱟᱱ ᱦᱚᱲᱟᱜ ᱡᱤᱵᱚᱱ ᱜᱮ ᱱᱚᱝᱠᱟᱱ ᱡᱟᱭᱜᱟ ᱨᱮ ᱵᱚᱞᱚ ᱟᱠᱟᱱᱟ᱾ ᱟᱨ ᱱᱮᱥᱟ ᱨᱮ ᱵᱚᱞᱚ ᱞᱮᱱᱠᱷᱟᱱ ᱵᱟᱝ, ᱩᱱᱤ ᱫᱚ ᱮᱠᱫᱚᱢᱮ ᱪᱟᱵᱟ ᱩᱛᱟᱹᱨᱚᱜᱼᱟ᱾ ᱟᱨ ᱱᱚᱣᱟ ᱫᱚ ᱡᱷᱚᱛᱚ ᱦᱚᱲ ᱥᱚᱢᱟᱡᱽ ᱨᱮᱜᱮ ᱢᱮᱱᱟᱜᱼᱟ᱾ ᱦᱟᱺᱰᱤ ᱯᱟᱹᱣᱨᱟᱹ ᱫᱚ ᱟᱵᱚ ᱢᱚᱛᱚ ᱜᱮ ᱵᱟᱵᱚᱱ ᱧᱩᱭᱮᱫᱟ, ᱯᱟᱹᱣᱨᱟᱹ ᱫᱚ ᱡᱷᱚᱛᱚ ᱥᱚᱢᱟᱡᱽ ᱨᱮᱜᱮ, ᱢᱮᱱᱠᱷᱟᱱ ᱵᱷᱟᱜᱮ ᱦᱚᱲ ᱫᱚ ᱴᱷᱤᱠ ᱜᱮ ᱢᱮᱱᱟᱜ ᱠᱚᱣᱟ᱾ ᱟᱫᱚ ᱱᱚᱜᱼᱚ ᱱᱟ ᱡᱤᱱᱤᱥ ᱫᱚ ᱵᱮᱵᱚᱦᱟᱨ ᱵᱚᱨᱚᱱ ᱱᱤᱭᱟᱹ ᱴᱩᱠᱩᱢ ᱞᱟᱹᱭᱟ, ᱵᱟᱝ ᱟᱹᱛᱷᱟᱹᱲᱤ ᱵᱟᱵᱚᱱ ᱧᱩᱭᱟ᱾ ᱟᱢ ᱛᱚ ᱜᱚᱴᱟ ᱢᱟᱥᱮ ᱚᱱᱮ ᱚᱱᱟ ᱠᱚᱨᱮ ᱡᱷᱟᱲᱠᱷᱚᱸᱰ, ᱩᱲᱤᱥᱥᱟ ᱨᱮ ᱮᱠᱫᱚᱢ ᱦᱚᱨ ᱰᱟᱦᱟᱨ ᱰᱟᱦᱟᱨ ᱛᱮ ᱡᱟᱦᱟᱸ ᱴᱷᱮᱱ ᱜᱮ ᱩᱢᱩᱞᱮᱢ ᱧᱮᱞᱟ, ᱫᱟᱨᱮ ᱩᱢᱩᱞ, ᱚᱸᱰᱮ ᱜᱮᱢ ᱧᱮᱞᱟ ᱦᱟᱺᱰᱤ ᱯᱟᱹᱣᱨᱟᱹ, ᱦᱟᱺᱰᱤ ᱨᱮᱱᱟᱜ ᱫᱚᱠᱟᱱ᱾ ᱟᱢ ᱚᱱᱟ ᱫᱤᱥᱚᱢ ᱨᱮ ᱢᱮᱱᱟᱢᱟ ᱛᱚ, ᱚᱱᱟ ᱛᱮᱦᱮᱧ ᱤᱭᱟᱹᱢ ᱪᱟᱞᱟᱣ ᱮᱫᱟ, ᱟᱢ ᱡᱷᱟᱲᱠᱷᱚᱸᱰ ᱨᱮᱜᱮ ᱢᱟᱥᱮ ᱟᱢ ᱦᱟᱺᱰᱤ ᱵᱚᱨᱡᱤᱛᱚ ᱡᱤᱵᱚᱱ ᱡᱟᱯᱚᱱ ᱛᱮᱭᱟᱨ ᱢᱮ᱾ ᱟᱢ ᱩᱲᱤᱥᱥᱟ ᱨᱮᱱ ᱦᱚᱲ ᱠᱟᱱᱟᱢ, ᱩᱲᱤᱥᱥᱟ ᱨᱮ ᱢᱮᱱ ᱫᱟᱠᱚ ᱩᱱᱤ ᱫᱚᱢᱚᱭᱚᱱᱛᱤ ᱵᱮᱥᱨᱟ, ᱩᱱᱤ ᱞᱟᱹᱭ ᱠᱮᱫᱟ, ᱱᱚᱣᱟ ᱚᱞ ᱤᱱᱰᱤᱭᱟ ᱥᱟᱱᱛᱟᱞᱤ ᱨᱟᱭᱴᱟᱨᱥ ᱥᱚᱢᱢᱮᱞᱚᱱ ᱨᱮ ᱡᱟᱢᱥᱮᱫᱽᱯᱩᱨ ᱨᱮ ᱞᱟᱹᱭ ᱠᱮᱫᱟ, ᱟᱞᱮ ᱫᱤᱥᱚᱢ ᱫᱚ ᱵᱟᱝ, ᱪᱮᱫ ᱢᱮᱱᱟ, ᱩᱱᱤ ᱫᱚ ᱢᱟᱱᱮ ᱫᱚᱢᱚᱭᱚᱱᱛᱤ ᱵᱮᱥᱨᱟ ᱫᱚ ᱚᱱᱟ ᱪᱮᱫ ᱤᱧ ᱢᱮᱱᱟ, ᱯᱚᱫᱽᱢᱚᱥᱨᱤ ᱧᱟᱢ ᱨᱮᱱ ᱦᱚᱲ ᱠᱟᱱᱟᱭ, ᱧᱟᱢ ᱟᱠᱟᱫᱟᱭ ᱟᱨ ᱪᱮᱫ᱾ ᱟᱫᱚ ᱩᱱᱤ ᱞᱟᱹᱭᱫᱟ, ᱟᱞᱮ ᱩᱲᱤᱥᱥᱟ ᱫᱤᱥᱚᱢ ᱫᱚ ᱵᱟᱝ, ᱮᱠᱫᱚᱢ ᱪᱟᱵᱟᱭᱮᱱᱟ᱾ ᱞᱟᱹᱭ ᱪᱮᱫ ᱞᱮᱠᱟ ᱪᱟᱵᱟᱭᱮᱱᱟ? ᱞᱟᱹᱭᱫᱟ, ᱠᱟᱹᱴᱤᱡ ᱠᱟᱹᱴᱤᱡ ᱜᱤᱫᱽᱨᱟᱹ ᱠᱷᱚᱱ ᱫᱚᱢᱮ ᱦᱟᱺᱰᱤ ᱯᱟᱹᱣᱨᱟᱹ ᱧᱩ, ᱫᱚᱢᱮ ᱵᱩᱞ ᱟᱨ ᱰᱷᱟᱵᱩᱞ ᱮᱱᱮᱡ᱾ ᱰᱷᱟᱵᱩᱞ ᱮᱱᱮᱡ ᱫᱚ ᱪᱮᱫ ᱠᱚ ᱢᱮᱛᱟᱜ ᱠᱟᱱᱟ ᱵᱟᱹᱧ ᱵᱟᱲᱟᱭᱟ᱾ ᱞᱟᱹᱭᱫᱟ, ᱟᱞᱮ ᱟᱫᱚᱞᱮ ᱢᱮᱱᱫᱟ ᱥᱩᱫᱷᱩ ᱢᱚᱱᱮ ᱢᱚᱱᱮ ᱛᱮᱞᱮ ᱞᱟᱹᱭᱫᱟ, ᱥᱩᱫᱷᱩ ᱩᱲᱤᱥᱥᱟ ᱫᱚ ᱵᱟᱝ, ᱟᱞᱮ ᱫᱤᱥᱚᱢ ᱥᱮᱫ ᱦᱚᱸ ᱚᱱᱠᱟ ᱜᱮ ᱢᱮᱱᱟᱜᱼᱟ᱾ ᱟᱫᱚ ᱱᱚᱜᱼᱚᱭ ᱱᱚᱣᱟ ᱪᱤᱠᱟᱹ ᱛᱮᱵᱚᱱ ᱟᱵᱚ ᱵᱚᱱ ᱥᱟᱦᱟᱜᱼᱟ? ᱠᱤᱱᱛᱩ ᱦᱚᱸᱜᱼᱚ ᱱᱟ ᱡᱟᱭᱜᱟ ᱟᱢ ᱤᱭᱟᱹᱭ ᱢᱮ, ᱢᱟᱱᱮ ᱪᱤᱠᱟᱹ ᱛᱮᱵᱚᱱ ᱪᱟᱵᱟᱭᱟ ᱚᱱᱟ ᱫᱟᱜ ᱪᱚᱰᱚᱨ ᱠᱟᱛᱮ, ᱡᱟᱦᱟᱸ ᱠᱚ ᱢᱮᱛᱟᱜ ᱠᱟᱱᱟ ᱦᱟᱴ ᱯᱟᱛᱟ ᱦᱟᱺᱰᱤ ᱟᱹᱠᱷᱨᱤᱧ ᱵᱚᱱᱫᱚᱭ᱾ ᱦᱳᱭ, ᱦᱳᱭ, ᱦᱟᱴ ᱯᱟᱛᱟ ᱥᱮ ᱫᱷᱩᱞᱟᱹᱴ ᱡᱟᱭᱜᱟ ᱥᱮ ᱥᱤᱢ ᱛᱩᱯᱩᱫ ᱡᱟᱭᱜᱟ ᱡᱟᱦᱟᱸ ᱠᱚᱨᱮ, ᱚᱱᱟ ᱠᱚᱨᱮ ᱵᱚᱱᱫᱚᱭ ᱢᱮ᱾ ᱦᱮᱸ, ᱟᱢ ᱫᱤᱱᱟᱹᱢ ᱚᱱᱟ ᱦᱟᱺᱰᱤ ᱯᱟᱹᱣᱨᱟᱹ ᱧᱩ, ᱟᱹᱛᱩ ᱚᱲᱟᱜ ᱨᱮ ᱦᱟᱺᱰᱤ ᱫᱤᱱᱟᱹᱢ ᱯᱟᱹᱣᱨᱟᱹ ᱠᱚ ᱟᱹᱠᱷᱨᱤᱧ ᱠᱚ ᱵᱚᱱᱫᱚ ᱠᱚᱯᱮ, ᱦᱟᱺᱰᱤ ᱠᱚ ᱫᱚᱦᱚ ᱠᱚ᱾ ᱟᱢ ᱱᱚᱜᱼᱚ ᱱᱟ ᱚᱵᱷᱤᱡᱟᱱ ᱪᱟᱞᱟᱣ ᱢᱮ᱾ ᱪᱮᱫ ᱫᱚ ᱫᱷᱚᱨᱚᱢ ᱨᱮᱱᱟᱜ ᱢᱤᱫᱴᱟᱝ ᱫᱷᱚᱨᱚᱢ ᱪᱤᱨᱚᱫᱤᱱ ᱢᱮᱱᱟᱜ ᱛᱟᱠᱚᱣᱟ, ᱚᱱᱟ ᱫᱷᱚᱨᱚᱢ ᱨᱮ ᱟᱢ ᱚᱵᱷᱤᱡᱟᱱ ᱪᱟᱞᱟᱣ ᱚᱠᱚᱭ ᱪᱟᱞᱟᱜ ᱢᱮᱛᱟᱢ ᱠᱟᱱᱟ? ᱦᱮᱸ? ᱟᱢ ᱫᱚ ᱥᱚᱢᱟᱡᱽ ᱨᱮᱱᱟᱜ ᱡᱟᱦᱟᱸ ᱵᱟᱹᱲᱤᱡᱟᱜ ᱠᱟᱱᱟ, ᱚᱱᱟ ᱡᱤᱱᱤᱥ ᱫᱚ ᱟᱢ ᱥᱟᱦᱟᱭ ᱢᱮ᱾ ᱦᱮᱸ? ᱟᱵᱚ ᱱᱚᱜᱼᱚ ᱱᱟ ᱡᱤᱱᱤᱥ ᱟᱡ ᱧᱮᱞ ᱩᱨᱩᱢ ᱦᱩᱭᱩᱜᱼᱟ᱾ ᱢᱤᱫᱴᱟᱝ ᱚᱱᱮ ᱵᱟᱹᱲᱤᱡᱟᱜ ᱧᱮᱞ ᱨᱮᱱᱟᱜ ᱢᱤᱫᱴᱟᱝ ᱢᱮᱫ ᱦᱚᱸ ᱛᱟᱦᱮᱱ ᱫᱚᱨᱠᱟᱨ ᱠᱟᱱᱟ᱾ ᱡᱚᱛᱚ ᱜᱮ ᱴᱷᱤᱠ ᱜᱮ ᱛᱟᱵᱚᱱᱟ᱾ ᱟᱵᱚ ᱡᱩᱫᱤ ᱠᱚᱭᱮᱠ ᱫᱤᱱ ᱯᱚᱨᱮᱢ ᱫᱟᱹᱲ, ᱱᱚᱝᱠᱟ ᱟᱵᱚ ᱥᱚᱦᱨᱟᱭ ᱱᱚᱝᱠᱟ ᱢᱚᱬᱮ ᱥᱤᱧ ᱢᱚᱬᱮ ᱧᱤᱫᱟᱹ ᱠᱚ ᱮᱱᱮᱡᱟ ᱪᱮᱛᱟᱱ ᱞᱟᱛᱟᱨ ᱠᱩᱞᱦᱤ, ᱦᱮᱸ, ᱱᱚᱝᱠᱟᱱ ᱮᱱᱮᱡ ᱵᱚᱱ ᱵᱟᱹᱜᱤᱭᱟ᱾ ᱚᱱᱟ ᱛᱟᱦᱞᱮ ᱟᱢ ᱢᱤᱫᱴᱟᱝ ᱡᱟᱹᱛᱤᱭᱟᱜ ᱥᱚᱝᱥᱠᱨᱤᱛᱤᱢ ᱪᱟᱵᱟᱭᱮᱫᱟ᱾ ᱟᱢ ᱡᱩᱫᱤ ᱱᱚᱝᱠᱟ ᱢᱮᱱᱟ, ᱦᱮᱸ, ᱱᱚᱝᱠᱟ ᱵᱟᱯᱞᱟ ᱨᱮ ᱱᱚᱝᱠᱟ ᱠᱚ ᱫᱚᱝ ᱠᱚ ᱮᱱᱮᱡᱟ, ᱫᱚᱝ ᱫᱚ ᱵᱟᱵᱚᱱ ᱱᱚᱝᱠᱟ ᱫᱚᱝ ᱫᱚ ᱵᱟᱵᱚᱱ ᱵᱟᱹᱜᱤᱭᱟ᱾ ᱚᱱᱮ ᱫᱤᱠᱩ ᱞᱮᱠᱟ ᱚᱱᱮ ᱚᱱᱠᱟ ᱢᱤᱫᱴᱟᱝ ᱟᱵᱚ ᱡᱚᱛᱚ ᱫᱩᱲᱩᱵ ᱠᱟᱛᱮ ᱵᱚᱱ ᱧᱮᱞᱟ, ᱢᱤᱫ ᱦᱚᱲᱮ ᱮᱱᱮᱡᱟ, ᱚᱱᱟ ᱜᱮᱵᱚᱱ, ᱱᱟᱪᱱᱤ ᱮᱱᱮᱡ ᱡᱮᱢᱚᱱ ᱠᱚ ᱤᱭᱟᱹᱭᱟ, ᱚᱱᱠᱟ ᱞᱮᱠᱟ᱾ ᱛᱟᱦᱞᱮ ᱟᱢ ᱢᱤᱫᱴᱟᱝ ᱡᱟᱹᱛᱟᱜ ᱥᱚᱝᱥᱠᱨᱤᱛᱤᱢ ᱪᱟᱵᱟᱭᱮᱫᱟ, ᱚᱱᱟ ᱫᱚ ᱚᱠᱚᱭᱮ ᱵᱟᱛᱟᱣᱟ? ᱟᱵᱚ ᱫᱚ ᱡᱚᱛᱚ ᱦᱚᱲ ᱨᱩᱥᱤᱠᱟ ᱦᱚᱲ, ᱡᱚᱛᱚ ᱦᱚᱲ ᱜᱮᱵᱚᱱ ᱨᱩᱭᱟ ᱟᱨ ᱡᱚᱛᱚ ᱦᱚᱲ ᱜᱮᱵᱚᱱ ᱮᱱᱮᱡᱟ᱾ ᱦᱮᱸ, ᱟᱵᱚ ᱫᱚ ᱡᱟᱯᱟᱜ ᱠᱟᱛᱮ ᱧᱮᱧᱮᱞ ᱦᱚᱲ ᱫᱚ ᱵᱟᱹᱱᱩᱜ ᱵᱚᱱᱟ᱾ ᱵᱟᱹᱱᱩᱜ ᱵᱚᱱᱟ᱾ ᱤᱭᱟᱹ ᱵᱟᱝ ᱛᱟᱦᱮᱱ ᱠᱷᱟᱱ ᱫᱚ ᱛᱤ ᱦᱚᱸᱭ ᱛᱷᱟᱭᱚᱭᱟ᱾ ᱦᱮᱸ, ᱦᱮᱸ, ᱦᱮᱸ᱾ ᱟᱫᱚ ᱱᱩᱭ ᱫᱚ ᱥᱚᱛᱤᱫᱟᱦᱚ ᱯᱨᱚᱛᱷᱟ ᱞᱮᱠᱟᱭ ᱧᱮᱞᱮᱫ ᱫᱚ ᱱᱤᱭᱟᱹ ᱠᱚᱫᱚ᱾ ᱟᱫᱚ ᱥᱚᱛᱤᱫᱟᱦᱚ ᱫᱚ ᱪᱮᱫ ᱠᱟᱱᱟ? ᱱᱚᱣᱟ ᱫᱚ ᱥᱚᱢᱟᱡᱽ ᱨᱮᱱᱟᱜ, ᱱᱚᱣᱟ ᱫᱚ ᱥᱚᱛᱤᱫᱟᱦᱚ ᱫᱚ ᱚᱱᱟ ᱫᱚ ᱟᱞᱟᱫᱟ ᱡᱤᱱᱤᱥ ᱠᱟᱱᱟ᱾ ᱢᱤᱫᱴᱟᱝ ᱡᱟᱶᱟᱭ ᱮ ᱜᱚᱡ ᱮᱱᱟ, ᱚᱱᱟ ᱥᱟᱶᱛᱮ ᱱᱩᱭ ᱛᱚᱞ ᱠᱟᱛᱮ ᱠᱚ ᱤᱭᱟᱹᱭᱮᱫᱟ᱾ ᱚᱱᱟ ᱫᱚ ᱢᱤᱫᱴᱟᱝ ᱢᱟᱱᱮ ᱦᱚᱲᱟᱜ ᱱᱤᱨᱡᱟᱛᱚᱱ, ᱚᱱᱟ ᱫᱚ ᱱᱤᱨᱡᱟᱛᱚᱱ, ᱱᱤᱨᱡᱟᱛᱚᱱ᱾ ᱦᱮᱸ, ᱱᱚᱰᱮ ᱫᱚ ᱢᱤᱫᱴᱟᱝ ᱱᱩᱱ ᱢᱟᱨᱟᱝ ᱡᱮ ᱢᱟᱱᱮ ᱢᱤᱫᱴᱟᱝ ᱡᱤᱣᱮᱫ ᱛᱮ ᱦᱚᱲ ᱠᱚ ᱨᱟᱯᱟᱜᱮᱭᱟ ᱛᱚᱞ ᱠᱟᱛᱮ ᱟᱨ ᱰᱷᱩᱞᱠᱤ ᱠᱚ ᱨᱩᱭᱟ, ᱱᱚᱣᱟ ᱫᱚ, ᱱᱚᱜᱼᱚ ᱱᱟ ᱡᱤᱱᱤᱥ ᱫᱚ ᱟᱵᱚ ᱥᱟᱱᱛᱟᱲ ᱥᱚᱢᱟᱡᱽ ᱛᱟᱦᱮᱸ ᱠᱟᱱᱛᱮ ᱧᱮᱞ ᱫᱟᱠᱚ, ᱚᱱᱟ ᱚᱞ ᱦᱚᱸ ᱠᱚᱛᱚᱠ ᱜᱩᱞᱳ ᱢᱮᱱᱟᱜᱼᱟ, ᱢᱟᱡᱷᱮ ᱠᱚ ᱚᱞ ᱤᱭᱟᱹ ᱫᱟ, ᱡᱮᱢᱚᱱ ᱵᱤᱫᱽᱫᱟᱥᱟᱜᱚᱨ ᱵᱟᱯᱞᱟ, ᱱᱚᱜᱼᱚᱭ ᱨᱟᱺᱰᱤ ᱮᱨᱟ ᱵᱟᱯᱞᱟ ᱫᱚ ᱞᱟᱹᱭᱫᱟ, ᱤᱧ ᱫᱚ ᱥᱟᱱᱛᱟᱲ ᱠᱚᱴᱷᱮᱱ ᱤᱧ ᱥᱮᱬᱟ ᱟᱠᱟᱫᱟ᱾ ᱟᱵᱚ ᱢᱤᱫᱴᱟᱝ ᱠᱩᱲᱤ ᱦᱚᱯᱚᱱᱮ ᱨᱟᱺᱰᱤ ᱞᱮᱱᱠᱷᱟᱱ ᱩᱱᱤ ᱠᱩᱲᱤ ᱜᱤᱫᱽᱨᱟᱹ ᱡᱮ ᱟᱨᱚ ᱡᱟᱶᱟᱭ ᱦᱩᱭᱩᱜᱼᱟ, ᱥᱟᱸᱜᱟᱭ ᱦᱩᱭᱩᱜᱼᱟ, ᱚᱱᱟ ᱞᱟᱹᱜᱤᱫ ᱥᱚᱢᱚᱥᱥᱟ ᱵᱟᱹᱱᱩᱜ ᱛᱟᱵᱚᱱᱟ᱾ ᱦᱮᱸ, ᱠᱤᱱᱛᱩ ᱩᱱᱠᱩ ᱫᱚᱠᱚ ᱨᱟᱯᱟᱜ ᱮᱫ ᱠᱚ ᱛᱟᱦᱮᱸᱫ᱾ ᱦᱮᱸ, ᱦᱮᱸ, ᱟᱨ ᱟᱵᱚ ᱚᱱᱟ ᱢᱤᱫᱴᱟᱝ, ᱟᱨ ᱢᱤᱫᱴᱟᱝ ᱩᱱᱤ ᱡᱟᱶᱟᱭ ᱪᱤᱠᱟᱹᱛᱮ ᱦᱩᱭᱩᱜᱼᱟ, ᱚᱱᱟ ᱥᱚᱢᱟᱡᱽ ᱟᱠᱚᱨᱮ ᱵᱟᱝ ᱛᱟᱦᱮᱸ ᱠᱟᱱ ᱛᱟᱠᱚᱣᱟ᱾ ᱠᱤᱱᱛᱩ ᱠᱟᱨᱢᱟᱴᱟ ᱨᱮ, ᱱᱚᱣᱟ ᱠᱟᱨᱢᱟᱴᱟᱲᱤ ᱨᱮ ᱥᱟᱱᱛᱟᱲ ᱟᱹᱛᱩ ᱨᱮ ᱛᱟᱦᱮᱸ ᱠᱟᱛᱮ ᱱᱩᱭ ᱵᱤᱫᱽᱫᱟᱥᱟᱜᱚᱨᱮ ᱧᱮᱞ ᱠᱮᱫᱟ, ᱵᱟ, ᱱᱩᱠᱩ ᱫᱚ ᱟᱹᱰᱤ ᱵᱷᱟᱹᱜᱤ ᱡᱟᱹᱛ ᱠᱟᱱᱟ ᱠᱚ ᱛᱚ᱾ ᱱᱩᱠᱩ ᱫᱚ ᱢᱤᱫᱴᱟᱝ ᱨᱟᱺᱰᱤᱭᱮᱱᱟᱭ ᱠᱩᱲᱤ ᱦᱚᱯᱚᱱ, ᱩᱱᱤ ᱦᱚᱸ ᱟᱹᱰᱤ ᱱᱟᱯᱟᱭ ᱛᱮᱠᱚ ᱡᱟᱶᱟᱭ ᱠᱮᱫᱮᱭᱟ, ᱪᱟᱸᱜᱟ ᱠᱮᱫᱮᱭᱟ ᱠᱚ᱾ ᱟᱵᱚ ᱥᱚᱢᱟᱡᱽ ᱨᱮᱫᱚ, ᱦᱮᱸ, ᱟᱵᱚ ᱥᱚᱢᱟᱡᱽ ᱨᱮᱫᱚ ᱚᱱᱮ ᱢᱤᱫᱴᱟᱝ ᱥᱮᱨᱮᱧ ᱵᱟᱠᱚ ᱞᱟᱹᱭᱟ, ᱟᱢ ᱫᱚᱢ ᱵᱟᱹᱜᱤ ᱠᱤᱫᱤᱧ ᱨᱮᱦᱚᱸ, ᱵᱟᱝ, ᱦᱮᱸ, ᱵᱟᱹᱜᱤ ᱠᱮᱫᱮ ᱨᱮᱦᱚᱸ ᱢᱟ, ᱤᱧ ᱞᱟᱹᱜᱤᱫ ᱫᱚ ᱫᱤᱥᱚᱢ ᱫᱚ ᱵᱟᱝ ᱪᱟᱵᱟ ᱟᱠᱟᱱ ᱛᱤᱧᱟᱹ, ᱢᱮᱱᱟᱜ ᱜᱮᱛᱤᱧᱟ᱾ ᱵᱟᱢ ᱫᱚᱦᱚ ᱞᱤᱫᱤᱧᱟ, ᱵᱟᱢ ᱫᱚᱦᱚ ᱞᱤᱫᱤᱧᱟ, ᱢᱮᱱᱠᱷᱟᱱ ᱫᱤᱥᱚᱢ ᱫᱚ ᱢᱮᱱᱟᱜ ᱜᱮᱭᱟ᱾ ᱟᱵᱚ ᱫᱚ ᱚᱱᱮ ᱡᱮ ᱚᱠᱚᱭ ᱵᱟᱭ ᱫᱚᱦᱚ ᱞᱮᱫᱮᱭᱟ, ᱚᱱᱟ ᱢᱮᱱᱛᱮ ᱤᱧ ᱦᱩᱞᱟᱹᱥ ᱵᱷᱟᱸᱜᱟᱣ ᱟᱹᱧ, ᱤᱧ ᱜᱩᱡᱩᱜ ᱟᱹᱧ, ᱱᱚᱝᱠᱟᱱ ᱥᱚᱢᱟᱡᱽ ᱵᱮᱵᱚᱥᱛᱷᱟ ᱫᱚ ᱵᱟᱝ ᱠᱟᱱᱟ᱾ ᱠᱚᱵᱤ ᱥᱟᱨᱚᱫᱟ ᱯᱨᱚᱥᱟᱫᱽ ᱠᱤᱥᱠᱩ, ᱛᱤᱦᱤᱧ ᱩᱱ ᱢᱟᱨᱟᱝ ᱠᱚᱵᱤ, ᱢᱮᱱᱫᱟᱹᱧ ᱪᱷᱟᱹᱰᱣᱤ ᱦᱩᱭ ᱫᱚᱦᱚ ᱞᱮᱫᱮᱭᱟ᱾ ᱛᱟᱦᱞᱮ ᱩᱱᱤ ᱠᱤ ᱥᱩᱱᱫᱚᱨ ᱵᱟᱭ ᱥᱚᱝᱥᱟᱨ ᱟᱠᱟᱫᱟ? ᱦᱮᱸ? ᱟᱵᱚ ᱫᱚ ᱚᱱᱟ ᱠᱚᱫᱚ ᱚᱠᱚᱭ ᱪᱷᱟᱹᱰᱣᱤᱭᱮᱱᱟ, ᱨᱟᱺᱰᱤᱭᱮᱱᱟ, ᱡᱮ ᱩᱱᱤᱜᱮ ᱢᱟᱱᱮ ᱧᱩᱨ ᱜᱤᱰᱤ ᱛᱟᱦᱮᱱᱟ, ᱚᱱᱠᱟᱱᱟᱜ ᱵᱮᱵᱚᱥᱛᱷᱟ ᱥᱚᱢᱟᱡᱽ ᱨᱮ ᱵᱟᱹᱱᱩᱜᱼᱟ᱾ ᱡᱷᱚᱛᱚ ᱦᱚᱲᱟᱜ ᱥᱚᱝᱥᱟᱨ ᱢᱮᱱᱟᱜᱼᱟ᱾ ᱦᱮᱸ, ᱡᱚᱛᱚ ᱦᱚᱲ ᱥᱚᱝᱥᱟᱨ ᱠᱚ ᱧᱟᱢᱟ᱾ ᱠᱟᱡᱮ ᱟᱵᱚᱣᱟᱜ ᱥᱚᱢᱟᱡᱽ ᱥᱤᱥᱴᱮᱢ ᱫᱚ ᱟᱹᱰᱤ ᱱᱟᱯᱟᱭᱟ᱾ ᱢᱟᱹᱡᱷᱤ ᱠᱟᱹᱴᱤᱡ ᱵᱟᱹᱲᱤᱡ ᱠᱟᱱᱟ ᱪᱮᱫ, ᱚᱱᱟ ᱟᱹᱛᱷᱟᱹᱲᱤ ᱦᱟᱺᱰᱤ ᱯᱟᱹᱣᱨᱟᱹ ᱵᱚᱱ ᱧᱩᱭᱮᱫ ᱛᱮ, ᱚᱱᱟ ᱜᱮ ᱵᱟᱹᱲᱤᱡ᱾ ᱚᱱᱟ ᱪᱤᱠᱟᱹ ᱛᱮᱵᱚᱱ ᱥᱟᱦᱟᱭᱟ? ᱢᱟᱹᱡᱷᱤ ᱯᱟᱨᱜᱟᱱᱟ ᱢᱚᱦᱚᱞ ᱥᱮ ᱱᱩᱭ ᱪᱮᱫ ᱮ ᱚᱵᱷᱤᱡᱟᱱ ᱫᱟ, ᱱᱚᱜᱼᱚ ᱱᱟ ᱠᱚ ᱚᱵᱷᱤᱡᱟᱱ ᱯᱮ᱾ ᱡᱮ ᱦᱟᱺᱰᱤ ᱯᱟᱹᱣᱨᱟᱹ ᱱᱚᱝᱠᱟ ᱟᱹᱛᱷᱟᱹᱲᱤ ᱵᱟᱵᱚᱱ ᱧᱩᱭᱟ, ᱛᱟᱦᱚᱞᱮ ᱨᱤᱞᱟᱹᱢᱟᱞᱟ ᱛᱟᱵᱚᱱ ᱥᱚᱢᱟᱡᱽ᱾ ᱟᱨ ᱢᱤᱫᱴᱟᱝ ᱟᱵᱚ ᱥᱚᱢᱟᱡᱽ ᱨᱮ ᱱᱩᱱᱟᱹᱜ ᱵᱷᱟᱹᱜᱤᱭᱟ, ᱞᱳᱵᱷ ᱵᱟᱹᱱᱩᱜᱼᱟ, ᱞᱳᱵᱷ ᱵᱟᱹᱱᱩᱜᱼᱟ᱾ ᱦᱮᱸ, ᱪᱮᱫᱟᱜ ᱞᱳᱵᱷ ᱵᱟᱹᱱᱩᱜᱼᱟ? ᱟᱵᱚ ᱡᱩᱫᱤ ᱢᱤᱫᱴᱟᱝ ᱦᱚᱲᱟᱜ, ᱟᱵᱚ ᱚᱲᱟᱜ ᱨᱮ ᱡᱩᱫᱤ 12 ᱢᱟᱥ ᱢᱟᱱᱮ ᱡᱚᱢ ᱯᱩᱨᱟᱹᱣ ᱨᱮᱱᱟᱜ ᱦᱩᱲᱩ ᱛᱟᱦᱮᱱᱟ, ᱩᱱᱤᱭᱟᱜ ᱚᱱᱟ ᱚᱲᱟᱜ ᱨᱮᱱ ᱦᱚᱲᱟᱜ ᱨᱟᱹᱥᱠᱟᱹ ᱚᱠᱚᱭ ᱧᱮᱞᱟ? ᱢᱮᱱᱟ ᱠᱚ ᱠᱟᱱᱟ, ᱠᱚᱲᱟ ᱠᱚᱣᱟᱜ, ᱠᱚᱲᱟ ᱥᱮ ᱠᱩᱲᱤ ᱜᱤᱫᱽᱨᱟᱹ ᱠᱚᱣᱟᱜ ᱦᱚᱨᱟᱥᱤ ᱜᱮ ᱵᱟᱝ ᱵᱷᱟᱸᱫᱩᱲᱚᱜ ᱛᱟᱠᱚᱣᱟ᱾ ᱦᱮᱸ, ᱨᱟᱹᱥᱠᱟᱹ ᱛᱮ᱾ ᱦᱮᱸ, ᱚᱱᱟ ᱫᱚ ᱠᱟᱹᱴᱤᱡ ᱤᱭᱟᱹ ᱠᱟᱛᱮ ᱤᱧ ᱞᱟᱹᱭᱫᱟ᱾ ᱦᱮᱸ, ᱠᱟᱡᱮ ᱱᱚᱜᱼᱚ ᱱᱟ ᱠᱚ ᱵᱩᱡᱽ ᱯᱮ, ᱡᱩᱫᱤ ᱟᱢ ᱚᱲᱟᱜ ᱯᱮᱨᱮᱡ ᱢᱟᱱᱮ 12 ᱪᱟᱸᱫᱚ ᱡᱚᱢ ᱯᱩᱨᱟᱹᱣ ᱨᱮᱱᱟᱜ ᱦᱩᱲᱩ ᱛᱟᱦᱮᱱ ᱛᱟᱢᱟ ᱵᱟᱝ, ᱚᱱᱟ ᱢᱚᱪᱟ ᱠᱷᱚᱱ, ᱢᱟᱱᱮ ᱩᱱᱠᱩ ᱦᱚᱲᱟᱜ ᱢᱚᱪᱟ ᱠᱷᱚᱱ ᱨᱟᱹᱥᱠᱟᱹ ᱵᱟᱝ ᱟᱫᱚᱜᱼᱟ᱾ ᱦᱮᱸ, ᱟᱫᱚ ᱠᱟᱡᱮ ᱱᱚᱜᱼᱚ ᱱᱟ ᱡᱤᱱᱤᱥ ᱟᱵᱚ ᱵᱚᱱ ᱪᱤᱱᱛᱟᱹᱭ ᱢᱟ᱾ ᱟᱵᱚ ᱫᱚ ᱩᱱᱟᱹᱜ ᱫᱷᱟᱹᱨᱛᱤ ᱨᱮ ᱵᱟᱨᱥᱤᱧ ᱜᱟᱱᱮᱢ ᱦᱮᱡ ᱠᱟᱱᱟ ᱟᱨᱮᱢ ᱪᱟᱞᱟᱜᱼᱟ, ᱪᱮᱫ ᱦᱚᱸ ᱵᱟᱢ ᱤᱫᱤᱭᱟ᱾ ᱟᱵᱚ ᱫᱚ ᱩᱱᱟᱹᱜ ᱞᱳᱵᱷᱤ ᱦᱚᱲ ᱫᱚ ᱵᱟᱝ ᱠᱟᱱᱟ ᱵᱚᱱ, ᱟᱹᱰᱤ ᱥᱚᱦᱚᱡ ᱟᱨ ᱥᱚᱨᱚᱞ ᱟᱨ ᱩᱫᱟᱹᱨ᱾ ᱦᱮᱸ, ᱚᱱᱟ ᱟᱵᱚᱣᱟᱜ ᱫᱷᱚᱨᱚᱢ ᱴᱷᱤᱠ ᱢᱮᱱᱟᱜ ᱛᱟᱵᱚᱱ ᱛᱮ ᱮᱠᱷᱚᱱᱳ ᱥᱚᱨᱚᱞᱚᱛᱟ ᱡᱤᱵᱚᱱ ᱡᱟᱯᱚᱱ ᱟᱵᱚ ᱴᱷᱮᱱ ᱢᱮᱱᱟᱜᱼᱟ᱾ ᱟᱨ ᱱᱚᱣᱟ ᱟᱵᱚ ᱡᱟᱹᱛᱤᱭᱟᱜ ᱥᱚᱢᱤᱠᱠᱷᱟ ᱫᱚ ᱵᱮᱥᱤ ᱫᱤᱠᱩ ᱠᱚ ᱧᱮᱞ ᱵᱟᱲᱟ ᱟᱠᱟᱫᱟ, ᱧᱮᱞ ᱟᱠᱟᱫᱟ᱾ ᱢᱤᱫᱴᱟᱝ ᱨᱚᱵᱤᱱᱫᱨᱚᱱᱟᱛᱷ ᱟᱜ ᱠᱟᱛᱷᱟ ᱫᱚ ᱱᱤᱛᱚᱜ ᱫᱚ ᱵᱟᱹᱧ ᱞᱟᱹᱭ ᱵᱟᱲᱟᱭᱟ, ᱦᱮᱸ, ᱚᱱᱮ ᱞᱟᱹᱭᱫᱟ ᱟᱵᱚ ᱚᱱᱮ ᱥᱟᱱᱛᱤᱱᱤᱠᱮᱛᱚᱱ ᱨᱮ ᱢᱤᱫᱴᱟᱝ ᱦᱚᱲ ᱠᱩᱲᱤ ᱫᱤᱱ ᱦᱤᱞᱳᱜ ᱮ ᱦᱤᱡᱩᱜᱼᱟ, ᱟᱫᱚ ᱵᱟᱦᱟ ᱠᱟᱱᱟ ᱨᱚᱵᱤᱱᱫᱨᱚᱱᱟᱛᱷ, ᱟᱫᱚ ᱚᱱᱟ ᱟᱭᱟᱜ ᱵᱟᱦᱟ ᱨᱮ ᱫᱚᱦᱚ ᱠᱟᱫᱟ᱾ ᱢᱤᱫᱴᱟᱝ ᱥᱟᱱᱛᱟᱲ ᱠᱩᱲᱤ ᱫᱤᱱ ᱦᱤᱞᱳᱜ ᱦᱤᱡᱩᱜᱼᱟᱭ ᱠᱟᱹᱢᱤ ᱠᱚ, ᱟᱫᱚ ᱥᱟᱱᱛᱟᱲ ᱫᱚ ᱢᱟᱱᱮ ᱵᱟᱦᱟ ᱠᱚ ᱨᱮᱵᱮᱫᱟ᱾ ᱟᱫᱚ ᱨᱮᱵᱮᱫ ᱠᱷᱟᱱᱮ, ᱟᱫᱚ ᱨᱚᱵᱤᱱᱫᱨᱚᱱᱟᱛᱷ ᱫᱚ ᱟᱫᱚ ᱚᱱᱠᱟᱛᱮ ᱩᱱᱤ ᱴᱷᱮᱱ ᱠᱟᱹᱢᱤ ᱦᱤᱡᱩᱜ ᱠᱟᱱᱟ, ᱥᱟᱱᱛᱟᱲ ᱠᱩᱲᱤ ᱦᱚᱯᱚᱱ ᱟᱭᱟᱜ ᱵᱟᱜᱟᱱ ᱠᱚᱨᱮ ᱜᱮ᱾ ᱟᱫᱚ ᱚᱱᱟ ᱟᱭᱟᱜ ᱚᱲᱟᱜ ᱨᱮ ᱥᱩᱨ ᱨᱮᱜᱮ ᱢᱤᱫᱴᱟᱝ ᱵᱟᱦᱟ ᱫᱟᱨᱮ ᱢᱮᱱᱟᱜᱼᱟ᱾ ᱟᱫᱚ ᱵᱟᱦᱟ ᱢᱤᱫᱴᱟᱝ ᱜᱮ ᱵᱟᱦᱟ ᱟᱠᱟᱱᱟ᱾ ᱵᱟᱦᱟ ᱟᱠᱟᱱ ᱠᱷᱟᱱ ᱟᱫᱚ ᱩᱱᱤ ᱫᱚᱭ ᱢᱮᱱᱫᱟ, ᱩᱱᱤ ᱥᱟᱱᱛᱟᱲ ᱠᱩᱲᱤ ᱱᱟᱦᱟᱜ ᱦᱤᱡᱩᱜᱼᱟ, ᱟᱨ ᱩᱱᱤᱧ ᱢᱮᱛᱟᱭᱟ ᱱᱚᱣᱟ ᱥᱤᱫ ᱠᱟᱛᱮ ᱵᱟᱦᱟᱭ ᱢᱮ᱾ ᱦᱮᱸ, ᱥᱤᱫ ᱠᱟᱛᱮ ᱤᱧ ᱢᱮᱛᱟᱭᱟ ᱵᱟᱦᱟ ᱦᱚᱪᱚ ᱞᱟᱹᱜᱤᱫ, ᱵᱟᱦᱟᱭ ᱢᱮ᱾ ᱟᱫᱚ ᱩᱱᱤ ᱚᱱᱟ ᱡᱚᱠᱷᱚᱱᱮ ᱯᱟᱨᱚᱢ ᱦᱤᱡᱩᱜ ᱠᱟᱱᱟ ᱚᱱᱟ ᱨᱟᱥᱛᱟ ᱛᱮ, ᱩᱱᱤ ᱦᱚᱲ ᱠᱩᱲᱤ ᱫᱚ ᱟᱫᱚ ᱚᱱᱟ ᱵᱟᱦᱟᱭ ᱥᱤᱫ ᱠᱮᱫᱟ᱾ ᱥᱤᱫ ᱠᱟᱛᱮ ᱟᱫᱚ ᱥᱩᱫ ᱨᱮ ᱨᱮᱵᱮᱫ ᱠᱟᱛᱮ ᱟᱡ ᱴᱷᱮᱱᱮ ᱥᱮᱱ ᱟᱠᱟᱱᱟ᱾ ᱟᱫᱚ ᱩᱱᱤᱭᱟᱜ ᱥᱩᱫ ᱨᱮ ᱵᱟᱦᱟ ᱧᱮᱞ ᱠᱟᱛᱮ ᱜᱮ ᱢᱮᱱᱫᱟ, "ᱳᱭᱴᱟᱭ ᱢᱚᱱᱮ ᱢᱚᱱᱮ ᱵᱚᱞᱮᱪᱷᱤᱞᱟᱢ᱾" ᱢᱟᱱᱮ ᱩᱱᱤᱭᱟᱜ ᱨᱚᱵᱤᱱᱫᱨᱚᱱᱟᱛᱷ ᱟᱜ ᱩᱱᱤᱭᱟᱜ ᱪᱮᱫ ᱞᱮᱠᱟᱱᱟᱜ ᱪᱤᱱᱛᱟᱹ ᱵᱷᱟᱵᱽᱱᱟ, ᱞᱟᱹᱭᱫᱟ, "ᱟᱢᱤ ᱡᱮᱴᱟ ᱵᱚᱞᱮᱪᱷᱤᱞᱟᱢ, ᱳᱭᱴᱟᱭ ᱫᱮᱠᱷᱞᱟᱢ᱾" ᱦᱮᱸ᱾ ᱟᱫᱚ ᱱᱚᱜᱼᱚᱭ ᱡᱮ ᱩᱱᱠᱩ ᱫᱚᱠᱚ ᱵᱟᱲᱟᱭᱟ, ᱱᱩᱠᱩ ᱫᱚ ᱟᱹᱰᱤ ᱨᱩᱥᱤᱠᱟ ᱦᱚᱲ ᱠᱟᱱᱟ ᱠᱚ, ᱠᱟᱹᱢᱤᱭᱟᱠᱚ᱾ ᱟᱵᱚ ᱵᱚᱱ ᱵᱟᱲᱟᱭᱟ, ᱱᱚᱜᱼᱚᱭ ᱧᱮᱞ ᱯᱮ, ᱠᱟᱹᱢᱤ ᱨᱮ ᱞᱟᱸᱜᱟ ᱵᱟᱹᱱᱩᱜ ᱠᱚᱣᱟ, ᱥᱮᱨᱮᱧ ᱥᱮᱨᱮᱧ ᱛᱮᱠᱚ ᱨᱚᱦᱚᱭᱟ, ᱜᱚᱞ ᱜᱚᱞ ᱛᱮᱠᱚ ᱥᱤᱭᱟ᱾ ᱦᱮᱸ, ᱯᱟᱹᱦᱤᱞ ᱨᱮ, ᱯᱟᱹᱦᱤᱞ ᱱᱟᱢᱟᱞ ᱠᱟᱹᱢᱤ ᱠᱚ ᱦᱤᱡᱩᱜᱼᱟ᱾ ᱱᱟᱢᱟᱞ ᱡᱟᱦᱟᱸᱭ ᱯᱮ ᱧᱮᱞ ᱟᱠᱟᱫ ᱠᱚ ᱠᱷᱟᱱ, ᱟᱞᱮ ᱡᱷᱤᱞᱤᱢᱤᱞᱤ ᱨᱮ ᱫᱮᱡ ᱠᱟᱛᱮ ᱡᱚᱠᱷᱚᱱ ᱱᱟᱢᱟᱞ ᱠᱟᱹᱢᱤ ᱞᱮ ᱦᱤᱡᱩᱜᱼᱟ, ᱛᱤᱨᱭᱳ ᱵᱚᱨᱫᱷᱚᱢᱟᱱ ᱨᱮ ᱢᱤᱫ ᱧᱤᱫᱟᱹ ᱛᱤᱨᱭᱳ ᱵᱟᱱᱟᱢ ᱠᱚ ᱚᱨᱚᱝᱟ᱾ ᱦᱮᱸ, ᱟᱨ ᱪᱮᱛᱟᱱ ᱨᱮ ᱚᱱᱟ ᱛᱤᱨᱭᱳ ᱤᱭᱟᱹ ᱪᱮᱛᱟᱱ ᱨᱮ, ᱪᱮᱫ ᱢᱟᱱᱮ, ᱟᱨ ᱪᱮᱫ ᱠᱚᱲᱟ ᱠᱚᱠᱚ ᱫᱮᱡ ᱮᱱᱟ ᱪᱷᱟᱫᱽ ᱪᱮᱛᱟᱱ ᱨᱮ, ᱧᱚᱦᱚᱲ ᱧᱚᱦᱚᱲ ᱛᱤᱨᱭᱳ ᱚᱨᱚᱝ ᱚᱨᱚᱝ ᱛᱮᱠᱚ ᱪᱟᱞᱟᱜᱼᱟ, ᱦᱤᱡᱩᱜ ᱟᱠᱚ᱾ ᱤᱧᱟᱹᱜ ᱜᱮ ᱨᱟᱹᱯᱩᱫ ᱵᱟᱱᱟᱢ ᱛᱟᱦᱮᱸ ᱠᱟᱱ ᱛᱤᱧᱟᱹ ᱫᱟᱫᱟ, ᱜᱚᱴᱟ ᱱᱟᱢᱟᱞ ᱤᱧ ᱟᱥᱮᱱ ᱟᱠᱟᱫᱟ᱾ ᱠᱩᱞᱦᱤ ᱵᱮᱜᱽ ᱨᱤᱧ ᱥᱟᱢᱵᱟᱣ ᱮ ᱛᱟᱦᱮᱸ ᱠᱟᱱᱟ, ᱚᱠᱚᱭ ᱦᱚᱸ ᱵᱟᱠᱚ ᱵᱩᱡᱟ ᱢᱮᱱᱛᱮ ᱱᱩᱭ ᱴᱷᱮᱱ ᱱᱟᱢᱟᱞ ᱢᱮᱱᱟᱜᱼᱟ, ᱱᱟᱢᱟᱞ ᱨᱮ ᱦᱮᱡ ᱠᱟᱛᱮ ᱫᱤᱥᱟᱹᱭ ᱛᱟᱦᱮᱸ ᱠᱟᱱᱟ᱾ ᱟᱨ ᱚᱱᱟᱜᱮ ᱤᱧᱤᱧ ᱢᱮᱱᱮᱫ ᱛᱟᱵᱚᱱᱟ, ᱦᱮᱸ, ᱟᱹᱰᱤ ᱧᱤᱫᱟᱹᱭᱮᱱ ᱫᱚᱭᱟ, ᱦᱮᱸ? ᱦᱳᱭ ᱦᱮᱸ, ᱢᱟ, ᱜᱚᱢᱠᱮ, ᱤᱱᱠᱟ ᱜᱮ ᱟᱫᱚ ᱵᱚᱱ ᱜᱟᱞᱢᱟᱨᱟᱣᱟ᱾ ᱦᱳᱭ, 1 ᱵᱟᱡᱟᱣ ᱮᱱᱟ ᱢᱚᱴᱟᱢᱩᱴᱤ, ᱦᱳᱭ᱾ 12:53᱾ ᱤᱱᱠᱟ ᱜᱮᱵᱚᱱ ᱜᱟᱞᱢᱟᱨᱟᱣᱟ᱾ ᱦᱮᱸ᱾ ᱟᱨᱦᱚᱸ ᱢᱮᱱᱟᱜ ᱜᱮᱭᱟ᱾ ᱦᱮᱸ, ᱩᱱ ᱫᱚ ᱟᱨᱚ ᱮᱴᱟᱜ ᱜᱮᱵᱚᱱ ᱜᱟᱞᱢᱟᱨᱟᱣᱟ᱾ ᱟᱫᱚ ᱵᱟᱝ, ᱤᱧ ᱚᱲᱟᱜ ᱨᱮᱱ ᱦᱚᱲ ᱦᱚᱸ ᱤᱧ ᱟᱫᱚ ᱠᱚ ᱛᱤᱦᱤᱧ ᱫᱚ ᱟᱹᱰᱤ ᱜᱟᱞᱢᱟᱨᱟᱣ ᱛᱮ ᱚᱲᱟᱜ ᱨᱮᱱ ᱦᱚᱲ ᱠᱚ ᱟᱫᱚ ᱠᱚ ᱨᱚᱲ ᱠᱚ ᱟᱸᱡᱚᱢ ᱮᱫᱟ, ᱮᱴᱟᱜ ᱚᱲᱟᱜ ᱠᱷᱚᱱ ᱦᱮᱡ ᱠᱟᱛᱮ ᱠᱚ ᱢᱤᱛᱟᱹᱧ ᱠᱟᱱᱟ, "ᱟᱫᱚ ᱱᱩᱱᱟᱹᱜ ᱵᱟᱡᱟᱣ ᱮᱱᱟ, ᱟᱫᱚ ᱵᱚᱱᱫᱚᱭ ᱢᱮ", ᱡᱮᱦᱮᱛᱩ ᱤᱧᱟᱹᱜ ᱫᱚ ᱚᱥᱩᱥᱛᱷᱚ ᱥᱚᱨᱤᱨ ᱠᱟᱱ ᱛᱤᱧᱟᱹ᱾ ᱦᱮᱸ᱾ ᱦᱮᱸ, ᱦᱮᱸ, ᱦᱮᱸ᱾ ᱤᱧ ᱦᱚᱸ ᱚᱱᱟᱧ ᱪᱤᱱᱛᱟᱹ ᱵᱟᱲᱟᱭᱮᱫᱟ, ᱢᱮᱱᱫᱟᱹᱧ ᱛᱮᱦᱮᱧ ᱫᱚ ᱱᱚᱜᱼᱚᱭ ᱟᱹᱰᱤ ᱜᱷᱟᱹᱲᱤᱡ ᱮ ᱜᱟᱞᱢᱟᱨᱟᱜ ᱠᱟᱱᱟ᱾ ᱦᱮᱸ᱾ ᱮ ᱢᱟᱨᱥᱟᱞ ᱵᱟᱹᱵᱩ, ᱦᱮᱞᱳ᱾ ᱦᱮᱸ᱾ ᱟᱫᱚ ᱱᱩᱜᱼᱩ ᱱᱩᱭ ᱢᱟ ᱱᱚᱜᱼᱚᱭ ᱟᱵᱚᱨᱮᱱ ᱡᱟᱦᱟᱸᱭ ᱢᱤᱰᱤᱭᱟ ᱵᱟᱹᱵᱩ, ᱪᱮᱫ ᱛᱟᱭ ᱧᱩᱛᱩᱢ? ᱨᱟᱢᱞᱟᱞ ᱵᱟᱹᱵᱩ? ᱦᱚᱸ, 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 ᱨᱟᱢᱞᱟᱞ ᱢᱟᱱᱰᱤ᱾ ᱦᱮᱸ, ᱨᱟᱢᱞᱟᱞ ᱵᱟᱹᱵᱩ᱾ ᱦᱮᱸ, ᱢᱟ, ᱮ ᱨᱟᱢᱞᱟᱞ ᱵᱟᱹᱵᱩ, ᱟᱫᱚ ᱤᱧ ᱫᱚᱧ ᱵᱚᱱᱫᱚᱭᱮᱫ ᱛᱟᱢᱟ᱾ ᱚᱱᱟ ᱜᱮᱞᱮ ᱢᱮᱛᱟᱢ ᱠᱟᱱᱟ, ᱟᱢ ᱫᱚ ᱥᱟᱹᱨᱤ ᱠᱟᱛᱷᱟ ᱥᱟᱵ ᱨᱟᱠᱟᱵ ᱢᱮ, ᱟᱞᱮ ᱫᱚ ᱵᱟᱝᱞᱮ ᱢᱮᱛᱟᱢ ᱠᱟᱱᱟ᱾ ᱵᱟᱵᱟ, ᱟᱢ ᱫᱚ ᱥᱚᱛᱨᱩ ᱫᱚᱢ ᱵᱟᱝ ᱠᱟᱱᱟ ᱛᱚ᱾ ᱟᱞᱮ ᱫᱚ ᱥᱚᱛᱨᱩ ᱫᱚᱢ ᱵᱟᱝ ᱠᱟᱱᱟ, ᱟᱵᱚ ᱫᱚ ᱯᱮᱲᱟ ᱦᱚᱲ, ᱟᱵᱚᱣᱟᱜ ᱥᱚᱛᱨᱩ ᱟᱞᱮ ᱫᱚ ᱟᱢ ᱦᱚᱸ ᱥᱚᱛᱨᱩ ᱫᱚᱢ ᱵᱟᱝ ᱠᱟᱱᱟ, ᱱᱩᱠᱩ ᱥᱮᱸᱜᱮᱞ ᱚᱵᱷᱤᱡᱟᱱ ᱨᱮᱱ ᱦᱚᱸ ᱟᱞᱮ ᱨᱮᱱ ᱫᱚ ᱥᱚᱛᱨᱩ ᱫᱚᱠᱚ ᱵᱟᱝ ᱠᱟᱱᱟ᱾ ᱵᱟᱝ, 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 ᱚᱱᱟ ᱢᱚᱱᱮ ᱟᱛᱮ ᱟᱸᱡᱚᱢ ᱢᱮ, ᱟᱵᱚ ᱫᱚ ᱱᱚᱜᱼᱚ ᱱᱚᱝᱠᱟᱱ ᱢᱚᱱᱮ ᱟᱛᱮ ᱫᱤᱥᱚᱢ ᱦᱚᱸ ᱟᱞᱚᱢ ᱫᱟᱬᱟᱱᱟ᱾ ᱟᱨ ᱟᱛᱳ ᱨᱮ ᱯᱟᱥᱟᱯᱟᱥᱤ ᱦᱚᱲ ᱥᱟᱝ ᱦᱚᱸ ᱱᱚᱝᱠᱟᱱ ᱡᱤᱵᱚᱱ ᱜᱮᱛᱚ ᱱᱤᱛᱚᱜ ᱢᱮᱱᱟᱜ ᱫᱷᱤᱱᱟᱹᱱ ᱵᱟᱹᱱᱩᱜᱼᱟ᱾ ᱦᱮᱸ, ᱢᱟᱱᱮ ᱠᱚᱵᱤ ᱥᱟᱨᱚᱫᱟ ᱵᱟᱹᱵᱩ ᱞᱟᱹᱭ, ᱤᱧ ᱫᱚ ᱚᱠᱚᱭ ᱥᱟᱶ ᱦᱚᱸ ᱵᱟᱹᱧ ᱠᱷᱟᱹᱯᱟᱹᱨᱤᱭᱟ, ᱚᱠᱚᱭ ᱥᱟᱶ ᱦᱚᱸ ᱛᱟᱯᱟᱢᱟ᱾ ᱠᱚᱵᱤ ᱥᱟᱨᱚᱫᱟ ᱵᱟᱹᱵᱩ ᱥᱟᱶ ᱱᱚᱝᱠᱟᱱ ᱚᱢᱟᱭᱤᱠ ᱵᱷᱚᱫᱨᱚ ᱦᱚᱲ, ᱩᱱᱤᱭᱟᱜ ᱤᱧ ᱫᱚ ᱵᱚᱦᱩ ᱚᱱᱚᱞᱤᱭᱟᱹ ᱥᱟᱶ ᱤᱧ ᱧᱟᱯᱟᱢ ᱠᱟᱱᱟ, ᱠᱤᱱᱛᱩ ᱠᱚᱵᱤ ᱥᱟᱨᱚᱫᱟ ᱯᱨᱚᱥᱟᱫᱽ ᱠᱤᱥᱠᱩ ᱞᱮᱠᱟᱱ ᱦᱚᱲ ᱫᱚ ᱤᱧ ᱫᱚ ᱥᱟᱹᱨᱤᱜᱮ ᱠᱚᱵᱤ ᱠᱟᱱᱟ, ᱥᱟᱹᱨᱤᱜᱮ ᱩᱫᱟᱹᱨ ᱦᱚᱲ ᱠᱟᱱᱟ, ᱥᱟᱹᱨᱤᱜᱮ ᱮᱠᱫᱚᱢ ᱫᱩᱞᱟᱹᱲᱤᱭᱟᱹ ᱦᱚᱲ ᱠᱟᱱᱟ, ᱮᱠᱫᱚᱢ ᱯᱚᱨᱚᱢ ᱫᱩᱞᱟᱹᱲᱤᱭᱟᱹ ᱨᱮᱱ ᱯᱨᱮᱢᱤᱠ ᱨᱮᱱ ᱯᱨᱚᱛᱤᱢᱩᱨᱛᱤ ᱮᱠᱫᱚᱢ ᱤᱧ ᱞᱟᱹᱭᱟᱫ ᱢᱮᱭᱟ᱾ ᱤᱧ ᱩᱱᱤ ᱥᱟᱶ ᱤᱧ ᱫᱩᱲᱩᱵ ᱠᱟᱱᱟ᱾ ᱛᱟᱪᱷᱟᱲᱟ ᱚᱱᱠᱟᱱᱟᱜ ᱨᱚᱲ ᱠᱟᱹᱦᱱᱤ ᱱᱚᱝᱠᱟ ᱩᱫᱩᱜ ᱜᱮ ᱵᱟᱝ ᱩᱫᱩᱜᱚᱜᱼᱟ᱾ ᱮᱠᱫᱚᱢ, ᱚᱱᱟ ᱫᱚ ᱯᱨᱚᱛᱤᱵᱷᱟ᱾ ᱚᱱᱟ ᱜᱮᱛᱚ ᱡᱚᱛᱚ ᱦᱚᱲ ᱫᱚ ᱚᱱᱮ ᱵᱟᱠᱚ, ᱡᱟᱦᱟᱸ ᱛᱤᱱᱟᱹᱜ ᱡᱚᱛᱚ ᱦᱚᱲ ᱨᱩᱥᱤ ᱠᱟᱱᱟ ᱵᱚᱱ, ᱨᱩᱥᱤᱠᱟ ᱠᱟᱱᱟ, ᱢᱮᱱᱠᱷᱟᱱ ᱩᱱᱤᱭᱟᱜ ᱪᱮᱴᱟᱜ, ᱢᱟᱱᱮ ᱵᱟᱠᱚ ᱢᱮᱱᱟ, ᱩᱱᱤᱭᱟᱜ ᱛᱩᱢᱫᱟᱹᱜ ᱪᱮᱴᱟᱜ ᱫᱚ ᱡᱩᱫᱟᱹ ᱜᱮᱛᱟᱭᱟ᱾ ᱦᱮᱸ, ᱛᱮᱢᱱᱤ ᱡᱚᱛᱚ ᱦᱚᱲ, ᱟᱹᱰᱤ ᱦᱚᱲ ᱚᱱᱚᱞᱤᱭᱟᱹ ᱠᱚ ᱚᱞ ᱫᱚᱠᱚ ᱚᱞᱟ, ᱢᱟᱱᱮ ᱫᱤᱠᱩ ᱛᱮ ᱵᱟᱠᱚ ᱢᱮᱱᱟ, ᱥᱚᱵᱟᱭ ᱞᱮᱠᱷᱮ, ᱠᱤᱱᱛᱩ ᱠᱚᱵᱤ ᱦᱚᱭ ᱠᱮᱣ ᱠᱮᱣ᱾ ᱦᱮᱸ, ᱟᱫᱚ ᱚᱱᱮ ᱚᱱᱟ ᱡᱤᱱᱤᱥ ᱫᱚ ᱥᱟᱨᱚᱫᱟ ᱵᱟᱹᱵᱩ ᱦᱩᱭᱩᱜ ᱠᱟᱱᱟ ᱡᱟᱹᱛ ᱠᱚᱵᱤ᱾ ᱦᱮᱸ, ᱠᱟᱨᱚᱱ ᱩᱱᱤᱭᱟᱜ ᱡᱮᱢᱚᱱ ᱩᱱᱤᱭᱟᱜ ᱵᱮᱵᱚᱦᱟᱨ, ᱩᱱᱤᱭᱟᱜ ᱚᱲᱟᱜ ᱤᱧ ᱥᱮᱱ ᱟᱠᱟᱱᱟ ᱛᱚ, ᱵᱟᱨ ᱫᱷᱟᱣ ᱤᱧ ᱥᱮᱱ ᱟᱠᱟᱱᱟ, ᱵᱩᱡᱽ ᱠᱮᱫᱟᱢ? ᱟᱫᱚ ᱠᱟᱡᱮ 77 ᱥᱟᱞ ᱨᱮ, ᱦᱮᱸ, ᱟᱫᱚ ᱩᱱ ᱥᱚᱢᱚᱭ ᱫᱚ ᱟᱞᱮ ᱫᱚ 76 ᱥᱟᱞ ᱨᱮ ᱢᱟᱫᱽᱫᱷᱚᱢᱤᱠ ᱯᱚᱨᱤᱠᱠᱷᱟ ᱞᱮ ᱮᱢ ᱠᱟᱫᱟ, ᱤᱭᱟᱹ ᱟᱫᱚ ᱚᱱᱟ ᱤᱭᱟᱹ ᱯᱚᱨᱮ ᱩᱱ ᱛᱟᱭᱚᱢ ᱩᱱᱤ ᱥᱮᱱ ᱢᱤᱫᱴᱟᱝ ᱨᱚᱭᱱᱟ ᱨᱮᱱ ᱚᱱᱟ ᱥᱩᱨ ᱟᱹᱛᱩ ᱨᱮ ᱢᱮᱱᱟᱜᱼᱟ, ᱚᱱᱟ ᱥᱩᱨ ᱨᱚᱭᱱᱟ, ᱨᱟᱸᱜᱟ ᱨᱚᱭᱱᱟ, ᱚᱱᱟ ᱨᱟᱸᱜᱟ ᱨᱚᱭᱱᱟ ᱨᱮᱱ ᱴᱷᱟᱹᱠᱩᱨ ᱫᱟᱥ ᱵᱮᱥᱨᱟᱭ ᱤᱫᱤ ᱞᱤᱫᱤᱧᱟ, ᱚᱱᱮ ᱢᱟᱢᱟ ᱦᱚᱲᱮ ᱦᱩᱭᱩᱜᱼᱟ, ᱵᱩᱡᱽ ᱠᱮᱫᱟᱢ? ᱦᱮᱸ, ᱟᱫᱚ ᱩᱱᱤ ᱩᱱ ᱥᱚᱢᱚᱭᱤᱧ ᱧᱮᱞ ᱞᱮᱫ ᱛᱟᱭᱟ, ᱵᱟᱨ ᱫᱷᱟᱣ ᱤᱧ ᱪᱟᱞᱟᱣ ᱞᱮᱱᱟ᱾ ᱟᱫᱚ ᱥᱟᱹᱨᱤᱜᱮ ᱠᱚᱵᱤ ᱟᱹᱰᱤ ᱵᱷᱟᱹᱜᱤ, ᱟᱹᱰᱤ ᱢᱚᱱᱮ ᱡᱤᱣᱤ ᱮᱠᱫᱚᱢ ᱵᱟᱦᱟ ᱧᱮᱞ ᱞᱮᱠᱷᱟᱱ ᱪᱮᱫ ᱞᱮᱠᱟ ᱨᱟᱹᱥᱠᱟᱹ ᱵᱩᱡᱷᱟᱹᱜ ᱛᱮ, ᱩᱱᱤ ᱦᱚᱲ ᱥᱟᱶ ᱮᱢ ᱫᱩᱲᱩᱵ ᱞᱮᱱᱠᱷᱟᱱ ᱜᱮ ᱮᱠᱫᱚᱢ ᱟᱹᱰᱤ ᱵᱷᱟᱹᱜᱤ ᱦᱚᱲ᱾ ᱢᱟᱱᱮ ᱟᱫᱚ ᱠᱟᱡᱮ ᱚᱱᱟᱜᱮ ᱤᱧ ᱫᱩᱧ ᱢᱮᱱᱫᱟ, ᱱᱚᱣᱟ ᱱᱚᱝᱠᱟᱱᱟᱜ ᱯᱚᱨᱤᱵᱮᱥ ᱨᱮᱱᱟᱜ ᱵᱟᱵᱚᱱ ᱵᱟᱹᱲᱤᱡᱟ, ᱟᱵᱚ ᱥᱚᱢᱟᱡᱽ ᱵᱟᱵᱚᱱ ᱵᱟᱹᱲᱤᱡᱚᱜᱼᱟ᱾ ᱦᱮᱸ, ᱵᱟᱵᱚᱱ ᱵᱟᱹᱲᱤᱡᱟ, ᱥᱩᱞᱩᱠ ᱛᱟᱦᱮᱱ ᱢᱮ ᱵᱟᱨᱥᱤᱧ ᱜᱟᱱ ᱟᱨᱥᱤ ᱞᱮᱠᱟ᱾ ᱱᱤᱛ ᱢᱮᱱᱟᱢ, ᱫᱤᱱᱟᱹᱢ ᱫᱤᱱᱟᱜ ᱵᱟᱹᱱᱩᱜ᱾ ᱠᱟᱡᱮ ᱱᱚᱜᱼᱚ ᱱᱟ ᱡᱤᱵᱚᱱ ᱨᱮ ᱥᱟᱨᱚᱫᱟ ᱵᱟᱹᱵᱩ ᱟᱡ ᱮ ᱥᱮᱯᱮᱧ ᱫᱚᱦᱚ ᱞᱮᱫᱟ, ᱟᱨ ᱟᱡ ᱡᱟᱛᱮ ᱚᱱᱟ ᱥᱮᱯᱮᱧ ᱟᱵᱚ ᱵᱚᱱ ᱫᱚᱦᱚᱭ ᱢᱟ ᱚᱱᱛᱚᱨ ᱨᱮ, ᱚᱱᱟᱜᱮ ᱚᱱᱚᱬᱦᱮ ᱨᱮ, ᱥᱮᱨᱮᱧ ᱨᱮ ᱚᱞ ᱦᱚᱴᱚ ᱠᱟᱫᱟ᱾ ᱟᱪᱪᱷᱟ, ᱴᱷᱤᱠ ᱜᱮᱭᱟ, ᱤᱧ ᱫᱚ ᱟᱫᱚᱧ ᱵᱚᱱᱫᱚᱭᱮᱫ ᱛᱟᱵᱚᱱᱟ, ᱦᱮᱸ? ᱦᱮᱸ, ᱜᱚᱢᱠᱮ, ᱢᱟ, ᱦᱳᱭ᱾ ᱦᱮᱸ, ᱦᱮᱸ, ᱦᱮᱸ᱾ ᱨᱟᱢᱞᱟᱞ ᱵᱟᱹᱵᱩ, ᱦᱮᱞᱳ᱾ ᱦᱳᱭ ᱜᱚᱢᱠᱮ, ᱟᱸᱡᱚᱢᱮᱫ ᱟᱹᱧ᱾ ᱦᱮᱸ, ᱢᱤᱫᱴᱤᱡ ᱠᱚᱥᱪᱮᱱ ᱮᱢ ᱤᱭᱟᱹ ᱞᱟᱜᱼᱟ, ᱢᱮᱱ ᱞᱟᱜᱼᱟ, ᱚᱱᱟ ᱨᱮᱱᱟᱜ ᱛᱮᱞᱟ ᱚᱠᱚᱭ ᱜᱮ ᱵᱟᱠᱚ ᱮᱢᱟᱫ ᱢᱮᱭᱟ᱾ ᱡᱟᱭᱦᱳᱠ, ᱟᱫᱚ ᱦᱟᱸᱜ ᱤᱧ ᱪᱮᱫ ᱤᱧ ᱞᱟᱹᱭᱮᱜᱼᱟ, ᱢᱟᱱᱮ ᱟᱹᱰᱤ ᱩᱛᱟᱹᱨ ᱠᱚᱥᱪᱮᱱ ᱜᱮ ᱦᱟᱸᱜ ᱛᱟᱹᱯᱩᱜ ᱢᱮᱱᱟᱜᱼᱟ᱾ ᱦᱳᱭ, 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 ᱤᱱᱟᱹᱜ ᱜᱟᱱ ᱜᱮ, ᱢᱟᱱᱮ ᱟᱹᱰᱤ ᱩᱛᱟᱹᱨ ᱠᱚᱥᱪᱮᱱ ᱠᱚ ᱛᱟᱹᱯᱩᱜ ᱢᱮᱱᱟᱜᱼᱟ, ᱠᱟᱨᱚᱱ ᱦᱳᱭᱛᱚ ᱢᱤᱫᱴᱤᱡ᱾ ᱞᱟᱞᱴᱩ ᱵᱟᱹᱵᱩ, ᱚᱱᱟ, ᱞᱟᱞᱴᱩ ᱵᱟᱹᱵᱩ, ᱰᱷᱮᱨ ᱫᱚ ᱵᱟᱹᱧ ᱢᱮᱱᱟ, ᱰᱷᱮᱨ ᱫᱚ ᱵᱟᱹᱧ ᱢᱮᱱᱟ, ᱢᱤᱫᱴᱤᱡ᱾ ᱟᱨᱚ ᱞᱟᱯᱷᱟᱝᱚᱜᱼᱟ᱾ ᱟᱨᱚ ᱞᱟᱯᱷᱟᱝᱚᱜᱼᱟ᱾ ᱟᱫᱚ ᱠᱟᱹᱴᱤᱡ ᱪᱩᱞᱩᱝ, ᱵᱟᱨ ᱠᱟᱛᱷᱟ, ᱵᱟᱨ ᱠᱟᱛᱷᱟ ᱪᱩᱞᱩᱝ᱾ ᱦᱮᱞᱳ, ᱵᱟᱨ ᱠᱟᱛᱷᱟᱧ ᱢᱮᱱᱟ᱾ ᱦᱳᱭ, ᱢᱟ᱾ ᱦᱮᱞᱳ᱾ ᱟᱢ ᱮᱱᱟᱱᱮᱢ ᱠᱩᱞᱤᱭᱮ ᱠᱟᱱ ᱛᱟᱦᱮᱱᱟ ᱡᱮ ᱥᱚᱝᱵᱤᱫᱷᱟᱱ ᱡᱩᱫᱤ ᱥᱟᱵ ᱤᱫᱤ ᱢᱮᱭᱟ, ᱛᱚᱵᱮ ᱟᱢ ᱫᱚᱢ ᱪᱮᱠᱟᱭᱟ? ᱟᱫᱚ ᱚᱱᱟᱜᱤᱧ ᱠᱩᱞᱤ ᱢᱮᱭᱟ, ᱟᱢ ᱫᱚᱢ ᱪᱮᱠᱟᱭᱟ? ᱦᱳᱭ, ᱚᱱᱟ ᱜᱮᱛᱚ, ᱢᱟᱱᱮ ᱟᱯᱮ ᱵᱟᱵᱟ ᱛᱟᱠᱚ ᱥᱮ ᱥᱮᱫᱟᱭ ᱟᱵᱚ ᱡᱟᱦᱟᱸ ᱞᱮᱠᱟ ᱵᱚ ᱠᱟᱹᱢᱤ ᱟᱹᱜᱩ ᱟᱠᱟᱜᱼᱟ, ᱚᱱᱠᱟᱱᱟᱜ ᱠᱟᱹᱭᱡᱟᱹ ᱠᱟᱹᱯᱷᱟᱹᱨᱤ ᱠᱚ ᱛᱟᱞᱟᱛᱮ ᱪᱮᱫ ᱞᱮᱠᱟ ᱯᱮ ᱵᱤᱪᱟᱹᱨ ᱟᱠᱟᱜᱼᱟ, ᱚᱱᱟ ᱠᱚᱢᱟ ᱟᱞᱮ ᱢᱟ ᱦᱟᱸᱜ ᱵᱟᱞᱮ ᱧᱮᱞ ᱥᱟᱸᱜᱮᱭᱮᱫᱟ ᱥᱮ, ᱟᱨ ᱚᱱᱟ ᱢᱟ ᱧᱮᱞ ᱦᱚᱸ ᱵᱟᱞᱮ ᱧᱮᱞᱮᱫᱼᱟ᱾ ᱱᱤᱛᱚᱜ ᱡᱚᱛᱚ ᱞᱮ ᱧᱮᱞᱮᱫ ᱠᱚᱣᱟ, ᱡᱟᱦᱟᱸᱭ ᱜᱮ ᱡᱩᱫᱤ ᱟᱞᱮ ᱢᱤᱫ ᱛᱮ ᱥᱠᱩᱞ ᱛᱮᱞᱮ ᱚᱞᱚᱜ ᱠᱟᱱᱟ, ᱚᱸᱰᱮ ᱪᱷᱟᱹᱛᱤᱠ ᱦᱚᱸ ᱢᱮᱱᱟᱭᱟ, ᱥᱟᱱᱛᱟᱲ ᱦᱚᱸ ᱢᱮᱱᱟᱭᱟ, ᱩᱱᱤ ᱡᱩᱫᱤ ᱢᱤᱫ ᱴᱷᱮᱱ ᱫᱟᱞ ᱟᱫᱮᱭᱟ ᱥᱮᱧ ᱪᱮᱴᱟᱜ ᱠᱮᱫᱮᱭᱟ, ᱩᱱᱤ ᱫᱚ ᱦᱟᱸᱜ ᱰᱟᱭᱨᱮᱠᱴ ᱮ FIR ᱟᱫᱤᱧᱟ, ᱟᱨ ᱤᱧ ᱫᱚ ᱦᱟᱸᱜ ᱚᱱᱟ ᱥᱟᱶᱛᱟ ᱟᱹᱨᱤ ᱞᱮᱠᱟᱛᱮ ᱯᱚᱲᱥᱤ ᱥᱮ ᱯᱤᱲ ᱥᱮ ᱚᱱᱟ ᱫᱚ ᱵᱟᱹᱧ ᱫᱩᱲᱩᱵ ᱫᱟᱲᱮᱭᱟᱭ ᱠᱟᱱᱟ᱾ ᱟᱫᱚ ᱱᱚᱣᱟ ᱠᱚ ᱠᱚᱥᱪᱮᱱ ᱫᱚ ᱟᱯᱮ ᱴᱷᱮᱱ ᱜᱮ ᱟᱞᱮ ᱫᱚᱦᱚ ᱫᱚᱨᱠᱟᱨ, ᱱᱚᱣᱟ ᱠᱚᱨᱮ ᱪᱮᱫ ᱞᱮ ᱪᱮᱠᱟᱭᱟ? ᱚᱱᱟ ᱛᱚ ᱠᱟᱛᱷᱟ ᱫᱚ ᱦᱩᱭᱩᱜ ᱠᱟᱱᱟ, ᱟᱵᱚᱣᱟᱜ ᱦᱚᱸᱛᱚ ᱫᱟᱲᱮ ᱢᱮᱱᱟᱜ ᱜᱮᱭᱟ ᱥᱮ? ᱢᱮᱱᱟᱜ ᱥᱮ ᱵᱟᱝ? ᱦᱮᱸ, ᱟᱫᱚ ᱚᱱᱟ ᱫᱟᱲᱮ ᱜᱮ ᱞᱟᱹᱭ ᱡᱩᱛᱟᱭ ᱢᱮ, ᱪᱮᱫ ᱫᱟᱲᱮ ᱢᱮᱱᱟᱜᱼᱟ? ᱟᱫᱚ ᱩᱱᱤ ᱫᱚ ᱠᱩᱞᱤᱭᱮᱫ ᱢᱮᱭᱟ᱾ ᱩᱱᱤ ᱠᱩᱞᱤᱭᱮᱫ ᱢᱮᱭᱟ ᱪᱮᱫ ᱫᱟᱲᱮ ᱢᱮᱱᱟᱜᱼᱟ? ᱟᱡ ᱫᱚ ᱵᱟᱭ ᱵᱟᱲᱟᱭᱟ, ᱟᱡ ᱫᱚ ᱜᱤᱫᱽᱨᱟᱹ ᱦᱚᱲ ᱠᱟᱱᱟᱭ᱾ ᱟᱡ ᱫᱚᱭ ᱢᱮᱱ ᱫᱟ ᱛᱚ, ᱟᱞᱮ ᱫᱚᱞᱮ ᱯᱟᱲᱦᱟᱜ ᱠᱟᱱᱟ, ᱤᱭᱟᱹᱜ ᱠᱟᱱᱟ, ᱟᱫᱚ ᱪᱮᱫ ᱫᱟᱲᱮ ᱢᱮᱱᱟᱜᱼᱟ? ᱚᱱᱟ ᱫᱟᱲᱮ ᱢᱮᱱᱟᱜᱼᱟ, ᱫᱟᱲᱮ ᱢᱮᱱᱟᱜᱼᱟ ᱢᱮᱱ ᱞᱮᱠᱷᱟᱱ ᱫᱚ ᱦᱩᱭᱩᱜᱼᱟ? ᱪᱮᱫ ᱫᱟᱲᱮ ᱢᱮᱱᱟᱜᱼᱟ ᱚᱱᱟ ᱞᱟᱹᱭ ᱡᱩᱛᱟᱭ ᱢᱮ ᱢᱟ᱾ ᱞᱟᱹᱞᱴᱩ ᱫᱟ᱾ ᱦᱳᱭ, ᱦᱳᱭ, ᱵᱩᱡᱮᱜ ᱟᱹᱧ, ᱵᱩᱡᱽ᱾ ᱦᱮᱸ, ᱪᱮᱫ ᱫᱟᱲᱮ ᱢᱮᱱᱟᱜᱼᱟ ᱚᱱᱟ ᱞᱟᱹᱭ ᱡᱩᱛᱟᱭ ᱢᱮ᱾ ᱩᱱᱤ ᱠᱩᱠᱞᱤᱭ ᱠᱷᱚᱡᱚᱜ ᱠᱟᱱᱟ, ᱢᱮᱱᱫᱟ ᱟᱞᱮ ᱵᱟᱝᱞᱮ ᱵᱩᱡᱽ ᱫᱟᱲᱮᱭᱟᱜ ᱠᱟᱱᱟ, ᱚᱱᱟ ᱫᱟᱲᱮ ᱪᱮᱫ ᱫᱟᱲᱮ ᱢᱮᱱᱟᱜᱼᱟ, ᱚᱱᱟ ᱫᱟᱲᱮ ᱞᱟᱹᱭ ᱡᱩᱛᱟᱭ ᱢᱮ ᱢᱮᱱᱛᱮ, ᱱᱚᱝᱠᱟ ᱚᱱᱠᱟ ᱫᱟᱲᱮ ᱢᱮᱱᱟᱜᱼᱟ, ᱚᱠᱟᱴᱟᱜ ᱫᱟᱲᱮ ᱢᱮᱱᱟᱜᱼᱟ ᱚᱱᱟ ᱞᱟᱹᱭ ᱡᱩᱛᱟᱭ ᱢᱮ᱾ ᱦᱮᱸ᱾ ᱦᱳᱭᱛᱳ ᱟᱫᱚ ᱪᱮᱫ ᱫᱟᱲᱮ ᱦᱟᱸᱜ ᱵᱩᱡᱽ ᱥᱟᱱᱟᱭᱮ ᱠᱟᱱᱟ ᱩᱱᱤ? ᱩᱱᱤ ᱞᱟᱹᱭ ᱠᱮᱫ, ᱢᱮᱱᱫᱟ, ᱟᱞᱮ ᱱᱚᱝᱠᱟ ᱚᱱᱠᱟ ᱞᱮ ᱛᱟᱯᱟᱢᱟ, ᱤᱭᱟᱹᱜ ᱟᱞᱮ, ᱟᱫᱚ ᱦᱳᱭ, ᱟᱞᱮ ᱫᱚ ᱴᱷᱤᱠ ᱜᱮ, ᱴᱷᱤᱠ ᱜᱮ, ᱴᱷᱤᱠ ᱜᱮ, ᱴᱷᱤᱠ ᱜᱮ, ᱚᱱᱟ ᱫᱚ ᱴᱷᱤᱠ ᱜᱮ᱾ ᱚᱱᱟ ᱛᱚ ᱛᱟᱯᱟᱢ ᱫᱟᱞ ᱠᱮᱫᱮ ᱠᱷᱟᱡ ᱩᱱᱤ ᱫᱚᱭ ᱤᱫᱤ ᱠᱮᱫ ᱢᱮᱭᱟ ᱤᱭᱟᱹ᱾ ᱠᱳᱨᱴ ᱨᱮ᱾ ᱦᱮᱸ, ᱠᱳᱨᱴ ᱨᱮ᱾ ᱟᱸᱡᱚᱢ ᱫᱟ ᱥᱮ ᱵᱟᱝ? ᱦᱳᱭ, ᱦᱳᱭ, ᱡᱟᱦᱟᱸ ᱟᱠᱚ ᱞᱮᱠᱟᱛᱮ ᱡᱟᱦᱟᱸ ᱞᱮᱠᱟ ᱢᱮᱱᱟᱜᱼᱟ᱾ ᱚᱠᱟᱭᱮᱱᱟᱭ, ᱚᱠᱟᱭᱮᱱᱟᱭ, ᱚᱠᱟᱭᱮᱱᱟᱭ? ᱚᱠᱟᱭᱮᱱᱟᱭ ᱞᱟᱹᱴᱩ ᱫᱟ? ᱞᱟᱹᱭ ᱵᱩᱡᱷᱟᱹᱣᱟᱭ ᱢᱮ᱾ ᱟᱫᱚ ᱦᱚᱸᱜᱼᱚ ᱱᱟ ᱠᱚ ᱨᱟᱢᱞᱟᱞ ᱵᱟᱹᱵᱩ ᱡᱮ ᱠᱩᱞᱤ ᱠᱮᱫ ᱢᱮᱭᱟ, ᱨᱟᱢᱞᱟᱞ ᱵᱟᱹᱵᱩᱭ ᱠᱩᱞᱤ ᱠᱮᱫ ᱢᱮᱭᱟ, ᱢᱮᱱᱫᱟ, ᱟᱞᱮ ᱫᱚ ᱛᱟᱯᱟᱢ ᱠᱟᱱᱟᱞᱮ, ᱦᱟᱸᱰᱮ ᱱᱟᱰᱮ ᱞᱮ ᱛᱟᱯᱟᱢ ᱠᱟᱱᱟ, ᱟᱫᱚ ᱛᱟᱯᱟᱢ ᱠᱟᱛᱮ ᱞᱮ ᱫᱟᱞ ᱫᱟᱯᱟᱞ ᱮᱱᱟ, ᱟᱫᱚ ᱛᱟᱦᱚᱞᱮ ᱩᱱᱤ ᱢᱟ ᱟᱵᱚ, ᱩᱱᱤ ᱫᱚ ᱦᱟᱸᱰᱮ ᱤᱫᱤ ᱠᱤᱫᱤᱧᱟ, ᱟᱨ ᱟᱵᱚ ᱫᱚ ᱥᱟᱶᱛᱟ ᱨᱮ, ᱟᱫᱚ ᱟᱵᱚᱣᱟᱜ ᱫᱚ ᱪᱮᱫ ᱫᱟᱲᱮ ᱢᱮᱱᱟᱜᱼᱟ? ᱚᱱᱟ ᱫᱟᱲᱮ ᱛᱮ, ᱢᱮᱱᱫᱟᱢ ᱫᱟᱲᱮ ᱢᱮᱱᱟᱜᱼᱟ, ᱟᱫᱚ ᱫᱟᱲᱮ ᱫᱚ ᱪᱮᱫ ᱫᱟᱲᱮ ᱢᱮᱱᱟᱜᱼᱟ, ᱚᱱᱟ ᱞᱟᱹᱭ ᱡᱩᱛᱟᱭ ᱢᱮ᱾ ᱟᱭ ᱢᱮ᱾ ᱞᱟᱞᱴᱩ ᱫᱚ ᱡᱟᱹᱯᱤᱫ ᱠᱮᱫᱟᱭ ᱢᱚᱱᱮ ᱦᱚᱭ, ᱡᱟᱹᱯᱤᱫ ᱠᱮᱫᱟᱭ᱾ ᱟᱪᱪᱷᱟ, ᱱᱤᱥᱟᱜᱚᱨ ᱜᱚᱝᱠᱮ᱾ ᱴᱷᱤᱠ ᱜᱮᱭᱟ, ᱛᱤᱦᱤᱧ ᱫᱚ ᱢᱟ ᱥᱟᱱᱟᱢ ᱠᱚᱜᱮ ᱥᱟᱹᱜᱩᱱ ᱧᱤᱫᱟᱹ, ᱟᱨ ᱦᱟᱸᱜ ᱯᱷᱤᱨ ᱱᱚᱝᱠᱟ ᱵᱚᱱ ᱨᱚᱯᱚᱲᱟ, ᱠᱟᱨᱚᱱ ᱟᱹᱰᱤ ᱜᱟᱱ ᱜᱮ ᱠᱚᱥᱪᱮᱱ ᱢᱮᱱᱟᱜᱼᱟ, ᱱᱚᱣᱟ ᱠᱚ ᱵᱟᱵᱚᱱ ᱥᱚᱜ ᱥᱮᱴᱮᱡ ᱞᱮᱠᱷᱟᱱ ᱵᱟᱭ ᱡᱩᱛᱩᱜᱼᱟ᱾ ᱟᱨ ᱱᱚᱝᱠᱟ ᱠᱚᱥᱪᱮᱱ ᱦᱚᱸ ᱫᱚᱦᱚ ᱞᱮᱠ ᱠᱟᱱᱟ, ᱟᱨ ᱵᱟᱠᱷᱟᱡ ᱫᱚ ᱢᱮᱱᱟᱜ ᱜᱮᱭᱟ, ᱢᱮᱱᱟᱜ ᱫᱚ᱾ ᱟᱨ ᱡᱚᱛᱚ ᱠᱚᱥᱪᱮᱱ ᱫᱚ ᱥᱳᱥᱟᱞ ᱢᱤᱰᱤᱭᱟ ᱨᱮᱫᱚ ᱵᱟᱝ ᱞᱟᱹᱭ᱾ ᱦᱳᱭ, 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 ᱚᱱᱟᱜᱮ, ᱚᱱᱟ ᱞᱟᱹᱜᱤᱫ ᱛᱮᱫᱚ ᱵᱤᱪᱟᱹᱨ ᱟᱠᱷᱲᱟ ᱢᱮᱱᱟᱜᱼᱟ᱾ ᱵᱤᱪᱟᱹᱨ ᱟᱠᱷᱲᱟ ᱨᱮᱵᱚᱱ ᱫᱩᱲᱩᱵᱼᱟ, ᱵᱤᱪᱟᱹᱨ ᱟᱠᱷᱲᱟ ᱨᱮᱵᱚᱱ ᱵᱤᱪᱟᱹᱨᱟ᱾ ᱦᱳᱭ, ᱦᱳᱭ, ᱚᱱᱟᱜᱮ ᱢᱮᱱ ᱦᱩᱭᱩᱜ ᱠᱟᱱᱟ, ᱥᱮᱸᱜᱮᱞ ᱥᱚᱢᱟᱡᱽ ᱨᱮᱱ ᱫᱚ ᱤᱭᱟᱹ ᱮᱢ ᱦᱩᱭᱩᱜ ᱠᱟᱱᱟ ᱢᱮᱱᱛᱮ, ᱩᱱᱠᱩ ᱫᱚ ᱡᱮᱦᱮᱛᱩ ᱢᱳᱨ ᱡᱚᱝᱜᱚᱞᱯᱩᱨ ᱨᱮᱱ ᱟᱨ ᱱᱤᱥᱟᱠᱚᱨ ᱥᱟᱶᱛᱮ ᱡᱟᱦᱟᱸ ᱨᱟᱯᱟᱪᱟᱜ ᱦᱩᱭ ᱞᱮᱱᱛᱮ ᱫᱤᱥᱚᱢ ᱦᱚᱲ ᱠᱚ ᱡᱟᱣᱨᱟ ᱞᱮᱱᱟ, ᱟᱫᱚ ᱩᱱᱠᱩ ᱫᱤᱥᱚᱢ ᱦᱚᱲ ᱜᱮᱠᱚ ᱫᱟᱞ ᱠᱮᱫ ᱠᱚᱣᱟ ᱡᱟᱦᱟᱸᱭ ᱫᱚ ᱰᱟᱹᱲᱤ ᱥᱟᱵ ᱠᱚ᱾ ᱟᱫᱚ ᱛᱟᱦᱚᱞᱮ ᱚᱸᱰᱮ ᱢᱟᱠᱚ ᱫᱟᱞ ᱞᱟᱜᱟ ᱠᱮᱫ ᱠᱚ ᱰᱟᱹᱲᱤ ᱥᱟᱵ ᱠᱚᱜᱮ, ᱵᱟᱹᱨᱤ ᱰᱟᱹᱲᱤ ᱥᱟᱵ ᱠᱚ᱾ ᱟᱫᱚ ᱛᱟᱦᱚᱞᱮ ᱚᱸᱰᱮ ᱢᱟᱠᱚ ᱦᱩᱭᱮᱱ, ᱟᱫᱚ ᱚᱱᱟ ᱤᱭᱟᱹ ᱦᱚᱛᱮᱡ ᱛᱮ ᱱᱤᱛᱚᱜ ᱥᱮᱸᱜᱮᱞ ᱥᱚᱢᱟᱡᱽ ᱠᱚ ᱜᱚᱲᱚ ᱠᱟᱫ ᱠᱚᱣᱟ᱾ ᱟᱫᱚ ᱚᱱᱟᱜᱮ ᱢᱮᱱ ᱦᱩᱭᱩᱜ ᱠᱟᱱᱟ, ᱥᱮᱸᱜᱮᱞ ᱥᱚᱢᱟᱡᱽ ᱢᱤᱫ ᱯᱟᱥᱴᱟ ᱨᱮ ᱢᱮᱱᱟᱜ ᱠᱚᱣᱟ ᱟᱨ ᱢᱳᱨ ᱡᱚᱝᱜᱚᱞᱯᱩᱨ ᱨᱮᱱ ᱟᱨ ᱱᱤᱥᱟᱠᱚᱨ ᱢᱩᱨᱢᱩ ᱢᱤᱫ ᱯᱟᱥᱴᱟ ᱨᱮ ᱢᱮᱱᱟᱜ ᱠᱚᱣᱟ᱾ ᱟᱫᱚ ᱩᱱᱠᱩ ᱫᱤᱥᱚᱢ ᱦᱚᱲ ᱫᱚ ᱵᱟᱝ ᱵᱚᱱ ᱫᱟᱞ ᱞᱟᱜᱟ ᱠᱚᱣᱟ, ᱩᱱᱠᱩ ᱴᱷᱮᱡ ᱵᱚᱱ ᱥᱚᱫᱚᱨᱟ ᱪᱮᱫ ᱠᱟᱱᱟ ᱵᱟᱝ ᱠᱟᱱᱟ᱾ ᱟᱨ ᱚᱱᱟ ᱫᱚ ᱩᱱᱠᱩ ᱥᱮᱸᱜᱮᱞ ᱥᱚᱢᱟᱡᱽ ᱡᱮᱦᱮᱛᱩ ᱠᱚ ᱵᱚᱞᱚ ᱟᱠᱟᱱᱟ, ᱟᱫᱚ ᱚᱱᱟ ᱜᱮᱠᱚ ᱦᱚᱦᱚᱭ ᱛᱟᱵᱚᱱ ᱢᱟ᱾ ᱟᱨ ᱫᱮᱞᱟᱝ ᱵᱚᱱ ᱜᱟᱞᱢᱟᱨᱟᱣᱟ ᱚᱱᱟ ᱫᱟᱨᱮ ᱵᱩᱴᱟᱹ ᱨᱮ, ᱡᱟᱦᱟᱸ ᱨᱮᱠᱚ ᱵᱤᱪᱟᱹᱨ ᱠᱚ ᱫᱩᱲᱩᱵ ᱞᱮᱱᱟ, ᱚᱱᱟ ᱫᱟᱨᱮ ᱵᱩᱴᱟᱹ ᱨᱮᱜᱮ ᱵᱚᱱ ᱜᱟᱞᱢᱟᱨᱟᱣᱟ᱾ ᱤᱱᱟᱹᱜᱮ ᱤᱧ ᱯᱟᱥᱴᱟ ᱥᱮᱫ ᱠᱷᱚᱱᱟᱜ ᱫᱚ ᱢᱮᱱ᱾ ᱦᱳᱭ ᱢᱟ᱾ ᱡᱮᱦᱮᱛᱩ ᱢᱤᱫᱴᱟᱝ ᱥᱮᱸᱜᱮᱞ ᱥᱚᱢᱟᱡᱽ ᱚᱱᱟ ᱨᱮ ᱠᱚ ᱵᱚᱞᱚᱜ ᱠᱟᱱᱟ, ᱟᱫᱚ ᱡᱩᱫᱤ ᱡᱟᱦᱟᱸᱭ ᱜᱮ ᱫᱳᱥ ᱠᱮᱫ, ᱛᱟᱛᱮ ᱱᱤᱥᱟᱠᱚᱨᱮ ᱫᱳᱥ ᱟᱠᱟᱫ ᱟᱨ ᱵᱷᱟᱨᱚᱛ ᱡᱟᱠᱟᱛ ᱠᱚ ᱫᱳᱥ ᱟᱠᱟᱫ, ᱟᱫᱚ ᱡᱮᱦᱮᱛᱩ ᱠᱚ ᱢᱮᱱ ᱮᱫᱟ, ᱟᱫᱚ ᱱᱤᱥᱟᱠᱚᱨ ᱫᱚ ᱵᱟᱠᱚ ᱢᱮᱱ ᱮᱫᱟ, ᱟᱫᱚ ᱵᱷᱟᱨᱚᱛ ᱡᱟᱠᱟᱛ ᱠᱚ ᱫᱳᱥ ᱟᱠᱟᱫ ᱨᱮᱦᱚᱸ ᱵᱚᱱ ᱵᱤᱪᱟᱹᱨᱟ᱾ ᱵᱷᱟᱨᱚᱛ ᱡᱟᱠᱟᱛ ᱪᱮᱫᱟᱜ ᱮᱢ ᱫᱳᱥᱟ? ᱛᱟᱦᱚᱞᱮ ᱪᱮᱫ ᱮ ᱫᱳᱥ ᱟᱠᱟᱫᱟ ᱵᱟᱭ ᱫᱳᱥ ᱟᱠᱟᱫᱟ ᱵᱷᱟᱨᱚᱛ ᱡᱟᱠᱟᱛ, ᱚᱱᱟ ᱜᱮᱵᱚᱱ ᱵᱤᱪᱟᱹᱨᱟ᱾ ᱟᱫᱚ ᱪᱮᱫᱟᱜ ᱩᱱᱠᱩ ᱯᱟᱨᱜᱟᱱᱟ ᱠᱚ ᱦᱤᱱᱟᱹ ᱱᱤᱭᱟᱹ ᱥᱳᱥᱟᱞ ᱢᱤᱰᱤᱭᱟ ᱨᱮᱠᱚ ᱵᱟᱠᱷᱮᱲ ᱮᱫᱟ, ᱮᱲᱮ ᱠᱟᱛᱷᱟ ᱠᱚ ᱯᱨᱚᱪᱟᱨ ᱮᱫᱟ? ᱟᱫᱚ ᱮᱲᱮ ᱠᱟᱛᱷᱟ ᱵᱟᱝ ᱯᱨᱚᱪᱟᱨ ᱠᱟᱛᱮ, ᱢᱤᱪᱷᱟᱹ ᱠᱟᱛᱷᱟ ᱵᱟᱝ ᱯᱨᱚᱪᱟᱨ ᱠᱟᱛᱮ, ᱥᱚᱨᱟᱥᱚᱨᱤ ᱢᱚᱦᱚᱞ ᱰᱟᱠ ᱠᱟᱛᱮ, ᱫᱤᱥᱚᱢ ᱰᱟᱠ ᱠᱟᱛᱮ ᱚᱱᱟ ᱟᱠᱷᱲᱟ ᱨᱮᱵᱚᱱ ᱫᱩᱲᱩᱵᱟ, ᱵᱤᱪᱟᱹᱨᱟᱵᱚᱱ, ᱥᱟᱶᱛᱮ ᱠᱚ ᱛᱟᱦᱮᱱᱟ᱾ ᱢᱤᱫ ᱫᱷᱟᱣ ᱢᱟ ᱟᱞᱮ ᱢᱟᱞᱮ ᱢᱮᱱ ᱞᱮᱫ ᱜᱮ, ᱳᱥᱤ ᱮᱥᱯᱤ ᱞᱮ ᱢᱮᱛᱟᱫᱮ ᱛᱟᱦᱮᱸ ᱠᱟᱱᱟ, ᱢᱮᱱ ᱫᱟᱞᱮ, "ᱛᱟᱦᱮᱸ ᱦᱚᱪᱚ ᱠᱚ, ᱟᱢ ᱛᱟᱦᱮᱱ ᱢᱮ, ᱫᱩᱥᱛᱩᱨ ᱢᱚᱛᱚᱱ ᱛᱟᱦᱮᱱ ᱢᱮ, ᱯᱩᱞᱤᱥ ᱯᱨᱚᱥᱟᱥᱚᱱ ᱛᱟᱦᱮᱱ ᱢᱮ, ᱟᱢ ᱥᱟᱢᱟᱝ ᱨᱮᱞᱮ ᱵᱤᱪᱟᱹᱨᱟ, ᱟᱞᱮᱭᱟᱜ ᱡᱟᱦᱟᱸ ᱠᱟᱱᱟ ᱥᱚᱴᱷᱤᱠ, ᱥᱚᱴᱷᱤᱠ ᱞᱮ ᱵᱤᱪᱟᱹᱨᱟ" ᱢᱮᱱᱛᱮ ᱮᱲᱮ ᱠᱟᱛᱷᱟ, ᱱᱚᱣᱟ ᱫᱚ ᱵᱟᱝᱵᱚᱱ ᱢᱮᱱᱟ, ᱚᱱᱟ ᱫᱚ ᱵᱟᱝᱵᱚᱱ ᱢᱮᱱᱟ, ᱥᱟᱹᱨᱤ ᱠᱟᱛᱷᱟ ᱟᱞᱚᱯᱮ ᱞᱟᱹᱭᱟ, ᱚᱠᱚᱭ ᱦᱟᱹᱱᱤ ᱱᱟᱹᱭᱮᱢ ᱵᱚᱱᱫᱚ ᱵᱟᱲᱟ ᱠᱚᱣᱟ, ᱱᱚᱣᱟ ᱠᱚᱫᱚ ᱪᱮᱫ ᱵᱤᱪᱟᱹᱨ? ᱱᱚᱣᱟ ᱠᱚᱫᱚ ᱵᱤᱪᱟᱹᱨ ᱦᱩᱭᱩᱜᱼᱟ ᱢᱮᱱᱛᱮ ᱥᱟᱹᱨᱤ ᱠᱟᱛᱷᱟ ᱟᱢ ᱫᱚ ᱟᱞᱚᱢ ᱢᱮᱱᱟ, ᱥᱟᱹᱨᱤ ᱠᱟᱛᱷᱟ ᱟᱞᱚᱢ ᱢᱮᱱ ᱛᱟᱵᱚᱱᱟ᱾ ᱟᱫᱚ ᱩᱱᱠᱩ ᱫᱚ ᱚᱱᱟ ᱤᱧ ᱫᱟᱫᱟ ᱥᱟᱹᱨᱤ ᱠᱟᱛᱷᱟ ᱠᱚ ᱵᱚᱱᱫᱚ ᱟᱠᱟᱫᱮᱭᱟ᱾ ᱟᱫᱚ ᱚᱱᱟ ᱢᱮᱱᱛᱮ ᱠᱤ ᱥᱟᱹᱨᱤ ᱠᱟᱛᱷᱟ ᱢᱮᱱ ᱠᱚᱫᱚ ᱵᱟᱹᱱᱩᱜ ᱠᱚᱣᱟ? ᱟᱨᱚ ᱢᱮᱱᱟᱜ ᱠᱚᱣᱟ, ᱚᱱᱟ ᱧᱮᱧᱮᱞ ᱠᱚ ᱮᱱᱦᱤᱞᱳᱜ ᱠᱚ ᱫᱟᱞ ᱟᱠᱟᱫᱮᱭᱟ ᱥᱮ ᱵᱟᱠᱚ ᱫᱟᱞ ᱟᱠᱟᱫᱮᱭᱟ, ᱚᱱᱟ ᱞᱟᱹᱜᱤᱫ ᱟᱨᱚ ᱢᱮᱱᱟᱜ ᱠᱚᱣᱟ᱾ ᱚᱱᱟ ᱦᱚᱛᱮᱡ ᱛᱮ ᱩᱱᱠᱩ ᱤᱧ ᱤᱭᱟᱹ ᱠᱟᱛᱮ ᱤᱧ ᱤᱫᱤ ᱟᱠᱟᱫ ᱠᱚᱣᱟ᱾ ᱤᱧ ᱵᱟᱲᱟᱭ ᱛᱚ ᱩᱱᱠᱩ ᱱᱚᱰᱮ ᱱᱚᱝᱠᱟ ᱚᱱᱠᱟ ᱟᱞᱮ ᱪᱮᱛᱟᱱ ᱨᱮᱠᱚ ᱚᱛᱛᱟᱪᱟᱨ ᱮᱫᱟ, ᱚᱱᱟ ᱦᱚᱛᱮᱡ ᱛᱮ ᱤᱧ ᱨᱮᱱ ᱯᱮᱲᱟ ᱯᱟᱹᱲᱦᱟᱹ ᱯᱚᱨᱡᱚᱱᱛᱚ ᱮᱱᱦᱤᱞᱳᱜ ᱦᱚᱦᱚ ᱠᱟᱛᱮ ᱤᱧ ᱤᱫᱤ ᱞᱮᱫ ᱠᱚᱣᱟ᱾ ᱛᱚ ᱩᱱᱠᱩ ᱢᱮᱱᱟᱜ ᱠᱚᱜᱮᱭᱟ ᱥᱟᱹᱨᱤ ᱠᱟᱛᱷᱟ ᱵᱟᱠᱷᱮᱲ ᱞᱟᱹᱜᱤᱫ ᱫᱚ᱾ ᱩᱱᱤ ᱫᱚ ᱠᱚ ᱢᱮᱱ ᱦᱚᱪᱚᱣᱟᱜ ᱛᱮ, ᱟᱢ ᱫᱚ ᱟᱞᱚᱢ ᱵᱟᱠᱷᱮᱲ ᱥᱟᱹᱨᱤ ᱠᱟᱛᱷᱟ᱾ ᱟᱫᱚ ᱩᱱᱤ ᱫᱚ ᱵᱟᱭ ᱵᱟᱠᱷᱮᱲᱟ ᱦᱚᱭᱛᱳ᱾ ᱩᱱᱤ ᱫᱚ ᱚᱸᱰᱮ ᱠᱚ ᱤᱭᱟᱹ ᱠᱟᱫᱮᱭᱟ, ᱥᱚᱯᱚᱛ ᱦᱚᱪᱚ ᱠᱟᱫᱮᱭᱟ ᱠᱚ ᱚᱠᱟᱨᱮ ᱤᱭᱟᱹ ᱠᱟᱛᱮ᱾ ᱢᱮᱱᱫᱟ, "ᱥᱟᱹᱨᱤ ᱠᱟᱛᱷᱟᱧ ᱢᱮᱱ ᱞᱮᱠᱷᱟᱱ ᱤᱧ ᱜᱩᱡᱩᱜᱼᱟ᱾" ᱟᱫᱚ ᱛᱟᱦᱚᱞᱮ ᱜᱩᱡᱩᱜ ᱟᱭ ᱢᱟᱱᱮ ᱛᱚ ᱠᱚ ᱥᱚᱯᱚᱛ ᱦᱚᱪᱚ ᱠᱟᱫᱮᱭᱟ ᱡᱟᱦᱟᱸ ᱨᱮᱜᱮ ᱠᱚ ᱠᱟᱛᱮ᱾ ᱟᱫᱚ ᱟᱞᱮ ᱫᱚᱞᱮ ᱢᱮᱱᱫᱟ, "ᱟᱞᱚᱢ ᱢᱮᱱᱟ ᱟᱢ ᱫᱚ, ᱟᱞᱮ ᱢᱮᱱᱟᱜ ᱞᱮᱭᱟ, ᱛᱟᱦᱚᱞᱮ ᱦᱤᱡᱩᱜ ᱯᱮ ᱜᱟᱞᱢᱟᱨᱟᱣ ᱫᱚ᱾" ᱦᱮᱸ, ᱵᱟᱝᱠᱷᱟᱱ ᱫᱚ ᱱᱚᱣᱟ ᱫᱚ, ᱱᱚᱣᱟ ᱟᱸᱡᱚᱢ ᱢᱮ ᱦᱟᱸᱜ, ᱱᱚᱣᱟ ᱜᱟᱞᱢᱟᱨᱟᱣ ᱫᱚ ᱨᱟᱢᱞᱟᱞ ᱵᱟᱹᱵᱩ, ᱱᱚᱣᱟ ᱜᱟᱞᱢᱟᱨᱟᱣ ᱫᱚ ᱟᱞᱮ ᱫᱚ ᱱᱚᱣᱟ ᱥᱚᱢᱟᱡᱽ ᱦᱟᱹᱵᱤᱡ ᱫᱚ ᱵᱟᱝ ᱪᱟᱞᱟᱣ ᱠᱚᱜᱼᱟ᱾ ᱫᱤᱞᱞᱤ ᱨᱮ ᱡᱟᱦᱟᱸᱭ ᱵᱷᱟᱹᱭ ᱵᱷᱟᱭᱟ ᱛᱟᱠᱚ ᱛᱟᱦᱮᱸ ᱠᱟᱱ ᱛᱟᱞᱮᱭᱟ, ᱩᱱᱠᱩ ᱟᱛᱮᱫ ᱜᱮ ᱦᱮᱡ ᱠᱟᱛᱮ ᱟᱞᱮ ᱫᱚ ᱱᱚᱣᱟ ᱢᱚᱨ ᱡᱚᱝᱜᱚᱞᱯᱩᱨ ᱨᱮᱱ ᱢᱟᱹᱡᱷᱤ ᱵᱟᱵᱟ ᱥᱟᱶ ᱛᱮᱞᱮ ᱜᱟᱞᱢᱟᱨᱟᱣ ᱠᱮᱫᱟ᱾ ᱟᱫᱚ ᱡᱚᱠᱷᱚᱱ ᱜᱮ ᱱᱩᱭᱮ ᱢᱮᱱᱫᱟ, "ᱤᱧ ᱫᱚ ᱥᱟᱹᱨᱤ ᱠᱟᱛᱷᱟ ᱢᱮᱱ ᱠᱚ ᱵᱚᱱᱫᱚ ᱟᱠᱟᱫᱤᱧᱟ, ᱥᱟᱹᱨᱤ ᱠᱟᱛᱷᱟᱧ ᱢᱮᱱ ᱠᱷᱟᱡ ᱤᱧ ᱜᱩᱡᱩᱜᱼᱟ", ᱛᱚᱠᱷᱚᱱ ᱜᱮᱞᱮ ᱵᱩᱡᱽ ᱠᱮᱫᱟ, ᱛᱟᱦᱚᱞᱮ ᱱᱩᱭ ᱫᱚ ᱡᱟᱦᱟᱸ ᱴᱷᱮᱡ ᱠᱚ ᱥᱚᱯᱚᱛ ᱦᱚᱪᱚ ᱟᱠᱟᱫᱮᱭᱟ ᱮᱠᱞᱟ ᱧᱟᱢ ᱛᱮ᱾ ᱟᱪᱪᱷᱟ᱾ ᱟᱫᱚ ᱚᱱᱟ ᱦᱚᱛᱮᱡ ᱛᱮ ᱟᱫᱚ ᱛᱟᱦᱚᱞᱮ ᱛᱚ ᱱᱚᱝᱠᱟ ᱨᱮᱫᱚ ᱜᱟᱞᱢᱟᱨᱟᱣ ᱫᱚ ᱵᱟᱝ ᱦᱩᱭᱩᱜᱼᱟ, ᱥᱟᱹᱨᱤ ᱠᱟᱛᱷᱟ ᱵᱟᱝ ᱠᱚ ᱵᱟᱭ ᱞᱟᱹᱭ ᱠᱷᱟᱡ ᱛᱚ᱾ ᱟᱫᱚ ᱛᱟᱦᱚᱞᱮ ᱫᱮᱞᱟᱝ ᱢᱚᱦᱚᱞ ᱦᱚᱲ ᱰᱟᱠ ᱞᱟᱜᱟᱜᱼᱟ᱾ ᱛᱚᱵᱮ ᱟᱹᱱᱤᱡ ᱢᱚᱦᱚᱞ ᱩᱱᱠᱩ ᱫᱤᱥᱚᱢ ᱦᱚᱲ ᱫᱚ ᱤᱭᱟᱹ ᱦᱩᱭ ᱠᱟᱱᱟ, ᱦᱟᱸᱰᱮ ᱱᱟᱰᱮ ᱩᱱᱠᱩ ᱤᱭᱟᱹ ᱯᱩᱲᱥᱤ ᱦᱚᱲ ᱫᱚ ᱯᱟᱸᱡᱟ ᱦᱩᱭ᱾ ᱵᱩᱡᱷᱟᱹᱣ ᱠᱮᱫᱟᱢ? ᱚᱱᱟᱨᱮ ᱵᱚᱦᱩᱛ ᱠᱤᱪᱷᱩ ᱤᱭᱟᱹ ᱢᱮᱱᱟᱜᱼᱟ᱾ ᱚᱱᱟ ᱟᱨ ᱪᱮᱫᱟᱜ ᱟᱨ ᱤᱭᱟᱹ ᱥᱟᱹᱨᱤ ᱠᱟᱛᱷᱟ ᱵᱟᱭ ᱢᱮᱱᱫᱟ, ᱚᱱᱟ ᱠᱚᱦᱚᱸ ᱤᱭᱟᱹ ᱢᱮᱱᱟᱜᱼᱟ᱾ ᱟᱨ ᱚᱠᱟᱨᱮ ᱢᱮᱱ ᱠᱟᱫᱟ ᱥᱟᱹᱨᱤ ᱠᱟᱛᱷᱟᱧ ᱢᱮᱱ ᱠᱟᱫᱟ ᱥᱮ ᱵᱟᱝ, ᱚᱱᱟ ᱞᱟᱹᱜᱤᱫ ᱨᱮᱦᱚᱸ ᱯᱨᱚᱢᱟᱱ ᱢᱮᱱᱟᱜ ᱠᱚ ᱛᱟᱞᱮᱭᱟ᱾ ᱚᱸᱰᱮ ᱵᱚᱨᱚᱝ ᱢᱤᱥᱨᱟᱧ ᱡᱟᱶᱟᱭ ᱛᱟᱠᱚ ᱠᱚ ᱢᱮᱛᱟᱭ ᱠᱟᱱᱟ, "ᱪᱮᱫᱟᱜ ᱵᱟᱢ ᱢᱮᱱᱟ ᱥᱟᱹᱨᱤ ᱠᱟᱛᱷᱟ?" ᱟᱫᱚ ᱢᱮᱱᱫᱟ, "ᱥᱟᱹᱨᱤ ᱠᱟᱛᱷᱟᱧ ᱢᱮᱱ ᱞᱮᱠᱷᱟᱱ ᱜᱚᱡ ᱩᱛᱟᱹᱨ᱾" ᱛᱟᱦᱚᱞᱮ ᱜᱚᱡ ᱩᱛᱟᱹᱨᱚᱜ ᱢᱟᱱᱮ ᱫᱚ ᱢᱤᱫᱴᱟᱝ ᱦᱚᱲ ᱡᱮ ᱥᱟᱹᱨᱤ ᱠᱟᱛᱷᱟᱭ ᱢᱮᱱ ᱞᱮᱠᱷᱟᱱ ᱜᱚᱡ ᱩᱛᱟᱹᱨᱚᱜᱼᱟ, ᱛᱟᱦᱚᱞᱮ ᱱᱚᱣᱟ ᱠᱟᱛᱷᱟ ᱨᱮᱜᱮ ᱵᱩᱡᱩᱜ ᱠᱟᱱᱟ ᱢᱮᱱᱛᱮ ᱩᱱᱤ ᱫᱚᱠᱚ ᱥᱚᱯᱚᱛ ᱦᱚᱪᱚ ᱠᱟᱫᱟ ᱡᱟᱦᱮᱨ ᱢᱟᱦᱮᱨ ᱨᱮ, ᱡᱟᱦᱮᱨ ᱨᱮ ᱢᱟ ᱡᱟᱦᱮᱨ ᱪᱟᱯᱚ ᱠᱟᱛᱮ ᱢᱮᱱ ᱢᱮ ᱥᱟᱹᱨᱤ ᱠᱟᱛᱷᱟ ᱵᱟᱝ ᱵᱟᱹᱧ ᱢᱮᱱ᱾ ᱵᱟᱠᱷᱟᱡ ᱪᱤᱠᱟᱹᱛᱮᱭ ᱢᱮᱱᱟ? ᱢᱤᱫᱴᱮᱱ ᱥᱟᱹᱨᱤ ᱠᱟᱛᱷᱟᱧ ᱢᱮᱱ ᱞᱮᱠᱷᱟᱱ ᱜᱩᱡᱩᱜᱼᱟ᱾ ᱟᱫᱚ ᱢᱮᱱᱟᱜ ᱠᱚᱣᱟ ᱡᱚᱛᱚ ᱨᱚᱠᱚᱢ ᱠᱚᱜᱮ ᱚᱱᱟ ᱥᱟᱹᱠᱷᱤ ᱯᱨᱚᱢᱟᱱ ᱞᱟᱹᱜᱤᱫ ᱛᱮᱫᱚ, ᱩᱱᱠᱩ ᱠᱚ ᱫᱩᱲᱩᱵ ᱦᱚᱪᱚᱣᱟᱜ ᱛᱮ ᱫᱟᱨᱮ ᱵᱩᱴᱟᱹ ᱨᱮ᱾ ᱛᱤᱱ ᱢᱟᱨᱟᱝ ᱥᱮᱸᱜᱮᱞ ᱥᱚᱢᱟᱡᱽ ᱢᱮᱱᱟᱜ ᱠᱚᱣᱟ, ᱩᱱᱠᱩ ᱢᱳᱨ ᱡᱚᱝᱜᱚᱞᱯᱩᱨ ᱯᱟᱥᱴᱟ ᱨᱮ ᱠᱟᱸᱴᱟ ᱨᱮᱠᱚ ᱫᱮᱡᱚᱜ ᱠᱟᱱᱟ, ᱫᱮᱡ ᱦᱚᱪᱚᱣᱟᱜ ᱠᱚ᱾ ᱟᱨ ᱵᱟᱠᱷᱟᱡ ᱫᱚ ᱟᱞᱮ ᱫᱚ ᱵᱟᱝᱞᱮ ᱢᱮᱱᱫᱟ ᱢᱮᱱᱛᱮ ᱥᱮᱸᱜᱮᱞ ᱥᱚᱢᱟᱡᱽ ᱫᱚ ᱟᱞᱮ ᱫᱚᱠᱚ ᱚᱱᱱᱟᱭ ᱟᱠᱟᱫ ᱛᱟᱞᱮᱭᱟ ᱥᱮ ᱟᱞᱮᱭᱟᱜ ᱠᱚ ᱚᱱᱱᱟᱭ ᱟᱠᱟᱫᱟ᱾ ᱡᱟᱦᱟᱸᱭ ᱠᱚ ᱚᱱᱱᱟᱭ ᱟᱠᱟᱫᱟ ᱩᱱᱠᱩ ᱠᱚ ᱚᱱᱱᱟᱭ ᱟᱠᱟᱫᱟ, ᱚᱱᱟ ᱥᱟᱶᱛᱮ ᱵᱤᱪᱟᱹᱨᱚᱜᱼᱟ᱾ ᱟᱫᱚ ᱵᱤᱪᱟᱹᱨ ᱨᱮ ᱩᱱᱠᱩ ᱚᱱᱱᱟᱭ ᱠᱚ, ᱟᱫᱚ ᱛᱟᱦᱚᱞᱮ ᱱᱚᱰᱮ ᱜᱮ ᱵᱩᱡᱩᱜ ᱠᱟᱱᱟ, ᱢᱟᱱᱮ ᱚᱱᱱᱟᱭ ᱠᱟᱹᱨᱤ ᱠᱚᱜᱮ ᱠᱚ ᱦᱩᱭᱩᱜ ᱠᱟᱱᱟ ᱩᱱᱠᱩ ᱥᱮᱸᱜᱮᱞ ᱥᱚᱢᱟᱡᱽ ᱠᱚ, ᱥᱮᱸᱜᱮᱞ ᱥᱚᱢᱟᱡᱽ ᱠᱚ᱾ ᱱᱤᱥᱟᱠᱚᱨ ᱫᱟ᱾ ᱵᱟᱠᱷᱟᱡ ᱫᱚ ᱩᱱᱠᱩ ᱫᱚ, ᱦᱮᱸ, ᱢᱟ ᱞᱟᱹᱭ ᱢᱮ᱾ ᱢᱟ ᱟᱫᱚ ᱟᱫᱚ ᱢᱟ ᱢᱩᱪᱟᱹᱫ ᱢᱟ, ᱜᱟᱞᱢᱟᱨᱟᱣ ᱫᱚ ᱤᱱᱟᱹᱜ ᱥᱟᱺᱜᱤᱧ ᱜᱮ ᱵᱟᱝ ᱢᱩᱪᱟᱹᱫᱚᱜ ᱛᱟᱵᱚᱱᱟ ᱛᱚ᱾ ᱟᱫᱚ ᱚᱱᱟᱜᱮ ᱢᱮᱱ ᱨᱮᱭᱟᱜ ᱫᱚ ᱤᱱᱟᱹ ᱢᱤᱫᱴᱟᱝ ᱜᱮ ᱨᱤᱠᱩᱭᱮᱥᱴ ᱟᱞᱮᱭᱟᱜ ᱫᱚ, ᱟᱞᱮᱭᱟᱜ ᱦᱚᱸ ᱚᱸᱰᱮᱱᱟᱜ ᱚᱲᱟᱜ ᱫᱩᱣᱟᱹᱨ ᱠᱚ ᱩᱫᱩᱜ ᱟᱠᱚ ᱯᱮ ᱦᱳᱭ, ᱵᱟᱝ, ᱟᱨ ᱱᱚᱣᱟ ᱦᱚᱸ ᱵᱮᱥ ᱮᱱ ᱜᱮᱭᱟ᱾ ᱚᱱᱟ ᱢᱤᱫᱴᱟᱝ ᱚᱲᱟᱜ ᱨᱮᱱ ᱦᱚᱲ ᱥᱟᱛ ᱛᱮ ᱵᱟᱹᱱᱩᱜ ᱠᱚᱣᱟ, ᱢᱤᱫᱴᱟᱝ ᱚᱲᱟᱜ ᱠᱮᱫᱟ ᱠᱚ, ᱫᱩᱣᱟᱹᱨ ᱠᱮᱫᱟ ᱠᱚ, ᱦᱟᱨᱟᱭᱮᱱᱟ ᱠᱚ, ᱵᱩᱨᱩᱭᱮᱱᱟ ᱠᱚ, ᱟᱡ ᱜᱚᱭ ᱜᱚᱡ ᱮᱱᱟ, ᱟᱡ ᱵᱟᱭ ᱜᱚᱡ ᱮᱱᱟ, ᱮᱭ ᱛᱟᱨᱯᱚᱨᱮ ᱠᱚ ᱜᱤᱫᱟᱹᱨ ᱮᱱᱟ ᱠᱚ, ᱯᱤᱫᱟᱹᱨ ᱮᱱᱟ ᱠᱚ, ᱦᱚᱧᱦᱟᱨ ᱛᱮᱫ ᱠᱚ ᱜᱚᱡ ᱮᱱᱟ, ᱦᱟᱱᱦᱟᱨ ᱛᱮᱫ ᱛᱟᱠᱚ ᱠᱚ ᱜᱚᱡ ᱮᱱᱟ, ᱤᱨᱤᱞ ᱠᱚᱲᱟ ᱛᱟᱠᱚ ᱠᱚ ᱜᱚᱡ ᱮᱱᱟ, ᱟᱨ ᱱᱤᱛᱚᱜ ᱫᱚ ᱚᱱᱟ ᱟᱛᱳ ᱠᱚ ᱵᱟᱹᱜᱤ ᱜᱚᱫ ᱮᱫᱟ᱾ ᱦᱳᱭ, ᱵᱟᱝ, ᱱᱚᱣᱟ ᱢᱤᱫᱴᱮᱱ ᱤᱧ ᱦᱚᱧ ᱠᱷᱚᱡᱚᱜᱼᱟ ᱚᱱᱠᱟ ᱜᱮ, ᱠᱟᱨᱚᱱ ᱪᱮᱫ ᱞᱮᱠᱟ, ᱦᱚᱸᱜᱼᱚᱭ ᱡᱮᱢᱚᱱ ᱟᱯᱮ ᱢᱤᱫᱴᱮᱱ ᱞᱟᱹᱭ ᱟᱹᱫᱤᱧᱟ ᱯᱮ ᱥᱮ ᱡᱟᱭᱦᱳᱠ ᱢᱤᱫᱴᱮᱱ ᱥᱟᱹᱨᱤ ᱫᱷᱚᱨᱚᱢ ᱯᱷᱟᱭᱴᱟᱨ ᱦᱩᱭ ᱦᱚᱪᱚᱣᱟᱱ ᱥᱮ ᱡᱟᱦᱟᱱᱟᱜ ᱜᱮ ᱦᱩᱭ ᱦᱚᱪᱚᱣᱟᱱ, ᱟᱯᱮ ᱢᱤᱫᱴᱮᱱ ᱦᱤᱱᱴᱥ ᱯᱮ ᱤᱢᱟᱹᱧ ᱠᱟᱱᱟ ᱡᱮ ᱱᱚᱣᱟ ᱱᱚᱣᱟ ᱠᱚ ᱠᱟᱹᱢᱤ ᱟᱢᱟᱜ ᱵᱷᱩᱞᱩᱜ ᱠᱟᱱ ᱛᱟᱢᱟ ᱥᱮ ᱱᱚᱝᱠᱟ ᱵᱷᱟᱵᱛᱮᱢ ᱠᱟᱹᱢᱤ ᱞᱮᱠᱷᱟᱱ ᱡᱩᱛᱩᱜᱼᱟ, ᱠᱟᱨᱚᱱ ᱱᱚᱝᱠᱟ ᱤᱧᱟᱹᱜ ᱦᱚᱸ ᱦᱤᱱᱴᱥ ᱦᱟᱛᱟᱣ ᱞᱟᱹᱠᱛᱤ ᱠᱟᱱ ᱛᱤᱧᱟᱹ ᱟᱨ ᱟᱯᱮ ᱠᱚᱣᱟᱜ ᱠᱟᱛᱷᱟ ᱠᱚ ᱵᱟᱹᱧ ᱟᱸᱡᱚᱢ ᱞᱮᱠᱷᱟᱱ ᱤᱧ ᱦᱚᱸ ᱠᱟᱹᱢᱤ ᱵᱟᱭ ᱡᱩᱛᱩᱜᱼᱟ᱾ ᱟᱫᱚ ᱴᱷᱤᱠ ᱜᱮᱭᱟ, ᱱᱚᱝᱠᱟ ᱟᱯᱮ ᱠᱚᱦᱚᱸ ᱵᱩᱡᱷᱟᱹᱣᱟᱹᱧ ᱯᱮ, ᱞᱟᱹᱭᱟᱹᱧ ᱯᱮ ᱡᱮ ᱱᱚᱰᱮ ᱱᱚᱝᱠᱟᱭᱮᱜᱼᱟ ᱢᱮᱱᱛᱮ, ᱱᱚᱣᱟ ᱫᱚ ᱱᱚᱝᱠᱟ ᱞᱮᱠᱷᱟᱱ ᱡᱩᱛ ᱠᱚᱜᱼᱟ᱾ ᱴᱷᱤᱠ ᱜᱮᱭᱟ ᱵᱟᱝ, ᱟᱫᱚ ᱟᱞᱮ ᱫᱚᱞᱮ ᱞᱟᱹᱭᱟᱢ ᱠᱟᱱᱟ ᱛᱚ, ᱟᱢ ᱫᱚ ᱫᱤᱥᱚᱢ ᱦᱚᱲ ᱴᱷᱮᱱ ᱥᱟᱵ ᱨᱟᱠᱟᱵ ᱢᱮ ᱢᱮᱱᱛᱮ ᱦᱚᱸᱜᱼᱚ ᱱᱚᱰᱮ ᱢᱤᱫᱴᱟᱝ ᱦᱚᱲ ᱡᱟᱦᱟᱸᱭ ᱱᱤᱥᱟᱠᱚᱨ ᱢᱩᱨᱢᱩ ᱤᱭᱟᱹ, ᱩᱱᱠᱤᱱ ᱫᱚ ᱫᱤᱥᱚᱢ ᱦᱚᱲ ᱵᱩᱡᱷᱟᱹᱣ ᱯᱮ, ᱥᱟᱛ ᱛᱮᱠᱤᱱ ᱫᱟᱹᱲ ᱠᱟᱫᱟ ᱥᱮ ᱤᱭᱟᱹ ᱛᱮᱠᱤᱱ ᱫᱟᱹᱲ ᱠᱟᱫᱟ, ᱚᱲᱟᱜ ᱫᱩᱣᱟᱹᱨ ᱠᱚ ᱩᱫᱩᱜ ᱟᱠᱚ ᱢᱮ, ᱩᱱᱟᱹᱜ ᱡᱩᱛ ᱡᱩᱛ ᱚᱲᱟᱜ ᱠᱮᱫ ᱞᱮ, ᱫᱩᱣᱟᱹᱨ ᱛᱟᱞᱮ ᱟᱨ ᱞᱮ ᱵᱟᱹᱜᱤ ᱜᱚᱫ ᱠᱟᱫᱟ᱾ ᱦᱳᱭ᱾ ᱴᱷᱤᱠ ᱜᱮᱭᱟ ᱜᱚᱝᱠᱮ, ᱢᱟ ᱛᱟᱦᱚᱞᱮ ᱛᱮᱦᱮᱧ ᱫᱚ, ᱦᱳᱭ᱾ ᱢᱟᱥᱮ ᱚᱲᱟᱜ ᱫᱩᱣᱟᱹᱨ ᱠᱟᱛᱮ ᱵᱟᱹᱜᱤᱭᱟᱜ ᱢᱮ, ᱧᱮᱞᱮ ᱠᱟᱹᱱᱟᱹᱧ, ᱴᱟᱴᱠᱟ ᱜᱮ ᱵᱟᱹᱜᱤᱭᱟᱜ ᱢᱟ, ᱵᱟᱹᱜᱤᱭᱟᱹᱫᱟᱹᱧ ᱱᱚᱣᱟ ᱫᱚ᱾ ᱛᱚ ᱜᱟᱞᱢᱟᱨᱟᱣ ᱦᱮᱸ ᱢᱟ ᱤᱱᱠᱟ ᱜᱮ, ᱟᱫᱚ ᱤᱱᱠᱟ ᱜᱮ ᱢᱟ ᱢᱩᱪᱟᱹᱫ ᱢᱮ ᱢᱟ᱾ ᱦᱳᱭ᱾ ᱜᱟᱯᱟ ᱵᱚᱱ ᱜᱟᱞᱢᱟᱨᱟᱜᱼᱟ᱾ ᱦᱳᱭ, ᱦᱳᱭ, ᱦᱳᱭ᱾ ᱯᱷᱳᱱ ᱞᱮᱠᱷᱟᱡ ᱫᱚ ᱨᱟᱠᱟᱵ ᱛᱟᱞᱮ ᱢᱮ, ᱟᱨ ᱵᱟᱠᱷᱟᱡ ᱫᱚ ᱯᱷᱳᱱ ᱦᱚᱸ ᱵᱟᱢ ᱨᱟᱠᱟᱵ ᱛᱟᱞᱮᱭᱟ᱾ ᱦᱳᱭ, ᱦᱳᱭ, ᱦᱳᱭ᱾ ᱵᱟᱝ, ᱵᱟᱝ, ᱟᱨ ᱱᱚᱜᱼᱚᱭ ᱡᱟᱦᱟᱸ ᱛᱤᱱᱟᱹᱜ ᱵᱚᱱ ᱜᱟᱞᱢᱟᱨᱟᱣ ᱠᱮᱫᱟ, ᱱᱚᱣᱟ ᱠᱚ ᱮᱠᱡᱟᱢᱯᱮᱞ ᱛᱟᱞᱟᱛᱮ ᱟᱹᱰᱤ ᱩᱛᱟᱹᱨ ᱠᱟᱛᱷᱟ ᱩᱰᱩᱠ ᱮᱱᱟ, ᱱᱚᱣᱟ ᱠᱚ ᱟᱸᱡᱚᱢ ᱦᱚᱪᱚᱣᱟᱱ ᱫᱤᱥᱚᱢ ᱦᱚᱲ ᱠᱚᱦᱚᱸ᱾ ᱟᱨᱚ ᱩᱰᱩᱠ, ᱟᱨᱚ ᱢᱮᱱᱟᱜᱼᱟ᱾ ᱱᱚᱣᱟ ᱢᱟ ᱥᱚᱨᱴᱠᱟᱴ ᱛᱮᱵᱚᱱ ᱜᱟᱞᱢᱟᱨᱟᱜ ᱠᱟᱱ, ᱱᱚᱣᱟ ᱠᱚᱢᱟ ᱥᱚᱨᱴᱠᱟᱴ ᱛᱮᱵᱚᱱ ᱜᱟᱞᱢᱟᱨᱟᱜ ᱠᱟᱱ᱾ ᱦᱮᱸ, ᱱᱚᱣᱟ ᱠᱚᱫᱚ ᱥᱚᱨᱴᱠᱟᱴ ᱛᱮᱵᱚᱱ ᱜᱟᱞᱢᱟᱨᱟᱜ ᱠᱟᱱ᱾ ᱦᱳᱭ᱾ ᱦᱚᱸ ᱢᱟ, ᱦᱚᱸ ᱢᱟ, ᱥᱟᱱᱟᱢ ᱠᱚ ᱡᱚᱦᱟᱨ, ᱥᱟᱹᱜᱩᱱ ᱧᱤᱫᱟᱹ᱾ ᱛᱮᱦᱮᱧ ᱞᱮᱠᱟ ᱫᱚ ᱦᱟᱸᱜ ᱯᱷᱤᱨ ᱟᱨᱚ ᱵᱚᱱ ᱡᱚᱲᱟᱜᱼᱟ ᱱᱚᱝᱠᱟ ᱜᱮ᱾ ᱦᱳᱭ ᱢᱟ, ᱴᱷᱤᱠ ᱜᱮᱭᱟ᱾ ᱦᱚᱸ ᱢᱟ, ᱴᱷᱤᱠ᱾ ᱴᱷᱤᱠ ᱜᱮᱭᱟ, ᱴᱷᱤᱠ ᱜᱮᱭᱟ᱾